ᱠᱳᱭ ᱵᱟᱛ ᱱᱟᱦᱤ ᱦᱮ᱾ ᱥᱟᱱᱟᱢ ᱠᱚᱜᱮ ᱤᱧ ᱯᱟᱦᱴᱟ ᱠᱷᱚᱱᱟᱜ ᱥᱟᱹᱜᱩᱱ ᱡᱚᱦᱟᱨ, ᱜᱩᱰ ᱟᱯᱷᱴᱟᱨᱱᱩᱱ ᱟᱨ ᱛᱟᱨᱟᱥᱤᱧ ᱤᱧ ᱯᱟᱦᱴᱟ ᱠᱷᱚᱱᱟᱜ ᱡᱚᱦᱟᱨᱤᱧ ᱪᱟᱞ ᱟᱵᱚᱱ ᱠᱟᱱᱟ᱾ ᱟᱨ ᱵᱟᱹᱭ ᱵᱟᱹᱭ ᱛᱮ ᱦᱮᱡ ᱠᱟᱛᱮ ᱠᱚᱢᱮᱱᱴ ᱛᱟᱵᱚᱱ ᱯᱮ ᱦᱟᱸᱜ, ᱵᱩᱜᱤ ᱵᱟᱹᱲᱤᱡ ᱵᱚ ᱨᱚᱯᱚᱲᱚᱜᱼᱟ ᱵᱚᱱ᱾ ᱟᱨ ᱪᱮᱫ ᱤᱧ ᱢᱮᱱ ᱛᱟᱵᱚᱱᱟ, ᱞᱟᱭᱤᱠ ᱠᱚᱦᱚᱸ ᱮᱢ ᱛᱟᱵᱚᱱ ᱯᱮ, ᱠᱚᱢᱮᱱᱴ ᱛᱟᱵᱚᱱ ᱯᱮ, ᱱᱟᱯᱟᱭ ᱱᱟᱯᱟᱭ ᱵᱚ ᱜᱟᱞᱢᱟᱨᱟᱜ ᱟᱵᱚᱱ᱾ ᱟᱨ ᱚᱠᱚᱭ ᱠᱚ ᱪᱮᱫ ᱞᱮᱠᱟ ᱚᱵᱚᱥᱛᱟ ᱨᱮ ᱢᱮᱱᱟᱜ ᱯᱮ ᱛᱟᱵᱚᱱᱟ, ᱱᱟᱥᱮᱱᱟᱜ ᱵᱚᱱ᱾ ᱛᱮᱛᱟᱝ ᱥᱮᱨᱟᱞᱤ ᱠᱤᱥᱠᱩ, ᱦᱮᱞᱳ, ᱡᱚᱦᱟᱨ ᱜᱮ, ᱡᱚᱦᱟᱨ ᱜᱮ, ᱟᱭᱢᱟ ᱟᱭᱢᱟ ᱥᱟᱨᱦᱟᱣ᱾ ᱚᱱ ᱥᱟᱶ ᱛᱮᱜᱮ ᱥᱮᱴᱮᱨᱮᱱ ᱛᱟᱵᱚᱱᱟᱢ, ᱤᱧ ᱯᱟᱦᱴᱟ ᱠᱷᱚᱱᱟᱜ ᱟᱭᱢᱟ ᱟᱭᱢᱟ ᱥᱟᱨᱦᱟᱣ᱾ ᱥᱟᱶᱛᱮ ᱪᱮᱫ ᱞᱮᱠᱟ ᱢᱮᱱᱟᱢ ᱛᱟᱵᱚᱱᱟ, ᱞᱟᱹᱭ ᱛᱟᱵᱚᱱ ᱢᱮ ᱢᱟ᱾ ᱟᱞᱮ ᱫᱚ ᱟᱹᱰᱤ ᱢᱚᱡᱽ ᱜᱮᱭᱟᱞᱮ ᱟᱨ ᱱᱟᱯᱟᱭ ᱜᱮᱭᱟᱞᱮ᱾ ᱟᱨ ᱥᱚᱢᱚᱭ ᱠᱚ ᱵᱟᱭ ᱧᱟᱢᱚᱜ ᱠᱟᱱᱟ ᱡᱮ ᱠᱚᱱᱴᱤᱱᱤᱭᱩ ᱞᱟᱭᱤᱵᱷ ᱤᱧ ᱦᱤᱡᱩᱜ ᱛᱟᱵᱚᱱᱟ, ᱱᱚᱝᱠᱟ ᱥᱚᱢᱚᱭ ᱜᱮ ᱵᱟᱹᱧ ᱮᱢ ᱫᱟᱲᱮᱭᱟᱜ ᱠᱟᱱᱟ᱾ ᱱᱤᱛ ᱦᱚᱸ ᱦᱟᱸᱜ ᱠᱟᱹᱢᱤ ᱛᱟᱞᱟ ᱠᱷᱚᱱᱟᱜ ᱜᱮ ᱦᱟᱸᱜ ᱞᱟᱭᱤᱵᱷ ᱠᱚᱫᱚᱧ ᱪᱟᱹᱞᱩ ᱟᱠᱟᱫ ᱛᱟᱵᱚᱱᱟ, ᱪᱮᱫᱟᱜ ᱥᱮ ᱱᱚᱛᱮ ᱨᱮᱦᱚᱸ ᱢᱮᱨᱚᱢ ᱠᱚᱨᱮᱱᱟᱜ ᱜᱩᱯᱤ, ᱢᱮᱨᱚᱢ ᱜᱩᱯᱤ ᱜᱮ ᱵᱟᱹᱲᱛᱤ ᱠᱟᱭᱛᱮ ᱠᱟᱹᱢᱤ ᱛᱟᱦᱮᱱ ᱛᱤᱧᱟ᱾ ᱟᱨ ᱚᱲᱟᱜ ᱵᱟᱹᱠᱤ ᱵᱟᱫᱽ ᱴᱟᱭᱤᱢ ᱨᱮᱫᱚ ᱦᱟᱸᱜ ᱚᱲᱟᱜ ᱥᱚᱝᱥᱟᱨ ᱠᱚᱨᱮᱱᱟᱜ ᱠᱟᱹᱢᱤ, ᱠᱟᱹᱢᱤ ᱦᱚᱲ ᱥᱮ, ᱢᱟᱱᱮ ᱚᱱᱟ ᱛᱟᱞᱟ ᱠᱷᱚᱱᱟᱜ ᱡᱮ 1-2 ᱜᱷᱚᱱᱴᱟ ᱥᱚᱢᱚᱭ ᱮᱢ ᱠᱟᱛᱮ ᱡᱮ ᱨᱚᱯᱚᱲᱚᱜ ᱟᱢ, ᱵᱷᱤᱰᱤᱭᱳ ᱠᱚ ᱵᱮᱱᱟᱣ ᱥᱟᱶᱛᱮ ᱟᱹᱰᱤ ᱡᱷᱟᱢᱮᱞᱟ, ᱥᱚᱝᱥᱟᱨ ᱡᱤᱭᱚᱱ ᱨᱮᱭᱟᱜ ᱢᱟ ᱡᱷᱟᱢᱮᱞᱟ ᱨᱮᱱᱟᱜ ᱢᱩᱪᱟᱹᱫ ᱜᱮ ᱵᱟᱭ ᱛᱟᱦᱮᱱᱟ, ᱱᱚᱝᱠᱟ ᱢᱤᱫᱴᱟᱝ ᱡᱷᱟᱢᱮᱞᱟ ᱠᱚ ᱛᱟᱦᱮᱱ ᱛᱟᱵᱚᱱᱟ᱾ ᱮᱱᱛᱮ ᱨᱮᱦᱚᱸ ᱡᱚᱛᱚᱴᱟ ᱥᱚᱢᱚᱭ ᱧᱟᱢᱚᱜᱼᱟ, ᱤᱱᱟᱹ ᱥᱚᱢᱚᱭ ᱜᱮ ᱠᱟᱹᱢᱤ ᱨᱮ ᱞᱟᱜᱟᱣ ᱦᱩᱭᱩᱜᱼᱟ᱾ ᱥᱟᱹᱜᱩᱱ ᱡᱚᱦᱟᱨ, ᱪᱮᱫ ᱞᱮᱠᱟ ᱢᱮᱱᱟᱜ ᱯᱮᱭᱟ ᱯᱷᱮᱢᱮᱞᱤ ᱨᱮᱫᱚ? ᱤᱧ ᱫᱚ ᱱᱟᱯᱟᱭ ᱜᱮ ᱢᱮᱱᱟᱧᱟ᱾ ᱟᱭᱢᱟ ᱟᱭᱢᱟ ᱥᱟᱨᱦᱟᱣ᱾ ᱟᱞᱮ ᱦᱚᱸ ᱟᱹᱰᱤ ᱢᱚᱡᱽ ᱜᱮ ᱟᱨ ᱟᱹᱰᱤ ᱵᱮᱥ ᱫᱷᱟᱨᱟ ᱜᱮ ᱢᱮᱱᱟᱜ ᱞᱮᱭᱟ ᱱᱤᱭᱟᱹ ᱥᱚᱢᱚᱭ ᱫᱚ ᱦᱟᱸᱜ ᱡᱷᱚᱛᱚ ᱠᱚᱜᱮ᱾ ᱱᱤᱝᱠᱟᱹ ᱜᱮ ᱟᱹᱰᱤ ᱢᱚᱡᱽ ᱟᱨ ᱵᱮᱥ ᱵᱚ ᱛᱟᱦᱮᱸ ᱞᱮᱱᱠᱷᱟᱱ ᱜᱮ ᱟᱹᱰᱤ ᱱᱟᱯᱟᱭ ᱜᱮ᱾ ᱟᱨ ᱟᱞᱮ ᱦᱚᱸ ᱟᱹᱰᱤ ᱵᱮᱥ ᱜᱮᱭᱟᱞᱮ᱾ ᱟᱨ ᱱᱤᱛ ᱫᱷᱟᱹᱵᱤᱡ ᱛᱮᱢᱟ ᱦᱚᱲ ᱜᱮ ᱟᱹᱣᱨᱤ ᱠᱚ ᱦᱤᱡᱩᱜ ᱛᱟᱵᱚᱱᱟ᱾ ᱱᱤᱭᱟᱹ 2 ᱢᱟᱭᱱᱮ ᱞᱮᱠᱟ ᱫᱚ ᱱᱚᱝᱠᱟ ᱜᱮ ᱠᱷᱩᱵ ᱮᱠᱴᱟ ᱦᱚᱲ ᱵᱟᱝ ᱠᱚ ᱡᱚᱲᱟᱜ ᱠᱟᱱᱟ᱾ ᱚᱠᱟ ᱞᱮᱠᱟ ᱪᱚ, ᱡᱷᱚᱛᱚ ᱠᱷᱚᱱᱟᱜ ᱱᱳᱴᱤᱥ ᱠᱟᱛᱮᱧ ᱧᱮᱞ ᱠᱮᱫᱟ, ᱱᱳᱴᱤᱯᱷᱤᱠᱮᱥᱚᱱ ᱜᱮ ᱫᱚᱢᱮ ᱵᱟᱭ ᱪᱟᱞᱟᱜ ᱠᱟᱱᱟ᱾ ᱟᱫᱚ ᱪᱤᱠᱟᱹᱭᱟᱢ, ᱱᱚᱣᱟ ᱢᱟ ᱠᱚᱢᱯᱤᱭᱩᱴᱟᱨ ᱠᱟᱱᱟ ᱦᱟᱸᱜ, ᱟᱵᱚᱣᱟᱜ ᱛᱤ ᱨᱮᱢᱟ, ᱟᱠᱚᱣᱟᱜ ᱛᱤ ᱨᱮᱢᱟ ᱵᱟᱝ ᱠᱟᱱᱟ᱾ ᱚᱱᱟ ᱱᱳᱴᱤᱯᱷᱤᱠᱮᱥᱚᱱ ᱤᱧᱡᱤᱱ ᱨᱮᱭᱟᱜ ᱠᱟᱹᱢᱤ ᱠᱟᱱᱟ, ᱠᱚᱢᱯᱤᱭᱩᱴᱟᱨ ᱤᱧᱡᱤᱱ ᱨᱮᱭᱟᱜ ᱠᱟᱹᱢᱤ ᱠᱟᱱᱟ᱾ ᱢᱟᱲᱟᱝ ᱢᱟᱲᱟᱝ ᱡᱮᱢᱚᱱ ᱞᱟᱭᱤᱵᱷ ᱞᱟᱲᱟ ᱥᱟᱶ ᱛᱮᱜᱮ ᱢᱤᱱᱤᱴ 5-10 ᱢᱤᱱᱤᱴ ᱵᱷᱤᱛᱤᱨ ᱨᱮᱜᱮ ᱟᱭᱢᱟ ᱟᱭᱢᱟ ᱦᱚᱲ ᱠᱚ ᱡᱚᱲᱟᱣ ᱠᱚᱜᱼᱟ ᱠᱚ᱾ ᱱᱮᱛᱟᱨ ᱢᱟ ᱚᱱᱠᱟ ᱵᱟᱝ ᱠᱚ ᱡᱚᱲᱟᱜ ᱠᱟᱱᱟ ᱠᱚ᱾ ᱟᱹᱰᱤ ᱠᱚᱢ ᱥᱚᱢᱚᱭ, ᱟᱹᱰᱤ ᱠᱚᱢ ᱫᱷᱟᱨᱟ ᱜᱮ, ᱟᱹᱰᱤ ᱜᱷᱟᱹᱲᱤᱡ ᱜᱷᱚᱱᱴᱟ ᱠᱷᱟᱱᱮᱠ ᱛᱟᱦᱮᱸ ᱞᱮᱱᱠᱷᱟᱱ ᱠᱤᱪᱷᱩ ᱦᱚᱲ ᱠᱚ ᱡᱚᱲᱟᱜ ᱟᱠᱚ, ᱟᱨ ᱵᱟᱝᱠᱷᱟᱱ ᱵᱟᱝ ᱠᱚ ᱡᱚᱲᱟᱣ ᱞᱟᱹᱜᱤᱫᱚᱜ ᱠᱟᱱᱟ᱾ ᱟᱫᱚ ᱱᱚᱣᱟ ᱢᱟ ᱠᱤᱪᱷᱩ ᱫᱷᱳᱨᱡᱚ ᱨᱮᱱᱟᱜ ᱯᱚᱨᱤᱠᱠᱷᱟ ᱠᱚᱦᱚᱸ ᱯᱟᱞᱮ ᱠᱚ ᱧᱮᱞ, ᱚᱱᱟ ᱢᱟ ᱵᱟᱢ ᱞᱟᱹᱭ ᱫᱟᱲᱮᱭᱟᱜᱼᱟ ᱚᱠᱟ ᱞᱮᱠᱟ ᱥᱤᱥᱴᱮᱢ ᱠᱟᱱᱟ᱾ ᱛᱟᱣ ᱮᱱᱛᱮ ᱨᱮᱦᱚᱸ ᱟᱵᱚ ᱠᱚᱫᱚ ᱞᱟᱭᱤᱵᱷ ᱪᱟᱹᱞᱩ ᱟᱠᱟ ᱜᱮ ᱛᱟᱦᱮᱸ ᱦᱩᱭᱩᱜᱼᱟ ᱫᱤᱱᱟᱹᱢ ᱫᱤᱱ ᱜᱮ ᱦᱟᱸᱜ᱾ ᱣᱟᱪ ᱴᱟᱭᱤᱢ ᱛᱚ ᱯᱮᱨᱮᱡ ᱦᱩᱭᱩᱜ ᱜᱮᱭᱟ, ᱟᱨᱦᱚᱸ ᱪᱮᱫ ᱠᱚ ᱥᱚᱢᱚᱥᱥᱟ ᱦᱩᱭᱩᱜᱼᱟ ᱥᱮ ᱪᱤᱠᱟᱹᱜᱼᱟ ᱦᱟᱸᱜ ᱵᱟᱲᱟᱭ ᱵᱟᱹᱱᱩᱜᱼᱟ᱾ ᱮᱱᱛᱮ ᱨᱮᱦᱚᱸ ᱫᱤᱱᱟᱹᱢ ᱜᱮ ᱦᱟᱸᱜ ᱞᱟᱭᱤᱵᱷ ᱫᱚ ᱡᱚᱛᱚᱴᱟ ᱥᱚᱢᱚᱭ ᱧᱟᱢᱚᱜᱼᱟ, ᱞᱟᱭᱤᱵᱷ ᱪᱟᱹᱞᱩ ᱠᱟᱛᱮᱫ ᱜᱮ ᱦᱟᱸᱜ ᱪᱟᱹᱞᱩ ᱦᱩᱭᱩᱜ ᱜᱮᱭᱟ᱾ ᱟᱨ ᱱᱚᱝᱠᱟ ᱜᱮ ᱟᱨᱦᱚᱸ ᱠᱚᱢᱮᱱᱴ ᱛᱟᱵᱚᱱ ᱯᱮ᱾ ᱟᱨ ᱢᱮᱨᱚᱢ ᱠᱚᱧ ᱜᱩᱯᱤ ᱠᱟᱱᱟ ᱦᱟᱸᱜ᱾ ᱤᱧ ᱫᱚ ᱦᱟᱢᱮᱥᱟ ᱜᱮ ᱢᱮᱨᱚᱢᱤᱧ ᱜᱩᱯᱤ ᱠᱚ ᱛᱟᱵᱚᱱᱟ᱾ ᱱᱚᱛᱮ ᱨᱮᱜᱮ ᱠᱟᱹᱴᱤᱡ ᱤᱧ ᱩᱫᱩᱜ ᱟᱵᱚᱱ ᱜᱮ, ᱱᱚᱛᱮ ᱨᱮ ᱢᱮᱨᱚᱢ ᱠᱚᱧ ᱪᱤᱠᱟᱹᱧ ᱜᱩᱯᱤ ᱠᱟᱱᱟ᱾ ᱩᱱᱠᱩ ᱢᱮᱨᱚᱢ ᱢᱮᱱᱟᱜ ᱠᱚᱛᱤᱧᱟ, ᱱᱚᱛᱮ ᱨᱮ ᱪᱟᱥ ᱠᱚ ᱢᱮᱱᱟᱜᱼᱟ, ᱚᱱᱟ ᱱᱟᱥᱮᱱᱟᱜ ᱠᱟᱹᱴᱤᱡ ᱠᱟᱹᱴᱤᱡ ᱯᱷᱟᱸᱠ ᱢᱮᱱᱟᱜᱼᱟ, ᱚᱱᱟ ᱛᱟᱞᱟ ᱛᱟᱞᱟ ᱠᱚᱨᱮ ᱜᱮ ᱦᱟᱸᱜ ᱢᱮᱨᱚᱢ ᱠᱚᱫᱚᱧ ᱫᱚᱦᱚ ᱟᱠᱟᱫ ᱠᱚᱣᱟ᱾ ᱟᱨ ᱮᱴᱟᱜ ᱮᱴᱟᱜ ᱫᱤᱥᱚᱢ ᱵᱟᱹᱲᱛᱤ ᱫᱟᱜ ᱠᱮᱫᱟᱭ, ᱦᱚᱸᱜᱼᱚᱭ ᱵᱟᱨᱥᱤᱧ ᱯᱮ ᱢᱟᱦᱟ ᱞᱟᱦᱟ ᱨᱮᱜᱮ ᱦᱚᱭ ᱫᱟᱜ ᱟᱛᱮᱫ ᱫᱟᱜ ᱠᱮᱫᱟᱭ᱾ ᱟᱞᱮ ᱥᱮᱫ ᱢᱟ ᱫᱟᱜ ᱜᱮ ᱵᱟᱭ ᱦᱮᱡ ᱞᱮᱱᱟᱭ, ᱟᱨ ᱦᱚᱭ ᱜᱮ ᱢᱤᱫ ᱫᱤᱱ ᱦᱤᱞᱳᱜ ᱦᱮᱡ ᱞᱮᱱ ᱛᱟᱦᱮᱸᱫ᱾ ᱟᱹᱰᱤᱧ ᱨᱟᱹᱥᱠᱟᱹ ᱞᱮᱱᱟ ᱡᱮ ᱦᱚᱭ ᱟᱛᱮᱫ ᱫᱟᱜ ᱦᱤᱡᱩᱜᱼᱟ, ᱫᱟᱜ ᱦᱤᱡᱩᱜᱼᱟ᱾ ᱛᱚ ᱠᱟᱛᱷᱟ ᱦᱩᱭᱩᱜ ᱠᱟᱱᱟ, ᱫᱟᱜ ᱜᱮ ᱵᱟᱝ ᱦᱮᱡ ᱞᱮᱱ ᱛᱟᱦᱮᱸᱫ᱾ ᱟᱹᱰᱤ ᱫᱩᱠ ᱨᱮᱭᱟᱜ ᱠᱟᱛᱷᱟ ᱠᱟᱱᱟ, ᱫᱟᱜ ᱜᱮ ᱵᱟᱭ ᱦᱮᱡ ᱞᱮᱱᱟ᱾ ᱵᱟᱝ ᱪᱚ ᱚᱱᱟ ᱵᱷᱤᱰᱤᱭᱳ ᱵᱮᱱᱟᱣ ᱦᱩᱭᱮᱱ ᱛᱮ ᱥᱮ ᱪᱮᱫ, ᱫᱟᱜ ᱜᱮ ᱵᱟᱝ ᱦᱮᱡ ᱞᱮᱱᱟ᱾ ᱩᱱ ᱢᱟᱨᱟᱝ ᱨᱤᱢᱤᱞ ᱯᱟᱨᱚᱢ ᱤᱫᱤᱭᱮᱱᱟ, ᱥᱩᱫᱷᱩ ᱨᱚᱦᱚᱲ ᱦᱚᱭ ᱜᱮ ᱦᱮᱡ ᱮᱱᱟ, ᱠᱷᱟᱹᱞᱤ ᱢᱟᱹᱞᱤ ᱜᱮ ᱦᱚᱭ ᱦᱮᱡ ᱮᱱᱟ᱾ ᱟᱫᱚ ᱵᱟᱝ, ᱟᱫᱚ ᱨᱤᱢᱤᱞ ᱯᱚᱨᱤᱥᱠᱟᱨ ᱮᱱᱟ᱾ ᱛᱮᱦᱮᱧ ᱠᱷᱚᱱᱟᱜ ᱢᱟ ᱟᱹᱰᱤ ᱯᱚᱨᱤᱥᱠᱟᱨ, ᱱᱚᱨᱢᱮᱞ ᱡᱮᱢᱚᱱ ᱫᱤᱱ ᱛᱟᱦᱮᱱᱟ ᱛᱮᱢᱚᱱ ᱜᱮ ᱦᱟᱸᱜ ᱟᱹᱰᱤ ᱯᱚᱨᱤᱥᱠᱟᱨ ᱟᱠᱟᱱᱟ᱾ ᱟᱨ ᱫᱟᱜ ᱨᱮᱱᱟᱜ ᱫᱚ ᱚᱱᱠᱟᱱᱟᱜ ᱫᱚ ᱟᱫᱚ ᱵᱟᱝ ᱵᱟᱲᱟᱭ ᱧᱟᱢᱚᱜ ᱠᱟᱱᱟ ᱡᱮ ᱟᱨᱦᱚᱸ 4-5 ᱢᱟᱦᱟ ᱫᱤᱱ ᱯᱚᱨᱮ ᱫᱟᱜᱟᱭ, ᱱᱚᱝᱠᱟ ᱫᱚ ᱟᱫᱚ ᱨᱤᱢᱤᱞ ᱠᱚᱦᱚᱸ ᱵᱟᱝ ᱧᱮᱞᱚᱜ ᱠᱟᱱᱟ ᱟᱨ ᱚᱭᱮᱫᱟᱨ ᱦᱚᱸ ᱵᱟᱝ ᱵᱩᱡᱷᱟᱹᱜ ᱠᱟᱱ ᱛᱟᱦᱮᱸᱫ᱾ ᱚᱱᱮ ᱡᱚᱠᱷᱚᱱ ᱦᱚᱞᱟᱱᱚᱜ ᱫᱚ ᱵᱟᱝ, ᱦᱮᱸ, ᱦᱚᱞᱟᱱᱚᱜ ᱜᱮ ᱨᱤᱢᱤᱞ ᱴᱟᱜ ᱵᱟᱨᱥᱤᱧ ᱞᱟᱦᱟ ᱨᱮᱫᱚ ᱠᱟᱹᱴᱤᱡ ᱜᱚᱨᱚᱢ ᱜᱚᱨᱚᱢ ᱵᱩᱡᱷᱟᱹᱜ ᱠᱟᱱ ᱛᱟᱦᱮᱸᱫ, ᱡᱮ ᱫᱟᱜ ᱞᱟᱦᱟᱨᱮ ᱪᱮᱫᱠᱟ ᱢᱤᱫᱴᱟᱝ ᱚᱭᱮᱫᱟᱨ ᱛᱟᱦᱮᱱᱟ, ᱚᱱᱠᱟ ᱵᱩᱡᱷᱟᱹᱜ ᱠᱟᱱ ᱛᱟᱦᱮᱸᱫ᱾ ᱟᱨ ᱛᱮᱦᱮᱧ ᱜᱟᱯᱟ ᱨᱮᱫᱚ ᱱᱚᱝᱠᱟ ᱚᱭᱮᱫᱟᱨ ᱜᱮ ᱵᱟᱭ ᱵᱩᱡᱷᱟᱹᱜ ᱠᱟᱱᱟ ᱠᱟᱹᱴᱤᱡ ᱦᱚᱸ᱾ ᱚᱠᱟ ᱞᱮᱠᱟ ᱦᱚᱸ ᱢᱤᱫᱴᱟᱝ ᱥᱚ ᱛᱮᱫ ᱦᱚᱸ ᱵᱟᱝ ᱧᱟᱢᱚᱜ ᱠᱟᱱᱟ ᱡᱮ ᱫᱟᱜ ᱦᱤᱡᱩᱜᱼᱟ᱾ ᱱᱚᱨᱢᱮᱞ ᱫᱤᱱ ᱡᱮᱢᱚᱱ ᱛᱟᱦᱮᱱᱟ ᱛᱮᱢᱚᱱ ᱜᱮ ᱦᱟᱸᱜ ᱤᱭᱟᱹ ᱠᱟᱱᱟ᱾ ᱟᱫᱚ ᱯᱟᱞᱮ ᱟᱫᱚ ᱵᱟᱭ ᱫᱟᱜ ᱞᱮᱭᱟᱭ᱾ ᱟᱞᱮ ᱱᱚᱛᱮ ᱠᱟᱹᱴᱤᱡ ᱫᱟᱜ ᱞᱮᱠᱷᱟᱱ ᱫᱚ ᱟᱹᱰᱤ ᱱᱟᱯᱟᱭ ᱠᱚᱜᱼᱟ, ᱢᱟᱱᱮ ᱡᱟ ᱦᱟᱱᱮ ᱵᱚᱨᱥᱟ ᱨᱮᱭᱟᱜ ᱡᱟ ᱫᱟᱜ ᱵᱚᱱᱫᱚ ᱠᱟᱱᱟ, ᱤᱱᱟᱹ ᱛᱟᱭᱱᱚᱢ ᱠᱷᱚᱱᱟᱜ ᱫᱚ ᱟᱫᱚ ᱫᱟᱜ ᱜᱮ ᱵᱟᱹᱱᱩᱜᱼᱟ ᱱᱚᱛᱮ ᱫᱚ᱾ ᱱᱤᱛ ᱫᱷᱟᱹᱵᱤᱡ ᱛᱮ ᱯᱩᱨᱟᱹᱴᱟ ᱜᱮ ᱯᱷᱟᱸᱠᱟ ᱟᱠᱟᱱᱟ, ᱫᱟᱜ ᱜᱮ ᱵᱟᱹᱱᱩᱜᱼᱟ᱾ ᱟᱹᱰᱤ ᱢᱩᱥᱠᱤᱞ ᱜᱮᱢ ᱵᱩᱡᱷᱟᱹᱣ ᱜᱚᱫᱟ᱾ ᱟᱨᱚ ᱱᱤᱝᱠᱟᱹ ᱜᱮ ᱠᱚᱢᱮᱱᱴ ᱛᱟᱵᱚᱱ ᱯᱮ ᱦᱟᱸᱜ᱾ ᱟᱨ ᱵᱟᱨ ᱦᱚᱲ ᱠᱤᱱ ᱡᱚᱲᱟᱣ ᱟᱠᱟᱱ ᱛᱟᱵᱚᱱᱟ᱾ ᱱᱚᱛᱮ ᱢᱮᱱᱟᱭ ᱛᱟᱵᱚᱱᱟ ᱟᱵᱚᱱᱤᱡ ᱛᱮᱛᱟᱝ ᱥᱤᱨᱟᱞᱤ ᱠᱤᱥᱠᱩ, ᱩᱱᱤ ᱢᱮᱱᱟᱭ ᱜᱮᱭᱟ᱾ ᱟᱨ ᱢᱤᱫ ᱦᱚᱲ ᱚᱠᱚᱭ ᱪᱚ ᱢᱮᱱᱟᱭᱟ, ᱩᱱᱤ ᱫᱚ ᱦᱟᱸᱜ ᱮ ᱠᱚᱭᱚᱜ ᱟᱠᱟᱫᱟᱭ, ᱟᱫᱚ ᱞᱟᱭᱤᱠ ᱦᱚᱸ ᱵᱟᱭ ᱞᱟᱭᱤᱠ ᱫᱟᱭ ᱟᱨ ᱠᱚᱢᱮᱱᱴ ᱦᱚᱸ ᱵᱟᱭ ᱠᱚᱢᱮᱱᱴ ᱫᱟ᱾ ᱟᱨ ᱡᱟᱦᱟᱸᱭ ᱜᱮ ᱠᱟᱱᱟ ᱯᱮ, ᱠᱚᱢᱮᱱᱴ ᱛᱟᱵᱚᱱ ᱯᱮ ᱥᱮ, ᱢᱚᱡᱽ ᱥᱟᱺᱦᱤᱡ ᱜᱮ ᱠᱚᱢᱮᱱᱴ ᱛᱟᱵᱚᱱ ᱯᱮ, ᱵᱮᱥ ᱵᱮᱥ ᱠᱚᱢᱮᱱᱴ ᱛᱟᱵᱚᱱ ᱯᱮ᱾ ᱠᱚᱢᱮᱱᱴ ᱛᱮᱢᱟ ᱯᱚᱭᱥᱟ ᱠᱩᱲᱤ ᱢᱟ ᱵᱟᱭ ᱞᱟᱜᱟᱜ ᱛᱟᱵᱚᱱᱟᱭ ᱦᱟᱸᱜ᱾ ᱟᱯᱮ ᱠᱚᱣᱟᱜ ᱠᱚᱢᱮᱱᱴ ᱜᱮ ᱟᱞᱮ ᱠᱚᱣᱟᱜ ᱢᱤᱫᱴᱟᱝ ᱟᱹᱰᱤ ᱮᱠᱴᱤᱵᱷᱤᱴᱤ ᱯᱮ ᱫᱚᱦᱚ ᱞᱮᱭᱟ, ᱢᱚᱱᱮᱨᱮ ᱫᱤᱞ ᱫᱟᱲᱮ ᱡᱚᱜᱟᱣ ᱞᱮᱭᱟᱭ᱾ ᱟᱯᱮ ᱠᱚᱣᱟᱜ ᱠᱚᱢᱮᱱᱴ ᱞᱮ ᱯᱟᱲᱦᱟᱣᱟ, ᱟᱹᱰᱤ ᱵᱮᱥ ᱵᱩᱡᱷᱟᱹᱜᱼᱟ᱾ ᱚᱠᱚᱭ ᱚᱠᱟ ᱫᱤᱥᱚᱢ ᱠᱷᱚᱱᱟᱜ ᱯᱮ ᱧᱮᱞ ᱮᱫᱟ, ᱟᱨ ᱟᱞᱮ ᱦᱚᱸ ᱠᱩᱞᱤ ᱞᱮᱯᱮ ᱟᱞᱮ ᱚᱠᱟ ᱫᱤᱥᱚᱢ ᱠᱷᱚᱱᱟᱜ ᱞᱮ ᱪᱟᱹᱞᱩ ᱟᱠᱟᱫᱟ ᱞᱟᱭᱤᱵᱷ᱾ ᱢᱟᱱᱮ ᱪᱮᱫ ᱠᱚ ᱞᱟᱹᱭᱟ ᱠᱚ, ᱢᱟᱹᱱᱢᱤ ᱫᱚ ᱢᱟᱹᱱᱢᱤ ᱥᱟᱶ ᱨᱚᱯᱚᱲ ᱜᱮ ᱡᱚᱛᱚ ᱠᱷᱚᱱᱟᱜ ᱵᱮᱴᱟᱨᱟ᱾ ᱟᱫᱚ ᱟᱹᱰᱤᱜᱟᱱ ᱦᱚᱲ ᱦᱚᱸ ᱵᱟᱝ ᱠᱚ ᱠᱚᱢᱮᱱᱴ ᱵᱟᱲᱟᱭ ᱜᱮᱭᱟ᱾ ᱟᱫᱚ ᱠᱚᱢᱮᱱᱴ, ᱟᱫᱚ ᱞᱟᱹᱭᱟ, ᱪᱮᱫ ᱮᱢ ᱠᱚᱢᱮᱱᱟ, ᱪᱮᱫ ᱞᱮᱠᱟ ᱫᱚᱢ ᱠᱚᱢᱮᱱᱟ? ᱱᱚᱝᱠᱟ ᱦᱩᱭᱩᱜ ᱜᱮᱭᱟ᱾ ᱟᱨ ᱱᱤᱛᱚᱜ ᱴᱟᱭᱤᱢ ᱦᱩᱭᱩᱜ ᱠᱟᱱ ᱛᱟᱵᱚᱱᱟ 3ᱴᱟ 55᱾ ᱯᱩᱨᱟᱹ ᱛᱮᱦᱮᱧ ᱫᱚ ᱦᱟᱸᱜ ᱤᱧ ᱪᱟᱹᱞᱩ ᱟᱠᱟᱫ ᱛᱟᱵᱚᱱ ᱜᱮᱭᱟ᱾ ᱟᱨ ᱜᱷᱚᱱᱴᱟ ᱠᱷᱟᱱᱮᱠ ᱤᱧ ᱵᱷᱟᱹᱵᱤᱛ ᱠᱟᱫᱟ ᱦᱟᱸᱜ ᱤᱧ ᱛᱟᱦᱮᱱ ᱛᱟᱵᱚᱱᱟ᱾ ᱫᱮᱠᱷᱤ ᱦᱟᱸᱜ ᱦᱚᱲ ᱠᱚ, ᱚᱰᱤᱭᱮᱱᱥ ᱠᱚ ᱪᱮᱠᱟ ᱠᱚ ᱡᱚᱲᱟᱜ ᱠᱟᱱ ᱛᱟᱵᱚᱱᱟ᱾ ᱡᱚᱲᱟᱜ ᱢᱟᱠᱚ, ᱟᱹᱰᱤ ᱢᱚᱡᱟᱫᱟᱨ ᱧᱚᱜ ᱜᱮ ᱵᱩᱡᱷᱟᱹᱜᱼᱟ, ᱟᱹᱰᱤ ᱨᱟᱹᱥᱠᱟᱹ ᱥᱟᱞᱟᱜ ᱵᱩᱡᱷᱟᱹᱜᱼᱟ᱾ ᱵᱟᱝ ᱠᱚ ᱡᱚᱲᱟᱣ ᱞᱮᱱᱠᱷᱟᱱ ᱜᱮ ᱢᱚᱱᱮᱨᱮ ᱠᱟᱹᱴᱤᱡ ᱮᱴᱠᱮᱴᱚᱬᱮ ᱵᱩᱡᱷᱟᱹᱣ ᱜᱚᱫᱚᱜᱼᱟ, ᱫᱩᱠ ᱧᱚᱜ ᱵᱩᱡᱷᱟᱹᱣ ᱜᱚᱫᱚᱜᱼᱟ᱾ ᱠᱷᱟᱹᱞᱤ ᱱᱟᱜ ᱮᱠᱞᱟ ᱥᱩᱢᱩᱝ ᱨᱚᱲ ᱠᱚᱫᱚ ᱢᱟᱱᱮ ᱵᱟᱭ ᱡᱩᱛᱩᱜᱼᱟᱭ᱾ ᱛᱟᱦᱚᱞᱮ ᱱᱟᱜᱟᱢ ᱥᱟᱠᱟᱢ ᱠᱚᱨᱮᱱᱟᱜ ᱯᱩᱛᱷᱤ ᱠᱚ ᱟᱹᱜᱩ ᱠᱟᱛᱮ ᱯᱟᱲᱦᱟᱣ ᱦᱩᱭᱩᱜᱼᱟ, ᱛᱟᱦᱚᱞᱮ ᱵᱷᱟᱜᱮᱜᱼᱟ᱾ ᱟᱨ ᱪᱮᱫ ᱫᱚᱧ ᱢᱮᱱ ᱛᱟᱵᱚᱱᱟ, ᱠᱚᱢᱮᱱᱴ ᱛᱟᱵᱚᱱ ᱯᱮ, ᱱᱤᱭᱟᱹᱜᱤᱧ ᱢᱮᱱ ᱛᱟᱵᱚᱱᱟ᱾ ᱱᱚᱰᱮ ᱦᱚᱛᱮᱡ ᱛᱮ ᱠᱮᱢᱮᱨᱟ ᱠᱟᱹᱴᱤᱡ ᱠᱳᱣᱟᱞᱤᱴᱤ ᱠᱟᱹᱴᱤᱡ ᱱᱟᱥᱮᱱᱟᱜ ᱵᱷᱟᱜᱮ ᱧᱮᱞᱚᱜ ᱠᱟᱱ ᱛᱤᱧᱟ᱾ ᱟᱨ ᱱᱚᱰᱮ ᱵᱮᱠᱜᱨᱟᱣᱩᱱᱰ ᱡᱩᱫᱤ ᱱᱚᱝᱠᱟ, ᱱᱚᱣᱟ ᱫᱷᱟᱨᱮ ᱱᱚᱝᱠᱟ ᱵᱟᱝ ᱛᱟᱦᱮᱱ ᱛᱤᱧᱟ ᱥᱮ, ᱟᱹᱰᱤ ᱵᱚᱪᱷᱚᱨ ᱱᱚᱣᱟ ᱯᱷᱳᱱ ᱦᱚᱸ ᱪᱮᱫ ᱤᱧ ᱞᱟᱹᱭᱟ, ᱱᱩᱱᱟᱹᱜ ᱫᱤᱱ ᱦᱩᱭ ᱠᱟᱱᱟ ᱥᱮ ᱵᱟᱝ, 9 ᱵᱚᱪᱷᱚᱨ ᱦᱩᱭᱩᱜ ᱠᱟᱱᱟ ᱯᱷᱳᱱ᱾ ᱢᱟᱱᱮ ᱢᱤᱫᱴᱟᱝ ᱥᱠᱨᱤᱱ ᱴᱟᱪ 9 ᱵᱚᱪᱷᱚᱨ ᱦᱩᱭ ᱢᱟᱱᱮ ᱯᱮ ᱵᱩᱡᱽ ᱫᱟᱲᱮᱭᱟᱜ ᱠᱟᱱᱟ ᱠᱮᱢᱮᱨᱟ ᱨᱮᱱᱟᱜ ᱚᱵᱚᱥᱛᱟ ᱪᱮᱫᱠᱟ ᱦᱩᱭ ᱫᱟᱲᱮᱭᱟᱜᱼᱟ᱾ ᱟᱹᱰᱤ ᱵᱟᱝ ᱴᱷᱤᱠ ᱩᱛᱟᱹᱨ ᱟᱠᱟᱱᱟ᱾ ᱟᱨ ᱫᱮᱠᱷᱤ ᱵᱷᱟᱹᱵᱤᱛ ᱦᱩᱭ ᱠᱟᱱᱟ ᱦᱟᱸᱜ ᱯᱚᱨᱤᱵᱚᱨᱛᱚᱱ ᱨᱮᱭᱟᱜ᱾ ᱟᱫᱚ ᱴᱟᱠᱟ ᱯᱚᱭᱥᱟ ᱠᱚᱨᱮᱱᱟᱜ ᱜᱮ ᱠᱟᱹᱴᱤᱡ ᱮᱴᱠᱮᱴᱚᱬᱮᱜ ᱠᱟᱱᱟ ᱦᱟᱸᱜ᱾ ᱟᱫᱚ ᱯᱷᱳᱱ ᱫᱚ ᱦᱟᱛᱟᱣ ᱦᱩᱭᱩᱜ ᱜᱮᱭᱟ ᱦᱟᱸᱜ᱾ ᱟᱨ ᱱᱚᱣᱟ ᱢᱟ ᱟᱹᱰᱤ ᱫᱮᱨᱤᱜ ᱠᱟᱱ ᱜᱮᱭᱟ, ᱤᱭᱩᱴᱩᱵᱽ ᱠᱷᱚᱱᱟᱜ ᱟᱨᱱᱤᱝ ᱡᱩᱫᱤ ᱟᱹᱰᱤ ᱩᱥᱟᱹᱨᱟ ᱫᱷᱟᱨᱟ ᱜᱮ ᱦᱮᱡ ᱞᱮᱱ ᱛᱟᱵᱚᱱ ᱠᱷᱟᱱ ᱟᱹᱰᱤ ᱜᱮ ᱱᱟᱯᱟᱭ ᱠᱚᱜᱼᱟ᱾ ᱛᱟᱦᱚᱞᱮ ᱱᱚᱛᱮ ᱠᱷᱚᱱᱟᱜ ᱦᱚᱸ ᱮᱰᱡᱟᱥᱴᱢᱮᱱᱴ ᱠᱟᱛᱮᱫ ᱦᱩᱭ ᱠᱚᱜᱼᱟ᱾ ᱟᱨ ᱱᱚᱛᱮ ᱢᱟ ᱵᱟᱭ ᱦᱤᱡᱩᱜ ᱠᱟᱱ ᱜᱮᱭᱟᱭ, ᱟᱹᱰᱤ ᱫᱮᱨᱤᱜ ᱠᱟᱱᱟ᱾ ᱣᱟᱪ ᱴᱟᱭᱤᱢ ᱜᱮ ᱵᱟᱝ ᱯᱮᱨᱮᱡ ᱟᱠᱟᱱ ᱛᱟᱵᱚᱱᱟ᱾ ᱡᱷᱚᱛᱚ ᱠᱷᱚᱱᱟᱜ ᱱᱚᱣᱟ ᱜᱮ ᱤᱢᱯᱚᱨᱴᱮᱱᱴ ᱠᱟᱛᱷᱟ ᱫᱚ᱾ ᱣᱟᱪ ᱴᱟᱭᱤᱢ ᱯᱮᱨᱮᱡ ᱞᱮᱱᱠᱷᱟᱱ ᱛᱟᱦᱚᱞᱮ ᱢᱤᱫᱴᱟᱝ ᱟᱥᱟ ᱵᱷᱚᱨᱥᱟ, ᱰᱚᱞᱟᱨ ᱠᱚ ᱪᱟᱹᱞᱩ ᱞᱮᱱᱠᱷᱟᱱ ᱛᱟᱦᱚᱞᱮ ᱱᱤᱥᱪᱳᱭ ᱜᱩᱜᱩᱞ ᱮᱰᱥᱮᱱᱥ ᱠᱚ ᱡᱩᱫᱤ ᱦᱮᱡ ᱠᱚᱜᱼᱟ ᱥᱮ, ᱟᱹᱰᱤ ᱢᱤᱫᱴᱟᱝ ᱵᱷᱚᱨᱥᱟ ᱵᱩᱡᱷᱟᱹᱣ ᱠᱚᱜᱼᱟ᱾ ᱛᱚ ᱱᱤᱛ ᱫᱷᱟᱹᱵᱤᱡ ᱛᱮᱫᱚ ᱟᱵᱚᱱᱟᱜ ᱢᱟ ᱣᱟᱪ ᱴᱟᱭᱤᱢ ᱜᱮ ᱟᱹᱣᱨᱤ ᱯᱮᱨᱮᱡᱚᱜᱼᱟ᱾ 1K subscribe ᱜᱮ ᱠᱚ ᱯᱩᱨᱚᱱ ᱟᱠᱟᱱ ᱛᱟᱵᱚᱱᱟ ᱦᱟᱸᱜ, ᱟᱨ ᱣᱟᱪ ᱴᱟᱭᱤᱢ ᱜᱮ ᱵᱟᱭ ᱦᱮᱡ ᱟᱠᱟᱱ ᱛᱟᱵᱚᱱᱟ ᱯᱩᱨᱚᱱ ᱛᱮ᱾ ᱱᱚᱣᱟ ᱜᱮ ᱟᱹᱰᱤ ᱮᱴᱠᱮᱴᱚᱬᱮ ᱵᱩᱡᱷᱟᱹᱜ ᱠᱟᱱᱟ᱾ ᱦᱤᱡᱩᱜ ᱠᱟᱱ ᱫᱤᱱ ᱨᱮᱫᱚ ᱦᱟᱸᱜ ᱛᱤᱱ ᱫᱤᱱ ᱞᱟᱜᱟᱜᱼᱟ ᱦᱮᱸ ᱪᱚᱝ, ᱤᱧ ᱦᱚᱸ ᱵᱟᱹᱧ ᱵᱟᱲᱟᱭ ᱫᱟᱲᱮᱭᱟᱜ ᱠᱟᱱᱟ᱾ ᱣᱟᱪ ᱴᱟᱭᱤᱢ ᱯᱮᱨᱮᱡ ᱛᱮ ᱟᱭᱢᱟ ᱫᱤᱱ ᱜᱮ ᱦᱟᱸᱜ, ᱟᱭᱢᱟ ᱜᱮ ᱵᱟᱹᱠᱤ ᱜᱮᱭᱟ, ᱟᱭᱢᱟ ᱜᱮ ᱵᱟᱹᱠᱤ ᱜᱮᱭᱟ, ᱟᱹᱰᱤ ᱜᱟᱱ ᱜᱮ ᱵᱟᱹᱠᱤ ᱜᱮᱭᱟ᱾ ᱵᱷᱤᱰᱤᱭᱳ ᱠᱚᱦᱚᱸ ᱚᱱᱠᱟᱱᱟᱜ ᱵᱟᱝ ᱧᱟᱢᱚᱜ ᱠᱟᱱᱟ ᱡᱮ ᱵᱷᱤᱰᱤᱭᱳ ᱠᱚᱦᱚᱸ, ᱟᱫᱚ ᱵᱞᱚᱜᱤᱝ ᱵᱷᱤᱰᱤᱭᱳ ᱠᱚᱢᱟ ᱚᱲᱟᱜ ᱥᱚᱝᱥᱟᱨ ᱨᱮᱱᱟᱜ ᱜᱮ, ᱱᱚᱣᱟ ᱠᱚᱢᱟ ᱟᱹᱰᱤᱜᱟᱱ ᱦᱚᱲ ᱩᱱᱠᱩ ᱵᱞᱚᱜᱟᱨ ᱵᱮᱜᱚᱨ, ᱤᱭᱩᱴᱩᱵᱟᱨ ᱵᱮᱜᱚᱨ ᱮᱴᱟᱜ ᱦᱚᱲ ᱢᱟ ᱡᱟᱹᱥᱛᱤ ᱫᱚ ᱵᱟᱝ ᱠᱚ ᱧᱮᱞᱟ᱾ ᱢᱟᱱᱮ ᱵᱟᱹᱲᱛᱤ ᱠᱟᱭᱛᱮ ᱤᱭᱩᱴᱩᱵᱟᱨ ᱡᱟᱦᱟᱸᱭ ᱠᱚᱣᱟᱜ ᱤᱭᱩᱴᱩᱵᱽ ᱪᱮᱱᱮᱞ ᱠᱚ ᱢᱮᱱᱟᱜ ᱛᱟᱠᱚᱣᱟ, ᱩᱱᱠᱩ ᱜᱮᱠᱚ ᱧᱮᱞ ᱵᱟᱲᱟᱭᱟᱠᱚ᱾ ᱟᱨ ᱱᱚᱝᱠᱟ ᱢᱟ ᱵᱷᱟᱭᱨᱟᱞ ᱵᱷᱤᱰᱤᱭᱳ ᱠᱚᱢᱟ ᱵᱟᱝ ᱦᱤᱡᱩᱜ ᱠᱟᱱᱟ, ᱵᱟᱝ ᱧᱟᱢᱚᱜ ᱠᱟᱱᱟ᱾ ᱟᱨ 2022-23 ᱥᱟᱞ ᱨᱮᱢᱟ ᱟᱞᱮ ᱱᱚᱰᱮ ᱦᱟᱹᱛᱤ ᱠᱚᱠᱚ ᱛᱟᱦᱮᱸ ᱠᱟᱱᱟ, ᱚᱱᱟ ᱠᱚᱦᱚᱸ ᱟᱹᱰᱤ ᱤᱢᱯᱚᱨᱴᱮᱱᱴ ᱡᱤᱱᱤᱥ ᱠᱚ ᱛᱟᱦᱮᱸ ᱠᱟᱱᱟ᱾ ᱢᱤᱫᱴᱟᱝ ᱦᱚᱲ ᱠᱚ ᱛᱩᱞ ᱠᱟᱛᱮ ᱠᱚ ᱪᱟᱯᱟᱫ ᱜᱤᱰᱤ ᱠᱮᱫᱮᱭᱟ᱾ ᱩᱱ ᱥᱚᱢᱚᱭ ᱫᱚ ᱤᱧ ᱦᱚᱸᱧ ᱛᱟᱦᱮᱸ ᱠᱟᱱ ᱛᱟᱦᱮᱸᱫ, ᱩᱱ ᱫᱚ ᱢᱳᱵᱟᱭᱤᱞ ᱯᱷᱳᱱ ᱵᱟᱝ ᱛᱟᱦᱮᱸ ᱠᱟᱱᱟ, ᱪᱮᱱᱮᱞ ᱵᱟᱝ ᱛᱟᱦᱮᱸ ᱠᱟᱱᱟ᱾ ᱠᱟᱛᱷᱟ ᱦᱩᱭᱩᱜ ᱠᱟᱱᱟ, ᱢᱳᱵᱟᱭᱤᱞ ᱯᱷᱳᱱ ᱛᱟᱦᱮᱸ ᱠᱟᱱ ᱨᱮᱦᱚᱸ ᱪᱮᱱᱮᱞ ᱵᱟᱝ ᱛᱟᱦᱮᱸ ᱠᱟᱱᱟ᱾ ᱟᱹᱰᱤ ᱪᱮᱛᱟᱱ ᱠᱚ ᱦᱩᱞᱞᱟᱹ ᱠᱮᱫᱮᱭᱟ, ᱟᱹᱰᱤ ᱥᱩᱨ, ᱟᱞᱮ ᱥᱩᱨ ᱠᱷᱚᱱᱟᱜ ᱜᱮᱠᱚ ᱱᱚᱝᱠᱟᱭ ᱠᱮᱢᱨᱟᱭᱮᱫ ᱠᱚ ᱛᱟᱦᱮᱸᱫ᱾ ᱮᱥ.ᱴᱤ. ᱴᱩᱰᱩ, ᱡᱚᱦᱟᱨ ᱜᱮ, ᱡᱚᱦᱟᱨ ᱜᱮ ᱮᱥ.ᱴᱤ. ᱴᱩᱰᱩ᱾ ᱛᱟᱨᱯᱚᱨ ᱠᱷᱚᱵᱚᱨ ᱠᱚ ᱞᱟᱹᱭ ᱛᱟᱵᱚᱱ ᱢᱮ, ᱪᱮᱫ ᱞᱮᱠᱟ, ᱵᱮᱥ ᱵᱟᱲᱟ ᱟᱯᱮ ᱥᱮ ᱵᱟᱝ? ᱟᱞᱮ ᱠᱚᱫᱚ ᱱᱟᱯᱟᱭ ᱜᱮᱭᱟᱞᱮ ᱦᱟᱸᱜ, ᱮᱥ.ᱴᱤ. ᱴᱩᱰᱩ᱾ ᱟᱨ ᱠᱷᱚᱵᱚᱨ ᱠᱚ ᱞᱟᱹᱭ ᱛᱟᱵᱚᱱ ᱢᱮ᱾ ᱡᱚᱢ ᱵᱟᱲᱟ ᱠᱚᱫᱚ ᱦᱩᱭᱱᱟ ᱯᱟᱞᱮᱱ ᱮᱱᱟᱝ ᱧᱚᱜ ᱨᱮᱜᱮ᱾ ᱱᱤᱛᱚᱜ ᱢᱟ ᱛᱤᱱᱟᱹᱜ ᱵᱟᱡᱟᱜ ᱠᱟᱱᱟ? 4ᱴᱟ ᱞᱮᱠᱟ ᱥᱟᱰᱮ ᱜᱚᱫᱚᱜ ᱠᱟᱱᱟ᱾ ᱦᱮᱸ, 4 ᱵᱟᱡᱮ ᱞᱟᱹᱜᱤᱫᱚᱜ ᱠᱟᱱᱟ᱾ ᱟᱞᱮ ᱠᱚᱫᱚ ᱟᱹᱰᱤ ᱱᱟᱯᱟᱭ ᱜᱮᱭᱟᱞᱮ ᱦᱟᱸᱜ᱾ ᱮᱥ.ᱴᱤ. ᱴᱩᱰᱩ, ᱟᱢᱜᱮ ᱞᱟᱹᱭ ᱛᱟᱵᱚᱱ ᱢᱮ᱾ 32-28, 32-28᱾ ᱮᱥ.ᱴᱤ. ᱴᱩᱰᱩ, ᱪᱮᱫ ᱠᱚᱢ ᱪᱤᱠᱟᱹ ᱵᱟᱲᱟᱭᱮᱫ ᱛᱟᱵᱚᱱᱟ? ᱟᱨ ᱞᱟᱹᱭ ᱛᱟᱵᱚᱱ ᱢᱮ, ᱤᱧ ᱫᱚ ᱯᱩᱨᱟᱹ ᱢᱮᱨᱚᱢᱤᱧ ᱜᱩᱯᱤ ᱠᱟᱱ ᱛᱟᱵᱚᱱᱟ ᱱᱚᱛᱮ ᱨᱮ ᱦᱮᱡ ᱠᱟᱛᱮᱫ᱾ ᱴᱷᱤᱠ ᱜᱮᱭᱟᱞᱮ ᱠᱷᱚᱵᱚᱨ ᱠᱚᱫᱚ, ᱟᱹᱰᱤ ᱵᱮᱥ᱾ ᱱᱤᱝᱠᱟᱹ ᱜᱮ ᱡᱟᱭᱡᱩᱜᱽ ᱦᱤᱡᱩᱜ ᱠᱟᱱ ᱫᱤᱱ ᱦᱚᱸ ᱱᱤᱝᱠᱟᱹ ᱜᱮ ᱟᱹᱰᱤ ᱢᱚᱡᱽ ᱜᱮᱵᱚ ᱛᱟᱦᱮᱱ ᱢᱟ ᱟᱨ ᱱᱤᱝᱠᱟᱹ ᱜᱮ ᱴᱷᱤᱠ ᱫᱷᱟᱨᱟ ᱜᱮ ᱡᱷᱚᱛᱚ ᱠᱚᱜᱮ ᱵᱚ ᱛᱟᱦᱮᱱ ᱢᱟ᱾ ᱱᱚᱣᱟ ᱢᱟ ᱟᱵᱚ ᱵᱚ ᱞᱟᱹᱭᱟ, ᱵᱤᱯᱚᱫ ᱠᱚᱫᱚ ᱥᱮ ᱦᱟᱸᱜ, ᱪᱮᱫ ᱠᱚ ᱢᱮᱱᱟ ᱠᱚ, ᱚᱠᱚᱭ ᱦᱚᱸ ᱵᱟᱲᱟᱭ ᱦᱚᱪᱚ ᱠᱟᱛᱮ ᱦᱚᱸ ᱵᱟᱭ ᱦᱤᱡᱩᱜᱼᱟᱭ᱾ ᱢᱟᱱᱮ ᱚᱜᱷᱚᱴᱚᱱ ᱠᱚᱢᱟ ᱦᱩᱭ ᱜᱚᱫᱚᱜᱼᱟ, ᱚᱠᱚᱭ ᱦᱚᱸ ᱦᱟᱸᱜ ᱵᱟᱝ ᱵᱟᱲᱟᱭ ᱦᱚᱪᱚ ᱠᱟᱛᱮᱫ ᱜᱮ ᱱᱚᱣᱟ ᱠᱚᱫᱚ ᱦᱤᱡᱩᱜᱼᱟ᱾ ᱮᱱᱛᱮ ᱨᱮᱦᱚᱸ ᱡᱚᱛᱚᱴᱟ ᱟᱵᱚᱱᱟᱜ ᱠᱚᱨᱛᱚᱵᱵᱚ ᱠᱟᱱ ᱛᱟᱵᱚᱱᱟ, ᱡᱟᱦᱟᱱᱟᱜ ᱜᱮ ᱡᱟᱦᱟᱸ ᱥᱮᱫ ᱜᱮᱵᱚ ᱪᱟᱞᱟᱜ ᱠᱤ ᱡᱟᱦᱟᱱᱟᱜ ᱜᱮᱵᱚ ᱠᱟᱹᱢᱤ ᱠᱟᱡᱟ, ᱢᱟᱱᱮ ᱵᱟᱠᱚ ᱞᱟᱹᱭᱟ ᱠᱚ ᱥᱟᱵᱫᱷᱟᱱ ᱛᱟᱦᱮᱸ ᱠᱟᱛᱮ ᱜᱮᱵᱚ ᱠᱚᱨᱟᱣᱟ, ᱚᱱᱟ ᱫᱚ ᱟᱹᱰᱤ ᱱᱟᱯᱟᱭᱚᱜᱼᱟ᱾ ᱟᱫᱚ ᱥᱟᱵᱫᱷᱟᱱ ᱵᱷᱤᱛᱤᱨ ᱠᱷᱚᱱᱟᱜ ᱜᱮ ᱚᱜᱷᱚᱴᱚᱱ ᱠᱚᱫᱚ ᱦᱩᱭ ᱵᱟᱲᱟᱜ ᱜᱮᱭᱟ, ᱱᱚᱣᱟ ᱢᱟ ᱟᱵᱚᱱᱟᱜ ᱛᱤ ᱨᱮᱢᱟ ᱵᱟᱹᱱᱩᱜ ᱜᱮᱭᱟ᱾ ᱮᱱᱛᱮ ᱨᱮᱦᱚᱸ ᱡᱚᱛᱚᱴᱟ ᱟᱵᱚᱱᱟᱜ ᱠᱚᱨᱛᱚᱵᱵᱚ ᱠᱟᱱ ᱛᱟᱵᱚᱱᱟ, ᱱᱤᱡᱮ ᱵᱷᱟᱵᱽᱛᱮ ᱱᱤᱡᱮ ᱞᱮᱠᱟᱛᱮ ᱦᱟᱸᱜ ᱥᱚᱪᱮᱛᱚᱱ ᱛᱟᱦᱮᱸ ᱠᱟᱛᱮᱫ ᱠᱟᱹᱢᱤ ᱠᱟᱡᱽ ᱦᱩᱭᱩᱜᱼᱟ᱾ ᱟᱨ ᱫᱩᱠ ᱵᱤᱯᱚᱫ ᱨᱮᱭᱟᱜ ᱠᱟᱛᱷᱟ ᱠᱚᱫᱚ ᱚᱱᱮᱧ ᱞᱟᱹᱭ ᱠᱮᱫ ᱞᱮᱠᱟ, ᱚᱠᱚᱭ ᱦᱚᱸ ᱵᱟᱝ ᱵᱟᱲᱟᱭ ᱦᱚᱪᱚ ᱠᱟᱛᱮ ᱜᱮ ᱥᱮᱴᱮᱨᱚᱜᱼᱟ᱾ ᱦᱩᱰᱤᱧ ᱫᱩᱠ ᱦᱩᱭᱩᱜ ᱟᱨ ᱢᱟᱨᱟᱝ ᱵᱤᱯᱚᱫ ᱦᱩᱭᱩᱜ, ᱱᱚᱣᱟ ᱠᱚᱢᱟ ᱦᱩᱭ ᱮᱢᱟᱱᱚᱜᱼᱟ᱾ ᱯᱷᱳᱱ ᱟᱹᱫᱤᱧ ᱛᱟᱦᱮᱸᱫ ᱠᱚ ᱚᱲᱟᱜ ᱠᱷᱚᱱᱟᱜ ᱫᱚ, ᱪᱮᱫᱟᱜ ᱠᱚ ᱯᱷᱳᱱ ᱠᱮᱫᱟ ᱠᱚ? ᱯᱷᱳᱱ ᱫᱚ ᱪᱮᱫ ᱠᱟᱛᱮᱧ ᱨᱤᱥᱤᱵᱷ ᱛᱟᱠᱚ ᱛᱮ? ᱵᱟᱹᱧ ᱨᱤᱥᱤᱵᱷᱟ ᱦᱟᱸᱜ᱾ ᱱᱤᱛ ᱫᱚ ᱟᱨᱦᱚᱸ ᱫᱚᱥᱨᱟ ᱯᱷᱳᱱ᱾ ᱟᱨ ᱫᱚᱢᱮ ᱫᱚ ᱵᱟᱝ ᱫᱩᱨᱚᱛᱛᱚ ᱟᱞᱮ ᱚᱲᱟᱜ ᱠᱷᱚᱱ ᱱᱚᱰᱮ ᱡᱟᱦᱟᱸ ᱤᱧ ᱢᱮᱱᱟᱧᱟ, ᱱᱚᱰᱮ ᱠᱷᱚᱱ ᱡᱩᱫᱤ ᱡᱳᱨ ᱧᱚᱜ ᱛᱤᱧ ᱜᱳᱞ ᱜᱚᱫ ᱠᱟᱜ ᱢᱟᱠᱚ ᱟᱸᱡᱚᱢ ᱧᱟᱢᱟ ᱠᱚ, ᱮᱱᱛᱮ ᱨᱮᱦᱚᱸ ᱠᱚ ᱯᱷᱳᱱ ᱮᱫᱟ ᱠᱚ᱾ ᱟᱫᱚ ᱡᱟᱦᱟᱱᱟᱜ ᱜᱮ ᱞᱟᱹᱠᱛᱤᱭᱟᱱ ᱜᱮ ᱯᱟᱞᱮᱱ ᱦᱟᱸᱜ᱾ ᱟᱫᱚ ᱫᱚᱢᱮ ᱫᱚ ᱵᱟᱝ ᱫᱩᱨᱚᱛᱛᱚ, ᱱᱚᱜᱼᱚᱭ ᱱᱚᱰᱮ ᱛᱚ᱾ ᱟᱨᱦᱚᱸ ᱠᱷᱚᱵᱚᱨ ᱠᱚ ᱞᱟᱹᱭ ᱛᱟᱵᱚᱱ ᱯᱮ, ᱠᱚᱢᱮᱱᱴ ᱛᱟᱵᱚᱱ ᱯᱮ ᱦᱟᱸᱜ᱾ ᱚᱱᱛᱮ ᱠᱟᱹᱴᱤᱡ ᱜᱷᱟᱱᱮ ᱜᱷᱟᱱᱮ ᱢᱮᱨᱚᱢ ᱠᱚᱧ ᱠᱚᱭᱚᱜ ᱟᱠᱚ ᱛᱟᱵᱚᱱ, ᱴᱷᱤᱠ ᱴᱷᱟᱠ ᱜᱮᱭᱟ ᱠᱚ ᱥᱮ ᱵᱟᱝ? ᱵᱟᱝ ᱴᱷᱤᱠ ᱴᱷᱟᱠ ᱜᱮᱭᱟ ᱠᱚ᱾ ᱛᱮᱦᱮᱧ ᱛᱤ ᱢᱮᱨᱚᱢ ᱛᱟᱯᱮ? ᱛᱤᱱᱟᱹᱜ ᱴᱤ ᱢᱮᱨᱚᱢ ᱛᱟᱯᱮ? ᱚ, ᱟᱞᱮ ᱨᱮᱱ ᱢᱮᱨᱚᱢ ᱫᱚᱠᱚ ᱦᱩᱭᱩᱜ ᱠᱟᱱᱟ ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ, ᱛᱩᱨᱩᱭ, ᱮᱭᱟᱭ ᱜᱚᱴᱟᱝ ᱢᱮᱱᱟᱜ ᱠᱚᱣᱟ, ᱢᱟᱱᱮ ᱥᱟᱛᱴᱤ ᱢᱮᱱᱟᱜ ᱠᱚ ᱛᱟᱞᱮᱭᱟ᱾ ᱯᱮᱭᱟ ᱫᱚᱠᱚ ᱦᱩᱰᱤᱧ ᱦᱩᱰᱤᱧ, ᱮᱭᱟᱭ ᱜᱚᱴᱟᱝ ᱫᱚ ᱪᱮᱫ? ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ, ᱛᱩᱨᱩᱭ, ᱮᱭᱟᱭ, ᱤᱨᱟᱹᱞ, ᱟᱨᱮ, ᱢᱟᱱᱮ ᱱᱚᱴᱤ ᱢᱮᱱᱟᱜ ᱠᱚ ᱛᱟᱞᱮᱭᱟ᱾ ᱟᱨ ᱯᱩᱱᱭᱟ ᱫᱚᱠᱚ ᱦᱩᱭᱩᱜ ᱠᱟᱱᱟ ᱦᱩᱰᱤᱧ ᱦᱩᱰᱤᱧ ᱠᱚ, ᱢᱚᱬᱮ ᱜᱚᱴᱟᱝ, ᱦᱮᱸ, ᱯᱩᱱᱭᱟ ᱫᱚᱠᱚ, ᱢᱚᱬᱮ ᱜᱚᱴᱟᱝ ᱫᱚᱠᱚ ᱦᱩᱭᱩᱜ ᱠᱟᱱᱟ ᱦᱩᱰᱤᱧ ᱦᱩᱰᱤᱧ ᱠᱚ, ᱟᱨ ᱯᱩᱱᱭᱟ ᱫᱚᱠᱚ ᱦᱩᱭᱩᱜ ᱠᱟᱱᱟ, ᱵᱟᱝ, ᱢᱤᱫᱴᱟᱝ, ᱵᱟᱨᱭᱟ, ᱯᱮᱭᱟ, ᱟᱨ ᱦᱟᱱᱛᱮ ᱵᱟᱨᱭᱟ, ᱢᱟᱱᱮ ᱢᱚᱬᱮ ᱜᱚᱴᱟᱝ ᱠᱚᱫᱚ ᱦᱩᱰᱤᱧ ᱦᱩᱰᱤᱧ ᱠᱚ, ᱟᱨ ᱯᱩᱱᱭᱟ ᱫᱚᱠᱚ ᱦᱩᱭᱩᱜ ᱠᱟᱱᱟ ᱢᱟᱨᱟᱝ ᱢᱟᱨᱟᱝ ᱠᱚ᱾ ᱜᱚᱡ ᱮᱱᱟ ᱠᱚ, ᱟᱹᱰᱤ ᱜᱟᱱ ᱜᱮᱠᱚ ᱛᱟᱦᱮᱸ ᱠᱟᱱᱟ ᱠᱚ᱾ ᱱᱚᱣᱟ ᱯᱟᱨᱚᱢᱮᱱ ᱱᱤᱭᱟᱹ ᱥᱮᱨᱢᱟ ᱜᱮ ᱢᱤᱫᱴᱟᱝ, ᱵᱟᱨᱭᱟ, ᱯᱮᱭᱟ ᱢᱮᱨᱚᱢ ᱜᱮᱠᱚ ᱜᱚᱡ ᱮᱱ ᱛᱟᱞᱮᱭᱟ᱾ ᱢᱟᱱᱮ ᱟᱹᱰᱤ ᱫᱩᱠ ᱨᱮᱭᱟᱜ ᱠᱟᱛᱷᱟ ᱠᱟᱱᱟ᱾ ᱢᱟᱱᱮ ᱚᱱᱠᱟ ᱥᱤᱪᱩᱭᱮᱥᱚᱱ ᱦᱩᱭᱱᱟ, ᱯᱮᱲᱟ ᱴᱷᱮᱱ ᱞᱤᱧ ᱪᱟᱞᱟᱣ ᱱᱟᱞᱤᱧ, ᱟᱨ ᱤᱱᱟᱹ ᱚᱠᱛᱚ ᱚᱱᱟ ᱟᱞᱮ ᱱᱚᱛᱮ ᱢᱟ ᱳᱭᱮᱥᱴ ᱵᱮᱝᱜᱚᱞ ᱨᱮᱢᱟ ᱫᱩᱨᱜᱟᱹ ᱯᱩᱡᱟᱹ ᱦᱩᱭᱩᱜᱼᱟ, ᱤᱱᱟᱹ ᱥᱚᱢᱚᱭ ᱚᱱᱛᱮ ᱯᱮᱲᱟ ᱴᱷᱮᱱ ᱪᱟᱞᱟᱣ ᱦᱩᱭᱱᱟ, ᱟᱨ ᱤᱱᱟᱹ ᱥᱚᱢᱚᱭ ᱜᱮ ᱢᱮᱨᱚᱢ ᱟᱡᱟᱨ ᱦᱩᱭᱮᱱ ᱛᱟᱠᱚᱣᱟ ᱟᱹᱰᱤ ᱥᱚᱠᱛᱚ ᱫᱷᱟᱨᱟ ᱜᱮ᱾ ᱛᱮᱦᱮᱧ ᱡᱚᱴᱟᱣ ᱟᱠᱟᱫ ᱠᱚᱣᱟ, ᱛᱮᱦᱮᱧ ᱟᱹᱭᱩᱵ ᱥᱮᱫ ᱠᱷᱚᱱᱟᱜ ᱡᱚᱴᱟᱣ ᱟᱠᱟᱫ ᱠᱚᱣᱟ᱾ ᱟᱨ ᱵᱷᱟᱭᱯᱳᱭ ᱯᱷᱳᱱ ᱠᱟᱣᱫᱤᱧᱟ ᱡᱮ, "ᱦᱚᱯᱚᱱ ᱵᱟ, ᱱᱚᱝᱠᱟ ᱱᱚᱝᱠᱟ ᱢᱮᱨᱚᱢ ᱠᱚ ᱱᱚᱣᱟ ᱡᱚᱴᱟᱣ ᱟᱠᱟᱫ ᱠᱚᱣᱟ, ᱟᱨ ᱪᱮᱫ ᱤᱧ ᱪᱤᱠᱟᱹᱭᱟ?" ᱢᱮᱛᱟᱭ ᱠᱟᱹᱱᱟᱹᱧ, "ᱱᱚᱰᱮ ᱰᱟᱠᱛᱟᱨᱤᱧ ᱯᱷᱳᱱᱟᱭ ᱠᱟᱱᱟ, ᱟᱨ ᱟᱢ ᱪᱟᱞᱟᱜ ᱢᱮ, ᱚᱸᱰᱮ ᱠᱷᱚᱱᱟᱜ ᱨᱟᱱ ᱟᱹᱜᱩᱣᱟᱠᱚ ᱢᱮ᱾" ᱟᱨᱤᱧ ᱯᱷᱳᱱ ᱠᱟᱣᱫᱮᱭᱟ, ᱯᱷᱳᱱ ᱠᱟᱣᱫᱮᱭᱟᱹᱧ, ᱩᱱᱠᱩ ᱨᱟᱱ ᱡᱚᱢ ᱦᱚᱪᱚ ᱟᱠᱟᱫ ᱠᱚᱣᱟ, ᱢᱟᱱᱮ ᱛᱟᱨᱯᱚᱨᱮᱨ ᱫᱤᱱ ᱠᱷᱟᱱ ᱜᱮ, ᱯᱚᱨᱮᱨ ᱫᱤᱱ ᱜᱮᱞᱤᱧ ᱥᱮᱴᱮᱨ ᱟᱠᱟᱱᱟ᱾ ᱛᱟᱨᱯᱚᱨᱮᱨ ᱫᱤᱱ ᱠᱷᱟᱱ ᱜᱮ ᱯᱚᱨ ᱯᱚᱨ ᱵᱟᱨᱭᱟ ᱢᱟᱨᱟᱝ ᱢᱟᱨᱟᱝ ᱠᱤᱱ ᱱᱚᱣᱟ ᱫᱷᱩᱲᱤ ᱫᱷᱟᱹᱨᱛᱤ ᱠᱷᱚᱱᱟᱜ ᱵᱤᱫᱟᱹᱭ ᱠᱤᱱ ᱦᱟᱛᱟᱣ ᱠᱮᱫᱟ᱾ ᱪᱮᱫ ᱮᱢ ᱞᱟᱹᱭᱟ? ᱛᱚ ᱜᱟᱛᱮ ᱠᱚ ᱦᱟᱸᱜ ᱱᱤᱛ ᱫᱚ ᱟᱨᱡᱮᱱᱴ ᱜᱮ ᱦᱟᱸᱜ ᱚᱲᱟᱜ ᱛᱮᱠᱚ ᱦᱚᱦᱚᱣᱟᱫ ᱵᱚᱱᱟ᱾ ᱟᱨ ᱵᱷᱟᱹᱵᱤᱛ ᱞᱮᱫ ᱛᱟᱦᱮᱸᱫ ᱤᱧ, ᱯᱷᱳᱱ ᱵᱟᱨ ᱵᱟᱨ ᱠᱚ ᱯᱷᱳᱱ ᱠᱮᱫᱟ ᱠᱚ, ᱟᱨ ᱪᱮᱫ ᱞᱟᱹᱜᱤᱫ ᱠᱚ ᱦᱚᱦᱚ ᱠᱮᱫᱟ ᱠᱚ ᱦᱟᱸᱜ, ᱚᱱᱟᱜᱮ ᱵᱟᱹᱧ ᱵᱟᱲᱟᱭ ᱫᱟᱲᱮᱭᱟᱜ ᱠᱟᱱᱟ᱾ ᱡᱟᱦᱟᱸᱢ ᱢᱚᱱᱮᱭᱟ ᱥᱮ ᱵᱟᱝ ᱦᱩᱭ ᱞᱟᱹᱜᱤᱫᱚᱜᱼᱟ᱾ ᱛᱚ ᱠᱟᱛᱷᱟ ᱫᱚ ᱱᱚᱝᱠᱟ ᱠᱟᱱᱟ, ᱟᱹᱰᱤ ᱢᱩᱥᱠᱤᱞ ᱜᱮᱢ ᱵᱩᱡᱷᱟᱹᱣ ᱜᱚᱫᱟ᱾ ᱟᱫᱚ ᱱᱚᱰᱮ ᱢᱟ ᱯᱚᱨᱤᱥᱠᱟᱨ ᱵᱟᱭ ᱧᱮᱞᱚᱜ ᱛᱤᱧᱟᱹ, ᱡᱚᱛᱚ ᱠᱷᱚᱱᱟᱜ ᱚᱱᱟ ᱡᱟᱭᱜᱟ ᱨᱤᱧ ᱛᱟᱦᱮᱸ ᱠᱟᱱᱟ, ᱟᱫᱚ ᱚᱱᱠᱟ ᱟᱪᱪᱷᱟ ᱧᱮᱞᱚᱜ ᱛᱤᱧᱟᱹ, ᱠᱮᱢᱮᱨᱟ ᱨᱮᱱᱟᱜ ᱠᱳᱣᱟᱞᱤᱴᱤ ᱠᱚᱦᱚᱸ ᱟᱹᱰᱤ ᱠᱷᱟᱨᱟᱯ ᱤᱫᱤ ᱠᱟᱱᱟ᱾ ᱱᱚᱜᱼᱚ ᱱᱚᱝᱠᱟ ᱧᱮᱞᱚᱜᱼᱟ, ᱛᱟᱭᱱᱚᱢ ᱥᱮᱫ ᱢᱟ ᱯᱩᱨᱟᱹ ᱫᱷᱩᱣᱟᱸ ᱥᱟ ᱫᱷᱩᱣᱟᱸ ᱥᱟ ᱱᱤᱠᱞᱟ ᱦᱮ᱾ ᱛᱚ ᱱᱚᱝᱠᱟ ᱠᱟᱱᱟ ᱠᱮᱥᱴᱟ᱾ ओ मेरी जाने मन, तो ᱪᱮᱞᱮ ᱩᱱᱤ ᱟᱨᱟᱜ ᱟᱨᱟᱜ ᱜᱮᱭᱟᱭ? ᱩᱱᱤ ᱫᱚ ᱱᱚᱣᱟ ᱠᱚᱨᱮ ᱫᱚᱢᱮ ᱢᱮᱫ ᱠᱚ ᱚᱴᱮᱡ ᱠᱟᱜ ᱛᱟᱭᱟ ᱛᱚ᱾ ᱩᱱᱤ ᱫᱚ ᱱᱚᱣᱟ ᱠᱚᱨᱮ ᱟᱹᱪᱩᱨ ᱵᱟᱲᱟᱜ ᱠᱟᱱ ᱛᱟᱦᱮᱸᱫ᱾ ᱩᱱᱤ ᱫᱚ ᱯᱩᱡᱟᱹ ᱠᱟᱱ ᱫᱚᱭ᱾ ᱩᱱᱤ ᱫᱚ ᱱᱚᱰᱮᱧ ᱧᱮᱞ ᱟᱠᱟᱫᱮᱭᱟ ᱮᱱᱟᱝ᱾ ᱚᱠᱟ ᱨᱮᱯᱮ ᱜᱤᱰᱤ ᱦᱚᱴᱚ ᱠᱟᱜᱼᱟ, ᱴᱷᱤᱠᱟᱹᱱᱟ ᱞᱟᱹᱭᱟᱹᱧ ᱯᱮ᱾ ᱦᱳᱭ, ᱴᱷᱤᱠᱟᱹᱱᱟ ᱞᱟᱹᱭᱟᱹᱧ ᱯᱮ᱾ ᱞᱟᱹᱭᱫᱟᱭ, ᱨᱩᱸᱰᱟᱹᱣᱟᱜ ᱫᱚ ᱠᱟᱹᱣᱰᱤ ᱛᱟᱦᱮᱱ ᱛᱟᱠᱚᱣᱟ ᱵᱚᱦᱚᱜ ᱨᱮ᱾ ᱠᱟᱹᱣᱰᱤ ᱨᱩᱸᱰᱟᱹ ᱫᱚ ᱵᱟᱝ ᱠᱟᱱ ᱛᱟᱠᱚᱣᱟ, ᱦᱚᱸᱜᱼᱚᱭ ᱱᱚᱣᱟ ᱠᱚ᱾ ᱦᱮᱸ᱾ ᱨᱩᱸᱰᱟᱹ ᱫᱚ ᱨᱩᱸᱰᱟᱹ ᱜᱮ ᱠᱟᱱᱟ᱾ ᱢᱟ, ᱨᱩᱸᱰᱟᱹ ᱫᱚ ᱨᱩᱸᱰᱟᱹ ᱜᱮ ᱠᱟᱱᱟ᱾ ᱱᱚᱝᱠᱟ ᱫᱚ ᱵᱟᱹᱱᱩᱜ ᱠᱚᱫᱚ ᱠᱩᱥᱤ ᱫᱚ ᱱᱚᱝᱠᱟ᱾ ᱨᱩᱸᱰᱟᱹ ᱜᱮ ᱠᱟᱱᱟ, ᱨᱩᱸᱰᱟᱹ ᱜᱮ᱾ ᱞᱩᱛᱩᱨ ᱨᱮᱜᱮ ᱛᱚᱢ ᱵᱩᱡᱮᱭᱟ, ᱞᱩᱛᱩᱨ᱾ ᱨᱩᱸᱰᱟᱹ, ᱨᱩᱸᱰᱟᱹ ᱜᱮ ᱠᱟᱱᱟ᱾ ᱤᱧ ᱫᱚ ᱮᱱᱟ ᱨᱮᱜᱮ ᱛᱟᱦᱞᱮ ᱫᱚᱧ ᱫᱟᱞ ᱜᱚᱡ ᱠᱮᱫ, ᱤᱧ ᱫᱚ ᱵᱟᱹᱧ ᱜᱩᱨᱩᱛᱛᱚ ᱟᱫᱮᱭᱟ ᱟᱥᱚᱞᱮ᱾ ᱚᱱᱟ ᱜᱮ ᱛᱟᱭ ᱢᱚᱪᱟ᱾ ᱦᱟᱱᱟᱴᱟᱜ ᱢᱮᱫ ᱫᱚ ᱪᱤᱠᱟᱹ ᱟᱠᱟᱱ ᱛᱟᱭᱟ? ᱚᱱᱟ ᱛᱤᱥ ᱨᱮ ᱪᱚ ᱠᱚ ᱩᱰᱩᱝ ᱠᱟᱜ ᱛᱟᱭᱟ, ᱪᱩᱴᱤ ᱩᱰᱩᱝ ᱠᱟᱜ ᱛᱟᱭᱟ᱾ ᱚᱱᱟ ᱠᱟᱨᱚᱱ ᱛᱮᱜᱮ ᱛᱚ ᱡᱚᱠᱷᱚᱢ ᱟᱠᱟᱱᱟ᱾ ᱦᱳᱭ, ᱵᱮᱥᱤ ᱵᱟᱭ ᱫᱟᱹᱲ ᱫᱟᱲᱮᱭᱟᱜ ᱠᱟᱱᱟ, ᱤᱱᱟᱹ ᱠᱷᱟᱹᱛᱤᱨ ᱛᱮᱜᱮ᱾ ᱢᱤᱫ ᱫᱷᱟᱨᱮ ᱛᱮᱫᱚ ᱵᱟᱭ ᱧᱮᱧᱟᱢᱮᱫ ᱠᱚᱣᱟ ᱥᱮ᱾ ᱤᱱᱟᱹ ᱛᱮᱜᱮ ᱠᱚ ᱪᱟᱪᱲᱟ ᱦᱚᱲ ᱪᱮᱛᱟ᱾ ᱚᱠᱟᱭᱮᱱᱟᱢ ᱭᱟ, ᱵᱮᱡᱟᱢ ᱞᱟᱹᱭᱮᱫ ᱫᱚ᱾ ᱜᱚᱡ ᱟᱠᱟᱫᱮᱭᱟᱹᱧ ᱵᱩᱰᱷᱤ, ᱜᱚᱡ ᱟᱠᱟᱫᱮᱭᱟᱹᱧ᱾ ᱚᱠᱚᱭ? ᱦᱚᱯᱚᱱ ᱮᱨᱟ᱾ ᱯᱩᱡᱟᱹ ᱮᱱᱮᱡ ᱚᱱᱛᱮ ᱪᱟᱞᱟᱣ ᱮᱱᱟ᱾ ᱥᱮᱛᱟ ᱠᱚ ᱚᱱᱟ ᱰᱟᱵᱵᱟ ᱫᱟᱜ ᱠᱚ ᱧᱩᱭᱟ ᱛᱮ ᱟᱬᱜᱚ ᱟᱹᱜᱩ ᱠᱮᱫᱟ ᱠᱚ ᱚᱱᱛᱮ ᱨᱮ᱾ ᱤᱭᱟᱹ ᱠᱮᱫᱮᱭᱟ᱾ ᱜᱮᱨ ᱟᱨ ᱩᱭᱦᱟᱹᱨ ᱪᱤ᱾ ᱦᱮᱸ, ᱩᱱᱠᱩ ᱡᱚᱛᱚ ᱮᱸᱜᱟ ᱦᱚᱯᱚᱱ ᱠᱚ ᱞᱟᱜᱟᱣ ᱞᱮᱱᱟ᱾ ᱫᱟᱹᱲ ᱪᱟᱵᱟ ᱠᱮᱫᱟ ᱠᱚ᱾ ᱤᱭᱟᱹ ᱵᱟᱢ ᱧᱮᱞᱮᱫ ᱛᱟᱭ, ᱪᱩᱯᱤ ᱦᱚᱸ ᱤᱭᱟᱹ ᱜᱮᱛᱟᱭ᱾ ᱠᱷᱟᱴᱚ ᱜᱮᱛᱟ ᱠᱚᱣᱟ ᱪᱩᱯᱤ ᱨᱩᱸᱰᱟᱹᱣᱟᱜ ᱫᱚ᱾ ᱡᱩᱫᱤ ᱢᱚᱱᱮ ᱠᱟᱱᱟ ᱯᱩᱥᱤᱭᱟᱹ ᱠᱟᱱᱟ, ᱛᱟᱦᱞᱮ ᱜᱮᱨ ᱦᱚᱪᱚ ᱟᱠᱚ ᱢᱮ, ᱪᱤᱠᱟᱹᱭᱮᱭᱟᱢ ᱛᱚᱵᱮ ᱜᱚᱡ ᱚᱵᱚᱥᱛᱟ ᱨᱮ ᱢᱮᱱᱟᱭᱟ᱾ ᱚᱱᱛᱮ ᱧᱮᱞ ᱠᱟᱱᱟ, ᱟᱨᱦᱚᱸ ᱠᱚ ᱞᱟᱜᱟᱣ ᱠᱟᱱᱟ, ᱟᱨᱦᱚᱸ ᱠᱚ ᱜᱮᱨ ᱜᱷᱚᱲ ᱤᱫᱤ ᱠᱟᱱᱟ, ᱚᱱᱟ ᱜᱮᱛᱚ, ᱟᱨᱦᱚᱸ ᱠᱚ ᱜᱷᱚᱲ ᱤᱫᱤ ᱠᱟᱱᱟ ᱟᱨᱠᱤ᱾ ᱟᱪᱪᱷᱟ, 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 ᱛᱟᱨᱯᱚᱨ ᱠᱚ ᱤᱫᱤ ᱜᱮᱭᱟ᱾ ᱞᱮᱯᱮᱡ ᱵᱩᱰᱷᱤ ᱫᱚ ᱡᱚᱢ ᱵᱟᱭ ᱪᱚ ᱢᱮᱱᱟᱜ, ᱤᱭᱟᱹ ᱞᱮᱯᱮᱡ ᱱᱩᱭ ᱫᱚ ᱫᱚᱢᱮ ᱞᱟᱸᱜᱟ ᱠᱟᱱ ᱫᱚᱭᱟ ᱮᱱᱟᱝ ᱦᱚᱸ, ᱦᱮᱸ? ᱢᱟᱱᱮ ᱨᱮᱸᱜᱮᱡ ᱛᱮᱜᱮ ᱱᱩᱭ ᱫᱚ ᱦᱩᱞᱟᱹᱥ ᱠᱟᱱᱟ᱾ ᱚᱱᱮ ᱚᱸᱰᱮ ᱩᱰᱩᱠ ᱞᱮᱱᱟᱭ, ᱦᱮᱸ? ᱚᱸᱰᱮ ᱟᱫᱚ ᱫᱟᱹᱲ ᱵᱚᱞᱚᱭᱮᱱᱟᱭ᱾ ᱟᱫᱚ ᱟᱨᱦᱚᱸ ᱥᱮᱛᱟᱧ ᱴᱷᱚ ᱴᱷᱚᱣᱟᱜ ᱠᱚᱣᱟ, ᱟᱫᱚ ᱥᱮᱛᱟ ᱵᱟᱠᱚ ᱦᱮᱡ ᱞᱮᱱᱟ᱾ ᱟᱨᱦᱚᱸ ᱯᱮᱭᱟ ᱥᱮᱫ ᱛᱮ, ᱟᱫᱚ ᱩᱱᱟᱹᱜ ᱵᱟᱹᱧ ᱜᱩᱨᱩᱛᱛᱚ ᱟᱫᱚᱧ ᱪᱟᱯᱟᱫ ᱠᱮᱫᱟ᱾ ᱛᱟᱨᱯᱚᱨ ᱦᱟᱱᱟ ᱫᱷᱟᱨᱮ ᱛᱮ ᱦᱟᱱᱛᱮ, ᱤᱧ ᱫᱚ ᱢᱮᱨᱚᱢ ᱟᱲᱟᱜ ᱠᱟᱱᱟᱭ ᱛᱚ, ᱦᱟᱱᱛᱮᱧ ᱪᱟᱣ ᱤᱫᱤᱭᱮᱱᱟ, ᱩᱱ ᱦᱚᱸᱧ ᱟᱹᱪᱩᱨᱮᱱᱟᱭ, ᱧᱮᱞ ᱠᱮᱫᱮᱭᱟᱹᱧ, ᱟᱫᱚ ᱩᱱᱟᱹᱜ ᱵᱟᱹᱧ ᱠᱚᱭᱚᱜ ᱟᱫᱮᱭᱟ᱾ ᱵᱟᱠᱷᱟᱱ ᱩᱱᱤ ᱫᱚ ᱮᱱᱟᱝ ᱨᱮᱜᱮ ᱜᱚᱡ ᱦᱚᱪᱚ ᱠᱚᱜᱼᱟ᱾ ᱮᱱᱟᱝ ᱨᱮᱜᱮ ᱜᱚᱡ ᱠᱮᱭᱟ᱾ ᱟᱢ ᱢᱟᱹᱥᱤ ᱛᱟᱦᱮᱸ ᱠᱟᱱᱟ᱾ ᱦᱮᱸ, ᱱᱟᱹᱲᱤ 3 ᱠᱤᱞᱳ᱾ ᱮᱠᱫᱚᱢ ᱢᱮᱛᱟᱢ ᱠᱟᱹᱱᱟᱹᱧ᱾ ᱤᱭᱟᱹᱭ ᱯᱮ, ᱞᱚᱞᱚ ᱫᱟᱜ ᱛᱮ ᱤᱭᱟᱹᱭ ᱯᱮ᱾ ᱮᱠᱫᱚᱢ ᱞᱟᱡ ᱟᱢ ᱢᱟᱹᱥᱤ᱾ ᱚᱸᱰᱮ ᱛᱚᱞ ᱠᱟᱱᱟ᱾ ᱟᱨᱦᱚᱸ ᱢᱤᱫᱴᱟᱝ ᱡᱮ ᱤᱭᱟᱹᱭᱮᱫᱟ᱾ ᱟᱹᱰᱤ ᱱᱟᱯᱟᱭ ᱥᱚᱨᱴ ᱵᱷᱤᱰᱤᱭᱳ ᱫᱟᱫᱟ, ᱤᱧ ᱢᱚᱱᱮ ᱚᱱᱛᱚᱨ ᱠᱷᱚᱱᱟᱜ ᱟᱹᱰᱤ ᱥᱟᱨᱦᱟᱣ᱾ ᱱᱚᱝᱠᱟ ᱜᱮ ᱥᱚᱨᱴ ᱵᱷᱤᱰᱤᱭᱳ ᱟᱹᱜᱩᱭ ᱵᱮᱱ᱾ ᱥᱚᱨᱴ ᱵᱷᱤᱰᱤᱭᱳ ᱟᱹᱰᱤ ᱜᱚᱴᱟᱝ ᱜᱮ ᱦᱟᱸᱜ ᱥᱟᱶ ᱥᱟᱶ ᱵᱟᱱᱟ ᱦᱚᱲ ᱥᱟᱶ ᱥᱟᱶ ᱛᱮᱜᱮᱞᱤᱧ ᱠᱚᱨᱟᱣ ᱤᱫᱤᱭᱮᱫᱟ᱾ ᱟᱫᱚ ᱚᱠᱟᱴᱟᱜ ᱜᱮ ᱟᱹᱰᱤ ᱵᱮᱥ ᱚᱱᱛᱚᱨ ᱨᱮ ᱞᱟᱜᱟᱣᱟᱫ ᱢᱮᱭᱟ, ᱟᱹᱰᱤ ᱜᱟᱱ ᱦᱟᱸᱜ ᱞᱤᱧ ᱠᱚᱨᱟᱣ ᱜᱚᱫ ᱠᱟᱫᱟ, ᱯᱮᱭᱟ ᱦᱩᱭ ᱜᱚᱫ ᱟᱠᱟᱱᱟ, ᱢᱚᱬᱮ ᱛᱩᱨᱩᱭ ᱜᱚᱴᱟᱝ ᱠᱷᱚᱱᱟᱜ ᱦᱚᱸ ᱵᱟᱹᱲᱛᱤ ᱥᱟᱶ ᱛᱮᱱᱟᱜ᱾ ᱢᱟᱲᱟᱝ ᱢᱟ ᱮᱠᱞᱟ ᱮᱠᱞᱟᱧ ᱵᱮᱱᱟᱣ ᱠᱮᱫ, ᱩᱱᱟᱹᱜ ᱫᱚ ᱵᱟᱝ᱾ ᱟᱨ ᱛᱮᱦᱮᱧ ᱢᱤᱫᱴᱟᱝ ᱞᱤᱧ ᱰᱟᱞᱟᱣ ᱠᱟᱫᱟ ᱦᱟᱸᱜ᱾ ᱛᱮᱦᱮᱧ ᱫᱚ ᱱᱟᱥᱮᱱᱟᱜ ᱠᱟᱹᱴᱤᱡ ᱜᱚᱱᱰᱚᱜᱳᱞ ᱮᱱᱟ, ᱵᱷᱤᱭᱩᱥ ᱨᱮ ᱠᱟᱹᱴᱤᱡ ᱰᱟᱣᱩᱱ ᱪᱟᱞᱟᱣ ᱮᱱᱟ᱾ ᱱᱚᱣᱟ ᱨᱮᱱᱟᱜ ᱡᱚᱠᱷᱚᱱ ᱟᱯᱞᱳᱰ ᱨᱤᱧ ᱜᱤᱰᱤ ᱠᱟᱫᱟ, ᱛᱚᱠᱷᱚᱱ ᱠᱷᱟᱱ ᱜᱮ ᱢᱤᱫᱴᱟᱝ ᱱᱳᱴᱤᱥ ᱫᱩᱧ ᱩᱭᱦᱟᱹᱨ ᱞᱮᱫ ᱛᱟᱦᱮᱸᱫ, ᱮᱱᱛᱮ ᱨᱮᱦᱚᱸ ᱠᱟᱹᱴᱤᱡ ᱤᱧ ᱵᱷᱩᱞ ᱦᱚᱴᱚ ᱠᱟᱫᱟ, ᱚᱱᱟ ᱦᱚᱛᱮᱡ ᱛᱮ ᱟᱹᱰᱤ ᱠᱚᱢ ᱵᱷᱤᱭᱩᱥ ᱪᱟᱞᱟᱣ ᱠᱟᱱᱟ᱾ ᱠᱤ ᱢᱤᱫᱴᱟᱝ ᱡᱤᱱᱤᱥ ᱡᱩᱫᱤ ᱠᱟᱹᱴᱤᱡ ᱵᱷᱩᱞᱚᱜᱼᱟ ᱥᱮ, ᱟᱹᱰᱤᱜᱟᱱ ᱵᱟᱨ ᱯᱮ ᱫᱷᱚᱯᱟ ᱱᱚᱝᱠᱟ ᱦᱩᱭ ᱟᱠᱟᱱ ᱛᱤᱧᱟ᱾ ᱱᱟᱥᱮᱱᱟᱜ ᱡᱩᱫᱤ ᱵᱷᱩᱞᱚᱜᱼᱟ, ᱟᱫᱚ ᱵᱟᱭ, ᱵᱷᱤᱭᱩᱥ ᱰᱟᱣᱩᱱ ᱜᱚᱫᱚᱜᱼᱟ᱾ ᱟᱨ ᱱᱚᱣᱟ ᱦᱚᱸ SEO ᱥᱚᱢᱚᱭ ᱡᱟᱦᱟᱸ ᱴᱮᱜᱽ ᱠᱚ ᱵᱟᱹᱭᱥᱟᱹᱣ ᱥᱚᱢᱚᱭ ᱢᱤᱫᱴᱟᱝ ᱡᱤᱱᱤᱥ ᱤᱧ ᱰᱤᱞᱤᱴ ᱠᱮᱫᱟ, ᱚᱱᱟ ᱴᱮᱜᱽ ᱨᱮᱭᱟᱜ ᱜᱮ ᱢᱤᱫᱴᱟᱝ ᱡᱤᱱᱤᱥ ᱤᱧ ᱰᱤᱞᱤᱴ ᱠᱮᱫ ᱠᱟᱨᱚᱱ ᱛᱮᱜᱮ ᱚᱱᱟ ᱠᱟᱹᱴᱤᱡ ᱰᱟᱣᱩᱱ ᱨᱮ ᱪᱟᱞᱟᱣ ᱜᱚᱫ ᱮᱱᱟ᱾ ᱵᱟᱠᱷᱟᱱ ᱴᱷᱤᱠ ᱴᱷᱟᱠ ᱜᱮ ᱵᱷᱤᱰᱤᱭᱳ ᱠᱚᱦᱚᱸ ᱴᱨᱮᱱᱰᱤᱝ ᱢᱤᱭᱩᱡᱤᱠ ᱠᱷᱚᱱᱟᱜ ᱜᱮ ᱦᱟᱛᱟᱣ ᱦᱩᱭ ᱞᱮᱱ ᱛᱟᱦᱮᱸᱫ, ᱴᱨᱮᱱᱰᱤᱝ ᱥᱮᱨᱮᱧ ᱜᱮ ᱛᱟᱦᱮᱸ ᱠᱟᱱ ᱛᱟᱦᱮᱸᱫ, ᱟᱹᱰᱤ ᱵᱮᱥᱟ ᱛᱮᱦᱮᱧᱟᱜ ᱦᱚᱸ᱾ ᱟᱫᱚ ᱚᱠᱟᱴᱟᱜ ᱚᱱᱛᱚᱨ ᱨᱮ ᱠᱷᱚᱱᱟᱜ ᱟᱹᱰᱤ ᱥᱟᱨᱦᱟᱣ, ᱟᱭᱢᱟ ᱟᱭᱢᱟ ᱥᱟᱨᱦᱟᱣ᱾ ᱟᱨ ᱥᱟᱶᱨᱮ ᱡᱚᱛᱚᱴᱟ ᱥᱚᱢᱚᱭ ᱤᱧ ᱢᱮᱛᱟᱭ ᱠᱟᱱᱟ ᱡᱮ ᱥᱟᱶ ᱥᱟᱶ ᱛᱮᱜᱮ ᱟᱫᱚ ᱞᱟᱝ ᱠᱚᱨᱟᱣᱟ, ᱟᱨ ᱛᱤᱱ ᱫᱚ ᱮᱠᱞᱟ ᱮᱠᱞᱟᱧ ᱠᱚᱨᱟᱣᱟ, ᱛᱤᱱᱟᱹᱜ ᱫᱤᱱ ᱫᱚ, ᱟᱨ ᱥᱟᱶᱨᱮ ᱜᱚᱲᱚᱣᱟᱹᱧ ᱢᱮ᱾ ᱟᱨ ᱱᱤᱛ ᱦᱚᱸ ᱱᱟᱥᱮ ᱱᱟᱥᱮ ᱠᱟᱹᱴᱤᱡ ᱜᱚᱲᱚ ᱟᱵᱚᱱ ᱠᱟᱱᱟ, ᱠᱟᱹᱴᱤᱡ ᱵᱷᱟᱜᱮ ᱵᱩᱡᱷᱟᱹᱜ ᱠᱟᱱᱟ ᱥᱟᱶ ᱥᱟᱶ ᱨᱮ᱾ ᱟᱫᱚ ᱟᱥᱛᱮ ᱟᱥᱛᱮ ᱦᱟᱸᱜ ᱩᱱᱤ ᱦᱚᱸ ᱟᱹᱜᱩᱭᱮᱭᱟᱵᱚ ᱦᱟᱸᱜ ᱥᱟᱶ ᱥᱚᱨᱴ ᱵᱷᱤᱰᱤᱭᱳ ᱠᱚᱨᱮ, ᱟᱨ ᱞᱚᱝ ᱨᱮᱦᱚᱸ ᱟᱥᱛᱮ ᱟᱥᱛᱮ ᱦᱟᱸᱜ ᱟᱹᱜᱩᱭ ᱜᱤᱭᱟᱹᱧ᱾ ᱢᱮᱛᱟᱭᱟᱹᱧ ᱟᱢ ᱵᱞᱚᱜ ᱮᱛᱚᱦᱚᱵ ᱠᱷᱚᱱ ᱢᱩᱪᱟᱹᱫ ᱫᱷᱟᱹᱵᱤᱡ ᱛᱟᱦᱮᱱ ᱢᱮ᱾ आप दोनों मिलकर शॉर्ट वीडियो बनाया ना, उसने बहुत सा पास गए। ठीक है, ठीक है, हम कोशिश कर रहे हैं और दोनों एक साथ बनाने के लिए शॉर्ट, जास्ती करते शॉर्ट वीडियो के लिए हम कोशिश कर रहा हूँ। इतना बिजी काम है ना हमारा घर में, बहुत बिजी है, इसलिए थोड़ा ᱯᱨᱚᱵᱞᱮᱢ ᱦᱳ ᱨᱟᱦᱟ ᱦᱮ᱾ ᱡᱮᱢᱚᱱ ᱮᱴᱟᱜ ᱦᱚᱲᱟᱜ ᱪᱤᱠᱟᱹᱜᱼᱟ, ᱡᱮᱢᱚᱱ ᱥᱚᱨᱴ ᱵᱷᱤᱰᱤᱭᱳ ᱞᱟᱹᱜᱤᱫ ᱢᱤᱫᱴᱟᱝ ᱮᱠᱥᱴᱨᱟ ᱵᱷᱟᱵᱽᱛᱮ ᱥᱟᱡᱟᱣ ᱥᱟᱯᱲᱟᱣ ᱠᱟᱛᱮ ᱠᱚ ᱦᱩᱭᱩᱜᱼᱟ᱾ ᱟᱹᱞᱤᱧᱟᱜ ᱢᱟ ᱚᱱᱟ ᱵᱟᱭ ᱦᱩᱭᱩᱜ ᱠᱟᱱᱟ, ᱡᱮᱢᱚᱱ ᱚᱵᱚᱥᱛᱷᱟ ᱨᱮᱜᱮ ᱛᱟᱦᱮᱱ ᱦᱩᱭᱩᱜ ᱠᱟᱱᱟ, ᱚᱱᱟ ᱚᱵᱚᱥᱛᱷᱟ ᱠᱷᱚᱱᱟᱜ ᱜᱮ ᱪᱚᱞᱚ ᱱᱤᱛᱚᱜ ᱥᱚᱨᱴ ᱵᱷᱤᱰᱤᱭᱳ ᱢᱤᱫᱴᱟᱝ ᱵᱮᱱᱟᱣ ᱦᱩᱭᱩᱜᱼᱟ, ᱤᱱᱟᱹ ᱚᱵᱚᱥᱛᱷᱟ ᱨᱮᱜᱮ, ᱢᱟᱱᱮ ᱚᱨᱤᱡᱤᱱᱟᱞ ᱠᱳᱱᱳ ᱢᱟᱱᱮ ᱡᱮ ᱯᱷᱤᱞᱴᱟᱨ ᱞᱟᱜᱟᱣ ᱦᱩᱭᱩᱜᱼᱟ, ᱡᱮ ᱢᱮᱠᱟᱯ ᱴᱮᱠᱟᱯ ᱡᱮ ᱟᱞᱟᱫᱟ ᱵᱷᱟᱵᱽᱛᱮ ᱥᱟᱡᱟᱣ ᱦᱩᱭᱩᱜᱼᱟ, ᱱᱚᱝᱠᱟ ᱢᱟ ᱵᱟᱝ ᱦᱩᱭᱩᱜ ᱠᱟᱱᱟ᱾ ᱮᱠᱫᱚᱢ ᱪᱮᱫ ᱠᱚ ᱢᱮᱱᱟ ᱠᱚ ᱥᱤᱫᱷᱟ᱾ ᱪᱚᱞᱚ ᱱᱤᱛᱚᱜ ᱥᱮᱨᱮᱧ ᱧᱟᱢ ᱠᱟᱱᱟ, ᱫᱮᱞᱟ ᱦᱤᱡᱩᱜ ᱢᱮ, ᱠᱟᱹᱢᱤᱭᱮᱫ ᱠᱷᱟᱱᱮ ᱠᱟᱹᱢᱤ ᱜᱩᱲᱭᱟᱹᱣ ᱛᱟᱦᱮᱱᱚᱜ, ᱚᱱᱟ ᱚᱵᱚᱥᱛᱷᱟ ᱨᱮᱜᱮ ᱦᱤᱡᱩᱜ ᱛᱮ ᱫᱮᱞᱟ ᱞᱟᱝ ᱵᱮᱱᱟᱣᱟ ᱢᱟᱲᱟᱝ, ᱱᱚᱝᱠᱟ ᱜᱮ᱾ ᱦᱟᱸᱜ ᱟᱨ ᱡᱚᱛᱚᱴᱟ ᱥᱚᱢᱵᱷᱚᱵ ᱤᱧᱟᱹᱜ ᱫᱚ ᱡᱟᱦᱟᱸ ᱚᱵᱚᱥᱛᱷᱟ ᱨᱮ ᱛᱟᱦᱮᱸ ᱦᱩᱭᱩᱜ ᱠᱟᱱᱟ, ᱚᱱᱟ ᱚᱵᱚᱥᱛᱷᱟ ᱠᱷᱚᱱᱟᱜ ᱜᱮ ᱵᱮᱱᱟᱣ ᱦᱩᱭ ᱠᱟᱱᱟ᱾ ᱮᱠᱥᱴᱨᱟ ᱵᱷᱟᱵᱽ ᱛᱮᱫᱚ ᱦᱟᱸᱜ ᱵᱟᱝ ᱡᱮ ᱚᱱᱟ ᱵᱟᱵᱚᱫ ᱛᱮ ᱢᱤᱫᱴᱟᱝ ᱞᱳᱠᱮᱥᱚᱱ ᱯᱟᱱᱛᱮ ᱦᱩᱭᱩᱜᱼᱟ, ᱡᱮ ᱵᱷᱟᱜᱮ ᱞᱳᱠᱮᱥᱚᱱ ᱪᱟᱣ ᱠᱟᱛᱮ, ᱚᱱᱠᱟ ᱢᱟ ᱵᱟᱭ ᱦᱩᱭᱩᱜ ᱠᱟᱱᱟ᱾ ᱟᱯᱱᱟᱨᱟᱜ ᱥᱚᱢᱚᱭ ᱠᱚᱦᱚᱸ ᱟᱹᱰᱤ ᱜᱟᱱ ᱜᱮ ᱵᱟᱭ ᱦᱩᱭ ᱞᱟᱹᱜᱤᱫᱚᱜ ᱠᱟᱱᱟᱭ᱾ ᱵᱟᱝᱠᱷᱟᱱ ᱫᱚ ᱚᱱᱠᱟ ᱢᱟ ᱵᱮᱱᱟᱣ ᱞᱮᱠᱷᱟᱱ ᱠᱟᱹᱴᱤᱡ ᱵᱷᱤᱭᱩᱡᱽ ᱠᱚᱦᱚᱸ ᱵᱷᱟᱜᱮ ᱪᱟᱞᱟᱜᱼᱟ, ᱟᱨ ᱞᱳᱠᱮᱥᱚᱱ ᱟᱛᱮᱫ ᱵᱷᱟᱜᱮ ᱵᱷᱟᱜᱮ᱾ ᱟᱫᱚ ᱚᱱᱟ ᱠᱚᱫᱚ ᱦᱩᱭᱩᱜ ᱠᱟᱱᱟ, ᱚᱱᱟ ᱪᱮᱛᱟᱱ ᱨᱮᱜᱮ ᱛᱟᱦᱮᱸ ᱦᱩᱭᱩᱜᱼᱟ, ᱟᱯᱱᱟᱨᱟᱜ ᱢᱟ ᱚᱱᱠᱟ ᱵᱟᱭ ᱦᱩᱭᱩᱜ ᱠᱟᱱᱟ᱾ ᱡᱟᱭᱦᱳᱠ, ᱪᱮᱥᱴᱟᱭ ᱫᱟᱞᱤᱧ ᱦᱟᱸᱜ ᱥᱟᱶ ᱥᱟᱶ ᱛᱮᱜᱮ ᱵᱟᱱᱟᱨ ᱱᱚᱝᱠᱟ ᱜᱮ ᱥᱚᱨᱴ ᱵᱷᱤᱰᱤᱭᱳ ᱞᱤᱧ ᱟᱹᱜᱩᱭᱟ, ᱟᱨ ᱟᱨᱚ ᱱᱚᱝᱠᱟ ᱱᱟᱯᱟᱭ ᱠᱷᱚᱱᱟᱜ ᱱᱟᱯᱟᱭ ᱵᱷᱤᱰᱤᱭᱳ ᱠᱚᱞᱤᱧ ᱟᱹᱜᱩᱭᱟ, ᱟᱨ ᱱᱚᱝᱠᱟ ᱥᱚᱨᱴ ᱵᱷᱤᱰᱤᱭᱳ ᱠᱚᱦᱚᱸ᱾ ᱟᱨ ᱟᱥᱛᱮ ᱟᱥᱛᱮ ᱦᱟᱸᱜ ᱦᱩᱭᱩᱜᱼᱟ, ᱮᱭ ᱛᱚ ᱢᱤᱫ ᱵᱚᱪᱷᱚᱨ ᱯᱟᱨᱚᱢ ᱠᱟᱱᱟ, ᱢᱤᱫ ᱥᱟᱞ ᱦᱩᱭ ᱠᱟᱱᱟ ᱦᱟᱸᱜ᱾ ᱟᱨ ᱦᱤᱡᱩᱜ ᱠᱟᱱ ᱫᱤᱱ ᱨᱤᱧ ᱵᱟᱹᱲᱛᱤ ᱠᱷᱚᱱ ᱵᱟᱹᱲᱛᱤᱧ ᱢᱚᱱᱮ ᱠᱟᱫᱟ ᱦᱟᱸᱜ, ᱥᱟᱶ ᱨᱮ ᱫᱚᱦᱚ ᱠᱟᱛᱮ ᱩᱱᱤ ᱟᱛᱮᱫ ᱜᱮ ᱦᱟᱸᱜ, ᱤᱧ ᱵᱟᱹᱦᱩ ᱥᱟᱞᱟᱜ ᱜᱮ ᱦᱟᱸᱜ ᱵᱷᱤᱰᱤᱭᱳ ᱟᱹᱜᱩ ᱦᱩᱭᱩᱜᱼᱟ, ᱥᱚᱨᱴ ᱵᱷᱤᱰᱤᱭᱳ ᱠᱚᱫᱚ ᱵᱟᱹᱲᱛᱤ ᱠᱟᱭᱛᱮ ᱵᱟᱹᱲᱛᱤ ᱤᱭᱟᱹ ᱦᱩᱭ ᱠᱟᱱᱟ, ᱩᱭᱦᱟᱹᱨ ᱵᱷᱟᱹᱵᱤᱛ ᱦᱩᱭ ᱠᱟᱱᱟ᱾ आप दोनों मिलकर बनाने वीडियो ना, उसमें अच्छा व्यूज आएगा, आया है। ᱦᱮᱸ, ᱚᱱᱟ ᱢᱟ ᱠᱟᱛᱷᱟ ᱠᱟᱱ ᱜᱮᱭᱟ, ᱵᱟᱱᱟᱨ ᱦᱚᱲ ᱵᱮᱱᱟᱣ ᱠᱟᱛᱮ ᱡᱟᱦᱟᱸ ᱠᱚᱞᱤᱧ ᱠᱚᱨᱟᱣ ᱠᱟᱫᱟ ᱥᱮ, ᱵᱷᱤᱭᱩᱡᱽ ᱟᱹᱰᱤ ᱵᱟᱹᱲᱛᱤ ᱪᱟᱣ ᱠᱟᱱᱟ᱾ ᱢᱤᱫᱴᱟᱝ ᱢᱟ ᱟᱹᱰᱤ ᱮᱠᱷᱚᱱ ᱦᱚᱸ ᱪᱟᱞᱟᱜ ᱠᱟᱱ ᱜᱮᱭᱟ, ᱴᱨᱮᱱᱰᱤᱝ ᱞᱮᱠᱟ ᱜᱮ ᱦᱟᱸᱜ ᱪᱟᱞᱟᱣ ᱠᱟᱱᱟ, ᱟᱹᱰᱤ ᱵᱟᱹᱲᱛᱤ ᱪᱟᱞᱟᱣ ᱠᱟᱱᱟ᱾ ᱞᱟᱭᱤᱠ ᱠᱚᱦᱚᱸ ᱵᱷᱟᱜᱮ ᱧᱩᱨ ᱠᱟᱱᱟ, ᱠᱚᱢᱮᱱᱴ ᱠᱚᱦᱚᱸ ᱵᱷᱟᱜᱮ ᱧᱩᱨ ᱠᱟᱱᱟ, ᱡᱟᱦᱟᱸ ᱥᱟᱶ ᱨᱮ ᱛᱟᱦᱮᱸ ᱠᱟᱛᱮ ᱵᱮᱱᱟᱣ ᱦᱩᱭ ᱠᱟᱱᱟ᱾ ᱟᱨ ᱤᱧ ᱵᱷᱟᱹᱵᱤᱛ ᱠᱟᱫᱟ ᱦᱟᱸᱜ ᱟᱨᱦᱚᱸ ᱚᱱᱠᱟ ᱜᱮ ᱦᱟᱸᱜ ᱥᱟᱶ ᱥᱟᱶ ᱨᱮ ᱫᱚᱦᱚ ᱠᱟᱛᱮᱫ ᱢᱤᱫ ᱛᱮᱜᱮ ᱦᱟᱸᱜ ᱞᱤᱧ ᱵᱮᱱᱟᱣ ᱟᱹᱞᱤᱧ᱾ ᱱᱟᱥᱮᱱᱟᱜ ᱠᱟᱹᱴᱤᱡ ᱮ ᱥᱚᱨᱚᱢᱚᱜ ᱠᱟᱱ ᱛᱟᱵᱚᱱᱟ, ᱞᱟᱡᱟᱣ ᱥᱚᱨᱚᱢᱚᱜ ᱠᱟᱱ ᱛᱟᱵᱚᱱᱟᱭ, ᱚᱱᱟ ᱦᱚᱛᱮᱡ ᱛᱮ ᱠᱟᱹᱴᱤᱡ ᱜᱚᱱᱰᱚᱜᱳᱞᱚᱜ ᱠᱟᱱᱟ, ᱟᱨ ᱵᱟᱝᱠᱷᱟᱱ ᱫᱚ ᱵᱟᱭ ᱦᱩᱭᱩᱜ ᱠᱟᱱᱟ᱾ ᱪᱮᱫ ᱦᱚᱸ ᱮᱴᱠᱮᱴᱚᱬᱮ ᱫᱚ ᱵᱟᱝ, ᱯᱷᱩᱞ ᱥᱟᱯᱳᱨᱴ ᱜᱮ ᱚᱲᱟᱜ ᱯᱟᱦᱴᱟ ᱠᱷᱚᱱᱟᱜ ᱦᱚᱸ ᱢᱮᱱᱟᱜᱼᱟ, ᱠᱳᱱᱳ ᱚᱥᱩᱵᱤᱫᱷᱟ ᱫᱚ ᱵᱟᱝ ᱚᱱᱠᱟ ᱞᱮᱠᱟ ᱫᱚ᱾ ᱟᱨ ᱵᱟᱹᱲᱛᱤ ᱠᱷᱚᱱ ᱵᱟᱹᱲᱛᱤᱧ ᱢᱚᱱᱮ ᱠᱟᱫᱟ ᱦᱟᱸᱜ, ᱥᱟᱶ ᱥᱟᱶ ᱛᱮᱜᱮ ᱦᱟᱸᱜ ᱞᱤᱧ ᱦᱤᱡᱩᱜᱼᱟ ᱥᱚᱨᱴ ᱵᱷᱤᱰᱤᱭᱳ ᱟᱛᱮᱫ ᱫᱚ᱾ ᱟᱫᱚ ᱮᱠᱞᱟ ᱢᱟ ᱵᱟᱹᱧ, ᱤᱧ ᱫᱚᱨᱠᱟᱨ ᱦᱩᱭᱩᱜᱼᱟ, ᱮᱠᱞᱟ ᱵᱟᱹᱧ ᱵᱮᱱᱟᱣᱟ, ᱥᱟᱶ ᱨᱮ ᱛᱟᱦᱮᱸ ᱠᱟᱛᱮᱫ ᱟᱨ ᱵᱷᱟᱜᱮ ᱴᱨᱮᱱᱰᱤᱝ ᱢᱤᱭᱩᱡᱤᱠ ᱠᱚ ᱠᱚ, ᱥᱮᱨᱮᱧ ᱠᱚ ᱪᱚᱭᱮᱥ ᱠᱟᱛᱮ ᱜᱮ ᱦᱟᱸᱜ ᱵᱮᱱᱟᱣ ᱦᱩᱭᱩᱜᱼᱟ᱾ ᱥᱟᱶᱨᱮ ᱟᱯᱮ ᱠᱚ ᱥᱟᱯᱳᱨᱴ, ᱟᱹᱰᱤ ᱟᱭᱢᱟ ᱟᱭᱢᱟ ᱥᱟᱯᱳᱨᱴ ᱯᱮ ᱮᱢ ᱟᱠᱟᱫ ᱛᱟᱵᱚᱱᱟ᱾ ᱦᱤᱡᱩᱜ ᱠᱟᱱ ᱫᱤᱱ ᱨᱮᱦᱚᱸ ᱱᱚᱝᱠᱟ ᱜᱮ ᱥᱟᱯᱳᱨᱴ ᱮᱢ ᱛᱟᱵᱚᱱ ᱯᱮ᱾ ᱟᱨ ᱪᱮᱫ ᱤᱧ ᱢᱮᱱ ᱛᱟᱵᱚᱱᱟ, ᱟᱹᱰᱤ ᱞᱚᱜᱚᱱ ᱠᱷᱚᱱ ᱞᱚᱜᱚᱱ ᱱᱚᱣᱟ ᱪᱮᱱᱮᱞ ᱞᱟᱦᱟ ᱥᱮᱫ ᱵᱚ ᱞᱟᱦᱟ ᱤᱫᱤᱭᱟ᱾ ᱟᱨᱦᱚᱸ ᱟᱯᱮ ᱠᱚᱣᱟᱜ ᱦᱚᱸ ᱡᱩᱫᱤ ᱪᱮᱱᱮᱞ ᱢᱮᱱᱟᱜ ᱛᱟᱯᱮ ᱠᱷᱟᱱ ᱱᱤᱥᱪᱳᱭ ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱟᱨ ᱟᱯᱮ ᱠᱚᱣᱟᱜ ᱪᱮᱱᱮᱞ ᱨᱮᱦᱚᱸ ᱥᱟᱵᱥᱠᱨᱟᱭᱵᱟᱨ, ᱥᱟᱯᱳᱨᱴ, ᱥᱟᱱᱟᱢ ᱞᱮᱠᱟᱱᱟᱜ ᱜᱮ ᱜᱚᱲᱚ ᱮᱢ ᱦᱩᱭᱩᱜᱼᱟ᱾ ᱱᱤᱝᱠᱟᱹ ᱠᱟᱛᱮ ᱜᱮ ᱦᱟᱸᱜ ᱞᱟᱦᱟ ᱥᱮᱫ ᱵᱚ ᱞᱟᱦᱟ ᱤᱫᱤᱜᱼᱟ᱾ ᱟᱨ ᱞᱟᱭᱤᱠ ᱦᱚᱸ ᱞᱟᱭᱤᱠ ᱛᱟᱵᱚᱱ ᱯᱮ᱾ ᱟᱹᱰᱤ ᱟᱭᱢᱟ ᱦᱚᱲ ᱜᱮ ᱦᱟᱸᱜ ᱢᱮᱱᱟᱜ ᱵᱚᱱᱟ, 13 ᱡᱚᱱ ᱞᱮᱠᱟ, ᱟᱨ 13 ᱡᱚᱱ ᱜᱮ ᱦᱟᱸᱜ ᱢᱮᱱᱟᱜ ᱵᱚᱱᱟ᱾ ᱟᱨ ᱞᱟᱭᱤᱠ ᱛᱚᱨᱟᱭ ᱛᱟᱵᱚᱱ ᱯᱮ, ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ ᱥᱟᱵᱥᱠᱨᱟᱭᱤᱵ ᱛᱟᱵᱚᱱ ᱯᱮ᱾ ᱟᱨ ᱠᱚᱢᱮᱱᱴ ᱠᱟᱛᱮ ᱞᱟᱹᱭ ᱛᱟᱵᱚᱱ ᱯᱮ ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ᱾ ᱟᱹᱰᱤ ᱵᱮᱥ ᱵᱩᱡᱷᱟᱹᱜᱼᱟ ᱟᱯᱮ ᱠᱚᱣᱟᱜ ᱠᱚᱢᱮᱱᱴ ᱟᱥᱟ ᱨᱮᱜᱮ ᱦᱟᱸᱜ ᱟᱞᱮ ᱞᱮ ᱛᱟᱦᱮᱱᱟ᱾ ᱟᱨ ᱟᱵᱚ ᱱᱤᱛ ᱢᱟᱭ ᱠᱚᱢᱮᱱᱴ, ᱵᱟᱨ ᱦᱚᱲ ᱜᱮᱠᱤᱱ ᱠᱚᱢᱮᱱᱴ ᱟᱠᱟᱫ ᱛᱟᱵᱚᱱᱟ᱾ ᱟᱨ ᱱᱟᱣᱟ ᱦᱚᱲ ᱢᱟ ᱵᱟᱝ ᱠᱚ ᱠᱚᱢᱮᱱᱴ ᱟᱠᱟᱫᱟ ᱦᱟᱸᱜ᱾ ᱧᱮᱞ ᱢᱟ ᱟᱹᱰᱤ ᱜᱟᱱ ᱦᱚᱲ ᱜᱮᱠᱚ ᱧᱮᱞᱮᱫ ᱛᱟᱵᱚᱱᱟ᱾ ᱟᱨᱦᱚᱸ ᱱᱚᱝᱠᱟ ᱜᱮ ᱠᱚᱢᱮᱱᱴ ᱛᱟᱵᱚᱱ ᱯᱮ᱾ ᱟᱨ ᱥᱟᱶ ᱥᱟᱶᱟᱜ ᱫᱚ ᱥᱟᱹᱨᱤᱜᱮ ᱵᱟᱨ ᱦᱚᱲ ᱢᱮᱥᱟ ᱠᱟᱛᱮ ᱡᱟᱦᱟᱱ ᱡᱤᱱᱤᱥ ᱜᱮ ᱠᱟᱹᱢᱤ ᱥᱮ ᱟᱹᱰᱤ ᱵᱮᱴᱟᱨᱟ, ᱟᱹᱰᱤ ᱢᱚᱡᱽ, ᱵᱷᱟᱜᱮ ᱦᱩᱭᱩᱜᱼᱟ᱾ ᱮᱠᱞᱟ ᱠᱷᱚᱱᱟᱜ ᱵᱟᱱᱟ ᱦᱚᱲ ᱥᱟᱶ ᱥᱟᱶ ᱛᱟᱦᱮᱸ ᱠᱟᱛᱮ ᱵᱷᱤᱰᱤᱭᱳ ᱵᱚᱞᱚ, ᱡᱮᱠᱳᱱᱳ ᱠᱟᱹᱢᱤ ᱜᱮ ᱟᱹᱰᱤ ᱢᱚᱡᱽ ᱦᱩᱭᱩᱜᱼᱟ, ᱵᱷᱟᱜᱮ ᱦᱩᱭᱩᱜᱼᱟ᱾ ᱱᱚᱣᱟ ᱢᱟ ᱡᱷᱚᱛᱚ ᱵᱚ ᱵᱟᱲᱟᱭᱟ᱾ ᱮᱱ ᱨᱮᱦᱚᱸ ᱥᱚᱢᱚᱭ ᱠᱚᱨᱮᱱᱟᱜ ᱢᱤᱫᱴᱟᱝ ᱮᱛᱚ ᱤᱢᱯᱚᱨᱴᱮᱱᱴ ᱛᱟᱦᱮᱱᱟ ᱥᱮ ᱵᱟᱝ, ᱢᱟᱱᱮ ᱮᱛᱚ ᱥᱚᱢᱚᱭ ᱠᱚᱨᱮᱱᱟᱜ ᱚᱵᱷᱟᱵᱽ ᱛᱟᱦᱮᱱᱟ, ᱵᱟᱝ ᱦᱩᱭ ᱞᱟᱹᱜᱤᱫᱚᱜ ᱠᱟᱱᱟ ᱡᱮ 10 ᱢᱤᱱᱤᱴ 5 ᱢᱤᱱᱤᱴ ᱞᱟᱹᱜᱤᱫ ᱡᱮ ᱥᱚᱢᱚᱭᱚᱜ ᱢᱮ, ᱚᱱᱠᱟ ᱵᱟᱭ ᱦᱩᱭ ᱞᱟᱹᱜᱤᱫᱚᱜ ᱠᱟᱱᱟ, ᱩᱱᱟᱹᱜ ᱵᱮᱥᱛᱚ᱾ ᱟᱫᱚ ᱦᱩᱭ ᱢᱟ ᱦᱩᱭᱩᱜᱼᱟ, ᱟᱫᱚ ᱠᱩᱲᱤ ᱦᱚᱯᱚᱱᱟᱜ ᱢᱟ ᱦᱟᱯᱮ ᱟᱨ ᱠᱟᱹᱴᱤᱡ ᱥᱚᱢᱚᱭ ᱯᱚᱨᱮ ᱧᱚᱜ ᱛᱮ ᱚᱱᱠᱟ ᱠᱟᱛᱮᱫ ᱤᱭᱟᱹᱜ ᱠᱟᱱᱟ᱾ ᱟᱨ ᱤᱧ ᱵᱷᱟᱹᱵᱤᱛ ᱠᱟᱫᱟ ᱱᱤᱭᱟᱹ ᱛᱟᱭᱱᱚᱢ ᱫᱚ ᱦᱟᱸᱜ ᱥᱟᱶ ᱵᱷᱤᱰᱤᱭᱳ ᱜᱮ, ᱟᱹᱞᱤᱧ ᱵᱟᱱᱟ ᱦᱚᱲ ᱛᱟᱦᱮᱸ ᱠᱟᱛᱮᱫ ᱜᱮ ᱵᱷᱤᱰᱤᱭᱳᱧ ᱟᱹᱜᱩᱭ ᱛᱟᱵᱚᱱᱟ, ᱢᱟᱱᱮ ᱥᱚᱨᱴ ᱵᱷᱤᱰᱤᱭᱳ ᱠᱚᱫᱚ ᱵᱟᱹᱲᱛᱤ ᱠᱟᱭᱛᱮ᱾ ᱥᱚᱨᱴ ᱠᱚᱫᱚ ᱟᱫᱚ ᱥᱤᱝᱜᱮᱞ ᱞᱮᱠᱟ ᱛᱮᱫᱚ ᱦᱟᱸᱜ ᱵᱟᱹᱧ ᱰᱟᱞᱟᱣ ᱛᱟᱵᱚᱱᱟ, ᱟᱨ ᱵᱟᱱᱟ ᱦᱚᱲ ᱟᱛᱮᱫ ᱜᱮ ᱚᱱᱠᱟᱱᱟᱜ ᱜᱮ ᱰᱟᱞᱟᱣᱟ ᱵᱷᱟᱹᱵᱤᱛ ᱟᱠᱟᱫᱟ᱾ ᱢᱮᱨᱚᱢ ᱠᱚ ᱧᱮᱞ ᱟᱠᱚ ᱛᱤᱧ ᱜᱮ, ᱵᱟᱝᱠᱷᱟᱱ ᱠᱚ ᱫᱟᱞ᱾ आप लोग कमेंट कीजिए कहाँ कहाँ से हमारा लाइव को देख रहा है, और चैनल पे नया है तो सब्सक्राइब कर लीजिए, और आपका भी यूट्यूब पे चैनल है तो हम लोग को बता देना, उसी चैनल को सपोर्ट करेंगे, आप लोगों की चैनल को सपोर्ट करेंगे। ऐसा प्यार देते रहो भाई, और लाइक कीजिए और कमेंट कीजिए। ᱦᱤᱱᱫᱤ ᱨᱚᱲ ᱠᱟᱹᱴᱤᱡ ᱟᱹᱰᱤ ᱜᱟᱱᱤᱧ ᱪᱮᱫ ᱟᱠᱟᱫ ᱛᱟᱵᱚᱱᱟ ᱢᱟᱲᱟᱝ ᱠᱷᱚᱱᱟᱜ ᱫᱚ ᱥᱮ, ᱟᱹᱰᱤ ᱜᱟᱱ ᱯᱷᱟᱥᱴ ᱛᱮ ᱡᱚᱠᱷᱚᱱ ᱨᱚᱲ ᱵᱟᱲᱟ ᱦᱩᱭ ᱠᱚᱜᱼᱟ, ᱱᱚᱝᱠᱟ ᱫᱚ ᱵᱟᱹᱧ ᱪᱮᱫ ᱵᱟᱲᱟ ᱟᱠᱟᱫᱟ, ᱱᱤᱱᱟᱹᱜ ᱵᱮᱥ ᱫᱚ ᱵᱟᱝ᱾ ᱟᱹᱰᱤ ᱜᱟᱱ ᱵᱟᱹᱲᱛᱤ, ᱟᱹᱰᱤ ᱜᱟᱱ ᱜᱮ ᱱᱤᱛᱚᱜ ᱪᱮᱫ ᱟᱹᱜᱩ ᱟᱠᱟᱫᱟ᱾ ᱟᱞᱮ ᱳᱭᱮᱥᱴ ᱵᱮᱝᱜᱚᱞ ᱨᱮᱢᱟ ᱵᱟᱝᱞᱟ ᱛᱮᱜᱮ ᱵᱟᱹᱲᱛᱤ ᱠᱚ ᱨᱚᱲᱟ ᱠᱚ, ᱵᱟᱹᱲᱛᱤ ᱵᱟᱝᱞᱟ ᱛᱮᱜᱮ᱾ ᱟᱨ ᱦᱤᱱᱫᱤ ᱵᱟᱲᱟᱭ ᱞᱮᱠᱷᱟᱱ ᱛᱚ ᱟᱹᱰᱤ ᱢᱚᱡᱟ᱾ ᱦᱤᱱᱫᱤ ᱛᱟᱣ ᱠᱚᱢᱮᱱᱴ ᱠᱚᱦᱚᱸ ᱠᱟᱹᱴᱤᱡ ᱦᱟᱱᱛᱮ ᱱᱟᱛᱮ ᱜᱚᱫᱚᱜ ᱛᱤᱧ ᱜᱮᱭᱟ᱾ ᱟᱫᱚ ᱱᱚᱝᱠᱟ ᱱᱚᱝᱠᱟ ᱛᱮᱜᱮ ᱦᱟᱸᱜ ᱪᱮᱫᱚᱜ ᱦᱩᱭᱩᱜᱼᱟ ᱟᱨ ᱱᱟᱯᱟᱭ ᱱᱟᱯᱟᱭ ᱤᱭᱟᱹ ᱦᱩᱭᱩᱜᱼᱟ ᱦᱟᱸᱜ᱾ ᱟᱨ ᱟᱯᱮ ᱠᱚ ᱢᱮᱱᱟᱜ ᱠᱚ ᱛᱟᱵᱚᱱᱟ, ᱥᱟᱯᱳᱨᱴ ᱮᱢ ᱛᱟᱵᱚᱱ ᱯᱮ᱾ ᱟᱨ ᱚᱠᱟ ᱴᱷᱮᱱ ᱵᱷᱩᱞ ᱠᱚ ᱦᱩᱭ ᱮᱢᱟᱱᱚᱜ ᱠᱷᱟᱱ ᱫᱚ, ᱜᱟᱹᱞᱛᱤ ᱦᱩᱭ ᱜᱚᱫᱚᱜ ᱠᱷᱟᱱ ᱫᱚ ᱞᱟᱹᱭᱟᱹᱧ ᱛᱟᱵᱚᱱ ᱯᱮ, ᱱᱚᱣᱟ ᱫᱚ ᱱᱚᱣᱟ ᱜᱟᱹᱞᱛᱤ ᱦᱩᱭ ᱟᱠᱟᱱᱟ᱾ ᱦᱮᱸ, ᱱᱤᱝᱠᱟᱹ ᱜᱮ᱾ आप लोग कमेंट कीजिए, कमेंट कीजिए, कमेंट कीजिए। ᱟᱹᱰᱤ ᱞᱚᱜᱚᱱ ᱠᱷᱚᱱ ᱞᱚᱜᱚᱱ ᱫᱷᱟᱨᱟ ᱠᱚᱢᱮᱱᱴ ᱛᱟᱵᱚᱱ ᱯᱮ᱾ 34 ᱢᱤᱱᱤᱴ ᱠᱚ ᱦᱩᱭᱮᱱ ᱛᱤᱧ᱾ ᱱᱚᱰᱮᱧ ᱛᱟᱦᱮᱸ ᱠᱟᱱᱟ, ᱚᱲᱟᱜ ᱨᱮᱠᱚ ᱯᱷᱳᱱ ᱟᱹᱫᱤᱧᱟ, ᱢᱤᱫᱴᱟᱝ ᱨᱩᱸᱰᱟᱹ ᱠᱚ ᱜᱚᱡ ᱟᱠᱟᱫᱮᱭᱟ ᱦᱟᱸᱜ᱾ ᱟᱨ ᱨᱩᱸᱰᱟᱹ ᱚᱠᱚᱭ ᱠᱚᱯᱮ ᱡᱚᱢ ᱵᱟᱲᱟ ᱠᱚᱣᱟ ᱥᱮ ᱵᱟᱝ ᱦᱟᱸᱜ, ᱞᱟᱹᱭ ᱛᱟᱵᱚᱱ ᱯᱮ᱾ ᱟᱨ ᱱᱤᱛ ᱜᱷᱟᱹᱲᱤᱡ ᱜᱮ ᱩᱰᱩᱠ ᱞᱮᱱᱟᱭ᱾ ᱟᱨ ᱱᱚᱰᱮ ᱜᱮ ᱛᱟᱦᱮᱸ, ᱞᱟᱭᱤᱵᱷ ᱨᱮ ᱛᱟᱦᱮᱸ ᱛᱩᱞᱩᱡ ᱜᱮ ᱦᱟᱸᱜ ᱤᱧ ᱪᱟᱞᱟᱣᱮᱱ ᱛᱟᱵᱚᱱᱟ᱾ ᱪᱟᱞᱟᱣ ᱠᱟᱛᱮ ᱦᱟᱸᱜ ᱤᱧ ᱧᱮᱞ ᱵᱟᱲᱟ ᱠᱮᱫᱮᱭᱟ ᱤᱧ ᱦᱚᱸ᱾ ᱪᱤᱞᱤ ᱠᱚ ᱢᱮᱛᱟ ᱠᱚᱣᱟ, ᱨᱩᱸᱰᱟᱹ, ᱨᱩᱸᱰᱟᱹ ᱠᱚ ᱜᱚᱡ ᱟᱠᱟᱫᱮᱭᱟ ᱟᱞᱮ ᱚᱲᱟᱜ ᱨᱮᱜᱮ ᱦᱟᱸᱜ᱾ ᱟᱫᱚ ᱧᱮᱞ ᱵᱟᱲᱟ ᱠᱟᱛᱮ ᱜᱤᱧ ᱨᱩᱣᱟᱹᱲᱮᱱᱟ᱾ ᱟᱫᱚᱧ ᱢᱮᱛᱟᱠᱚ ᱠᱟᱱᱟ, ᱤᱧ ᱢᱟ ᱱᱚᱛᱮ ᱨᱮᱜᱮ ᱢᱮᱨᱚᱢᱤᱧ ᱫᱚᱦᱚ ᱟᱠᱟᱫ ᱠᱚᱣᱟ ᱦᱟᱸᱜ, ᱵᱟᱹᱜᱤ ᱦᱚᱴᱚ ᱠᱟᱛᱮ ᱢᱟ ᱵᱟᱹᱧ ᱛᱟᱦᱮᱸ ᱫᱟᱲᱮᱭᱟᱜᱼᱟ᱾ ᱪᱮᱫᱟᱜ ᱥᱮ ᱱᱚᱣᱟ ᱠᱚᱨᱮ ᱟᱹᱰᱤ ᱜᱟᱱ ᱜᱮ ᱯᱷᱚᱥᱚᱞ ᱠᱚ ᱢᱮᱱᱟᱜ ᱛᱟᱠᱚᱣᱟ, ᱢᱟᱹᱨᱤᱪ ᱪᱟᱥ ᱢᱮᱱᱟᱜᱼᱟ, ᱱᱚᱣᱟ ᱫᱷᱟᱨᱮ ᱛᱩᱲᱤ ᱠᱚ ᱤᱨ ᱫᱟᱠᱚ, ᱱᱚᱣᱟ ᱠᱚ ᱡᱩᱫᱤ ᱱᱟᱥᱮᱱᱟᱜ ᱜᱚᱱᱰᱚᱜᱳᱞ ᱜᱚᱫᱚᱜᱼᱟ ᱥᱮ᱾ ओ मेरे सांवरिया रे रे रे। ᱨᱤᱢᱡᱷᱤᱢ ᱤᱯᱤᱞ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱨᱤᱢᱡᱷᱤᱢ ᱤᱯᱤᱞ, ᱡᱚᱦᱟᱨ ᱜᱮ ᱦᱤᱞᱤ ᱟᱨ ᱫᱟᱫᱟ᱾ ᱦᱮᱸ, ᱟᱢ ᱦᱤᱞᱤ ᱢᱟ ᱵᱟᱹᱱᱩᱜ ᱮᱭᱟ, ᱤᱧ ᱜᱮ ᱢᱮᱱᱟᱧ ᱛᱟᱵᱚᱱᱟ᱾ ᱟᱨ ᱚᱠᱟ ᱞᱮᱠᱟ ᱢᱮᱱᱟᱢ ᱛᱟᱵᱚᱱᱟ? ᱟᱭᱢᱟ ᱫᱤᱱ ᱵᱟᱫ ᱨᱤᱢᱡᱷᱤᱢ ᱤᱯᱤᱞ, ᱟᱞᱮᱭᱟᱜ ᱞᱟᱭᱤᱵᱷ ᱨᱮᱢ ᱥᱮᱴᱮᱨᱮᱱᱟ, ᱱᱚᱣᱟ ᱞᱟᱹᱜᱤᱫ ᱛᱮ ᱥᱟᱹᱜᱩᱱ ᱫᱟᱨᱟᱢ ᱢᱮᱱᱟᱜᱼᱟ, ᱥᱟᱶᱛᱮ ᱡᱚᱦᱟᱨ᱾ ᱟᱨ ᱚᱠᱟ ᱞᱮᱠᱟ ᱢᱮᱱᱟᱢ ᱛᱟᱵᱚᱱᱟ, ᱱᱟᱥᱮᱱᱟᱜ ᱠᱟᱹᱴᱤᱡ ᱞᱟᱹᱭ ᱛᱟᱵᱚᱱ ᱢᱮ᱾ ᱢᱚᱡᱽ ᱜᱮ, ᱟᱹᱰᱤ ᱵᱮᱥ᱾ ᱟᱞᱮ ᱦᱚᱸ ᱟᱯᱮ ᱠᱚᱣᱟᱜ ᱫᱟᱭᱟ ᱫᱩᱞᱟᱹᱲ ᱛᱮ ᱟᱹᱰᱤ ᱵᱮᱥ ᱟᱨ ᱢᱚᱡᱽ ᱜᱮ ᱢᱮᱱᱟᱜ ᱞᱮᱭᱟ᱾ ᱟᱨ ᱱᱤᱝᱠᱟᱹ ᱜᱮ ᱦᱤᱡᱩᱜ ᱠᱟᱱ ᱫᱤᱱ ᱦᱚᱸ ᱥᱟᱱᱟᱢ ᱠᱚ ᱟᱵᱚ ᱤᱭᱩᱴᱩᱵᱽ ᱯᱷᱮᱢᱮᱞᱤ ᱥᱟᱶᱛᱮ ᱥᱟᱱᱟᱢ ᱦᱚᱲ ᱟᱹᱰᱤ ᱢᱚᱡᱽ ᱟᱨ ᱵᱮᱥ ᱛᱟᱦᱮᱸ ᱞᱟᱹᱜᱤᱫ ᱵᱚ ᱨᱤᱠᱟᱹᱭᱟ᱾ ᱟᱨ ᱱᱤᱝᱠᱟᱹ ᱜᱮ ᱟᱹᱰᱤ ᱨᱟᱹᱥᱠᱟᱹ ᱵᱮᱥ ᱵᱩᱡᱷᱟᱹᱜᱼᱟ ᱠᱩᱠᱞᱤ ᱨᱚᱯᱚᱲ ᱠᱚᱨᱮ ᱦᱚᱸ ᱥᱟᱱᱟᱢ ᱠᱚ ᱵᱮᱥ ᱵᱚ ᱛᱟᱦᱮᱸ ᱞᱮᱱᱠᱷᱟᱱ᱾ ᱞᱟᱭᱤᱠ ᱰᱟᱱ, ᱟᱭᱢᱟ ᱟᱭᱢᱟ ᱥᱟᱨᱦᱟᱣ ᱨᱤᱢᱡᱷᱤᱢ ᱤᱯᱤᱞ, ᱟᱭᱢᱟ ᱟᱭᱢᱟ ᱥᱟᱨᱦᱟᱣ ᱞᱟᱭᱤᱠ ᱞᱟᱹᱜᱤᱫ ᱛᱮ᱾ ᱟᱨ ᱪᱮᱫ ᱠᱚᱢ ᱪᱤᱠᱟᱹ ᱵᱟᱲᱟᱭᱮᱫᱟ ᱦᱟᱸᱜ, ᱞᱟᱹᱭ ᱛᱟᱵᱚᱱ ᱢᱮ ᱱᱤᱛ ᱫᱚ᱾ ᱤᱧ ᱢᱟ ᱢᱮᱨᱚᱢᱤᱧ ᱜᱩᱯᱤ ᱠᱟᱱ ᱛᱟᱵᱚᱱᱟ, ᱢᱮᱨᱚᱢ ᱜᱩᱯᱤ ᱤᱧ ᱦᱮᱡ ᱟᱠᱟᱱ ᱛᱟᱵᱚᱱᱟ᱾ ᱱᱚᱣᱟ ᱥᱟᱭᱤᱰ ᱨᱮ ᱢᱮᱨᱚᱢ ᱠᱚ ᱢᱮᱱᱟᱜ ᱠᱚᱛᱤᱧᱟ᱾ ᱟᱨ ᱞᱟᱹᱭ ᱛᱟᱵᱚᱱ ᱢᱮ ᱢᱟ, ᱟᱭᱢᱟ ᱫᱤᱱ ᱵᱟᱫᱽ ᱮᱢ ᱦᱮᱡ ᱮᱱ ᱛᱟᱵᱚᱱᱟ, ᱟᱹᱰᱤ ᱵᱮᱥ ᱵᱩᱡᱷᱟᱹᱣ ᱮᱱᱟ᱾ ᱯᱟᱞᱮᱱ ᱵᱚᱸᱫᱽ ᱟᱠᱟᱱᱟ ᱪᱮᱛᱟ ᱵᱟᱝ ᱵᱚᱸᱫᱽ ᱟᱠᱟᱱᱟ᱾ ᱡᱤᱭᱟᱹᱞ ᱡᱷᱟᱨᱱᱟ ᱚᱯᱷᱤᱥᱤᱭᱟᱞ, ᱞᱟᱭᱤᱠ ᱰᱟᱣᱩᱱ, ᱟᱭᱢᱟ ᱟᱭᱢᱟ ᱥᱟᱨᱦᱟᱣ ᱡᱤᱭᱟᱹᱞ ᱡᱷᱟᱨᱱᱟ ᱚᱯᱷᱤᱥᱤᱭᱟᱞ᱾ ᱡᱚᱦᱟᱨ ᱜᱮ ᱦᱤᱞᱤ ᱟᱨ ᱫᱟᱫᱟ᱾ ᱦᱮᱸ, ᱫᱟᱫᱟ ᱜᱮ ᱢᱮᱱᱟᱭ ᱛᱟᱵᱚᱱᱟ, ᱦᱤᱞᱤ ᱫᱚ ᱦᱟᱸᱜ ᱚᱲᱟᱜ ᱥᱮᱫ ᱨᱮ ᱢᱮᱱᱟᱭ ᱛᱟᱵᱚᱱᱟ᱾ ᱟᱨ ᱪᱮᱫ ᱞᱮᱠᱟ ᱢᱮᱱᱟᱢ ᱛᱟᱵᱚᱱᱟ ᱡᱤᱭᱟᱹᱞ ᱡᱷᱟᱨᱱᱟ ᱚᱯᱷᱤᱥᱤᱭᱟᱞ, ᱞᱟᱹᱭ ᱛᱟᱵᱚᱱ ᱢᱮ᱾ ᱟᱞᱮ ᱫᱚ ᱟᱹᱰᱤ ᱢᱚᱡᱽ ᱜᱮᱭᱟᱞᱮ, ᱱᱟᱯᱟᱭ ᱜᱮᱭᱟᱞᱮ᱾ ᱦᱤᱞᱤ ᱫᱚ ᱚᱠᱟᱨᱮ? ᱦᱤᱞᱤ ᱢᱟ ᱚᱲᱟᱜ ᱨᱮ ᱠᱟᱹᱢᱤ ᱠᱟᱱᱟᱭ᱾ ᱪᱮᱫ ᱠᱚ ᱞᱟᱹᱭᱟ ᱠᱚ, ᱫᱟᱠᱟ ᱴᱩᱠᱩᱡ ᱠᱚ ᱡᱚᱜ ᱨᱟᱪᱟ, ᱚᱱᱟ ᱠᱚ ᱠᱟᱹᱢᱤ ᱨᱮ ᱵᱮᱥᱛᱚ ᱢᱮᱱᱟᱭᱟ᱾ ᱢᱚᱡᱽ ᱢᱮᱱᱟᱧᱟ, ᱟᱹᱰᱤ ᱟᱭᱢᱟ ᱥᱟᱨᱦᱟᱣ᱾ ᱱᱤᱝᱠᱟᱹ ᱜᱮ ᱢᱚᱡᱽ ᱵᱚ ᱛᱟᱦᱮᱱᱟ, ᱟᱹᱰᱤ ᱵᱮᱥ ᱵᱚ ᱛᱟᱦᱮᱱᱟ, ᱟᱨ ᱟᱹᱰᱤ ᱵᱮᱥ ᱥᱟᱞᱟᱜ ᱵᱚ ᱠᱩᱠᱞᱤ ᱨᱚᱯᱚᱲᱚᱜᱼᱟ᱾ ᱱᱤᱭᱟᱹᱜᱮ ᱟᱹᱰᱤ ᱵᱷᱟᱜᱮ ᱵᱩᱡᱷᱟᱹᱜᱼᱟ᱾ ᱟᱨ ᱦᱤᱞᱤ ᱢᱟ ᱚᱲᱟᱜ ᱨᱮ ᱢᱮᱱᱟᱭ ᱛᱟᱵᱚᱱᱟ ᱦᱟᱸᱜ, ᱟᱨ ᱱᱤᱛᱚᱜ ᱢᱟ ᱛᱟᱨᱟᱥᱤᱧ ᱠᱟᱱᱟ, ᱚᱲᱟᱜ ᱠᱚᱨᱮᱱᱟᱜ ᱠᱟᱹᱢᱤ ᱨᱮ ᱵᱮᱥᱛᱚ ᱢᱮᱱᱟᱭᱟ᱾ ᱰᱤᱥ ᱴᱩᱠᱩᱡ ᱪᱮᱫ ᱠᱚᱪᱚ ᱚᱲᱟᱜ ᱠᱚᱨᱮᱱᱟᱜ, ᱚᱲᱟᱜ ᱫᱩᱣᱟᱹᱨ ᱪᱮᱫ ᱠᱚ ᱞᱟᱹᱭᱟ ᱠᱚ, ᱡᱚᱜ ᱠᱟᱹᱢᱤ, ᱦᱟᱱᱟ ᱱᱟᱣᱟ ᱠᱚᱛᱮ ᱵᱮᱥᱛᱚ ᱢᱮᱱᱟᱭ ᱛᱟᱵᱚᱱᱟ᱾ ᱦᱚᱦᱚ ᱟᱫᱮᱭᱟ, ᱢᱮᱛᱟᱭ ᱠᱟᱹᱱᱟᱹᱧ, "1 ᱜᱷᱚᱱᱴᱟ ᱞᱮᱠᱟ ᱦᱤᱡᱩᱜ ᱢᱮᱥᱮ᱾" ᱫᱟ ᱮᱠᱫᱚᱢ ᱥᱚᱢᱚᱭ ᱵᱟᱝ ᱦᱩᱭᱩᱜ ᱛᱤᱧᱟᱹ, ᱚᱸᱰᱮᱧ ᱪᱟᱞᱟᱜ ᱢᱟ ᱟᱨᱦᱚᱸ ᱱᱚᱛᱮ ᱠᱟᱹᱢᱤᱧ ᱵᱤᱞᱚᱢᱚᱜᱼᱟ᱾ ᱦᱟᱯᱮ ᱫᱟᱫᱟ, ᱠᱚᱞ ᱦᱤᱡᱩᱜ ᱠᱟᱱᱟ, ᱜᱟᱛᱮ ᱜᱤᱫᱽᱨᱟᱹᱣᱟᱜ ᱠᱚᱞ ᱟᱠᱟᱫᱟᱭ᱾ ᱟᱪᱪᱷᱟ, ᱴᱷᱤᱠ ᱜᱮᱭᱟ, ᱨᱚᱯᱚᱲ ᱞᱮᱱ ᱢᱮ, ᱨᱚᱯᱚᱲ ᱞᱮᱱ ᱢᱮ ᱦᱟᱸᱜ᱾ ᱨᱤᱢᱡᱷᱤᱢ ᱤᱯᱤᱞ, ᱚᱠᱟᱭᱮᱱ ᱛᱟᱵᱚᱱᱟᱢ? ᱯᱟᱞᱮᱢ ᱪᱟᱞᱟᱣᱱᱟ ᱥᱮ ᱢᱮᱱᱟᱢ ᱜᱮ ᱛᱟᱵᱚᱱᱟ ᱦᱟᱸᱜ? ᱵᱟᱢ ᱞᱟᱹᱭ ᱞᱮᱫ ᱛᱟᱵᱚᱱᱟ ᱪᱮᱫ ᱞᱮᱠᱟ ᱢᱮᱱᱟᱢ ᱛᱟᱵᱚᱱᱟ ᱨᱤᱢᱡᱷᱤᱢ ᱤᱯᱤᱞ᱾ ᱢᱚᱡᱽ ᱜᱮ, ᱚ, ᱢᱚᱡᱽ ᱜᱮᱭᱟ᱾ ᱱᱤᱛ ᱪᱮᱫ ᱮᱢ ᱪᱤᱠᱟᱹᱭᱮᱫ ᱛᱟᱵᱚᱱᱟ? ᱟᱨ ᱤᱧᱟᱹᱜ ᱞᱟᱭᱤᱵᱷ ᱨᱮᱭᱟᱜ ᱴᱟᱭᱤᱢ ᱜᱮ ᱵᱟᱹᱧ ᱮᱢ ᱫᱟᱲᱮᱭᱟᱜ ᱠᱟᱱᱟ ᱡᱮ ᱱᱚᱣᱟ ᱴᱟᱭᱤᱢ ᱨᱤᱧ ᱦᱮᱡ ᱫᱟᱲᱮᱭᱟᱜᱼᱟ, ᱱᱚᱣᱟ ᱴᱟᱭᱤᱢ ᱜᱮ ᱵᱟᱹᱧ ᱮᱢ ᱫᱟᱲᱮ ᱛᱟᱵᱚᱱ ᱠᱟᱱᱟ᱾ ᱱᱚᱣᱟ ᱞᱟᱹᱜᱤᱫ ᱛᱮ ᱤᱠᱟᱹᱧ ᱠᱷᱚᱡᱚᱜ ᱠᱟᱱ ᱛᱟᱵᱚᱱᱟ ᱟᱯᱮ ᱥᱟᱱᱟᱢ ᱠᱚᱴᱷᱮᱱ᱾ ᱴᱟᱭᱢᱤᱝ ᱜᱮ ᱵᱟᱹᱧ ᱞᱟᱹᱭ ᱫᱟᱲᱮᱭᱟᱜ ᱠᱟᱱᱟ ᱡᱮ, ᱛᱟᱣ ᱡᱷᱟᱨᱱᱟ ᱫᱚᱭ ᱞᱟᱹᱭ ᱞᱮᱫ ᱛᱟᱦᱮᱸᱫ ᱡᱮ 5 ᱵᱟᱡᱮ ᱨᱮ ᱦᱤᱡᱩᱜ ᱢᱮ ᱦᱟᱸᱜ, ᱟᱨ ᱚᱱᱟ ᱴᱟᱭᱤᱢ ᱦᱚᱸ ᱵᱟᱹᱧ ᱮᱢ ᱫᱟᱲᱮᱭᱟᱜ ᱠᱟᱱᱟ ᱡᱮ 5 ᱵᱟᱡᱮ ᱛᱤᱧ ᱥᱮᱴᱮᱨᱚᱜᱼᱟ, ᱚᱱᱠᱟᱱᱟᱜ ᱴᱟᱭᱤᱢ ᱜᱮ ᱵᱟᱝ ᱦᱩᱭᱩᱜ ᱠᱟᱱᱟ᱾ ᱠᱤᱥᱠᱩ ᱠᱚᱣᱟᱜ ᱨᱟᱡᱽ, ᱡᱚᱦᱟᱨ ᱜᱮ ᱥᱳᱱᱟᱢᱟᱞᱟ ᱫᱟᱫᱟ, ᱚᱠᱟ ᱞᱮᱠᱟ ᱢᱮᱱᱟᱜ ᱯᱮᱭᱟ ᱯᱷᱮᱢᱮᱞᱤ ᱨᱮ? ᱟᱹᱰᱤ ᱢᱚᱡᱽ ᱜᱮᱭᱟᱞᱮ᱾ ᱟᱨ ᱵᱚᱭᱦᱟ ᱞᱟᱹᱭ ᱛᱟᱵᱚᱱ ᱢᱮ, ᱠᱤᱥᱠᱩ ᱠᱚᱣᱟᱜ ᱨᱟᱡᱽ, ᱟᱹᱰᱤ ᱫᱩᱠ ᱨᱮᱭᱟᱜ ᱠᱚᱴᱟ ᱫᱤᱱ ᱞᱟᱦᱟᱨᱮ ᱠᱷᱚᱵᱚᱨ ᱠᱚ ᱪᱟᱞᱟᱣ ᱮᱱᱟ ᱦᱟᱸᱜ᱾ ᱟᱨ ᱟᱞᱚᱢ ᱫᱩᱠᱚᱜᱼᱟ, ᱢᱚᱱᱮ ᱠᱚ ᱟᱞᱚᱢ ᱟᱹᱲᱤᱥᱚᱜ ᱛᱟᱵᱚᱱᱟ, ᱟᱞᱮ ᱠᱚ ᱥᱟᱶᱨᱮ ᱢᱮᱱᱟᱜ ᱞᱮᱭᱟ᱾ ᱱᱤᱭᱟᱹ ᱪᱮᱱᱮᱞ ᱨᱮᱦᱚᱸ ᱚᱱᱠᱟ ᱜᱮ ᱠᱚᱱᱴᱤᱱᱤᱭᱩ ᱛᱟᱦᱮᱱ ᱛᱟᱵᱚᱱ ᱢᱮ ᱦᱟᱸᱜ, ᱟᱹᱰᱤ ᱞᱚᱜᱚᱱ ᱫᱷᱟᱨᱟ ᱜᱮ ᱦᱮᱡ ᱜᱚᱫᱚᱜᱼᱟ᱾ 50 ᱡᱚᱱ ᱠᱚ ᱥᱟᱵᱥᱠᱨᱟᱭᱵᱟᱨ ᱠᱚ ᱦᱩᱭ ᱞᱮᱱᱠᱷᱟᱱ ᱜᱮ ᱞᱟᱭᱤᱵᱷ ᱦᱮᱡ ᱜᱟᱱᱚᱜᱼᱟ, ᱠᱳᱱᱳ ᱮᱴᱠᱮᱴᱚᱬᱮ ᱵᱟᱹᱱᱩᱜ᱾ ᱞᱟᱭᱤᱵᱷ ᱨᱮᱢᱟ ᱵᱟᱨ ᱵᱟᱨ ᱦᱮᱡ ᱞᱮᱱᱠᱷᱟᱱ ᱜᱮ ᱥᱟᱵᱥᱠᱨᱟᱭᱵᱟᱨ ᱠᱚ ᱵᱟᱲᱦᱟᱣ ᱤᱫᱤᱜᱼᱟ᱾ ᱟᱨ ᱯᱨᱚᱛᱛᱮᱠ ᱫᱤᱱ ᱥᱚᱨᱴ ᱵᱷᱤᱰᱤᱭᱳ ᱠᱷᱟᱱ ᱫᱚ ᱯᱨᱚᱛᱛᱮᱠ ᱫᱤᱱ ᱰᱟᱞᱟᱣ ᱛᱟᱵᱚᱱ ᱢᱮ᱾ ᱡᱚᱦᱟᱨ ᱜᱮ ᱥᱳᱱᱟᱢᱟᱞᱟ ᱫᱟ, ᱚᱠᱟ ᱞᱮᱠᱟ ᱢᱮᱱᱟᱢ ᱛᱟᱵᱚᱱᱟ? ᱟᱹᱰᱤ ᱢᱚᱡᱽ ᱜᱮ᱾ ᱟᱨ ᱯᱨᱚᱛᱛᱮᱠ ᱫᱤᱱ ᱦᱟᱸᱜ ᱥᱚᱨᱴ ᱵᱷᱤᱰᱤᱭᱳ ᱠᱤᱥᱠᱩ ᱠᱚᱣᱟᱜ ᱨᱟᱡᱽ ᱰᱟᱞᱟᱣ ᱛᱟᱵᱚᱱ ᱢᱮ, ᱟᱹᱰᱤ ᱞᱚᱜᱚᱱ ᱴᱨᱮᱱᱰᱤᱝ ᱥᱮᱨᱮᱧ ᱠᱚ ᱪᱚᱭᱮᱥ ᱠᱟᱛᱮ ᱰᱟᱞᱟᱣ ᱛᱟᱵᱚᱱ ᱢᱮᱥᱮ, ᱟᱹᱰᱤ ᱠᱩᱭᱤᱠᱞᱤ ᱦᱩᱭ ᱜᱚᱫᱚᱜᱼᱟ ᱦᱟᱸᱜ᱾ ᱤᱧ ᱵᱟᱨᱭᱟ ᱪᱮᱱᱮᱞ ᱛᱮᱜᱮᱧ ᱥᱟᱵᱥᱠᱨᱟᱭᱤᱵ ᱫᱚᱦᱚ ᱟᱠᱟᱫᱟ᱾ ᱟᱨ ᱟᱞᱚᱢ ᱟᱹᱲᱤᱥᱚᱜ ᱛᱟᱵᱚᱱᱟ, ᱦᱩᱭ ᱠᱟᱹᱭ ᱟᱠᱟᱱᱟ, ᱡᱟᱦᱟᱸ ᱦᱩᱭ ᱛᱮᱱᱟᱜ ᱢᱟ ᱦᱩᱭ ᱟᱠᱟᱱᱟ᱾ ᱴᱷᱤᱠ ᱜᱮᱭᱟ ᱫᱟᱫᱟ, ᱟᱭᱢᱟ ᱥᱟᱨᱦᱟᱣ᱾ ᱦᱳᱭ, ᱚᱱᱟᱜᱤᱧ ᱢᱮᱱᱮᱫ ᱛᱟᱵᱚᱱᱟ, ᱟᱹᱰᱤ ᱢᱟᱨᱟᱝ ᱪᱮᱱᱮᱞ ᱢᱤᱫᱴᱟᱝ ᱛᱤᱸᱜᱩ ᱠᱮᱴᱮᱡ ᱛᱤᱱᱟᱹᱜ ᱦᱟᱨᱠᱮᱛ ᱵᱩᱡᱷᱟᱹᱜᱼᱟ, ᱛᱤᱱᱟᱹᱜ ᱠᱚᱥᱴᱚ ᱵᱩᱡᱷᱟᱹᱜᱼᱟ, ᱱᱚᱣᱟ ᱛᱟᱭᱱᱚᱢ ᱨᱮ ᱛᱤᱱᱟᱹᱜ ᱜᱟᱱ ᱢᱮᱦᱱᱚᱛ ᱛᱟᱦᱮᱸ ᱞᱮᱱᱠᱷᱟᱱ ᱱᱤᱱᱟᱹᱜ ᱜᱟᱱ ᱥᱟᱵᱥᱠᱨᱟᱭᱵᱟᱨ ᱠᱚ ᱜᱮᱱᱚᱜᱼᱟ᱾ ᱚᱱᱟ ᱢᱟ ᱟᱢ ᱤᱧ ᱵᱮᱜᱚᱨ ᱡᱟᱦᱟᱸᱭ ᱟᱵᱚ ᱠᱚ ᱢᱮᱱᱟᱜ ᱵᱚᱱᱟ ᱤᱭᱩᱴᱩᱵᱟᱨ ᱠᱚ, ᱩᱱᱠᱩ ᱵᱮᱜᱚᱨ ᱮᱴᱟᱜ ᱦᱚᱲ ᱢᱟ ᱵᱟᱝ ᱠᱚ ᱵᱩᱡᱷᱟᱹᱣ ᱫᱟᱲᱮᱭᱟᱜᱼᱟ ᱱᱚᱣᱟ ᱨᱮᱱᱟᱜ ᱠᱚᱥᱴᱚ ᱢᱟ, ᱟᱵᱚ ᱵᱚ ᱵᱟᱲᱟᱭ ᱜᱮᱭᱟ᱾ ᱮᱱ ᱨᱮᱦᱚᱸ ᱤᱱ ᱢᱟᱨᱟᱝ ᱤᱱᱟᱹᱜ ᱜᱟᱱ ᱥᱟᱵᱥᱠᱨᱟᱭᱵᱟᱨ ᱠᱚ ᱟᱨ ᱪᱮᱱᱮᱞ ᱜᱮ ᱵᱟᱹᱱᱩᱜ ᱩᱛᱟᱹᱨᱟ ᱦᱟᱸᱜ᱾ ᱟᱨ ᱟᱫᱚ ᱚᱱᱛᱮ ᱢᱟ ᱫᱩᱠ ᱥᱮᱱᱟᱜ ᱜᱮ ᱠᱟᱛᱷᱟ, ᱚᱱᱛᱮ ᱵᱟᱵᱚ ᱞᱟᱹᱭᱟ᱾ ᱱᱤᱛᱚᱜ ᱡᱟᱦᱟᱸ ᱯᱟᱹᱣᱲᱤ ᱞᱟᱦᱟ ᱥᱮᱫ ᱞᱟᱜᱟ ᱞᱟᱹᱜᱤᱫᱚᱜ ᱠᱟᱱᱟ, ᱱᱚᱣᱟᱴᱟᱜ ᱫᱷᱮᱭᱟᱱ ᱠᱟᱛᱮᱫ ᱯᱨᱚᱛᱛᱮᱠ ᱫᱤᱱ ᱵᱷᱤᱰᱤᱭᱳ, ᱥᱚᱨᱴ ᱵᱷᱤᱰᱤᱭᱳ ᱨᱮ ᱥᱮ ᱪᱮᱫ ᱠᱮᱴᱟᱜᱚᱨᱤ ᱨᱮᱢ ᱮᱢ ᱠᱟᱫᱟ ᱦᱟᱸᱜ, ᱚᱱᱟ ᱠᱮᱴᱟᱜᱚᱨᱤ ᱚᱱᱩᱯᱟᱛ ᱛᱮᱜᱮ ᱠᱟᱹᱢᱤ ᱛᱟᱵᱚᱱ ᱢᱮ ᱟᱨ ᱯᱨᱚᱛᱛᱮᱠ ᱫᱤᱱ ᱵᱷᱤᱰᱤᱭᱳ ᱰᱟᱞᱟᱣ ᱛᱟᱵᱚᱱ ᱢᱮ᱾ ᱥᱟᱹᱨᱤ ᱠᱟᱛᱷᱟ ᱜᱮ ᱫᱟᱫᱟ, ᱦᱮᱸ, ᱱᱚᱣᱟ ᱢᱟ ᱠᱟᱛᱷᱟ ᱠᱟᱱ ᱜᱮᱭᱟ᱾ ᱪᱮᱫ ᱠᱮᱴᱟᱜᱚᱨᱤ ᱨᱮ ᱱᱤᱛᱚᱜ ᱫᱚ ᱢᱮᱱᱟᱜᱼᱟ ᱠᱤᱥᱠᱩ ᱠᱚᱣᱟᱜ ᱨᱟᱡᱽ, ᱱᱚᱣᱟ ᱠᱟᱹᱴᱤᱡ ᱮᱢ ᱞᱟᱹᱭ ᱛᱟᱵᱚᱱ ᱢᱮᱥᱮ᱾ ᱦᱟᱱᱟ ᱪᱮᱫ ᱠᱮᱴᱟᱜᱚᱨᱤ ᱨᱮ ᱛᱟᱦᱮᱸ ᱠᱟᱱᱟ ᱠᱟᱹᱴᱤᱡ ᱮᱢ ᱵᱟᱲᱟᱭ ᱦᱚᱪᱚ ᱞᱮᱱᱠᱷᱟᱱ, ᱩᱱ ᱦᱤᱞᱳᱜ ᱤᱧ ᱞᱟᱹᱭᱮᱫ ᱛᱟᱦᱮᱸᱫ ᱡᱮ ᱚᱠᱟ ᱠᱮᱴᱟᱜᱚᱨᱤ ᱨᱮ ᱛᱟᱦᱮᱸ ᱠᱟᱱᱟ ᱪᱮᱱᱮᱞ ᱟᱨ ᱪᱮᱫᱟᱜ ᱱᱚᱝᱠᱟᱭᱮᱱᱟ᱾ ᱟᱫᱚ ᱠᱮᱴᱟᱜᱚᱨᱤ ᱚᱱᱩᱯᱟᱛ ᱛᱮ ᱱᱤᱛᱚᱜ ᱵᱟᱹᱲᱛᱤ ᱠᱟᱭᱛᱮ ᱟᱹᱰᱤ ᱤᱭᱟᱹ ᱠᱚ ᱱᱚᱡᱚᱨ ᱠᱚ ᱫᱚᱦᱚ ᱟᱠᱟᱫᱟ᱾ ᱠᱟᱹᱴᱤᱡ ᱪᱩᱞᱩᱝ ᱤᱭᱟᱹ ᱞᱮᱱᱠᱷᱟᱱ ᱜᱮᱥᱮ ᱠᱟᱹᱴᱤᱡ ᱠᱟᱹᱴᱤᱡ ᱪᱮᱱᱮᱞ ᱠᱚᱫᱚ ᱰᱤᱞᱤᱴ ᱠᱚ ᱰᱤᱞᱤᱴ ᱜᱤᱰᱤ, ᱨᱤᱢᱩᱵᱷ ᱫᱟᱠᱚ᱾ ᱱᱟᱥᱮᱱᱟᱜ ᱡᱩᱫᱤ ᱵᱷᱩᱞ ᱠᱚ ᱧᱟᱢ ᱮᱫᱟ ᱥᱮ, ᱥᱤᱫᱷᱟ ᱥᱚᱸᱜᱮ ᱥᱴᱨᱟᱭᱤᱠ ᱦᱤᱡᱩᱜ ᱠᱟᱱᱟ, ᱥᱚᱸᱜᱮ ᱠᱚ ᱩᱲᱟᱹᱣ ᱫᱟᱠᱚ᱾ ᱡᱷᱚᱛᱚ ᱠᱷᱚᱱᱟᱜ ᱦᱚᱞᱟᱱᱟᱜ ᱢᱤᱫᱴᱟᱝ ᱤᱭᱟᱹ ᱨᱤᱧ ᱧᱮᱞᱮᱫ ᱛᱟᱦᱮᱸᱫ, ᱱᱤᱭᱩᱡᱽ ᱨᱮᱜᱮᱧ ᱧᱮᱞᱮᱫ ᱛᱟᱦᱮᱸᱫ, ᱪᱮᱫ ᱱᱤᱭᱩᱡᱽ ᱛᱟᱦᱮᱸ ᱠᱟᱱᱟ, ᱦᱤᱱᱫᱤ ᱨᱮᱭᱟᱜ, ᱡᱮ ᱱᱚᱝᱠᱟ ᱢᱤᱫᱴᱟᱝ ᱚᱱᱠᱟ ᱠᱚ ᱤᱭᱟᱹ ᱠᱟᱫᱟ, ᱡᱟᱦᱟᱱᱟᱜ ᱠᱟᱹᱴᱤᱡ ᱡᱩᱫᱤ ᱵᱷᱩᱞ ᱵᱷᱨᱟᱱᱛᱤ ᱠᱚ ᱧᱟᱢ ᱫᱟᱠᱚ, ᱥᱤᱫᱷᱟᱹ ᱠᱚ ᱮᱢᱟᱜ ᱠᱟᱱᱟ ᱠᱚ᱾ ᱠᱤᱥᱠᱩ ᱠᱚᱣᱟᱜ ᱨᱟᱡᱽ, ᱥᱟᱹᱨᱤ ᱠᱟᱛᱷᱟ᱾ ᱟᱨ ᱠᱤᱥᱠᱩ ᱠᱚᱣᱟᱜ ᱨᱟᱡᱽ ᱱᱤᱭᱟᱹ ᱪᱮᱫ ᱠᱮᱴᱟᱜᱚᱨᱤ ᱨᱮ ᱢᱮᱱᱟᱜ ᱛᱟᱵᱚᱱᱟ? ᱱᱚᱣᱟ ᱪᱮᱱᱮᱞ ᱫᱚ ᱪᱮᱫ ᱠᱮᱴᱟᱜᱚᱨᱤ ᱨᱮᱢ ᱮᱢ ᱠᱟᱫᱟ ᱦᱟᱸᱜ, ᱞᱟᱹᱭ ᱛᱟᱵᱚᱱ ᱢᱮ᱾ ᱢᱮᱱᱟᱢ ᱛᱟᱵᱚᱱ ᱠᱷᱟᱱ ᱮᱱᱴᱟᱨᱴᱮᱱᱢᱮᱱᱴ ᱨᱮ ᱛᱟᱦᱮᱸ ᱠᱟᱱᱟ, ᱟᱨ ᱮᱱᱴᱟᱨᱴᱮᱱᱢᱮᱱᱴ ᱜᱮ ᱱᱤᱛ ᱦᱚᱸ ᱢᱮᱱᱟᱜᱼᱟ᱾ ᱟᱪᱪᱷᱟ, ᱴᱷᱤᱠ ᱜᱮᱭᱟ᱾ ᱟᱨ ᱡᱟᱦᱟᱸ ᱵᱷᱤᱰᱤᱭᱳᱢ ᱮᱢ ᱞᱮᱫᱟ, ᱚᱱᱟ ᱫᱚ ᱪᱮᱫᱠᱟᱱ ᱵᱷᱤᱰᱤᱭᱳ ᱛᱟᱦᱮᱸ ᱠᱟᱱᱟ? ᱢᱟᱱᱮ ᱟᱹᱰᱤ ᱵᱟᱹᱲᱤᱡ ᱞᱮᱠᱟᱱᱟᱜ ᱵᱷᱤᱰᱤᱭᱳ ᱛᱟᱦᱮᱸ ᱠᱟᱱᱟ ᱥᱮ ᱪᱮᱫᱠᱟᱱ ᱵᱷᱤᱰᱤᱭᱳ ᱛᱟᱦᱮᱸ ᱠᱟᱱᱟ? ᱵᱟᱝᱠᱷᱟᱱ ᱫᱚ ᱥᱤᱫᱷᱟᱹ ᱩᱲᱟᱹᱣ ᱨᱮᱭᱟᱜ ᱠᱟᱛᱷᱟ ᱫᱚ ᱵᱟᱝ᱾ ᱱᱚᱣᱟ ᱠᱷᱚᱱ ᱞᱟᱦᱟᱛᱮ ᱛᱤᱱ ᱜᱚᱴᱟᱝ ᱥᱴᱨᱟᱭᱤᱠ ᱧᱩᱨ ᱞᱮᱱᱟ᱾ ᱟᱨ ᱱᱤᱛᱚᱜ ᱡᱟᱦᱟᱸ, ᱚᱱᱟ ᱫᱚ ᱡᱟ ᱦᱩᱭ ᱟᱠᱟᱱ ᱢᱟ, ᱚᱱᱟ ᱢᱟ ᱚᱠᱚᱭ ᱦᱚᱸ ᱵᱟᱵᱚ ᱨᱩᱣᱟᱹᱲ ᱫᱟᱲᱮᱭᱟᱜ ᱠᱟᱱᱟ᱾ ᱟᱨ ᱱᱤᱛᱚᱜ ᱡᱟᱦᱟᱸ ᱱᱤᱛᱚᱜ ᱮᱢ ᱠᱟᱹᱢᱤ ᱞᱟᱹᱜᱤᱫᱚᱜ ᱠᱟᱱᱟ, ᱠᱟᱹᱴᱤᱡ ᱪᱩᱞᱩᱝ, ᱢᱟᱱᱮ ᱪᱮᱫ ᱤᱧ ᱞᱟᱹᱭᱟ, ᱯᱷᱟᱱᱤ ᱰᱮᱱᱥ ᱵᱷᱤᱰᱤᱭᱳ ᱛᱟᱦᱮᱸ ᱠᱟᱱᱟ᱾ ᱟᱪᱪᱷᱟ, ᱯᱷᱟᱱᱤ ᱰᱮᱱᱥ ᱢᱟ ᱤᱧ ᱦᱚᱸᱧ ᱠᱚᱨᱟᱣ ᱵᱟᱲᱟᱭ ᱜᱮ ᱛᱟᱵᱚᱱᱟ᱾ ᱱᱚᱣᱟ ᱢᱟ, ᱱᱚᱣᱟ ᱵᱞᱚᱜ ᱨᱮᱦᱚᱸ ᱯᱷᱟᱱᱤ ᱰᱮᱱᱥ ᱵᱷᱤᱰᱤᱭᱳ ᱠᱚᱫᱚᱧ ᱰᱟᱞᱟᱣ ᱵᱟᱲᱟᱭ ᱜᱮᱭᱟ᱾ ᱮᱱᱛᱮ ᱨᱮᱦᱚᱸ ᱱᱚᱣᱟ ᱠᱷᱚᱱ ᱞᱟᱦᱟ ᱛᱮᱜᱮ ᱥᱴᱨᱟᱭᱤᱠ ᱛᱟᱦᱮᱸ ᱠᱟᱱ ᱛᱟᱦᱮᱸᱫ᱾ ᱚᱱᱟ ᱵᱷᱤᱰᱤᱭᱳ ᱟᱯᱞᱳᱰ ᱢᱟᱲᱟᱝ ᱨᱮ ᱥᱴᱨᱟᱭᱤᱠ ᱛᱟᱦᱮᱸ ᱠᱟᱱ ᱛᱟᱦᱮᱸᱫ ᱚᱱᱟ ᱪᱮᱱᱮᱞ ᱨᱮ᱾ ᱵᱟᱝᱠᱷᱟᱱ ᱛᱚ ᱩᱱᱟᱹᱜ ᱥᱤᱫᱷᱟᱹ ᱮᱢ ᱨᱮᱭᱟᱜ ᱠᱟᱛᱷᱟ ᱫᱚ ᱵᱟᱝ ᱠᱟᱱᱟ᱾ ᱟᱨ ᱵᱟᱹᱲᱛᱤ ᱠᱟᱭᱛᱮ ᱦᱩᱰᱤᱧ ᱪᱮᱱᱮᱞ ᱠᱚᱴᱷᱤᱱ ᱱᱚᱡᱚᱨ ᱠᱚ ᱫᱚᱦᱚᱭᱮᱫᱟ᱾ ᱢᱟᱱᱮ ᱩᱱᱠᱩᱣᱟᱜ ᱢᱮᱢᱮᱱ ᱫᱚ ᱥᱤᱫᱷᱟᱹ ᱠᱟᱛᱷᱟ ᱛᱤᱧ ᱵᱟᱲᱟᱭ ᱧᱟᱢᱮᱫ ᱛᱟᱠᱚᱣᱟ, ᱦᱩᱰᱤᱧ ᱪᱮᱱᱮᱞ ᱫᱚ ᱯᱩᱨᱟᱹ ᱱᱚᱣᱟ ᱤᱭᱟᱹ ᱠᱷᱚᱱᱟᱜ ᱜᱮ ᱚᱪᱚᱜ ᱩᱛᱟᱹᱨᱮᱢ ᱡᱩᱫᱤ ᱵᱷᱩᱞ ᱛᱟᱦᱮᱱ ᱛᱟᱭᱟ, ᱱᱚᱝᱠᱟ ᱢᱤᱫᱴᱟᱝ ᱠᱚ ᱤᱭᱟᱹ ᱠᱟᱫᱟ᱾ ᱵᱟᱝ ᱛᱟᱦᱮᱸ ᱠᱟᱱᱟ, ᱮᱱᱛᱮ ᱨᱮᱦᱚᱸ ᱚᱱᱟ ᱠᱚ ᱮᱢ ᱠᱟᱛᱮ ᱠᱚ ᱚᱪᱚᱜ ᱠᱟᱫᱟ᱾ ᱟᱪᱪᱷᱟ, ᱡᱟᱦᱟᱸ ᱠᱟᱱ ᱜᱮ, ᱚᱱᱛᱮ ᱫᱚ ᱵᱟᱵᱚ ᱠᱟᱛᱷᱟᱭᱟ᱾ ᱱᱤᱛᱚᱜ ᱡᱟᱦᱟᱸ ᱪᱮᱱᱮᱞ ᱮᱢ ᱛᱤᱸᱜᱩ ᱟᱠᱟᱫ ᱛᱟᱵᱚᱱᱟ, ᱟᱨ ᱱᱚᱣᱟ ᱪᱮᱱᱮᱞ ᱦᱚᱸ ᱦᱟᱸᱜ ᱪᱮᱫ ᱠᱚᱱᱴᱤᱱᱤᱭᱩ ᱵᱷᱤᱰᱤᱭᱳ ᱰᱟᱞᱟᱣ ᱛᱟᱵᱚᱱ ᱢᱮ, ᱢᱚᱱᱮ ᱟᱞᱚᱢ ᱟᱹᱲᱤᱥᱚᱜᱼᱟ᱾ ᱡᱟ ᱦᱩᱭ ᱟᱠᱟᱱᱟ ᱚᱱᱛᱮ ᱫᱚ ᱟᱫᱚ ᱛᱟᱦᱮᱱᱚᱜ᱾ ᱟᱨ ᱱᱤᱛᱚᱜᱟᱜ ᱯᱩᱨᱟᱹ ᱟᱞᱮ ᱠᱚ ᱥᱟᱶᱨᱮ ᱢᱮᱱᱟᱜ ᱞᱮᱭᱟ, ᱥᱟᱯᱳᱨᱴ ᱢᱮᱱᱟᱜ ᱞᱮᱭᱟ᱾ ᱟᱨ ᱯᱨᱚᱛᱮᱠ ᱫᱤᱱ ᱴᱨᱮᱱᱰᱤᱝ ᱵᱷᱤᱰᱤᱭᱳ, ᱴᱨᱮᱱᱰᱤᱝ ᱢᱤᱭᱩᱡᱤᱠ, ᱴᱨᱮᱱᱰᱤᱝ ᱥᱮᱨᱮᱧ ᱨᱮᱱᱟᱜ ᱢᱤᱭᱩᱡᱤᱠ ᱨᱟᱠᱟᱵ ᱢᱮ ᱟᱨ ᱥᱤᱫᱷᱟᱹ ᱰᱟᱞᱟᱣ ᱢᱮ᱾ ᱵᱟᱨᱭᱟ ᱯᱮᱭᱟ ᱯᱩᱱᱭᱟ ᱪᱮᱠᱟ ᱵᱷᱤᱰᱤᱭᱳᱢ ᱰᱟᱞᱟᱣ ᱮᱫᱟ, ᱢᱚᱴᱟᱢᱩᱴᱤ ᱵᱟᱨᱭᱟ ᱯᱮᱭᱟ ᱯᱩᱱᱭᱟ ᱠᱟᱛᱮᱫ ᱰᱟᱞᱟᱣ ᱢᱮ ᱠᱚᱱᱴᱤᱱᱤᱭᱩ 2 ᱢᱟᱥ, ᱠᱚᱱᱴᱤᱱᱤᱭᱩ ᱠᱟᱹᱴᱤᱡ ᱠᱟᱹᱢᱤ ᱛᱟᱵᱚᱱ ᱢᱮ ᱥᱮ ᱵᱟᱝ, ᱢᱚᱱᱮ ᱟᱞᱚᱢ ᱨᱚᱪᱚᱫ ᱛᱟᱢᱟ, ᱢᱚᱱᱮ ᱟᱞᱚᱢ ᱠᱷᱟᱴᱚᱭ ᱛᱟᱢᱟ, ᱟᱞᱮ ᱠᱚ ᱥᱟᱶᱨᱮ ᱢᱮᱱᱟᱜ ᱞᱮᱭᱟ᱾ ᱟᱨ ᱟᱹᱰᱤ ᱞᱚᱜᱚᱱ ᱫᱷᱟᱨᱟ ᱜᱮ 50 ᱠᱚ ᱦᱩᱭ ᱞᱮᱱᱠᱷᱟᱱ ᱜᱮ ᱞᱟᱭᱤᱵᱷ ᱦᱮᱡ ᱜᱟᱱᱚᱜᱼᱟ, ᱠᱳᱱᱳ ᱮᱴᱠᱮᱴᱚᱬᱮ ᱫᱚ ᱵᱟᱝ᱾ 50ᱴᱤ ᱠᱚ ᱦᱩᱭ ᱞᱮᱱᱠᱷᱟᱱ ᱜᱮ ᱥᱟᱵᱥᱠᱨᱟᱭᱵᱟᱨ ᱞᱟᱭᱤᱵᱷ ᱦᱮᱡ ᱜᱟᱱᱚᱜᱼᱟ, ᱞᱟᱭᱤᱵᱷ ᱠᱷᱚᱱᱟᱜ ᱟᱫᱚ ᱥᱤᱫᱷᱟᱹ ᱠᱚ ᱵᱟᱲᱦᱟᱣ ᱤᱫᱤᱜᱼᱟ ᱠᱚ᱾ ᱚᱸᱰᱮ ᱢᱟ ᱦᱟᱢᱮᱥᱟ ᱠᱚ ᱧᱟᱢᱚᱜᱼᱟ ᱠᱚ᱾ ᱠᱚᱢ ᱥᱮ ᱠᱚᱢ ᱵᱟᱨᱭᱟ ᱯᱮᱭᱟ ᱯᱩᱱᱭᱟ ᱠᱟᱛᱮᱫ ᱫᱤᱱᱟᱹᱢ ᱫᱤᱱ ᱱᱚᱣᱟ ᱪᱮᱱᱮᱞ ᱡᱚᱠᱷᱚᱱ ᱯᱷᱟᱥᱴ ᱤᱧ ᱞᱟᱭᱤᱵᱷ ᱵᱟᱲᱟ ᱞᱮᱫᱟ, 20ᱴᱤ 30ᱴᱤ ᱠᱟᱛᱮᱫ ᱠᱚ ᱵᱚᱞᱚ ᱞᱮᱱᱟ ᱠᱚ᱾ ᱯᱷᱟᱥᱴ ᱯᱷᱟᱥᱴ ᱫᱚ ᱯᱳᱭᱞᱳ ᱯᱳᱭᱞᱳ ᱞᱟᱭᱤᱵᱷ ᱦᱩᱭ ᱞᱮᱱᱟ, 20ᱴᱤ 25ᱴᱤ ᱠᱟᱛᱮᱫ ᱠᱚ ᱵᱚᱞᱚ ᱞᱮᱱᱟ ᱠᱚ᱾ ᱵᱟᱝ ᱛᱟᱦᱮᱸ ᱠᱟᱱᱟ ᱫᱟᱫᱟ᱾ ᱟᱪᱪᱷᱟ, ᱴᱷᱤᱠ ᱜᱮ ᱛᱟᱵᱚᱱᱟ, ᱢᱚᱱᱮ ᱟᱞᱚᱢ ᱟᱹᱲᱤᱥ ᱛᱟᱵᱚᱱᱟ ᱟᱨ ᱮᱠᱫᱚᱢ ᱢᱚᱱᱮ ᱟᱞᱚᱢ ᱠᱷᱟᱴᱚᱭ ᱛᱟᱵᱚᱱᱟ᱾ ᱱᱚᱣᱟ ᱪᱮᱱᱮᱞ ᱦᱚᱸ ᱚᱱᱠᱟ ᱜᱮᱵᱚ ᱛᱤᱸᱜᱩ ᱨᱩᱣᱟᱹᱲᱟ, ᱟᱞᱮ ᱠᱚ ᱥᱟᱶ ᱨᱮ ᱢᱮᱱᱟᱜ ᱞᱮᱭᱟ, ᱠᱳᱱᱳ ᱮᱴᱠᱮᱴᱚᱬᱮ ᱵᱟᱝ ᱦᱩᱭᱩᱜᱼᱟ᱾ ᱵᱷᱤᱰᱤᱭᱳ ᱰᱟᱞᱟᱣ ᱤᱫᱤᱭ ᱛᱟᱵᱚᱱ ᱢᱮ, ᱠᱚᱱᱴᱤᱱᱤᱭᱩ ᱵᱷᱤᱰᱤᱭᱳ ᱰᱟᱞᱟᱣ ᱢᱮ, ᱠᱚᱱᱴᱤᱱᱤᱭᱩ ᱫᱤᱱᱟᱹᱢ ᱫᱤᱱ ᱵᱷᱤᱰᱤᱭᱳ ᱰᱟᱞᱟᱣ ᱛᱟᱵᱚᱱ ᱢᱮ, ᱫᱤᱱᱟᱹᱢ ᱫᱤᱱ᱾ ᱟᱹᱰᱤ ᱦᱟᱨᱠᱮᱛ, ᱢᱤᱫᱴᱟᱝ ᱪᱮᱱᱮᱞ ᱛᱤᱸᱜᱩ ᱠᱮᱴᱮᱡ ᱛᱤᱱᱟᱹᱜ ᱦᱟᱨᱠᱮᱛ ᱵᱩᱡᱷᱟᱹᱜᱼᱟ, ᱚᱱᱟ ᱢᱟ ᱟᱵᱚ ᱜᱮᱵᱚ ᱵᱟᱲᱟᱭᱟ᱾ ᱴᱷᱤᱠ ᱜᱮᱭᱟ ᱫᱟᱫᱟ, ᱤᱧ ᱢᱟ ᱱᱤᱛ ᱰᱤᱭᱩᱴᱤ ᱨᱮ ᱠᱟᱹᱢᱤᱭᱮᱫᱟ, ᱡᱟᱹᱯᱤᱫ ᱠᱟᱜ ᱞᱟᱹᱜᱤᱫ ᱟᱭᱢᱟ ᱥᱟᱨᱦᱟᱣ᱾ ᱦᱮᱸ, ᱟᱭᱢᱟ ᱟᱭᱢᱟ ᱥᱟᱨᱦᱟᱣ᱾ ᱴᱷᱤᱠ ᱜᱮᱭᱟ, ᱠᱟᱹᱢᱤ ᱨᱮ ᱛᱟᱦᱮᱱ ᱛᱟᱵᱚᱱ ᱢᱮ᱾ ᱳ, ᱰᱤᱭᱩᱴᱤ ᱱᱟᱭᱤᱴ ᱨᱮ, ᱳ, ᱰᱤᱭᱩᱴᱤ ᱢᱮᱱᱟᱜᱼᱟ ᱱᱟᱭᱤᱴ ᱨᱮ᱾ ᱴᱷᱤᱠ ᱜᱮᱭᱟ, ᱡᱟᱹᱯᱤᱫ ᱛᱟᱵᱚᱱ ᱢᱮ, ᱱᱚᱛᱮ ᱦᱚᱸ ᱧᱮᱞ ᱫᱚᱨᱠᱟᱨ ᱠᱟᱱᱟ᱾ ᱴᱷᱤᱠ ᱜᱮᱭᱟ, ᱴᱷᱤᱠ ᱜᱮᱭᱟ, ᱟᱭᱢᱟ ᱟᱭᱢᱟ ᱥᱟᱨᱦᱟᱣ᱾ ᱟᱨ ᱢᱚᱱᱮ ᱟᱞᱚᱢ ᱨᱚᱪᱮᱫ ᱛᱟᱵᱚᱱᱟ, ᱱᱤᱭᱟᱹᱜᱤᱧ ᱢᱮᱱ ᱛᱟᱵᱚᱱᱟ, ᱢᱚᱱᱮ ᱟᱞᱚᱢ ᱠᱷᱟᱴᱚᱭ ᱛᱟᱢᱟ᱾ ᱟᱞᱮ ᱥᱟᱶ ᱨᱮ ᱢᱮᱱᱟᱜ ᱞᱮᱭᱟ, ᱠᱚᱱᱴᱤᱱᱤᱭᱩ ᱵᱷᱤᱰᱤᱭᱳ ᱰᱟᱞᱟᱣ ᱢᱮ, ᱴᱷᱤᱠ ᱦᱩᱭᱩᱜᱼᱟ, ᱟᱞᱚᱢ ᱮᱴᱠᱮᱴᱚᱬᱮᱜ ᱛᱟᱵᱚᱱᱟ᱾ ᱴᱷᱤᱠ ᱜᱮᱭᱟ, ᱴᱷᱤᱠ ᱜᱮᱭᱟ᱾ ᱟᱵᱚ ᱢᱟᱵᱚ ᱧᱟᱯᱟᱢ ᱜᱮᱭᱟ ᱦᱟᱢᱮᱥᱟ, ᱡᱟᱦᱟᱸᱭᱟᱜ ᱵᱟᱝ ᱡᱟᱦᱟᱸᱭᱟᱜ ᱞᱟᱭᱤᱵᱷ ᱨᱮᱵᱚ ᱧᱟᱯᱟᱢ ᱜᱮᱭᱟ᱾ ᱟᱨ ᱢᱚᱱᱮ ᱟᱞᱚᱢ ᱫᱩᱠᱠᱷᱚᱭ ᱛᱟᱵᱚᱱᱟ, ᱴᱷᱤᱠ ᱜᱮᱭᱟ? ᱡᱟᱹᱯᱤᱫ ᱞᱮᱢ, ᱡᱟᱹᱯᱤᱫ ᱞᱮᱢ᱾ ᱟᱨᱦᱚᱸ ᱠᱚᱢᱮᱱᱴ ᱛᱟᱵᱚᱱ ᱯᱮ ᱠᱤᱥᱠᱩ ᱠᱚᱣᱟᱜ᱾ ᱴᱷᱤᱠ ᱜᱮᱭᱟ ᱫᱟᱫᱟ, ᱦᱮᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱡᱟᱹᱯᱤᱫ ᱞᱮᱢ᱾ ᱟᱨ ᱰᱤᱭᱩᱴᱤ ᱢᱮᱱᱟᱜᱼᱟ᱾ ᱟᱵᱚ ᱢᱟᱵᱚᱱ ᱧᱟᱯᱟᱢ ᱜᱮᱭᱟ ᱦᱟᱸᱜ, ᱡᱟᱦᱟᱸᱭ ᱵᱟᱝ ᱡᱟᱦᱟᱸᱭᱟᱜ ᱞᱟᱭᱤᱵᱷ ᱨᱮᱜᱮ ᱵᱚ ᱠᱩᱠᱞᱤ ᱨᱚᱯᱚᱲᱚᱜ ᱜᱮᱭᱟ᱾ ᱠᱟᱹᱢᱤ ᱠᱚ ᱛᱟᱦᱮᱱ ᱢᱟ, ᱡᱟᱦᱟᱸᱭ ᱠᱚᱜᱮ ᱠᱟᱹᱢᱤ ᱠᱚ ᱛᱟᱦᱮᱱ ᱛᱟᱵᱚᱱ ᱢᱟ, ᱠᱟᱹᱢᱤ ᱯᱷᱟᱥᱴᱮ ᱠᱟᱹᱢᱤ ᱧᱮᱞ ᱛᱟᱵᱚᱱ ᱯᱮ, ᱟᱞᱚᱯᱮ ᱠᱟᱹᱢᱤ, ᱪᱮᱫ ᱠᱚ ᱞᱟᱹᱭᱟ, ᱠᱟᱹᱢᱤ ᱵᱟᱹᱜᱤ ᱦᱚᱴᱚ ᱠᱟᱛᱮᱫ ᱫᱚ ᱵᱟᱝᱟ, ᱠᱟᱹᱢᱤ ᱛᱟᱵᱚᱱ ᱯᱮ᱾ ᱠᱟᱹᱢᱤ ᱴᱟᱭᱤᱢ ᱛᱟᱦᱮᱱ ᱠᱷᱟᱱ ᱨᱚᱯᱚᱲᱚᱜ ᱟᱵᱚᱱ᱾ ᱟᱨ ᱠᱟᱹᱢᱤ ᱯᱷᱟᱥᱴᱮ ᱠᱟᱹᱢᱤ, ᱚᱲᱟᱜ ᱥᱚᱝᱥᱟᱨ ᱨᱮᱭᱟᱜ ᱡᱟᱦᱟᱱ ᱠᱟᱹᱢᱤ ᱜᱮ, ᱠᱟᱹᱢᱤ ᱯᱷᱟᱥᱴᱮ ᱵᱚᱱ ᱧᱮᱞᱟ᱾ ᱥᱟᱶᱛᱮ ᱟᱵᱚ ᱢᱟ ᱡᱟᱦᱟᱸᱭ ᱵᱟᱝ ᱡᱟᱦᱟᱸᱭᱟᱜ ᱞᱟᱭᱤᱵᱷ ᱨᱮᱜᱮ ᱵᱚᱱ ᱧᱟᱯᱟᱢ ᱠᱟᱱᱟ ᱵᱚᱱ, ᱨᱚᱯᱚᱲ ᱠᱟᱱᱟ ᱵᱚᱱ, ᱡᱮ ᱩᱱᱤ ᱵᱟᱭ ᱦᱮᱡ ᱞᱮᱱᱟ ᱤᱧᱟᱹᱜ ᱞᱟᱭᱤᱵᱷ ᱨᱮ ᱥᱮ ᱱᱩᱭ ᱵᱟᱭ ᱦᱮᱡ ᱞᱮᱱᱟ, ᱱᱚᱝᱠᱟ ᱞᱮᱠᱟᱱ ᱠᱟᱛᱷᱟ ᱫᱚ ᱵᱟᱝ ᱠᱟᱱᱟ᱾ ᱯᱷᱟᱥᱴᱮ ᱠᱟᱹᱢᱤ ᱵᱚᱱ ᱧᱮᱞ ᱛᱟᱵᱚᱱᱟ, ᱛᱟᱨᱯᱚᱨ ᱟᱵᱚ ᱛᱟᱦᱮᱱᱟᱵᱚᱱ᱾ ᱱᱤᱭᱟᱹᱜᱤᱧ ᱢᱮᱱ ᱛᱟᱵᱚᱱᱟ, ᱯᱷᱟᱥᱴᱮ ᱠᱟᱹᱢᱤ᱾ ᱵᱟᱵᱚ ᱠᱟᱹᱢᱤ ᱞᱮᱠᱷᱟᱱ ᱢᱟ ᱪᱮᱫ ᱤᱧ ᱢᱮᱱ ᱛᱟᱵᱚᱱᱟ, ᱵᱟᱵᱚ ᱠᱟᱹᱢᱤ ᱞᱮᱠᱷᱟᱱ ᱟᱹᱰᱤ ᱮᱴᱠᱮᱴᱚᱬᱮᱜᱼᱟ ᱥᱮ᱾ ᱠᱟᱹᱢᱤ ᱯᱷᱟᱥᱴᱮ ᱵᱚᱱ ᱧᱮᱞᱟ, ᱛᱟᱨᱯᱚᱨ ᱟᱵᱚ ᱠᱚ ᱛᱚ ᱢᱮᱱᱟᱜ ᱵᱚᱱ ᱜᱮᱭᱟ᱾ ᱟᱫᱚ ᱥᱚᱢᱚᱭ ᱵᱚᱱ ᱧᱟᱢ ᱢᱟ, ᱤᱧ ᱫᱚ ᱵᱮᱠᱟᱨ ᱥᱚᱢᱚᱭ ᱫᱚ ᱵᱟᱹᱧ ᱮᱢ ᱛᱟᱵᱚᱱ ᱜᱮᱭᱟ᱾ ᱮᱴᱟᱜ ᱡᱟᱭᱜᱟ ᱠᱚᱨᱮ ᱢᱟ ᱤᱧ ᱞᱟᱭᱤᱵᱷ, ᱯᱷᱟᱥᱴ ᱞᱟᱭᱤᱵᱷ ᱤᱧ ᱪᱮᱠ ᱠᱚᱣᱟ, ᱛᱤᱱᱟᱹᱜ ᱜᱟᱱ ᱥᱟᱱᱛᱟᱲ ᱢᱮᱱᱟᱜ ᱠᱚᱣᱟ ᱞᱟᱭᱤᱵᱷ ᱨᱤᱧ ᱪᱮᱠ ᱠᱮᱫᱟ᱾ ᱥᱟᱱᱛᱟᱲ ᱦᱚᱯᱚᱱ ᱡᱩᱫᱤ ᱠᱚ ᱛᱟᱦᱮᱱ ᱠᱷᱟᱱ, ᱟᱵᱚ ᱥᱟᱱᱛᱟᱲ ᱵᱟᱹᱲᱛᱤ ᱠᱟᱭᱛᱮ ᱠᱚ ᱛᱟᱦᱮᱱ ᱠᱷᱟᱱ, ᱢᱮᱠᱥᱤᱢᱟᱢ 10-12ᱴᱤ ᱠᱟᱛᱮ ᱫᱚᱧ ᱠᱚᱢᱮᱱᱴ ᱟᱠᱚ ᱜᱮᱭᱟ᱾ ᱟᱨ ᱵᱩᱜᱤ ᱠᱚ ᱢᱚᱱᱮ, ᱵᱟᱹᱲᱤᱡ ᱠᱚ ᱢᱚᱱᱮ, ᱦᱟᱭ ᱦᱮᱞᱳ ᱡᱚᱦᱟᱨ, ᱞᱟᱭᱤᱠ ᱰᱚᱱ, ᱚᱠᱟ ᱞᱮᱠᱟ ᱢᱮᱱᱟᱜ ᱯᱮᱭᱟ, ᱚᱠᱟ ᱫᱤᱥᱚᱢ ᱠᱷᱚᱱ, ᱪᱮᱫ ᱠᱚᱯᱮ, ᱚᱠᱟ ᱴᱟᱭᱤᱢ ᱠᱟᱱᱟ, ᱪᱮᱫ ᱩᱛᱩ ᱫᱟᱠᱟ ᱦᱩᱭᱱᱟ, ᱱᱤᱭᱟᱹ ᱠᱚᱜᱮᱧ ᱠᱚᱢᱮᱱᱴ ᱵᱟᱲᱟ ᱟᱠᱚᱣᱟ ᱵᱟᱹᱲᱛᱤ ᱠᱟᱭᱛᱮ᱾ ᱟᱹᱰᱤ ᱜᱟᱱ ᱦᱚᱲᱤᱧ ᱠᱚᱢᱮᱱᱴ ᱟᱠᱚ ᱜᱮᱭᱟ᱾ ᱟᱨ ᱠᱤᱪᱷᱩ ᱦᱚᱲ ᱢᱮᱱᱟᱜ ᱠᱚᱣᱟ ᱵᱟᱠᱚ ᱨᱤᱯᱞᱟᱭ ᱞᱟᱹᱜᱤᱫᱚᱜᱼᱟ ᱦᱟᱸᱜ, ᱟᱫᱚ ᱠᱚᱢᱮᱱᱴ ᱠᱟᱛᱮ ᱜᱤᱧ ᱥᱚᱨᱟᱜ ᱜᱮᱭᱟ᱾ ᱟᱨ ᱠᱚᱢᱮᱱᱴ ᱠᱚᱫᱚ ᱨᱤᱯᱞᱟᱭ ᱱᱤᱦᱟᱹᱛᱤ ᱞᱟᱹᱠᱛᱤ ᱢᱮᱱᱟᱜᱼᱟ᱾ ᱡᱟᱦᱟᱸᱭ ᱠᱚᱢᱮᱱᱴ ᱫᱟᱭ ᱩᱱᱤ ᱟᱥᱟ ᱠᱚᱜᱼᱟᱭ ᱡᱮ ᱤᱧᱟᱹᱜ ᱠᱚᱢᱮᱱᱴ ᱱᱤᱛ ᱫᱚᱭ ᱞᱟᱹᱭᱟᱭ, ᱟᱨ ᱵᱟᱢ ᱠᱚᱢᱮᱱᱴ ᱨᱮᱱᱟᱜ ᱨᱤᱯᱞᱟᱭ ᱡᱩᱫᱤ ᱵᱟᱢ ᱮᱢᱟ ᱥᱮ, ᱠᱟᱹᱴᱤᱡ ᱟᱹᱲᱤᱥ ᱵᱩᱡᱷᱟᱹᱣ, ᱡᱟᱦᱟᱸᱭ ᱜᱮ ᱟᱹᱲᱤᱥ ᱠᱚ ᱵᱩᱡᱷᱟᱹᱣ ᱜᱚᱫᱟ ᱠᱚ᱾ ᱟᱨᱦᱚᱸ ᱱᱚᱝᱠᱟ ᱜᱮ ᱠᱚᱢᱮᱱᱴ ᱛᱟᱵᱚᱱ ᱯᱮ, ᱟᱨ ᱠᱚᱢᱮᱱᱴ ᱨᱮᱱᱟᱜ ᱨᱤᱯᱞᱟᱭ ᱠᱚᱫᱚ ᱱᱤᱦᱟᱹᱛᱤ ᱜᱮ ᱮᱢ ᱟᱹᱰᱤ ᱡᱚᱨᱩᱨᱤ ᱠᱟᱱᱟ᱾ ᱢᱤᱫᱴᱟᱝ ᱟᱥᱟ ᱠᱟᱜᱼᱟᱭ ᱡᱮ ᱤᱧᱟᱹᱜ ᱪᱮᱱᱮᱞ ᱨᱮᱱᱟᱜ, ᱤᱧᱟᱹᱜ ᱪᱮᱱᱮᱞᱮ ᱞᱟᱹᱭᱟᱭ ᱡᱮ ᱡᱮᱢᱚᱱ ᱱᱚᱰᱮ ᱠᱤᱥᱠᱩ ᱠᱚᱣᱟᱜ ᱨᱟᱡᱽ ᱧᱮᱞᱚᱜ ᱠᱟᱱ ᱛᱟᱵᱚᱱᱟ ᱱᱤᱛᱚᱜ, ᱡᱮ ᱱᱚᱣᱟ ᱢᱤᱫᱴᱟᱝ ᱪᱮᱱᱮᱞ ᱠᱟᱱᱟ ᱢᱮᱱᱛᱮ᱾ ᱟᱨ ᱚᱱᱠᱟᱜᱮ ᱡᱟᱦᱟᱸᱭᱟᱜ ᱞᱟᱭᱤᱵᱷ ᱨᱮ ᱱᱚᱣᱟ ᱩᱫᱽᱫᱮᱥᱥᱚ ᱠᱟᱛᱮ ᱜᱮ ᱠᱚᱢᱮᱱᱴ ᱠᱚᱫᱚ, ᱡᱮ ᱪᱮᱱᱮᱞ ᱦᱚᱸᱭ ᱞᱟᱹᱭ ᱛᱤᱧᱟᱹ, ᱥᱟᱶᱛᱮ ᱚᱸᱰᱮ ᱡᱩᱫᱤᱧ ᱠᱚᱢᱮᱱᱟ, ᱚᱸᱰᱮ ᱵᱮᱥ ᱵᱮᱥ ᱡᱩᱫᱤᱧ ᱠᱚᱢᱮᱱᱟ ᱦᱟᱸᱜ, ᱤᱧ ᱦᱚᱸ ᱚᱸᱰᱮᱱ ᱠᱚ ᱚᱰᱤᱭᱮᱱᱥ ᱤᱧ ᱨᱮᱦᱚᱸᱧ ᱧᱟᱢ ᱫᱟᱲᱮᱭᱟᱠᱚᱣᱟ᱾ ᱟᱫᱚ ᱡᱟᱦᱟᱸᱭ ᱤᱭᱩᱴᱩᱵᱟᱨ ᱠᱟᱱᱟ ᱠᱚ, ᱦᱩᱰᱤᱧ ᱦᱩᱰᱤᱧ ᱤᱭᱩᱴᱩᱵᱟᱨ ᱠᱟᱱᱟ ᱠᱚ, ᱟᱯᱮ ᱫᱚ ᱡᱟᱦᱟᱸᱭ ᱞᱟᱭᱤᱵᱷ ᱠᱚ ᱦᱤᱡᱩᱜᱼᱟ, ᱩᱱᱠᱩᱣᱟᱜ ᱨᱮ ᱵᱮᱥ ᱫᱷᱟᱨᱟ ᱠᱚᱢᱮᱱᱴ ᱛᱟᱵᱚᱱ ᱯᱮᱥᱮ᱾ ᱧᱮᱞ ᱯᱮ, ᱫᱤᱱᱟᱹᱢ ᱫᱤᱱ ᱠᱚᱢᱮᱱᱴ ᱞᱮᱠᱷᱟᱱ ᱚᱸᱰᱮ ᱠᱷᱚᱱᱟᱜ ᱦᱚᱸ ᱢᱤᱫ ᱵᱟᱨ ᱥᱟᱵᱥᱠᱨᱟᱭᱵᱟᱨ ᱦᱚᱸᱠᱚ ᱦᱤᱡᱩᱜ ᱟᱠᱚ ᱢᱤᱫ ᱫᱤᱱ ᱵᱟᱝ ᱢᱤᱫ ᱫᱤᱱ᱾ ᱚᱸᱰᱮ ᱠᱷᱚᱱᱟᱜ ᱦᱚᱸ ᱩᱱᱤ ᱦᱚᱲ ᱦᱚᱸᱭ ᱦᱤᱡᱩᱜᱼᱟ, ᱩᱱᱤ ᱦᱚᱲ ᱢᱟᱭ ᱦᱤᱡᱩᱜ ᱜᱮᱭᱟᱭ, ᱧᱮᱞ ᱜᱮᱭᱟᱭ, ᱟᱨ ᱤᱭᱟᱹ ᱦᱚᱸᱠᱚ ᱦᱤᱡᱩᱜ ᱜᱮᱭᱟ ᱠᱚ, ᱥᱟᱵᱥᱠᱨᱟᱭᱵᱟᱨ ᱦᱚᱸᱠᱚ ᱦᱤᱡᱩᱜ ᱜᱮᱭᱟ ᱠᱚ᱾ ᱤᱧ ᱫᱚ ᱞᱟᱭᱤᱵᱷ ᱡᱚᱠᱷᱚᱱ ᱴᱟᱭᱤᱢ ᱤᱧ ᱧᱟᱢᱟ ᱥᱮ, ᱟᱹᱰᱤ ᱵᱟᱹᱲᱛᱤ ᱦᱚᱲ ᱜᱤᱧ ᱯᱟᱱᱛᱮ ᱠᱚᱜᱮᱭᱟ᱾ ᱚᱠᱟ ᱫᱤᱥᱚᱢ ᱠᱷᱚᱱᱟᱜ, ᱚᱠᱚᱭ ᱠᱟᱱᱟᱭ, ᱪᱮᱫ ᱪᱮᱱᱮᱞ ᱠᱟᱱ ᱛᱟᱭᱟ, ᱧᱮᱞ ᱥᱚᱸᱜᱮ ᱵᱷᱤᱰᱤᱭᱳ ᱨᱮᱦᱚᱸᱧ ᱠᱚᱢᱮᱱᱴ ᱟᱠᱚ ᱜᱮᱭᱟ ᱟᱹᱰᱤ ᱜᱟᱱ ᱦᱚᱲ ᱜᱮ᱾ ᱟᱨ ᱚᱱᱠᱟ ᱜᱮ ᱠᱚᱢᱮᱱᱴ ᱛᱟᱵᱚᱱ ᱯᱮ ᱦᱟᱸᱜ᱾ 50% ᱰᱟᱴᱟ ᱱᱤᱛ ᱨᱮᱜᱮ ᱩᱫᱩᱜ ᱠᱮᱫ ᱛᱤᱧᱟᱹ᱾ ᱚᱠᱟ ᱞᱮᱠᱟ ᱪᱚ ᱱᱮᱴᱣᱟᱨᱠ, ᱱᱮᱴ ᱤᱧ ᱞᱟᱹᱭᱫᱟ, MB ᱚᱠᱟ ᱞᱮᱠᱟ ᱪᱚ ᱦᱟᱸᱜ ᱠᱟᱴᱟᱜ ᱠᱟᱱ ᱛᱤᱧᱟᱹ ᱱᱤᱭᱟᱹ ᱵᱟᱨᱥᱤᱧ ᱯᱮ ᱢᱟᱦᱟ ᱫᱚ ᱥᱮ ᱟᱹᱰᱤ ᱡᱟᱹᱥᱛᱤ ᱜᱮ ᱢᱟᱱᱮ ᱜᱮᱫᱚᱜ ᱠᱟᱱ ᱛᱤᱧᱟᱹ᱾ ᱪᱮᱫ ᱞᱮᱠᱟᱛᱮ ᱜᱮᱫᱚᱜ ᱠᱟᱱ ᱛᱤᱧᱟᱹ ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱹᱰᱤ ᱵᱟᱹᱲᱛᱤ ᱜᱮᱫᱚᱜ ᱠᱟᱱ ᱛᱤᱧᱟᱹ᱾ ᱢᱤᱫᱴᱟᱝ ᱠᱟᱛᱮ ᱵᱷᱤᱰᱤᱭᱳᱧ ᱟᱯᱞᱳᱰ ᱮᱫᱟ, ᱮᱱᱛᱮ ᱨᱮᱦᱚᱸ ᱤᱧ ᱢᱟ ᱵᱟᱝ ᱪᱟᱵᱟᱜ ᱛᱤᱧᱟᱹ, ᱠᱳᱱᱳ ᱫᱤᱱ ᱵᱟᱭ ᱪᱟᱵᱟᱜ ᱛᱤᱧᱟᱹ᱾ ᱢᱟᱱᱮ ᱮᱱᱛᱮ ᱨᱮᱦᱚᱸ ᱪᱮᱫᱟᱜ ᱡᱮ ᱱᱩᱱᱟᱹᱜ ᱩᱥᱟᱹᱨᱟ ᱪᱟᱵᱟᱜ ᱠᱟᱱᱟ, ᱪᱮᱫ ᱠᱚᱪᱚ ᱚᱱ ᱟᱠᱟᱱᱟ ᱯᱟᱞᱮᱱ ᱵᱷᱤᱛᱟᱹᱨ ᱨᱮ, ᱵᱟᱹᱧ ᱴᱷᱤᱠᱟᱹ ᱫᱟᱲᱮᱭᱟᱜ ᱠᱟᱱᱟ᱾ ᱱᱚᱛᱮ ᱢᱮᱨᱚᱢ ᱠᱚᱦᱚᱸᱧ ᱠᱚᱭᱚᱜ ᱟᱠᱚ ᱛᱤᱧ ᱜᱮ᱾ ᱟᱨᱦᱚᱸ ᱱᱤᱝᱠᱟᱹ ᱜᱮ ᱠᱚᱢᱮᱱᱴ ᱛᱟᱵᱚᱱ ᱯᱮ ᱢᱟ᱾ ᱟᱨ ᱪᱮᱫ ᱤᱧ ᱢᱮᱱ ᱛᱟᱵᱚᱱᱟ? ᱡᱟᱸᱜᱟ ᱚᱠᱟ ᱞᱮᱠᱟᱛᱮ ᱦᱟᱹᱥᱩᱧ ᱠᱟᱱᱟ ᱦᱟᱸᱜ, ᱵᱟᱹᱧ ᱴᱷᱤᱠᱟᱹ ᱫᱟᱲᱮᱭᱟᱜ ᱠᱟᱱᱟ᱾ রাখবেন, আপনারা কমেন্ট করুন। আর কোথা থেকে আমাদের লাইভটাকে দেখছো, একটু বাংলায় কথা বলি, তোমাদের সাথে অনেক দিন বাংলায় কথা বলা হয়নি। আর তোমরা কেমন আছো একটু কমেন্ট করে জানাবে। চ্যানেলে যারা নতুন আছো, চ্যানেলটাকে সাবস্ক্রাইব করে দেবে। আর তোমাদের যদি ইউটিউবে চ্যানেল থাকে, আমাদেরকে জানাবে, আমরাও তোমাদের চ্যানেলটাকে সাপোর্ট করব, সাবস্ক্রাইব করব। একে অপরকে সাপোর্ট নিয়ে চলতে হবে সোশ্যাল মিডিয়ায়। তোমরা তো জানোই, বলার কিছুই নাই। আর কমেন্ট করবে এতজন, একটা ভালো একটা লাইক দিয়ে দেবে। ᱵᱟᱝᱞᱟᱛᱮ ᱠᱟᱹᱴᱤᱡ ᱤᱧ ᱨᱚᱲ ᱠᱮᱫ ᱛᱟᱵᱚᱱᱟ᱾ ᱦᱚᱲ ᱫᱚ ᱵᱟᱠᱚ ᱠᱚᱭᱚᱜ ᱤᱧ ᱠᱟᱱᱟ, ᱠᱟᱛᱷᱟ ᱫᱚ ᱱᱚᱣᱟ ᱠᱟᱱᱟ ᱦᱟᱸᱜ, ᱦᱟᱱᱛᱮ ᱱᱟᱛᱮ ᱠᱷᱚᱱᱟᱜ ᱦᱚᱲ᱾ ᱛᱚ ᱜᱟᱛᱮ ᱠᱚ, ᱠᱚᱢᱮᱱᱴ ᱛᱟᱵᱚᱱ ᱯᱮ ᱟᱨᱦᱚᱸ ᱚᱱᱠᱟ ᱜᱮ᱾ ᱛᱮᱦᱮᱧ ᱫᱚ ᱦᱟᱸᱜ ᱛᱤᱱ ᱜᱷᱟᱹᱲᱤᱡ ᱛᱟᱦᱮᱱ ᱛᱟᱵᱚᱱᱟ, ᱤᱧ ᱦᱚᱸ ᱵᱟᱹᱧ ᱵᱟᱲᱟᱭ ᱫᱟᱲᱮᱭᱟᱜ ᱠᱟᱱᱟ᱾ ᱟᱨ ᱱᱚᱛᱮ ᱢᱟᱭᱤᱠ ᱪᱮᱫ ᱨᱮᱭᱟᱜ ᱪᱚ ᱫᱚᱢᱮ ᱟᱢ ᱢᱚᱱᱮ ᱤᱧ ᱢᱚᱱᱮ ᱛᱤᱧ ᱨᱮ᱾ ᱵᱚᱛᱚᱨᱤᱧ ᱵᱩᱡᱷᱟᱹᱣᱟ᱾ ᱜᱷᱟᱱᱮ ᱨᱮ ᱜᱷᱟᱱᱮ ᱜᱟᱛᱮᱢ ᱦᱤᱲᱤᱧ ᱜᱚᱫᱤᱧ ᱠᱟᱱ᱾ ᱵᱚᱛᱚᱨ ᱵᱚᱛᱚᱨ ᱜᱤᱧ ᱵᱩᱡᱷᱟᱹᱣᱟ ᱟᱢᱟᱜ ᱥᱤᱵᱤᱞ ᱫᱩᱞᱟᱹᱲ ᱛᱮ ᱜᱷᱟᱱᱮ ᱢᱚᱱᱮᱢ ᱦᱚᱣᱟᱫᱤᱧ ᱠᱟᱱ᱾ ᱵᱚᱛᱚᱨᱤᱧ ᱵᱩᱡᱷᱟᱹᱣᱟ᱾ ᱦᱩᱰᱩᱨ ᱦᱩᱰᱩᱨ ᱜᱤᱧ ᱵᱩᱡᱷᱟᱹᱣᱟ ᱟᱢᱟᱜ ᱥᱤᱵᱤᱞ ᱫᱩᱞᱟᱹᱲ᱾ EWL, high দাদা, কেমন আছো? খুব ভালো আছি। আর তুমি বলো, কেমন আছো? অনেকক্ষণ ধরে বাংলায় কথা বলতেছিলাম বলে আমাদের অডিয়েন্স তো আজকে বাংলার অডিয়েন্স কেউ আসেনি, তাই তুমি চলে এলে, খুব ভালো লাগলো। আর প্রথমেই বলো কেমন আছো, আর বাড়িতে সবাই কেমন আছো? আমরা সবাই ভালো আছি এই সময়। আর আমাদের দিকে জলটাই হলো নি, এটাই সব থেকে দুঃখর বিষয়টা হচ্ছে আমাদের এই পাশটা জলই হলো নি। খুব জোরো সোরো হাওয়া বাতাস দিল, জলটাই হলো নি। আর তোমাদের ও পাশটা জল হয়েছে না হয়নি একটু বলবে। আর ফার্স্টে বলবে কেমন আছো, তোমাদের বাড়িতে সবাই কেমন আছো? EWL 2023, 2013। বলো EWL। EWL আছো তো কমেন্ট করবে, কেমন আছো, বাড়িতে সবাই কেমন আছে, একটু কমেন্ট মাধ্যমে জানাবে। অনেক দিন পরে দেখা হলো। আর তারপরে মাঝের মধ্যে একবার লাইভে চলে এসেছিলাম, সেদিন তুমি আসোনি, তার আগের বারে এসেছিলে। আমি খুব কমই লাইভ করছি এই সময়টা, মানে সময়টা পাওয়া যাচ্ছে নি, ঘরের কাজের চাপের জন্য সময়টা সেরকম হচ্ছে নি বলে তাই লাইভ আসতে পারছি নি। EWL comment করে জানাবে বাড়িতে সবাই কেমন ছো সবাই একটু কমেন্ট করে জানাবে। আর এই সময় এখন টাইমটা কি করছো? EWL 2013, 2030। সোজা কথা বাংলাতে বলতে গেলে 2030। আমি ভালো, আমার বাড়িতেও ভালো আছে। কেমন দিন কেমন যাচ্ছে? ওই মোটামুটি, খুব খারাপও না, খুব ভালোও নয়, মোটামুটি চলে যাচ্ছে তোমাদের আশীর্বাদে। আর আমাদের বাড়িতেও সবাই ভালো আছে এই সময়টা। আর সব থেকে দুঃখর কথা হচ্ছে কি, আমাদের এ পাশটা জল হলো নি। এসে এবারে যখন মেঘটা হলো, শুধু ঝোড়ো হাওয়াটা একটু করে চলে গেল, সেরকম ঝড়ও হলো নি, আর জল তো একবারেই হলো নি। এরকম শুকনা শুকনা। এই টাইমটা যদি একবার জল হতো, খুবই ভালো লাগতো। এই সময়টা মোটামুটি ওই বলো না, লঙ্কাতেও খুব আকাশের জল পেলে খুব ভালো হতো, ফলনটা আরও ভালো হতো। আর এইটাই হচ্ছে দুঃখের কথা, জলটা হলো নি। আর তোমাদের ও পাশটা জল হয়েছে কিনা একটু জানাবে। কি আমাদের এ পাশটা থেকে সেই আমাদের মেদিনীপুরের সাইডে সেবারে বলতেছিল খুব ভালো জল হয়েছে, মোটামুটি এক ঝাপটা জল খুব ভালো হয়েছে। আর এদিকে আনন্দপুরের দিকে বলছে এক ঝাপটা জলটা খুব ভালো হয়েছে, শুধু আমাদের মাঝখানটায় ফাঁক পড়ে গেলাম। কি জানি কি হলো, জলটাই হলো না। সব থেকে এটা দুঃখর কথা হচ্ছে, জল হলে খুব ভালো হতো। আমি ভালো আছি, আমি ভালো আছি। ᱫᱮᱵᱤᱠᱟ ᱥᱚᱨᱮᱱ, ᱡᱚᱦᱟᱨ ᱜᱮ᱾ ᱦᱮᱸ, ᱡᱚᱦᱟᱨ ᱜᱮ ᱫᱮᱵᱤᱠᱟ ᱥᱚᱨᱮᱱ᱾ ᱟᱨ ᱟᱢᱟᱜ ᱞᱟᱭᱤᱵᱷ ᱦᱚᱞᱟᱱᱚᱜ ᱜᱮ ᱯᱟᱞᱮᱱ ᱟᱢᱟᱜ ᱞᱟᱭᱤᱵᱷ ᱨᱮ ᱦᱟᱸᱜ ᱠᱚᱢᱮᱱᱴ ᱵᱟᱭ ᱥᱳᱜ ᱠᱟᱱ ᱛᱟᱦᱮᱸᱫ᱾ ᱫᱚᱢᱮᱧ ᱠᱚᱢᱮᱱᱴ ᱮᱫᱟ, ᱵᱷᱤᱰᱤᱭᱳ ᱨᱮᱦᱚᱸᱧ ᱠᱚᱢᱮᱱᱴ ᱠᱟᱫᱟ ᱡᱮ ᱞᱟᱭᱤᱵᱷ ᱨᱮ ᱥᱮᱴᱤᱝ ᱧᱮᱞ ᱢᱮ, ᱠᱚᱢᱮᱱᱴ ᱫᱟᱞᱮ, ᱟᱹᱰᱤ ᱜᱟᱱ ᱦᱚᱲ ᱠᱚ ᱠᱚᱢᱮᱱᱴ ᱮᱫ ᱛᱟᱦᱮᱸᱫ ᱦᱚᱞᱟ ᱜᱮ ᱯᱟᱞᱮᱱ᱾ ᱦᱮᱸ, ᱦᱚᱞᱟ ᱜᱮ᱾ ᱠᱚᱢᱮᱱᱴ ᱵᱟᱭ ᱧᱮᱞᱚᱜ ᱠᱟᱱ ᱛᱟᱦᱮᱸᱫ ᱯᱟᱞᱮᱱ ᱟᱢ ᱴᱷᱮᱱ, ᱚᱱᱠᱟ ᱦᱚᱸ ᱤᱧᱟᱹᱜ ᱨᱮᱦᱚᱸ ᱦᱩᱭ ᱵᱟᱲᱟ ᱟᱠᱟᱱᱟ᱾ ᱟᱨ ᱞᱟᱭᱤᱵᱷ ᱡᱚᱠᱷᱚᱱ ᱜᱮᱢ ᱚᱱᱟ, ᱛᱚᱠᱷᱚᱱ ᱧᱮᱞ ᱢᱮᱥᱮ ᱱᱚᱣᱟ ᱠᱚᱬ ᱨᱮ ᱞᱮᱸᱜᱟ ᱯᱟᱦᱴᱟ ᱨᱮ ᱥᱮᱴᱤᱝ ᱨᱮᱱᱟᱜ ᱚᱯᱥᱮᱱ ᱛᱟᱦᱮᱱᱟ, ᱚᱸᱰᱮ ᱞᱟᱭᱤᱵᱷ ᱪᱮᱴ ᱢᱮᱱᱛᱮ ᱛᱟᱦᱮᱱᱟ, ᱱᱚᱝᱠᱟ ᱪᱮᱴ ᱯᱷᱤᱞᱴᱟᱨ ᱨᱮ ᱚᱸᱰᱮᱢ ᱳᱠᱮ ᱞᱮᱠᱷᱟᱱ ᱜᱮ ᱦᱟᱸᱜ, ᱪᱮᱴ ᱯᱷᱤᱞᱴᱟᱨ ᱨᱮᱢ ᱳᱠᱮ ᱞᱮᱠᱷᱟᱱ ᱜᱮ ᱴᱚᱯ ᱢᱮᱥᱮᱡᱽ ᱟᱨ ᱚᱞ ᱢᱮᱥᱮᱡᱽ ᱵᱟᱨ ᱵᱟᱨ ᱪᱮᱠ ᱢᱮ ᱦᱟᱸᱜ᱾ ᱛᱟᱦᱚᱞᱮ ᱚᱸᱰᱮ ᱟᱢ ᱟᱹᱰᱤ ᱜᱟᱱ ᱠᱚ ᱠᱚᱢᱮᱱᱴ ᱟᱢ ᱠᱟᱱ ᱛᱟᱦᱮᱸᱫ, ᱠᱚᱢᱮᱱᱴ ᱵᱟᱭ ᱥᱳᱜ ᱠᱟᱱ ᱛᱟᱦᱮᱸᱫ ᱟᱢ ᱴᱷᱮᱱ, ᱟᱢᱟᱜ ᱥᱠᱨᱤᱱ ᱨᱮ, ᱢᱳᱵᱟᱭᱤᱞ ᱥᱠᱨᱤᱱ ᱨᱮ ᱠᱚᱢᱮᱱᱴ ᱵᱟᱭ ᱥᱳᱜ ᱠᱟᱱ ᱛᱟᱦᱮᱸᱫ᱾ ᱥᱩᱢᱤᱛᱟ ᱢᱩᱨᱢᱩ, ᱥᱩᱥᱢᱤᱛᱟ ᱢᱩᱨᱢᱩ, ᱦᱮᱞᱳ ᱥᱳᱱᱟᱫᱟ, ᱡᱚᱦᱟᱨ ᱜᱮ᱾ ᱦᱮᱸ, ᱡᱚᱦᱟᱨ ᱜᱮ ᱥᱩᱥᱢᱤᱛᱟ ᱢᱩᱨᱢᱩ, ᱡᱚᱦᱟᱨ ᱜᱮ᱾ ᱪᱮᱫ ᱞᱮᱠᱟ ᱢᱮᱱᱟᱢ ᱛᱟᱵᱚᱱᱟ? ᱟᱨ ᱫᱮᱵᱤᱠᱟ ᱥᱚᱨᱮᱱ, ᱚᱱᱟ ᱪᱮᱠ ᱢᱮ ᱦᱟᱸᱜ, ᱞᱟᱭᱤᱠ ᱰᱚᱱ, ᱟᱭᱢᱟ ᱟᱭᱢᱟ ᱥᱟᱨᱦᱟᱣ᱾ ᱞᱟᱭᱤᱵᱷ ᱡᱚᱠᱷᱚᱱ ᱟᱹᱰᱤ ᱜᱷᱟᱹᱲᱤ ᱜᱮ ᱦᱩᱭᱩᱜᱼᱟ ᱦᱟᱸᱜ, ᱠᱚᱢᱮᱱᱴ ᱡᱩᱫᱤ ᱵᱟᱭ ᱦᱤᱡᱩᱜᱼᱟ, ᱵᱟᱨ ᱵᱟᱨ ᱪᱮᱠ ᱢᱮ ᱦᱟᱸᱜ, ᱱᱚᱸᱰᱮ ᱥᱮᱴᱤᱝ ᱚᱯᱥᱮᱱ ᱛᱟᱦᱮᱱᱟ, ᱚᱸᱰᱮᱢ ᱪᱮᱠ ᱞᱮᱠᱷᱟᱱ ᱜᱮ, ᱤᱧᱟᱹᱜ ᱦᱚᱸ ᱯᱷᱟᱥᱴ ᱱᱚᱝᱠᱟ ᱜᱮ ᱦᱩᱭᱩᱜ ᱠᱟᱱ ᱛᱟᱦᱮᱸᱫ, ᱟᱫᱚ ᱵᱟᱨ ᱵᱟᱨᱤᱧ ᱪᱮᱠ ᱛᱟᱦᱮᱸᱫ᱾ ᱱᱟᱯᱟᱭ ᱜᱮ ᱥᱳᱱᱟᱫᱟ, ᱟᱹᱰᱤ ᱵᱮᱥ, ᱟᱞᱮ ᱦᱚᱸ ᱟᱹᱰᱤ ᱢᱚᱡᱽ ᱜᱮᱭᱟᱞᱮ, ᱱᱟᱯᱟᱭ ᱜᱮᱭᱟᱞᱮ᱾ ᱟᱨ ᱱᱤᱛ ᱜᱷᱟᱹᱲᱤᱡ ᱫᱚ ᱦᱚᱸᱜᱼᱚᱭ ᱢᱮᱨᱚᱢ ᱠᱚᱧ ᱜᱩᱯᱤ ᱠᱟᱱ ᱛᱟᱵᱚᱱᱟ, ᱱᱚᱛᱮ ᱨᱮᱜᱮ ᱢᱮᱱᱟᱧᱟ᱾ ᱢᱮᱨᱚᱢ ᱠᱚ ᱠᱟᱹᱴᱤᱡ ᱤᱧ ᱩᱫᱩᱜ ᱟᱵᱚᱱ ᱜᱮ, ᱵᱟᱝᱠᱷᱟᱱ ᱵᱟᱯᱮ ᱯᱟᱹᱛᱭᱟᱹᱜᱼᱟ ᱩᱱᱠᱩ᱾ ᱟᱨ ᱱᱚᱣᱟ ᱫᱷᱟᱨᱮ ᱫᱚ ᱦᱟᱸᱜ ᱥᱩᱨᱥᱟᱹ ᱠᱚ ᱛᱩᱲᱤ ᱤᱨ ᱮᱫᱟ ᱠᱚ, ᱟᱨ ᱱᱚᱣᱟ ᱯᱟᱦᱴᱟ ᱫᱚ ᱢᱟᱹᱨᱤᱪ ᱢᱮᱱᱟᱜᱼᱟ, ᱚᱱᱮ ᱦᱟᱹᱨᱭᱟᱹᱲ ᱜᱮ ᱡᱟᱦᱟᱸ ᱧᱮᱞᱚᱜ ᱠᱟᱱᱟ, ᱚᱱᱟ ᱯᱟᱦᱴᱟ ᱫᱚ᱾ ᱵᱟᱹᱦᱩ ᱫᱚ ᱥᱳᱱᱟᱫᱟ, ᱵᱟᱹᱦᱩ ᱫᱚ ᱦᱟᱸᱜ ᱚᱲᱟᱜ ᱨᱮ ᱢᱮᱱᱟᱭ ᱛᱟᱵᱚᱱᱟ᱾ ᱟᱨ ᱱᱤᱛ ᱢᱟ ᱡᱚᱜ ᱨᱟᱪᱟ ᱠᱚ, ᱟᱨ ᱪᱮᱫ ᱤᱧ ᱢᱮᱱᱟ, ᱚᱲᱟᱜ ᱨᱮᱱᱟᱜ ᱟᱹᱰᱤᱜᱟᱱ ᱠᱟᱹᱢᱤ ᱠᱚ ᱱᱤᱛᱚᱜ ᱢᱟ ᱛᱟᱦᱮᱱᱟ, ᱤᱥᱤᱱ ᱵᱟᱥᱟᱝ ᱠᱚᱨᱮᱱᱟᱜ᱾ ᱛᱟᱨᱯᱚᱨ ᱟᱞᱮ ᱛᱟᱨᱟᱥᱤᱧ ᱫᱚ ᱦᱟᱸᱜ ᱟᱹᱰᱤ ᱩᱥᱟᱹᱨᱟ ᱜᱮᱞᱮ ᱤᱥᱤᱱᱟ, ᱪᱮᱫᱟᱜ ᱥᱮ ᱵᱤᱴᱤ ᱢᱮᱱᱟᱭᱟ, ᱟᱹᱰᱤ ᱩᱥᱟᱹᱨᱟ ᱡᱚᱢ ᱠᱟᱛᱮᱫ ᱵᱟᱝᱠᱷᱟᱱᱮ ᱡᱟᱹᱯᱤᱫ ᱜᱚᱫᱟᱭ᱾ ᱫᱮᱵᱤᱠᱟ ᱥᱚᱨᱮᱱ, ᱟᱪᱪᱷᱟ, ᱦᱳᱭ, ᱡᱚᱠᱷᱚᱱ ᱞᱟᱭᱤᱵᱷ ᱮᱢ ᱦᱤᱡᱩᱜ ᱛᱟᱵᱚᱱᱟ, ᱱᱚᱣᱟ ᱞᱮᱸᱜᱟ ᱯᱟᱦᱴᱟ ᱨᱮ ᱥᱮᱴᱤᱝ ᱨᱮᱱᱟᱜ ᱚᱯᱥᱮᱱ ᱛᱟᱦᱮᱱᱟ, ᱚᱸᱰᱮ ᱵᱟᱨ ᱵᱟᱨ ᱪᱮᱠ ᱢᱮ ᱦᱟᱸᱜ᱾ ᱡᱩᱫᱤ ᱫᱟᱫᱟ ᱛᱳᱢᱟᱨ ᱱᱟᱢ ᱵᱷᱩᱞᱮ ᱜᱮᱪᱷᱤ, ᱟᱨᱮᱠᱵᱟᱨ ᱵᱚᱞᱵᱮ, ᱟᱢᱟᱨ ᱱᱟᱢ ᱥᱳᱱᱟ ᱢᱩᱨᱢᱩ᱾ EWL, আমার নাম হচ্ছে সোনা মুর্মু। ᱥᱳᱱᱟᱫᱟ, ᱦᱟᱹᱱᱤ ᱦᱟᱹᱱᱤ ᱛᱩᱭᱩ ᱢᱮᱨᱚᱢ ᱟᱢ ᱟᱹᱛᱠᱤᱨ ᱠᱮᱫᱮᱭᱟᱭ᱾ ᱵᱟᱲᱟᱭ ᱠᱮᱫᱟᱢ ᱥᱩᱥᱢᱤᱛᱟ, ᱱᱤᱛᱜᱤᱧ ᱛᱟᱦᱮᱸ ᱠᱟᱱ ᱛᱟᱦᱮᱸᱫ ᱱᱚᱰᱮ, ᱟᱞᱮ ᱚᱱᱮ ᱱᱚᱰᱮ ᱞᱟᱭᱤᱵᱷ ᱨᱮ ᱛᱟᱦᱮᱸ ᱠᱟᱛᱮᱫ ᱜᱮ ᱯᱷᱳᱱ ᱟᱹᱫᱤᱧᱟ ᱠᱚ, ᱢᱮᱛᱟᱹᱧ ᱠᱟᱱᱟ ᱠᱚ, "ᱨᱩᱸᱰᱟᱹ ᱞᱮ ᱜᱚᱡ ᱟᱠᱟᱫᱮᱭᱟ, ᱨᱩᱸᱰᱟᱹ ᱞᱮ ᱜᱚᱡ ᱟᱠᱟᱫᱮᱭᱟ ᱛᱮᱦᱮᱧ ᱫᱚ ᱦᱟᱸᱜ, ᱵᱷᱟᱭᱯᱳ ᱢᱮᱱᱟᱭ ᱛᱟᱵᱚᱱᱟ, ᱩᱰᱩᱠ ᱞᱮᱱᱟᱭ ᱚᱱᱟ ᱟᱞᱮ ᱱᱚᱛᱮ ᱢᱟ ᱠᱚᱴᱷᱤᱱ ᱜᱟᱡᱟᱲ ᱦᱚᱸ ᱱᱚᱣᱟ ᱯᱟᱦᱴᱟ ᱢᱟ᱾" ᱱᱤᱛ ᱜᱮᱠᱚ ᱯᱷᱳᱱ ᱞᱮᱫ ᱛᱟᱦᱮᱸᱫ, ᱟᱨᱤᱧ ᱪᱟᱞᱟᱣ ᱞᱮᱱᱟ, ᱵᱟᱹᱧ ᱩᱫᱩᱜ ᱞᱮᱫᱮᱭᱟ, ᱱᱚᱸᱰᱮ ᱩᱫᱩᱜ ᱞᱮᱠᱷᱟᱱ ᱦᱟᱸᱜ ᱵᱟᱝ ᱵᱮᱥᱚᱜᱼᱟ, ᱟᱨ ᱵᱟᱹᱧ ᱪᱟᱞᱟᱣ ᱠᱟᱛᱮ ᱤᱧ ᱦᱮᱡ ᱮᱱᱟ᱾ ᱨᱩᱸᱰᱟᱹ ᱠᱚ ᱜᱚᱡ ᱟᱠᱟᱫᱮᱭᱟ᱾ ᱟᱨ ᱛᱩᱭᱩ᱾ ᱟᱨ ᱱᱚᱛᱮ ᱫᱚ ᱛᱩᱭᱩ ᱞᱮ ᱡᱚᱢ ᱠᱚᱜᱮᱭᱟ᱾ ᱤᱧ ᱫᱚ ᱵᱟᱹᱧ ᱡᱚᱢ ᱠᱚᱣᱟ, ᱢᱮᱱᱟᱜ ᱠᱚᱣᱟ ᱦᱚᱲ, ᱱᱚᱣᱟ ᱠᱚᱨᱮ ᱠᱚ ᱟᱸᱡᱚᱢ ᱞᱮᱠᱷᱟᱱ ᱞᱟᱹᱭᱟ ᱠᱚ, ᱞᱟᱹᱭᱮᱫ ᱞᱮᱭᱟ ᱦᱟᱸᱜ᱾ ᱢᱮᱱᱟᱜ ᱠᱚᱣᱟ ᱦᱚᱲ, ᱞᱟᱹᱭ ᱫᱟᱠᱚ ᱪᱮᱛᱟ ᱥᱩᱜᱟᱨ ᱪᱟᱵᱟᱜ ᱠᱟᱱᱟ᱾ ᱞᱟᱹᱭ ᱫᱟᱠᱚ ᱛᱩᱭᱩ ᱡᱤᱞ ᱡᱚᱢ ᱛᱮᱢᱟ ᱥᱩᱜᱟᱨ ᱪᱟᱵᱟᱜ ᱠᱟᱱᱟ᱾ ᱟᱫᱚ ᱚᱠᱚᱭ ᱵᱟᱲᱟᱭᱟ ᱦᱟᱸᱜ, ᱚᱠᱚᱭ ᱠᱚᱠᱚ ᱡᱚᱢ ᱠᱟᱫᱟ ᱩᱱᱠᱩ ᱢᱟᱠᱚ ᱞᱟᱹᱭ ᱫᱟᱠᱚ ᱥᱩᱜᱟᱨ, ᱚᱠᱚᱭ ᱠᱚᱣᱟᱜ ᱥᱩᱜᱟᱨ ᱢᱮᱱᱟᱜᱼᱟ ᱞᱟᱹᱭ ᱫᱟᱠᱚ ᱪᱟᱵᱟᱜ ᱠᱟᱱᱟ ᱪᱮᱛᱟ᱾ ᱟᱨ ᱚᱱᱛᱮ ᱠᱷᱚᱱᱟᱜ, ᱟᱞᱮ ᱠᱷᱚᱱ ᱱᱚᱛᱮ ᱯᱟᱦᱴᱟ ᱠᱷᱚᱱᱟᱜ ᱡᱟᱦᱟᱸ ᱵᱤᱨ ᱵᱟᱹᱱᱩᱜ ᱛᱟᱠᱚᱣᱟ, ᱞᱟᱴᱟ ᱠᱚ ᱵᱟᱹᱱᱩᱜ, ᱜᱟᱡᱟᱲ ᱠᱚ ᱵᱟᱹᱱᱩᱜ ᱛᱟᱠᱚᱣᱟ, ᱚᱱᱛᱮᱱ ᱦᱚᱲ ᱠᱚᱠᱚ ᱦᱮᱡ ᱞᱮᱱᱟ ᱠᱚ, ᱞᱟᱹᱭ ᱫᱟᱠᱚ ᱟᱯᱮ ᱡᱩᱫᱤ ᱛᱩᱭᱩ ᱯᱮ ᱮᱢᱟ ᱞᱮᱭᱟ, ᱪᱮᱫ ᱞᱮᱠᱟ ᱴᱮᱥᱴ ᱥᱚᱱᱟ ᱫᱟ, ᱤᱧ ᱫᱚ ᱵᱟᱹᱧ ᱡᱚᱢ ᱟᱠᱟᱫᱟ᱾ ᱞᱟᱹᱭ ᱫᱟᱠᱚ ᱛᱚ ᱟᱹᱰᱤ ᱢᱮᱨᱚᱢ ᱡᱤᱞ ᱞᱮᱠᱟ ᱪᱮᱛᱟ ᱴᱮᱥᱴ ᱠᱚ ᱵᱩᱡᱷᱟᱹᱣ ᱠᱟᱫᱟ᱾ ᱤᱧ ᱫᱚ ᱵᱟᱹᱧ ᱡᱚᱢ ᱟᱠᱟᱫᱟ, ᱡᱚᱢ ᱞᱮᱠᱷᱟᱱᱤᱧ ᱞᱟᱹᱭ ᱠᱮᱭᱟ᱾ ᱵᱟᱹᱧ ᱡᱚᱢ ᱟᱠᱟᱫᱟ, ᱤᱧᱟᱹᱜ ᱫᱚ ᱥᱩᱜᱟᱨ ᱵᱟᱹᱱᱩᱜᱼᱟ ᱥᱮ᱾ ᱡᱟᱦᱟᱸᱭ ᱠᱚ ᱥᱩᱜᱟᱨ ᱢᱮᱱᱟᱜ ᱛᱟᱠᱚᱣᱟ ᱩᱱᱠᱩ ᱠᱚ ᱡᱚᱢ ᱟᱠᱟᱫᱟ ᱠᱚ, ᱞᱟᱹᱭ ᱫᱟᱠᱚ ᱢᱮᱨᱚᱢ ᱡᱤᱞ ᱞᱮᱠᱟ ᱪᱮᱛᱟ ᱵᱩᱡᱷᱟᱹᱜ ᱠᱟᱱᱟ᱾ ᱟᱨ ᱡᱤᱞ ᱫᱩᱧ ᱧᱮᱞ ᱟᱠᱟᱫᱟ, ᱟᱹᱰᱤ ᱯᱚᱨᱤᱥᱠᱟᱨ ᱧᱮᱞᱚᱜ ᱠᱟᱱᱟ, ᱱᱩᱱᱟᱹᱜ ᱯᱚᱨᱤᱥᱠᱟᱨ ᱧᱮᱞᱚᱜ ᱠᱟᱱᱟ, ᱪᱮᱫ ᱤᱧ ᱢᱮᱱᱟ, ᱢᱟᱱᱮ ᱢᱮᱨᱚᱢ ᱡᱤᱞ ᱠᱷᱚᱱᱟᱜ ᱦᱚᱸ, ᱦᱟᱭ ᱵᱷᱚᱜᱚᱵᱟᱱ, ᱥᱟᱹᱨᱤ ᱩᱛᱟᱹᱨ᱾ ᱩᱱᱠᱩ ᱡᱟᱦᱟᱸᱭ ᱮᱴᱟᱜ ᱠᱚᱫᱚ ᱵᱟᱠᱚ ᱡᱚᱢ ᱟᱠᱟᱫᱟ ᱠᱚ, ᱡᱟᱵᱚ ᱮᱠᱴᱩ ᱫᱮᱨᱤ ᱠᱚᱨᱮ ᱡᱟᱵᱚ᱾ ᱡᱟᱦᱟᱸᱭ ᱠᱚᱠᱚ ᱡᱚᱢ ᱟᱠᱟᱫᱟ ᱠᱚ, ᱩᱱᱠᱩ ᱡᱟᱦᱟᱸᱭ ᱠᱚ ᱥᱩᱜᱟᱨ ᱯᱮᱥᱮᱱᱴ ᱠᱟᱱᱟ ᱠᱚ, ᱩᱱᱠᱩ ᱠᱚ ᱡᱚᱢ ᱟᱠᱟᱫᱟ ᱠᱚ ᱪᱮᱛᱟ᱾ ᱟᱨ ᱢᱤᱫᱴᱟᱝ ᱡᱷᱚᱛᱚ ᱠᱷᱚᱱᱟᱜ ᱡᱚᱢ ᱫᱚ ᱱᱚᱰᱮ ᱠᱷᱚᱱᱟᱜ ᱜᱮ ᱵᱟᱹᱲᱛᱤ ᱮᱦᱚᱵ ᱮᱱᱟ᱾ ᱟᱵᱚ ᱢᱮᱫᱽᱱᱤᱯᱩᱨ ᱠᱷᱚᱱᱟᱜ ᱢᱤᱫᱴᱟᱝ ᱰᱟᱠᱛᱟᱨ ᱠᱟᱱᱟᱭ, ᱥᱟᱱᱛᱟᱲ ᱫᱚ ᱵᱟᱝ, ᱥᱚᱱᱟ ᱫᱟᱫᱟ ᱠᱤᱪᱷᱩ ᱵᱚᱞᱚ᱾ ᱟᱪᱪᱷᱟ, ᱵᱚᱞᱪᱷᱤ᱾ ᱦᱟᱯᱮ, ᱮᱠᱴᱩ ᱫᱟᱬᱟ, ᱮᱠᱴᱩ ᱵᱚᱞᱪᱷᱤ᱾ ᱢᱮᱫᱽᱱᱤᱯᱩᱨ ᱨᱤᱱᱤᱡ ᱢᱤᱫᱴᱟᱝ ᱰᱟᱠᱛᱟᱨ ᱠᱟᱱᱟᱭ, ᱩᱱᱤᱜᱮ 10,000 ᱴᱟᱠᱟᱭ ᱮᱢ ᱠᱟᱫᱟ ᱢᱤᱫᱴᱟᱝ ᱛᱩᱭᱩ ᱜᱚᱡ ᱵᱟᱵᱚᱫ ᱛᱮ᱾ ᱚᱱᱟ ᱫᱚᱭ ᱞᱟᱹᱭᱫᱟ, ᱟᱞᱚᱯᱮ ᱞᱟᱹᱭᱟ, ᱚᱠᱚᱭ ᱪᱚᱠᱚ ᱜᱚᱡ ᱠᱟᱛᱮ ᱤᱧ ᱠᱷᱚᱵᱚᱨᱟᱹᱧ ᱯᱮ, ᱩᱱᱤ ᱡᱚᱢ ᱟᱠᱟᱫᱟᱭ᱾ ᱞᱟᱭᱤᱠ ᱰᱚᱱ, ᱫᱮᱵᱤᱠᱟ ᱥᱚᱨᱮᱱ᱾ ᱟᱭᱢᱟ ᱥᱟᱨᱦᱟᱣ ᱫᱮᱵᱤᱠᱟ ᱥᱚᱨᱮᱱ᱾ ᱟᱨ ᱚᱱᱮ ᱚᱱᱠᱟ ᱜᱮᱭᱟ, ᱫᱮᱵᱤᱠᱟ ᱥᱚᱨᱮᱱ ᱦᱟᱸᱜ ᱞᱟᱭᱤᱵᱷ ᱮᱢ ᱦᱮᱡ ᱞᱮᱱᱠᱷᱟᱱ ᱥᱮᱴᱤᱝ ᱱᱚᱣᱟ ᱫᱷᱟᱨᱮ ᱞᱮᱸᱜᱟ ᱯᱟᱦᱴᱟ ᱚᱯᱥᱮᱱ ᱛᱟᱦᱮᱱᱟ, ᱥᱮᱴᱤᱝ ᱪᱮᱠ ᱢᱮ᱾ ᱟᱨ ᱥᱮᱴᱤᱝ ᱪᱮᱠ ᱠᱟᱛᱮᱫ ᱪᱮᱴ ᱯᱷᱤᱞᱴᱟᱨ ᱨᱮ ᱪᱟᱞᱟᱜ ᱢᱮ᱾ ᱪᱮᱴ ᱯᱷᱤᱞᱴᱟᱨ ᱨᱮ ᱪᱟᱞᱟᱣ ᱠᱟᱛᱮ ᱴᱚᱯ ᱢᱮᱥᱮᱡᱽ ᱧᱮᱞ ᱢᱮ᱾ ᱚᱸᱰᱮ ᱡᱩᱫᱤ ᱵᱟᱝ ᱦᱤᱡᱩᱜ ᱠᱷᱟᱱ, ᱟᱠᱟᱥ ᱯᱟᱜᱽᱞᱟ ᱵᱞᱚᱜ, ᱡᱚᱛᱚ ᱤᱭᱩᱴᱩᱵᱟᱨ ᱜᱟᱛᱮ ᱠᱚ ᱡᱚᱦᱟᱨ᱾ ᱦᱮᱸ, ᱟᱞᱮ ᱯᱟᱦᱴᱟ ᱠᱷᱚᱱᱟᱜ ᱦᱚᱸ ᱡᱚᱦᱟᱨ᱾ ᱟᱨ EWL, ᱟᱨ ᱱᱩᱭ ᱫᱚ ᱫᱤᱠᱩ ᱵᱩᱥᱟᱹᱜ᱾ ᱦᱳᱭ, ᱱᱩᱭ ᱫᱚ ᱤᱭᱟᱹ ᱠᱟᱱᱟ᱾ ᱦᱳᱭ, ᱱᱩᱭ ᱫᱚ ᱢᱤᱫᱴᱟᱝ ᱠᱷᱩᱵ ᱵᱷᱟᱜᱮᱧ ᱵᱩᱡᱷᱟᱹᱣᱟ, ᱥᱩᱥᱢᱤᱛᱟ᱾ ᱡᱚᱦᱟᱨ ᱜᱮ ᱯᱟᱜᱽᱞᱟ ᱫᱟᱫᱟ᱾ ᱦᱮᱸ, ᱯᱟᱜᱽᱞᱟ ᱫᱟᱫᱟ ᱡᱚᱦᱟᱨ ᱜᱮ᱾ ᱢᱤᱫᱴᱟᱝ ᱜᱮ ᱥᱩᱥᱢᱤᱛᱟ ᱵᱮᱥᱤᱧ ᱵᱩᱡᱷᱟᱹᱣᱟ, ᱟᱵᱚ ᱫᱚ ᱵᱮᱝᱜᱚᱞ ᱨᱮᱱ ᱠᱟᱱᱟ ᱵᱚᱱ ᱦᱟᱸᱜ᱾ ᱟᱹᱰᱤᱜᱟᱱ ᱡᱷᱟᱲᱠᱷᱚᱸᱰ ᱥᱮᱫ ᱵᱚᱞᱚ, ᱩᱲᱤᱥᱥᱟ ᱥᱮᱱᱟᱜ ᱫᱚ ᱠᱤᱪᱷᱩ ᱢᱤᱫᱚᱜ ᱛᱟᱵᱚᱱᱟ᱾ ᱟᱹᱰᱤᱜᱟᱱ ᱠᱟᱛᱷᱟ ᱠᱚ ᱦᱟᱱᱛᱮ ᱱᱟᱛᱮ ᱜᱚᱫᱚᱜ ᱜᱮᱭᱟ᱾ ᱟᱢ ᱟᱨ ᱤᱧ ᱢᱮᱱᱟᱜᱼᱟ, ᱪᱮᱫ ᱤᱧ ᱞᱟᱹᱭᱟ, ᱟᱢ ᱟᱨ ᱤᱧ ᱥᱟᱶᱨᱮ ᱢᱮᱱᱟᱜ ᱛᱮ ᱟᱹᱰᱤᱜᱟᱱ ᱜᱮ ᱚᱱᱟ ᱠᱚ ᱡᱤᱱᱤᱥ ᱫᱚ ᱥᱚᱦᱞᱮᱜ ᱠᱟᱱᱟ᱾ ᱟᱹᱰᱤᱜᱟᱱ ᱡᱤᱱᱤᱥ ᱠᱚᱨᱮ ᱜᱮ ᱥᱚᱦᱞᱮᱜ ᱠᱟᱱᱟ᱾ ᱟᱢ ᱡᱟᱦᱟᱸ ᱵᱟᱢ ᱵᱩᱡᱷᱟᱹᱣ ᱫᱟᱲᱮᱭᱟᱜ ᱠᱟᱱᱟ, ᱤᱧ ᱚᱸᱰᱮ ᱜᱚᱲᱚ ᱮᱢ ᱠᱟᱛᱮ ᱤᱧ ᱵᱩᱡᱷᱟᱹᱣ ᱮᱫᱟ᱾ ᱩᱱᱠᱩᱣᱟᱜ ᱠᱟᱛᱷᱟ ᱜᱮ ᱥᱟᱱᱛᱟᱲ ᱛᱮᱦᱚᱸ ᱠᱚ ᱞᱟᱹᱭᱮᱫ ᱨᱮᱦᱚᱸ, ᱮᱱᱛᱮ ᱨᱮᱦᱚᱸ ᱠᱤᱪᱷᱩ ᱵᱷᱮᱜᱟᱨ ᱜᱮᱛᱟ ᱵᱚᱱᱟ᱾ ᱫᱟᱫᱟ ᱠᱟᱹᱢᱤ ᱛᱟᱠᱮ ᱠᱟᱱᱟ, ᱛᱟᱦᱮᱸ ᱠᱟᱱᱟ᱾ ᱟᱪᱪᱷᱟ, ᱟᱹᱰᱤ ᱠᱟᱹᱢᱤ ᱢᱟ ᱛᱟᱦᱮᱱ ᱜᱮᱭᱟ ᱦᱟᱸᱜ, ᱮᱱᱛᱮ ᱨᱮᱦᱚᱸ ᱠᱟᱹᱢᱤ ᱫᱚᱵᱚ ᱠᱟᱹᱢᱤ ᱤᱫᱤᱭᱟᱵᱚ᱾ ᱠᱟᱹᱢᱤ ᱵᱟᱹᱜᱤ ᱠᱟᱛᱮ ᱫᱚ ᱟᱞᱚ ᱵᱚ ᱦᱤᱡᱩᱜ ᱢᱟ, ᱟᱨ ᱠᱟᱹᱢᱤ ᱵᱚ, ᱯᱷᱟᱥᱴᱮ ᱠᱟᱹᱢᱤ ᱵᱚ ᱧᱮᱞᱟ᱾ ᱯᱷᱟᱥᱴᱮ ᱠᱟᱹᱢᱤ, ᱛᱟᱨᱯᱚᱨ ᱴᱟᱭᱤᱢ ᱛᱟᱦᱮᱱ ᱢᱟ, ᱟᱨ ᱱᱚᱝᱠᱟ ᱵᱚ ᱡᱚᱲᱟᱜᱼᱟ᱾ ᱟᱨ ᱵᱟᱝᱠᱷᱟᱱ ᱫᱚ ᱠᱟᱹᱢᱤ ᱵᱟᱹᱜᱤ ᱠᱟᱛᱮ ᱫᱚ ᱵᱟᱭ ᱵᱮᱥᱟᱭ ᱦᱟᱸᱜ᱾ ᱚᱲᱟᱜ ᱫᱩᱣᱟᱹᱨ ᱠᱚᱦᱚᱸ ᱧᱮᱞ ᱦᱩᱭᱩᱜ ᱛᱟᱵᱚᱱᱟ, ᱥᱚᱝᱥᱟᱨ ᱠᱚᱦᱚᱸ ᱧᱮᱞ ᱦᱩᱭᱩᱜ ᱛᱟᱵᱚᱱᱟ᱾ ᱫᱮᱵᱤᱠᱟ ᱥᱚᱨᱮᱱ, ᱴᱷᱤᱠ ᱪᱮᱠ ᱞᱟᱹᱜᱤᱫ ᱤᱧ᱾ ᱦᱮᱸ, ᱴᱷᱤᱠ ᱜᱮᱭᱟ᱾ ᱚᱱᱟ ᱫᱮᱵᱤᱠᱟ ᱥᱚᱨᱮᱱ ᱦᱚᱞᱟᱧ ᱠᱚᱢᱮᱱᱴ ᱮᱫ ᱛᱟᱦᱮᱸᱫ, ᱵᱷᱤᱰᱤᱭᱳ ᱨᱮᱦᱚᱸᱧ ᱠᱚᱢᱮᱱᱴ ᱠᱮᱫᱟ ᱡᱮ, ᱵᱷᱤᱰᱤᱭᱳ ᱨᱮᱦᱚᱸ ᱫᱮᱵᱤᱠᱟ ᱥᱚᱨᱮᱱᱤᱧ ᱠᱚᱢᱮᱱᱴ ᱞᱮᱫ ᱛᱟᱦᱮᱸᱫ ᱡᱮ ᱞᱟᱭᱤᱵᱷ ᱧᱮᱞ ᱢᱮ, ᱞᱟᱭᱤᱵᱷ ᱨᱮ ᱥᱮᱴᱤᱝ ᱚᱱ ᱢᱮ, ᱵᱟᱝ ᱧᱮᱞᱚᱜ ᱠᱟᱱᱟ᱾ ᱟᱹᱰᱤ ᱜᱟᱱ ᱜᱮ ᱠᱚᱢᱮᱱᱴ ᱛᱟᱦᱮᱸ ᱠᱟᱱ ᱛᱟᱦᱮᱸᱫ, ᱟᱹᱰᱤ ᱜᱟᱱ ᱜᱮ᱾ ᱟᱢ ᱴᱷᱮᱱ ᱫᱚ ᱵᱟᱭ ᱥᱳᱜ ᱠᱟᱱ ᱛᱟᱦᱮᱸᱫ᱾ ᱟᱨ ᱚᱱᱠᱟ ᱫᱚ ᱦᱩᱭᱩᱜ ᱜᱮᱭᱟ, ᱤᱧ ᱥᱟᱶᱛᱮ ᱦᱚᱸ ᱦᱩᱭ ᱠᱟᱱᱟ ᱱᱚᱝᱠᱟ᱾ ᱚᱱᱟ ᱦᱚᱛᱮᱡ ᱛᱤᱧ ᱞᱟᱹᱭᱫᱟ, ᱡᱚᱠᱷᱚᱱ ᱜᱮᱢ ᱦᱤᱡᱩᱜᱼᱟ ᱫᱮᱵᱤᱠᱟ ᱥᱚᱨᱮᱱ, ᱞᱮᱸᱜᱟ ᱯᱟᱦᱴᱟ ᱧᱮᱞ ᱢᱮᱥᱮ, ᱥᱮᱴᱤᱝ ᱚᱯᱥᱮᱱ ᱛᱟᱦᱮᱱᱟ᱾ ᱚᱱᱟ ᱥᱮᱴᱤᱝ ᱚᱯᱥᱮᱱ ᱨᱮ ᱵᱟᱨ ᱵᱟᱨ ᱪᱮᱠ ᱢᱮ ᱦᱟᱸᱜ, ᱞᱟᱭᱤᱵᱷ ᱪᱮᱴ ᱴᱚᱯ ᱚᱸᱰᱮ ᱤᱭᱟᱹ ᱛᱟᱦᱮᱱᱟ, ᱚᱸᱰᱮ ᱪᱮᱠ ᱤᱫᱤᱭ ᱢᱮ᱾ ᱟᱨ ᱵᱟᱝᱠᱷᱟᱱ ᱥᱟᱭᱤᱰ ᱨᱮ ᱡᱩᱫᱤ ᱟᱨᱦᱚᱸ ᱚᱱᱠᱟ ᱢᱳᱵᱟᱭᱤᱞ ᱛᱟᱦᱮᱱ ᱢᱟ, ᱚᱱᱴᱟᱜ ᱨᱮ ᱪᱮᱠ ᱢᱮ ᱡᱮ ᱧᱮᱞ ᱜᱚᱫᱚᱜᱼᱟ ᱦᱟᱸᱜ᱾ ᱯᱟᱜᱽᱞᱟ ᱫᱟᱫᱟ ᱡᱷᱩᱴ ᱢᱮᱱᱫᱟᱭ ᱥᱚᱱᱟ ᱫᱟ, ᱟᱢ ᱞᱮᱠᱟ ᱯᱟᱜᱽᱞᱟ ᱫᱟᱫᱟ ᱦᱚᱸ ᱥᱤᱢ ᱜᱩᱯᱤ ᱪᱟᱞᱟᱣ ᱞᱮᱱᱟ᱾ ᱥᱟᱹᱨᱤᱜᱮ ᱤᱧ ᱞᱮᱠᱟᱜᱮ ᱥᱤᱢ ᱜᱩᱯᱤ ᱪᱟᱞᱟᱣ ᱠᱟᱱᱟ᱾ ᱤᱧ ᱢᱟ ᱢᱮᱨᱚᱢᱤᱧ ᱜᱩᱯᱤ ᱠᱟᱱᱟ ᱟᱨ ᱩᱱᱤ ᱫᱚ ᱥᱤᱢᱮ ᱜᱩᱯᱤ ᱠᱟᱱᱟᱭ᱾ ᱟᱨ ᱚᱠᱟᱭᱮᱱ ᱛᱟᱵᱚᱱᱟ ᱦᱟᱹᱱᱤ EWL? তুমি আছো তো, একটু কমেন্ট করো। আর মনে কিছু করবে না, এখানে সবাই সাঁওতালি অডিয়েন্স আছে, আর না হলে ভাববে যে আমাকে ইগনোর করে যাচ্ছে, সে কথা নয়। আমরা সবাই, তুমিও মাঝের মধ্যে কমেন্ট করে যাবে, আমি ঠিক নিশ্চয়ই তোমার কমেন্টও রিপ্লাই দিব। যে ভাবোনি যে আমার কমেন্টটাকে ইগনোর করে দিচ্ছে, আমার কমেন্ট রিপ্লাই দিচ্ছে না, এরকম ব্যাপার নয়। আমরা সবাই সবার কমেন্টকে সবার ভাবে ভালোভাবেই রিপ্লাইটা দেব। আর তুমিও কমেন্ট করবে, আর পারো তো আমাদের ভাষাটাও শিখে নিতে পারবে, কোনো অসুবিধা হবে নি। এখানে খুব ভালো মন্দ লোক আছে, সবাই ভালো ভালো ভালোই কমেন্ট করে। ᱥᱟᱹᱨᱤ ᱯᱟᱜᱽᱞᱟ ᱫᱟᱫᱟ ᱚᱠᱟᱭᱮᱱ ᱪᱚᱭ, ᱪᱟᱞᱟᱣᱱᱟᱭ ᱯᱟᱞᱮᱱ ᱯᱟᱜᱽᱞᱟ ᱫᱟᱫᱟ ᱫᱚ᱾ ᱟᱢᱟᱜ ᱠᱚᱢᱮᱱᱴ ᱧᱮᱞ ᱛᱮᱜᱮ ᱥᱩᱥᱢᱤᱛᱟᱭ ᱫᱟᱹᱲ ᱠᱮᱫᱟ ᱯᱟᱞᱮᱱ ᱯᱟᱜᱽᱞᱟ ᱫᱟᱫᱟ ᱫᱚ᱾ ᱡᱚᱢ ᱠᱮᱫᱟᱢ ᱥᱮ ᱵᱟᱝ ᱥᱚᱱᱟ ᱫᱟᱫᱟ? ᱛᱤᱠᱤᱱ ᱨᱮᱭᱟᱜ ᱫᱚ ᱡᱚᱢ ᱦᱩᱭ ᱠᱟᱱᱟ, ᱟᱨ ᱱᱤᱛᱚᱜ ᱢᱮᱨᱚᱢ ᱤᱫᱤ ᱠᱟᱛᱮ ᱱᱟᱥᱮᱱᱟᱜ ᱡᱩᱫᱤ ᱡᱚᱢᱟᱜ ᱠᱚ ᱛᱟᱦᱮᱱ ᱠᱷᱟᱱ ᱥᱟᱨᱮᱡ ᱵᱟᱨᱮᱡ ᱠᱚ, ᱠᱷᱟᱹᱡᱟᱹᱲᱤ ᱞᱮᱠᱟᱱ ᱡᱤᱱᱤᱥ ᱠᱚ, ᱟᱨ ᱵᱟᱝᱠᱷᱟᱱ ᱫᱚ ᱫᱚᱠᱟᱱ ᱥᱮᱫ ᱪᱟᱣ ᱠᱟᱛᱮ ᱜᱮ ᱦᱟᱸᱜ ᱡᱚᱢ ᱦᱩᱭᱩᱜ ᱛᱤᱧᱟ᱾ ᱟᱨ ᱛᱟᱦᱮᱱ ᱜᱮᱭᱟ, ᱟᱨ ᱜᱤᱫᱽᱨᱟᱹ ᱵᱟᱝ ᱛᱟᱦᱮᱸ ᱜᱚᱫᱚᱜ ᱜᱮᱭᱟ ᱥᱚᱢᱚᱭ ᱵᱤᱥᱮᱥ ᱫᱚ᱾ ᱵᱟᱹᱦᱩ ᱫᱚ ᱪᱮᱫ ᱠᱚᱭ ᱩᱛᱩᱭᱮᱫᱟ, ᱩᱛᱩᱣᱟᱜ ᱢᱮᱭᱟ? ᱛᱮᱦᱮᱧ ᱫᱚᱭ ᱩᱛᱩ ᱞᱮᱫ ᱛᱟᱦᱮᱸᱫ ᱠᱚᱸᱦᱰᱟ ᱟᱨ ᱯᱩᱨᱟᱹᱭ ᱟᱨ ᱪᱷᱳᱞᱟ ᱜᱷᱮᱸᱴ ᱞᱮᱫᱟ ᱟᱨ ᱢᱤᱫᱴᱟᱝ ᱫᱟᱹᱞ ᱨᱟᱥᱮ ᱞᱮᱫᱟ ᱛᱮᱦᱮᱧ ᱫᱚ᱾ ᱱᱤᱭᱟᱹ ᱜᱮ ᱛᱟᱦᱮᱸ ᱠᱟᱱᱟ᱾ ᱛᱮᱦᱮᱧ ᱫᱚ ᱚᱱᱟ ᱠᱚᱜᱮ ᱜᱷᱮᱸᱴ ᱛᱟᱦᱮᱸ ᱠᱟᱱᱟ ᱟᱨ ᱫᱟᱹᱞ ᱨᱟᱥᱮ ᱛᱟᱦᱮᱸ ᱠᱟᱱᱟ, ᱟᱫᱚ ᱮᱴᱟᱜ ᱠᱤᱪᱷᱩ ᱫᱚ ᱵᱟᱝ᱾ ᱟᱨ ᱱᱤᱛᱚᱜ ᱟᱭᱴᱮᱢ ᱨᱮᱫᱚ ᱦᱟᱸᱜ ᱪᱮᱫ ᱠᱚᱭ ᱩᱛᱩᱭ ᱛᱟᱵᱚᱱᱟ ᱦᱟᱸᱜ ᱟᱡ ᱜᱮ ᱵᱟᱲᱟᱭᱟᱭ᱾ ᱟᱨ ᱵᱟᱹᱱᱩᱜ ᱨᱮᱫᱚ ᱦᱟᱸᱜ᱾ ᱥᱳᱱᱟ ᱫᱟᱫᱟ, ᱰᱤᱡᱮ ᱟᱢ ᱡᱚᱢ ᱜᱮᱭᱟ? ᱵᱟᱝ, ᱵᱟᱝ ᱡᱚᱢ ᱜᱮᱭᱟ᱾ ᱦᱮᱸ, ᱵᱩᱡᱽ ᱠᱟᱫᱟ, ᱰᱤᱡᱮ ᱫᱚ ᱵᱟᱹᱧ ᱡᱚᱢ ᱜᱮᱭᱟ᱾ ᱟᱫᱚ ᱚᱱᱟ ᱫᱚ ᱡᱚᱢ, ᱚᱠᱚᱭᱟᱜ ᱪᱮᱫᱠᱟ ᱨᱩᱪᱤ ᱠᱟᱱᱟ, ᱵᱟᱹᱲᱛᱤ ᱠᱟᱭᱛᱮ ᱤᱧ ᱫᱚ ᱵᱟᱹᱧ ᱡᱚᱢ ᱜᱮᱭᱟ᱾ ᱟᱞᱮ ᱚᱲᱟᱜ ᱨᱮ, ᱢᱟᱱᱮ ᱪᱮᱫ ᱤᱧ ᱞᱟᱹᱭᱟ, ᱛᱤᱱᱟᱹᱜ ᱜᱟᱱ ᱦᱚᱲ ᱢᱮᱱᱟᱜ ᱞᱮᱭᱟ, ᱚᱱᱟ ᱨᱮᱱᱟᱜ 50% ᱦᱚᱲ ᱵᱟᱠᱚ ᱡᱚᱢᱟ ᱟᱨ 50% ᱫᱚᱠᱚ ᱡᱚᱢᱟ᱾ ᱟᱫᱚ ᱠᱚ ᱢᱮᱛᱟᱹᱧ ᱜᱮᱭᱟ, "ᱰᱤᱡᱮᱢ ᱡᱚᱢ ᱵᱟᱲᱟᱭᱟ ᱥᱮ ᱵᱟᱝ?" ᱟᱫᱚᱧ ᱞᱟᱹᱭᱫᱟ, "ᱵᱟᱹᱧ ᱯᱟᱹᱨᱠᱟᱹᱣ ᱠᱟᱱᱟ, ᱡᱚᱢ ᱞᱮᱠᱷᱟᱱ ᱢᱟ ᱪᱤᱠᱟᱹ ᱦᱚᱸ ᱵᱟᱭ ᱪᱤᱠᱟᱹᱜ ᱜᱮᱭᱟ᱾" ᱟᱫᱚ ᱢᱟᱱᱮ ᱵᱟᱠᱚ ᱞᱟᱹᱭᱟ ᱠᱚ, ᱡᱟᱦᱟᱸ ᱵᱟᱢ ᱡᱚᱢ ᱵᱟᱲᱟ ᱠᱟᱫᱟ, ᱚᱱᱟ ᱫᱚ ᱟᱫᱚ ᱪᱮᱫᱠᱟ ᱪᱚ ᱢᱤᱫᱴᱟᱝ ᱵᱟᱝ ᱥᱮᱫ ᱜᱮ ᱠᱟᱛᱷᱟ ᱜᱚᱫᱚᱜ ᱜᱮᱭᱟ᱾ ᱟᱨ ᱟᱢᱮᱢ ᱡᱚᱢᱟ ᱥᱮ ᱵᱟᱝ, ᱞᱟᱹᱭ ᱛᱟᱵᱚᱱ ᱢᱮ᱾ ᱰᱤᱡᱮᱧ ᱵᱩᱡᱽ ᱠᱟᱫᱟ, ᱪᱮᱫ ᱰᱤᱡᱮ ᱠᱟᱱᱟ᱾ ᱠᱚᱢᱮᱱᱴ ᱛᱮ ᱟᱹᱰᱤ ᱥᱩᱯᱟᱨ ᱛᱟᱦᱮᱸ ᱠᱟᱱᱟ, ᱰᱤᱡᱮ ᱟᱹᱰᱤ ᱥᱚᱨᱴᱠᱟᱴ ᱛᱮ᱾ ᱟᱨ ᱟᱢᱮᱢ ᱡᱚᱢ ᱛᱟᱵᱚᱱ ᱜᱮᱭᱟ ᱥᱮ ᱵᱟᱝ, ᱞᱟᱹᱭ ᱛᱟᱵᱚᱱ ᱢᱮ᱾ ᱱᱚᱣᱟ ᱢᱟ ᱨᱩᱪᱤ, ᱟᱥᱚᱞ ᱠᱟᱛᱷᱟ ᱦᱩᱭᱩᱜ ᱠᱟᱱᱟ ᱨᱩᱪᱤ, ᱚᱠᱚᱭᱟᱜ ᱪᱮᱫ ᱞᱮᱠᱟ ᱨᱩᱪᱤ ᱚᱱᱠᱟ ᱜᱮ ᱦᱟᱸᱜ᱾ ᱞᱟᱹᱭ ᱛᱟᱵᱚᱱ ᱢᱮ ᱟᱢ ᱦᱚᱸ᱾ ᱟᱫᱚ ᱟᱹᱰᱤ ᱜᱟᱱ ᱦᱚᱲ ᱦᱚᱸᱠᱚ ᱡᱚᱢ ᱜᱮᱭᱟ, ᱵᱟᱝ ᱡᱚᱢ ᱫᱚ ᱵᱟᱝ᱾ ᱟᱫᱚ ᱚᱠᱚᱭᱟᱜ ᱪᱮᱫᱠᱟ ᱨᱩᱪᱤ ᱠᱟᱱᱟ ᱵᱷᱟᱹᱭ᱾ ᱵᱟᱝ ᱜᱮ ᱥᱳᱱᱟ ᱫᱟ, ᱩᱱ ᱢᱟᱨᱟᱝ ᱫᱚ ᱪᱤᱠᱟᱹᱛᱮ? ᱥᱟᱹᱨᱤ ᱫᱚ ᱥᱟᱹᱨᱤ ᱜᱮ, ᱤᱱ ᱢᱟᱨᱟᱝ ᱡᱤᱱᱤᱥ ᱪᱤᱠᱟᱹᱛᱮᱢ ᱡᱚᱢᱟ? ᱚᱱᱟ ᱜᱮᱛᱚ᱾ ᱟᱨ ᱯᱨᱟᱭ ᱚᱱᱮᱧ ᱞᱟᱹᱭ ᱠᱮᱫ ᱞᱮᱠᱟ, ᱟᱞᱮ ᱚᱲᱟᱜ ᱨᱮᱫᱚ 50% ᱦᱚᱲ ᱵᱟᱠᱚ ᱡᱚᱢᱟ, 50% ᱦᱚᱲ ᱫᱚᱠᱚ ᱡᱚᱢᱟ ᱠᱚ, ᱱᱚᱝᱠᱟ ᱟᱨᱠᱤ᱾ ᱟᱫᱚ ᱵᱟᱹᱲᱛᱤ ᱠᱟᱭᱛᱮ ᱥᱤᱢ, ᱱᱤᱭᱟᱹ ᱠᱚᱜᱮ, ᱫᱮᱥᱤ ᱵᱟᱞᱟ, ᱟᱨ ᱱᱤᱛᱚᱜ ᱢᱟ ᱪᱚᱞᱛᱤ ᱨᱮ ᱢᱮᱱᱟᱜ ᱛᱟᱵᱚᱱᱟ ᱡᱟᱦᱟᱸ ᱵᱚᱭᱞᱟᱨ, ᱯᱳᱞᱴᱨᱤ, ᱱᱤᱭᱟᱹ ᱠᱚᱜᱮ, ᱟᱨ ᱵᱟᱝᱠᱷᱟᱱ ᱫᱚ ᱫᱮᱥᱤ᱾ ᱵᱟᱹᱦᱩ ᱫᱚ ᱥᱳᱱᱟᱫᱟ ᱚᱲᱟᱜ ᱨᱮ ᱢᱮᱱᱟᱭᱟ ᱦᱟᱸᱜ, ᱟᱨ ᱰᱤᱥ ᱠᱚ, ᱴᱩᱠᱩᱡ ᱠᱚ, ᱨᱟᱪᱟ ᱡᱚᱜ ᱠᱚ, ᱛᱟᱨᱯᱚᱨ ᱤᱱᱟᱹ ᱠᱚᱜᱮ ᱦᱟᱸᱜ ᱮ ᱠᱟᱹᱢᱤ ᱵᱟᱲᱟᱭᱮᱫᱟᱭ᱾ ᱟᱨ ᱵᱤᱴᱤᱭᱟᱜ ᱚᱱᱟ ᱡᱚᱢᱟᱜ ᱵᱟᱵᱚᱫ ᱜᱮ ᱚᱱᱟ ᱠᱚᱜᱮ ᱯᱤᱴᱷᱟᱹ ᱵᱟᱲᱟᱭᱟᱭ, ᱤᱱᱟᱹ ᱠᱚᱛᱮ ᱜᱮ ᱵᱮᱥᱛᱚ ᱠᱚᱜᱼᱟᱭ᱾ ᱚᱱᱟ ᱟᱫᱣᱟ ᱦᱚᱞᱚᱝ ᱢᱮᱱᱟᱜᱼᱟ ᱚᱲᱟᱜ ᱨᱮᱭᱟᱜ, ᱚᱱᱟ ᱠᱚᱜᱮ ᱥᱟᱠᱟᱢ ᱯᱤᱴᱷᱟᱹᱭ ᱛᱮᱭᱟᱨ ᱜᱚᱫ ᱟᱭᱟ᱾ ᱤᱱᱟᱹ ᱠᱚᱛᱮ ᱜᱮ ᱦᱟᱸᱜ ᱡᱚᱢ ᱜᱮᱭᱟ ᱥᱮ ᱵᱟᱝ, ᱵᱟᱭ ᱡᱚᱢ ᱜᱮᱭᱟ ᱩᱱᱤ ᱦᱚᱸ᱾ ᱩᱱᱤ ᱡᱷᱚᱛᱚ ᱠᱷᱚᱱᱟᱜ ᱥᱩᱵᱤᱫᱷᱟ ᱠᱟᱹᱱᱟᱹᱧ ᱪᱮᱫ, ᱟᱨᱦᱚᱸ ᱤᱧᱟᱹᱜ ᱱᱟᱹᱭᱦᱟᱨ ᱨᱮ ᱩᱱᱠᱩ ᱦᱚᱲ ᱦᱚᱸ ᱵᱟᱠᱚ ᱡᱚᱢᱟ ᱠᱚ ᱚᱠᱚᱭ ᱦᱚᱸ᱾ ᱚᱱᱟ ᱢᱤᱫᱴᱟᱝ ᱥᱩᱵᱤᱫᱷᱟ ᱠᱟᱹᱱᱟᱹᱧ᱾ ᱡᱩᱫᱤ ᱠᱚ ᱡᱚᱢ ᱞᱮᱠᱷᱟᱱ ᱯᱟᱞᱮᱱ ᱤᱧ ᱯᱟᱹᱨᱠᱟᱹᱣ ᱦᱮᱡ ᱠᱚᱜ ᱛᱤᱧᱟ, ᱚᱸᱰᱮ ᱦᱚᱸ ᱵᱟᱠᱚ ᱡᱚᱢᱟ ᱠᱚ᱾ ᱚᱱᱟ ᱢᱤᱫᱴᱟᱝ ᱟᱹᱰᱤ ᱥᱩᱵᱤᱫᱷᱟ ᱠᱟᱱᱟ᱾ ᱟᱹᱰᱤ ᱥᱩᱵᱤᱫᱷᱟ ᱠᱟᱱᱟ᱾ ᱤᱧ ᱢᱟ ᱢᱟᱲᱟᱝ ᱠᱷᱚᱱ ᱜᱮ ᱵᱟᱹᱧ ᱡᱚᱢ ᱠᱮᱭᱟ, ᱟᱨᱦᱚᱸ ᱩᱱᱠᱩ ᱦᱚᱸ ᱦᱟᱸᱰᱮ ᱦᱚᱸ ᱵᱟᱠᱚ ᱡᱚᱢᱟ ᱠᱚ᱾ ᱚᱱᱟ ᱟᱹᱰᱤ ᱥᱩᱵᱤᱫᱷᱟ ᱟᱠᱟᱱᱟ᱾ ᱪᱮᱫ ᱡᱤᱞ ᱠᱚᱯᱮ ᱡᱚᱢᱟ? ᱚᱱᱮᱧ ᱞᱟᱹᱭ ᱠᱮᱫ ᱞᱮᱠᱟ, ᱢᱮᱨᱚᱢ ᱡᱤᱞ, ᱥᱩᱠᱨᱤ ᱡᱤᱞ, ᱥᱤᱢ ᱡᱤᱞ, ᱵᱷᱮᱰᱟ ᱡᱤᱞ ᱢᱟ ᱵᱟᱭ ᱧᱟᱢᱚᱜᱼᱟ, ᱟᱨ ᱫᱮᱥᱤ ᱥᱤᱢ ᱡᱤᱞ, ᱯᱳᱞᱴᱨᱤ ᱡᱤᱞ, ᱦᱟᱹᱠᱩ, ᱱᱤᱭᱟᱹ ᱠᱚᱜᱮ᱾ ᱟᱨ ᱪᱮᱫ ᱡᱤᱞ ᱧᱟᱢᱚᱜᱼᱟ? ᱟᱞᱮ ᱚᱲᱟᱜ ᱨᱮᱢᱟ ᱥᱮᱸᱫᱽᱨᱟ ᱵᱟᱠᱚ ᱪᱟᱞᱟᱜ ᱟᱠᱚ, ᱵᱟᱝᱠᱷᱟᱱ ᱟᱞᱮ ᱟᱹᱛᱩ ᱠᱷᱚᱱᱟᱜ ᱫᱚ ᱟᱹᱰᱤ ᱜᱟᱱ ᱜᱮ ᱜᱩᱰᱩ ᱥᱮᱸᱫᱽᱨᱟ ᱠᱚᱠᱚ ᱪᱟᱜᱼᱟ᱾ ᱛᱟᱨᱯᱚᱨ ᱦᱩᱭᱩᱜ ᱠᱟᱱᱟ, ᱟᱹᱰᱤ ᱜᱟᱱ ᱦᱟᱱᱟ ᱱᱟᱣᱟ ᱥᱮᱸᱫᱽᱨᱟ ᱠᱚᱠᱚ ᱪᱟᱞᱟᱜ ᱟᱠᱚ᱾ ᱚ ᱟᱪᱪᱷᱟ, ᱟᱹᱰᱤ ᱜᱟᱱ ᱟᱞᱮ ᱚᱲᱟᱜ ᱨᱮᱫᱚ ᱚᱠᱚᱭ ᱦᱚᱸ ᱥᱮᱸᱫᱽᱨᱟ ᱪᱟᱞᱟᱣ ᱞᱮᱠᱷᱟᱱ ᱦᱚᱲ ᱜᱮ ᱵᱟᱹᱱᱩᱜ ᱠᱚᱣᱟ ᱡᱮ ᱥᱮᱸᱫᱽᱨᱟ, ᱩᱱᱠᱩ ᱪᱮᱬᱮ ᱪᱤᱯᱲᱤ ᱥᱮᱸᱫᱽᱨᱟ ᱠᱟᱛᱮᱫ ᱠᱚ ᱜᱚᱡ ᱠᱟᱛᱮᱫ ᱠᱚ ᱟᱹᱜᱩ ᱠᱟᱛᱮᱫ ᱠᱚ ᱡᱚᱢ ᱠᱚᱫᱚ᱾ ᱚᱱᱠᱟ ᱢᱟ ᱟᱞᱮ ᱚᱲᱟᱜ ᱨᱮᱢᱟ ᱪᱟᱞᱟᱣ ᱦᱚᱲ ᱵᱟᱹᱱᱩᱜ ᱠᱚᱣᱟ᱾ ᱪᱟᱞᱟᱣ ᱠᱷᱟᱱ ᱫᱚ ᱛᱟᱦᱚᱞᱮ ᱤᱧ ᱪᱟᱞᱟᱣ ᱦᱩᱭᱩᱜ ᱛᱤᱧᱟᱹ, ᱟᱨ ᱵᱟᱠᱷᱟᱱ ᱫᱚ ᱚᱱᱠᱟᱱ ᱦᱚᱲ ᱵᱟᱹᱱᱩᱜ ᱠᱚᱣᱟ ᱡᱮ ᱮᱠᱥᱴᱨᱟ ᱦᱚᱲ ᱢᱮᱱᱟᱜ ᱠᱚᱣᱟ, ᱪᱟᱞᱟᱜ ᱟᱠᱚ᱾ ᱵᱟᱝ, ᱟᱞᱮ ᱟᱹᱛᱩ ᱠᱷᱚᱱᱟᱜ ᱦᱚᱸ ᱯᱟᱥᱟᱯᱟᱹᱥᱤ ᱚᱲᱟᱜ ᱠᱷᱚᱱᱟᱜ ᱦᱚᱸᱠᱚ ᱪᱟᱞᱟᱜ ᱜᱮᱭᱟ ᱠᱚ᱾ ᱥᱮᱸᱫᱽᱨᱟ ᱠᱟᱛᱮᱫ ᱩᱱᱠᱩ ᱪᱮᱬᱮ ᱪᱤᱯᱲᱤ, ᱪᱤᱞᱤ ᱪᱮᱬᱮ, ᱢᱟᱱᱮ ᱡᱟ ᱪᱮᱬᱮ ᱠᱚᱠᱚ ᱟᱹᱪᱩᱨ ᱵᱟᱲᱟᱜ, ᱱᱩᱠᱩ ᱪᱮᱬᱮ ᱠᱚᱠᱚ ᱜᱚᱡ ᱠᱟᱛᱮᱫ ᱠᱚ ᱡᱚᱢ ᱠᱚᱣᱟ ᱠᱚ᱾ ᱟᱨᱚ ᱟᱞᱮ ᱚᱲᱟᱜ ᱨᱮᱫᱚ ᱵᱟᱹᱱᱩᱜ ᱠᱚᱣᱟ ᱥᱮᱸᱫᱽᱨᱟ ᱪᱟᱣ ᱞᱮᱠᱟᱱ ᱠᱚ, ᱵᱟᱠᱷᱟᱱ ᱫᱚ ᱯᱟᱞᱮ ᱚᱱᱟ ᱦᱚᱸ ᱞᱮ ᱡᱚᱢ ᱠᱮᱪᱚ ᱪᱮᱫ ᱪᱚ᱾ ᱟᱨ ᱤᱨᱤᱞ ᱠᱩᱲᱤ ᱛᱟᱢ ᱫᱚ ᱛᱤᱱᱟᱹᱜ ᱟᱠᱚ? ᱤᱨᱤᱞ ᱠᱩᱲᱤ ᱫᱚ ᱢᱤᱫᱴᱟᱝ ᱜᱮᱭᱟᱭ, ᱟᱨ ᱩᱱᱤ ᱦᱚᱸ ᱚᱲᱟᱜ ᱥᱚᱝᱥᱟᱨᱮ ᱧᱟᱢ ᱟᱠᱟᱱᱟᱭ, ᱧᱟᱢ ᱠᱟᱣᱫᱮᱭᱟ ᱠᱚ᱾ ᱩᱱᱤ ᱦᱚᱸ ᱢᱮᱱᱟᱭ ᱜᱮᱭᱟ, ᱵᱟᱨᱭᱟ ᱛᱟᱭ ᱜᱤᱫᱽᱨᱟᱹ᱾ ᱟᱨ ᱩᱱᱤ ᱦᱚᱸ ᱟᱵᱚᱱᱟᱜ ᱞᱟᱭᱤᱵᱷ ᱨᱮ ᱠᱚᱭᱚᱜ ᱜᱮᱭᱟ ᱢᱟᱡᱷᱮ ᱢᱟᱡᱷᱮ᱾ ᱫᱮᱵᱤᱠᱟ ᱥᱚᱨᱮᱱ, ᱴᱷᱤᱠ ᱜᱮᱭᱟ ᱵᱷᱟᱹᱭ, ᱵᱷᱟᱹᱭ, ᱴᱷᱤᱠ ᱜᱮᱭᱟ, ᱵᱟᱭ ᱵᱟᱭ᱾ ᱦᱮᱸ, ᱟᱨᱦᱚᱸ ᱵᱚᱱ ᱧᱟᱯᱟᱢᱟ ᱫᱮᱵᱤᱠᱟ ᱥᱚᱨᱮᱱ᱾ ᱟᱭᱢᱟ ᱥᱟᱨᱦᱟᱣ ᱞᱟᱭᱤᱵᱷ ᱨᱮ ᱡᱚᱭᱮᱱ ᱞᱟᱹᱜᱤᱫ ᱛᱮ ᱫᱮᱵᱤᱠᱟ ᱥᱚᱨᱮᱱ᱾ ᱟᱨ ᱵᱤᱨᱵᱷᱩᱢ ᱠᱷᱚᱱᱟᱜ ᱠᱟᱱ ᱛᱟᱵᱚᱱᱟ, ᱦᱤᱲᱤᱧ ᱜᱚᱫ ᱜᱤᱭᱟᱹᱧ, ᱱᱩᱭ ᱫᱚ ᱫᱮᱵᱤᱠᱟ ᱥᱚᱨᱮᱱ ᱫᱚᱭ ᱦᱩᱭᱩᱜ ᱠᱟᱱᱟ ᱵᱤᱨᱵᱷᱩᱢ ᱠᱷᱚᱱᱟᱜ, ᱵᱤᱨᱵᱷᱩᱢ ᱠᱷᱚᱱᱟᱜ ᱜᱮ᱾ ᱟᱭᱢᱟ ᱥᱟᱨᱦᱟᱣ ᱱᱤᱱ ᱜᱷᱟᱹᱲᱤᱡ ᱥᱚᱢᱚᱭᱮᱢ ᱮᱢ ᱠᱮᱫ ᱛᱟᱵᱚᱱᱟ, ᱟᱞᱮ ᱯᱟᱦᱴᱟ ᱠᱷᱚᱱᱟᱜ ᱟᱭᱢᱟ ᱥᱟᱨᱦᱟᱣ᱾ ᱳ ᱟᱪᱪᱷᱟ, ᱟᱹᱰᱤ ᱫᱟᱭᱟ ᱜᱮ ᱛᱚᱵᱮ᱾ ᱟᱞᱚᱢ ᱢᱮᱱᱟ ᱥᱩᱥᱢᱤᱛᱟ, ᱟᱹᱰᱤ ᱫᱟᱭᱟ ᱜᱮ᱾ ᱦᱚᱸᱜᱼᱚᱭ ᱦᱚᱞᱟ ᱢᱟᱫᱷᱮᱨ ᱜᱮ ᱟᱨ ᱢᱤᱫᱴᱟᱝ ᱤᱨᱤᱞ ᱠᱩᱲᱤ ᱛᱟᱦᱮᱸ ᱠᱟᱱᱟᱭ, ᱩᱱᱤ ᱦᱚᱸᱭ ᱥᱚᱝᱥᱟᱨ ᱟᱠᱟᱫᱮᱭᱟ ᱠᱚ᱾ ᱩᱱᱤ ᱫᱚᱭ ᱦᱩᱭᱩᱜ ᱠᱟᱱᱟᱭ ᱦᱟᱛᱚᱢ ᱦᱟᱱᱦᱟᱨᱤᱧᱤᱡ ᱤᱨᱤᱞ ᱠᱩᱲᱤ ᱠᱟᱱᱟᱭ᱾ ᱩᱱᱠᱩ ᱥᱟᱶ ᱟᱞᱮ ᱱᱚᱰᱮ ᱠᱷᱚᱱᱟᱜ ᱫᱚ ᱦᱟᱸᱜ ᱥᱩᱨ ᱜᱮᱭᱟ ᱠᱚ᱾ ᱩᱱᱠᱩ ᱦᱚᱸᱠᱚ ᱧᱮᱞ ᱜᱮᱭᱟ ᱠᱚ, ᱞᱟᱭᱤᱵᱷ ᱨᱮᱠᱚ ᱦᱤᱡᱩᱜ ᱜᱮᱭᱟ ᱠᱚ᱾ ᱟᱨ ᱠᱚ ᱞᱟᱹᱭᱫᱟ ᱟᱞᱮᱭᱟᱜ ᱠᱟᱛᱷᱟ ᱠᱚᱭ ᱞᱟᱹᱭᱟ ᱦᱟᱸᱜ ᱠᱷᱟᱡ᱾ ᱱᱚᱜᱼᱚᱭ ᱵᱟᱨᱥᱤᱧ ᱯᱮ ᱢᱟᱦᱟ ᱞᱟᱦᱟᱨᱮ ᱦᱚᱥᱯᱤᱴᱟᱞ ᱨᱮ ᱵᱷᱚᱨᱛᱤ ᱛᱟᱦᱮᱸ ᱠᱟᱱ ᱛᱟᱦᱮᱸᱫ, ᱤᱧ ᱥᱩᱢᱩᱝ ᱜᱤᱧ ᱪᱟᱞᱟᱣ ᱞᱮᱱᱟ᱾ ᱛᱤᱠᱤᱱ ᱵᱮᱲᱟ ᱠᱚ ᱯᱷᱳᱱ ᱠᱟᱣᱫᱤᱧᱟ, ᱩᱱᱤ ᱥᱟᱰᱜᱮᱧᱮ ᱯᱷᱳᱱ ᱠᱟᱣᱫᱤᱧᱟ ᱡᱮ ᱱᱚᱝᱠᱟ ᱱᱚᱝᱠᱟ ᱥᱟᱰᱜᱮᱧ, ᱦᱤᱡᱩᱜ ᱢᱮ ᱟᱨ ᱱᱚᱝᱠᱟ ᱦᱚᱥᱯᱤᱴᱟᱞ ᱨᱮ ᱵᱷᱚᱨᱛᱤ ᱦᱩᱭ ᱠᱟᱱᱟ ᱤᱨᱤᱞ ᱢᱮ ᱠᱩᱲᱤ, ᱟᱨ ᱪᱮᱫ ᱪᱤᱠᱟᱹ ᱦᱩᱭᱩᱜᱼᱟ᱾ ᱩᱱᱤ ᱢᱟᱭ ᱤᱭᱟᱹ ᱠᱟᱱᱟ, ᱥᱚᱸᱜᱮᱧ ᱪᱟᱞᱟᱣ ᱠᱟᱱᱟ᱾ ᱢᱮᱛᱟᱭ ᱠᱟᱹᱱᱟᱹᱧ 1 ᱜᱷᱚᱱᱴᱟ ᱵᱷᱤᱛᱤᱨ ᱨᱮ ᱦᱟᱸᱜ ᱤᱧ ᱥᱮᱴᱮᱨᱚᱜ ᱠᱟᱱᱟ, ᱟᱨ ᱤᱧ ᱪᱟᱞᱟᱜ ᱠᱟᱱᱟ᱾ ᱪᱟᱞᱟᱣᱱᱟ ᱟᱨ ᱚᱸᱰᱮᱱᱟᱜ ᱡᱚᱛᱚ ᱜᱩᱞᱟᱹ ᱥᱚᱢᱚᱥᱥᱟ ᱠᱚ ᱛᱟᱦᱮᱸ ᱠᱟᱱᱟ, ᱡᱚᱛᱚ ᱢᱤᱴᱟᱢᱤᱴᱤ ᱦᱩᱭᱱᱟ᱾ ᱟᱠᱚ ᱢᱟ ᱢᱤᱫ ᱧᱤᱫᱟᱹ ᱠᱚ ᱵᱷᱚᱨᱛᱤ ᱠᱚ ᱫᱚᱦᱚ ᱠᱮᱫᱮᱭᱟ ᱠᱚ, ᱛᱟᱨᱯᱚᱨᱮᱨ ᱫᱤᱱ ᱠᱚ ᱦᱮᱡ ᱱᱟᱠᱚ᱾ ᱟᱨ ᱡᱟᱦᱟᱸ ᱱᱤᱡᱮᱥᱥᱚ ᱤᱨᱤᱞ ᱠᱩᱲᱤ ᱢᱮᱱᱟᱭᱟ, ᱩᱱᱤ ᱫᱚ ᱦᱚᱸ ᱢᱮᱱᱟᱭ ᱜᱮᱭᱟ᱾ ᱩᱱᱤ ᱦᱚᱸ ᱢᱟᱡᱷᱮ ᱢᱟᱡᱷᱮ ᱞᱟᱭᱤᱵᱷ ᱨᱮ ᱦᱤᱡᱩᱜ ᱛᱟᱵᱚᱱ ᱛᱮ ᱠᱚᱭᱚᱜ ᱵᱟᱲᱟᱭ ᱜᱮᱭᱟ᱾ ᱩᱱᱠᱤᱱ ᱫᱚ ᱪᱮᱫ ᱤᱧ ᱢᱮᱱᱟ, ᱢᱟᱱᱮ ᱞᱟᱹᱭ ᱞᱮᱠᱷᱟᱱ ᱞᱟᱹᱭᱟ ᱟᱨᱦᱚᱸ, ᱵᱟᱝᱠᱷᱟᱱ ᱵᱟᱝ ᱞᱟᱹᱭ ᱞᱮᱠᱷᱟᱱ ᱜᱮ ᱚᱱᱟ ᱫᱚ ᱮᱴᱟᱜ ᱦᱚᱲᱟᱜ ᱞᱟᱭᱤᱵᱷ ᱨᱤᱧ ᱞᱟᱹᱭ ᱛᱟᱵᱚᱱᱟ᱾ ᱠᱚᱯᱟᱞ ᱫᱚ ᱛᱚᱵᱮ ᱟᱹᱰᱤ ᱠᱷᱟᱨᱟᱯ ᱜᱮᱭᱟ ᱟᱢᱟᱜ, ᱟᱹᱰᱤ ᱛᱮᱫ᱾ ᱱᱩᱱᱟᱹᱜ ᱠᱷᱟᱨᱟᱯᱟ, ᱢᱟᱱᱮ ᱪᱮᱫ ᱤᱧ ᱢᱮᱱᱟ, ᱢᱩᱪᱟᱹᱫ ᱵᱟᱹᱱᱩᱜ ᱠᱷᱟᱨᱟᱯ ᱨᱮᱭᱟᱜ᱾ ᱠᱟᱹᱦᱱᱤ ᱢᱮᱱᱟᱜᱼᱟ ᱱᱩᱭ ᱤᱨᱤᱞ ᱠᱩᱲᱤ ᱟᱨ ᱤᱧᱟᱹᱜ, ᱦᱚᱸᱜᱼᱚᱭ ᱡᱮ ᱵᱟᱹᱧ ᱞᱟᱹᱭᱟ ᱛᱟᱦᱮᱱᱟ, ᱟᱹᱰᱤ ᱢᱟᱨᱟᱝ ᱠᱟᱛᱷᱟ ᱠᱟᱱᱟ᱾ ᱵᱟᱝ, ᱚᱱᱟ ᱠᱚᱫᱚ ᱟᱥᱚᱞ ᱠᱟᱛᱷᱟ ᱦᱩᱭᱩᱜ ᱠᱟᱱᱟ, ᱦᱚᱲ ᱧᱮᱞ ᱢᱮ ᱥᱩᱥᱢᱤᱛᱟ, ᱦᱚᱲ ᱟᱹᱣᱲᱤ ᱛᱮᱜᱮ ᱟᱹᱰᱤ ᱠᱤᱪᱷᱩ ᱠᱚ ᱵᱷᱟᱹᱵᱤᱛᱟ᱾ ᱟᱥᱚᱞ ᱠᱟᱛᱷᱟ ᱦᱩᱭᱩᱜ ᱠᱟᱱᱟ ᱡᱚᱛᱚ ᱠᱷᱚᱱᱟᱜ ᱱᱚᱣᱟ ᱡᱮ ᱱᱩᱭ ᱫᱚ ᱟᱢ ᱛᱮᱧᱟᱝ ᱠᱟᱱᱟᱭ, ᱡᱮ ᱩᱢᱩᱠ ᱛᱩᱥᱩᱠ ᱰᱷᱮᱸᱠ ᱠᱩᱞᱟᱹ, ᱟᱹᱰᱤ ᱠᱤᱪᱷᱩ ᱦᱚᱲ ᱢᱤᱫᱴᱟᱝ ᱠᱷᱟᱨᱟᱯ ᱵᱟᱠᱚ ᱞᱟᱹᱭᱟ᱾ ᱯᱳᱭᱞᱳ ᱛᱮ ᱦᱚᱲ ᱱᱮᱜᱮᱴᱤᱵᱷ ᱯᱚᱭᱮᱱᱴ ᱜᱮ ᱯᱳᱭᱞᱳ ᱠᱚ ᱵᱷᱟᱵᱟᱣᱟ ᱠᱚ, ᱯᱚᱡᱮᱴᱤᱵᱷ ᱫᱚ ᱛᱟᱭᱱᱚᱢ ᱠᱚ ᱤᱭᱟᱹᱭᱟᱠᱚ᱾ ᱱᱚᱝᱠᱟ ᱢᱤᱫᱴᱟᱝ ᱦᱚᱲ ᱯᱚᱨᱮᱛᱮ ᱞᱟᱹᱭ ᱢᱮ ᱥᱳᱱᱟᱫᱟ᱾ ᱦᱮᱸ, ᱵᱟᱥᱛᱚᱵ ᱜᱮ ᱠᱟᱱᱟ ᱱᱚᱣᱟ᱾ ᱱᱤᱛ ᱫᱷᱟᱹᱵᱤᱡ ᱛᱮ ᱱᱚᱣᱟᱜᱤᱧ ᱢᱮᱱᱟ, ᱢᱟᱱᱮ ᱦᱤᱨᱤ ᱦᱤᱯᱨᱤ ᱫᱷᱟᱹᱵᱤᱡ ᱩᱱᱤ ᱡᱟᱦᱟᱸᱭ ᱤᱨᱤᱞ ᱠᱩᱲᱤ ᱠᱟᱱᱟᱭ, ᱱᱤᱡᱮᱨᱤᱡ ᱵᱟᱝ ᱦᱩᱭᱩᱜ ᱠᱟᱱᱟ᱾ ᱱᱚᱝᱠᱟ ᱢᱤᱫᱴᱟᱝ ᱥᱤᱪᱩᱭᱮᱥᱚᱱ ᱦᱩᱭᱱᱟ ᱢᱩᱪᱟᱹᱫ ᱫᱷᱟᱹᱵᱤᱡ᱾ ᱟᱫᱚ ᱯᱷᱳᱱ ᱛᱮᱫᱚ ᱨᱚᱯᱚᱲ ᱦᱩᱭᱩᱜ ᱜᱮᱭᱟ᱾ ᱟᱫᱚ ᱦᱤᱨᱤ ᱞᱮᱠᱟᱛᱮ ᱢᱟ ᱵᱟᱠᱚ ᱦᱮᱡ ᱦᱚᱪᱚ ᱟᱠᱚᱣᱟ, ᱟᱠᱚ ᱦᱚᱸ ᱵᱟᱠᱚ ᱦᱮᱡ ᱦᱚᱪᱚ ᱟᱭᱟ ᱠᱚ, ᱱᱚᱝᱠᱟ ᱵᱩᱡᱽ ᱠᱤᱫᱟᱹᱧ᱾ ᱚᱱᱟ ᱫᱚ ᱥᱟᱹᱨᱤ ᱠᱟᱛᱷᱟ ᱜᱮ ᱠᱟᱱᱟ᱾ ᱟᱨ ᱚᱸᱰᱮ ᱢᱟ ᱤᱧ ᱫᱚ ᱡᱚᱛᱚ ᱜᱩᱞᱟᱹᱧ ᱠᱚᱨᱟᱣ ᱠᱟᱫᱟ᱾ ᱚᱸᱰᱮ ᱫᱚ ᱢᱟᱱᱮ ᱪᱮᱫ ᱠᱚ ᱞᱟᱹᱭᱟ ᱠᱚ, ᱦᱟᱸᱰᱮ ᱱᱟᱹᱭᱦᱟᱨ ᱨᱮᱱ ᱡᱚᱛᱚ ᱜᱩᱞᱟᱹ ᱦᱚᱲ ᱠᱚ ᱛᱟᱦᱮᱸ ᱠᱟᱱᱟ, ᱡᱚᱛᱚ ᱥᱟᱶ ᱨᱮᱠᱚ ᱛᱟᱦᱮᱸ ᱠᱟᱱᱟ᱾ ᱢᱟᱱᱮ ᱩᱱᱤ ᱡᱟᱦᱟᱸᱭ ᱫᱳᱥᱤ ᱞᱮᱠᱟᱛᱮ ᱠᱟᱹᱴᱩᱵ ᱩᱫᱩᱜ ᱠᱟᱛᱮ ᱞᱟᱹᱭ ᱠᱟᱫᱟᱭ, ᱩᱱᱤ ᱫᱚ ᱟᱡ ᱥᱩᱢᱩᱝ ᱜᱮ ᱞᱟᱹᱭ ᱠᱟᱫᱟᱭ᱾ ᱟᱨ ᱦᱟᱹᱱᱠᱩ ᱢᱟ ᱡᱚᱛᱚ ᱜᱩᱞᱟᱹ ᱠᱚᱨᱟᱣ ᱦᱩᱭ ᱠᱟᱱᱟ, ᱚᱸᱰᱮ ᱫᱚ ᱵᱷᱮᱜᱟᱨ ᱦᱚᱸ ᱵᱟᱝ ᱠᱚᱨᱟᱣ ᱦᱩᱭ ᱠᱟᱱᱟ ᱪᱮᱫ, ᱡᱚᱛᱚ ᱜᱩᱞᱟᱹ ᱢᱤᱫᱴᱟᱝ ᱚᱸᱰᱮ, ᱢᱟᱱᱮ ᱚᱸᱰᱮ ᱫᱚ ᱠᱷᱟᱢᱟᱠᱷᱟᱹᱭ ᱦᱚᱲ, ᱢᱟᱱᱮ ᱥᱟᱹᱨᱤ ᱢᱤᱫᱴᱟᱝ ᱠᱟᱛᱷᱟ ᱞᱟᱹᱭ ᱞᱮᱠᱷᱟᱱ ᱥᱚᱡᱷᱮ ᱠᱟᱛᱷᱟ ᱛᱮ ᱧᱩ ᱦᱚᱲ, ᱡᱟᱦᱟᱸ ᱧᱩ ᱦᱚᱲ ᱠᱟᱱᱟ ᱠᱚ, ᱩᱱᱠᱩ ᱵᱩᱡᱷᱟᱹᱣ ᱠᱟᱹᱴᱤᱡ, ᱯᱟᱪᱮ ᱟᱢ ᱠᱩᱥᱤᱭᱟᱜ ᱠᱚ, ᱯᱟᱪᱮ ᱟᱢ ᱠᱩᱥᱤᱭᱟᱜ ᱠᱚ᱾ ᱚᱱᱠᱟ ᱜᱮ ᱦᱩᱭ ᱞᱮᱱ ᱛᱟᱦᱮᱸᱫ᱾ ᱢᱟᱱᱮ ᱧᱩ ᱦᱚᱲ ᱡᱟᱦᱟᱸ ᱵᱟᱠᱚ ᱞᱟᱹᱭᱟ ᱠᱚ, ᱧᱩ ᱯᱟᱹᱣᱨᱟᱹ ᱦᱚᱲ ᱠᱚᱫᱚ ᱵᱩᱡᱷᱟᱹᱣ ᱠᱟᱹᱴᱤᱡ ᱢᱩᱥᱠᱤᱞ ᱜᱮᱭᱟ, ᱥᱟᱹᱨᱤ ᱩᱛᱟᱹᱨ᱾ ᱟᱨ ᱡᱮᱢᱚᱱ ᱤᱧ ᱫᱚ ᱵᱟᱹᱧ ᱧᱩ ᱵᱟᱲᱟᱭᱟ, ᱴᱷᱤᱠ ᱜᱮᱭᱟ, ᱵᱟᱹᱧ ᱧᱩ ᱵᱟᱲᱟᱭᱟ᱾ ᱟᱨ ᱦᱚᱸ ᱱᱚᱝᱠᱟ ᱜᱮ ᱱᱚᱜᱼᱚᱭ ᱞᱟᱭᱤᱵᱷ ᱨᱮ ᱡᱟᱦᱟᱸ ᱨᱚᱯᱚᱲ ᱦᱩᱭᱩᱜ ᱠᱟᱱᱟ, ᱱᱚᱝᱠᱟ ᱜᱮ ᱩᱱᱤ ᱥᱩᱢᱩᱝ ᱫᱚ ᱵᱟᱝ, ᱡᱚᱛᱚ ᱜᱩᱞᱟᱹ ᱞᱟᱸᱫᱟᱣᱟᱱ ᱦᱚᱲ ᱠᱚ, ᱜᱟᱱᱚᱜ ᱟᱱ ᱦᱚᱲ ᱠᱟᱱᱟ ᱠᱚ, ᱩᱱᱠᱩ ᱫᱚ ᱚᱱᱠᱟ ᱜᱮ ᱞᱟᱸᱫᱟ ᱟᱛᱮᱫ ᱜᱤᱧ ᱨᱚᱲ ᱟᱠᱚᱣᱟ᱾ ᱚᱱᱟ ᱞᱟᱸᱫᱟ ᱧᱮᱞᱛᱮ ᱡᱩᱫᱤ ᱟᱢᱮᱢ ᱟᱹᱲᱤᱥᱚᱜᱼᱟ, ᱠᱟᱹᱦᱤᱥᱚᱜᱼᱟ ᱡᱮ ᱩᱱᱠᱤᱱᱟᱜ ᱟᱞᱟᱫᱟ ᱵᱷᱮᱜᱟᱨ ᱥᱚᱢᱯᱚᱨᱠᱚ ᱢᱮᱱᱟᱜ ᱛᱟᱹᱠᱤᱱᱟ ᱥᱮ ᱩᱱᱠᱤᱱᱟᱜ ᱩᱢᱩᱠ ᱛᱩᱥᱩᱠ ᱰᱷᱮᱠᱩᱞᱟᱹ ᱦᱟᱱᱟ ᱱᱟᱣᱟ, ᱱᱚᱝᱠᱟ ᱡᱩᱫᱤᱢ ᱞᱟᱹᱭ ᱠᱷᱟᱱ, ᱱᱚᱣᱟ ᱠᱚᱫᱚ ᱵᱟᱭ ᱴᱷᱤᱠ ᱠᱟᱱᱟ᱾ ᱧᱮᱞ ᱢᱮ, ᱱᱚᱜᱼᱚ ᱱᱚᱝᱠᱟᱱ ᱠᱮᱥ ᱠᱟᱱᱟ᱾ ᱠᱚᱯᱟᱞ ᱫᱚ ᱟᱹᱰᱤ, ᱵᱟᱥᱛᱚᱵ ᱥᱟᱹᱨᱤ ᱠᱟᱛᱷᱟ ᱜᱮ, ᱠᱚᱯᱟᱞ ᱫᱚ ᱟᱹᱰᱤ ᱠᱷᱟᱨᱟᱯᱟ᱾ ᱱᱩᱱᱟᱹᱜ ᱠᱷᱟᱨᱟᱯᱟ ᱥᱮ ᱵᱟᱝ, ᱟᱹᱰᱤ ᱠᱷᱟᱨᱟᱯᱟ᱾ ᱵᱟᱝ, ᱠᱚᱭᱚᱜ ᱜᱮᱭᱟᱭ, ᱞᱟᱭᱤᱵᱷ ᱨᱮ ᱦᱤᱡᱩᱜ ᱛᱟᱵᱚᱱ ᱜᱮᱭᱟ, ᱱᱚᱝᱠᱟ ᱵᱟᱭ ᱠᱚᱢᱮᱱᱴ ᱵᱟᱲᱟᱭ ᱜᱮᱭᱟᱭ᱾ ᱞᱟᱹᱭ ᱵᱟᱲᱟᱭ ᱜᱮᱭᱟ ᱛᱚ ᱡᱮ ᱤᱧ ᱛᱟᱦᱮᱸ ᱠᱟᱱᱟ ᱩᱱ ᱦᱤᱞᱳᱜ ᱦᱚᱸ, ᱱᱩᱠᱩ ᱱᱚᱝᱠᱟ ᱠᱚ ᱠᱚᱢᱮᱱᱴ ᱵᱟᱲᱟᱭᱮᱫ ᱛᱟᱦᱮᱸᱫ, ᱱᱚᱝᱠᱟ ᱠᱚ ᱨᱚᱯᱚᱲ ᱠᱟᱱ ᱛᱟᱦᱮᱸᱫ ᱟᱢ ᱥᱟᱞᱟᱜ ᱞᱟᱭᱤᱵᱷ ᱨᱮ᱾ ᱟᱫᱚᱧ ᱢᱮᱛᱟᱭ ᱠᱟᱱᱟ, ᱴᱷᱤᱠ ᱜᱮᱭᱟᱢ ᱧᱮᱞ ᱵᱟᱲᱟᱭᱮᱫᱟ, ᱚᱱᱟᱜᱮ ᱟᱢᱟᱜ ᱵᱷᱟᱜᱮ ᱡᱤᱱᱤᱥ ᱠᱟᱱᱟ, ᱵᱟᱢ ᱠᱚᱢᱮᱱᱴ ᱮᱫᱟ, ᱱᱚᱣᱟ ᱟᱨᱦᱚᱸ ᱱᱟᱯᱟᱭ ᱡᱤᱱᱤᱥ ᱠᱟᱱᱟ, ᱟᱞᱚᱢ ᱠᱚᱢᱮᱱᱟ᱾ ᱪᱮᱫᱟᱜ ᱟᱞᱮ ᱠᱚᱣᱟᱜ ᱠᱚᱢᱮᱱᱴ ᱧᱮᱞᱛᱮ ᱟᱨᱦᱚᱸ ᱟᱯᱮ ᱠᱚᱣᱟᱜ ᱚᱲᱟᱜ ᱥᱚᱝᱥᱟᱨ ᱨᱮᱦᱚᱸ ᱠᱟᱹᱭᱡᱟᱹ ᱠᱷᱟᱹᱯᱟᱹᱨᱤ ᱨᱟᱠᱟᱵ ᱫᱟᱲᱮᱭᱟᱜᱼᱟ ᱥᱮ᱾ ᱟᱫᱚᱧ ᱢᱮᱛᱟᱭ ᱠᱟᱱᱟ, ᱵᱟᱝ, ᱟᱯᱮ ᱚᱠᱟ ᱞᱮᱠᱟᱛᱮ ᱵᱮᱥ ᱯᱮ ᱛᱟᱦᱮᱱᱟ, ᱱᱤᱭᱟᱹᱴᱟᱜ ᱜᱮ ᱯᱳᱭᱞᱳ ᱪᱤᱱᱛᱟᱹᱭ ᱯᱮ᱾ ᱟᱞᱮ ᱠᱚᱫᱚ ᱟᱞᱮ ᱞᱮᱠᱟᱛᱮ ᱦᱟᱸᱜ ᱵᱮᱥ ᱞᱮ ᱛᱟᱦᱮᱱ ᱜᱮᱭᱟ᱾ ᱱᱚᱝᱠᱟᱱ ᱠᱟᱱᱟ᱾ ᱥᱟᱹᱨᱤᱜᱮ ᱠᱚᱯᱟᱞ ᱫᱚ ᱟᱹᱰᱤ ᱛᱮᱫ ᱜᱮ ᱠᱷᱟᱨᱟᱯᱟ, ᱟᱹᱰᱤ ᱛᱮᱫ᱾ ᱟᱨᱦᱚᱸ ᱵᱟᱹᱱᱩᱜ ᱠᱚᱣᱟ ᱡᱮ ᱟᱨᱦᱚᱸ ᱠᱚ ᱵᱟᱨᱭᱟ ᱯᱮᱭᱟ ᱠᱚ ᱛᱟᱦᱮᱸ ᱞᱮᱱᱠᱷᱟᱱ ᱛᱚ ᱟᱨᱦᱚᱸ ᱱᱟᱯᱟᱭ ᱠᱚᱜᱼᱟ᱾ ᱟᱫᱚ ᱵᱟᱹᱱᱩᱜ ᱠᱚᱣᱟ, ᱩᱱᱤᱜᱮ ᱢᱤᱫᱴᱟᱝ ᱨᱟᱱ ᱞᱮᱠᱟᱭ ᱛᱟᱦᱮᱸ ᱠᱟᱱ ᱛᱟᱦᱮᱸᱫ, ᱩᱱᱤ ᱦᱚᱸ ᱯᱩᱲᱩᱠ᱾ ᱪᱤᱠᱟᱹᱭᱟ, ᱟᱹᱰᱤ ᱢᱩᱥᱠᱤᱞ᱾ ᱟᱨᱮᱢ ᱵᱩᱡᱽ ᱫᱟᱲᱮᱭᱟᱜ ᱠᱟᱱᱟ ᱛᱚ, ᱟᱞᱮ ᱫᱚ ᱱᱚᱝᱠᱟᱱ ᱦᱚᱲ ᱞᱮ ᱛᱟᱦᱮᱸ ᱠᱟᱱᱟ᱾ ᱤᱧ ᱨᱮᱱ ᱫᱚ ᱥᱚᱱᱟ ᱫᱟᱫᱟ ᱟᱹᱰᱤ ᱟᱭᱢᱟ ᱢᱮᱱᱟᱜ ᱠᱚᱣᱟ, ᱢᱟᱜ ᱢᱚᱬᱮ ᱠᱚ ᱦᱤᱡᱩᱜᱼᱟ ᱵᱟᱥᱠᱮ ᱦᱤᱞᱳᱜ᱾ ᱵᱟᱵᱟᱨᱮ, ᱟᱹᱰᱤ ᱜᱟᱱ ᱢᱮᱱᱟᱜ ᱠᱚᱣᱟ᱾ ᱢᱟᱜ ᱢᱚᱬᱮ ᱠᱚ ᱦᱤᱡᱩᱜᱼᱟ, ᱛᱟᱨ ᱢᱟᱱᱮ ᱵᱷᱟᱜᱮ ᱠᱚ ᱦᱚᱨᱚᱵᱚᱨᱚ ᱪᱟᱵᱟ ᱢᱮᱭᱟ᱾ ᱟᱹᱰᱤ ᱜᱮᱠᱚ ᱡᱟᱞᱟᱭᱤᱧᱟ ᱥᱚᱱᱟ ᱫᱟ᱾ ᱦᱮᱸ ᱛᱚ, ᱩᱱᱟᱹᱜ ᱜᱟᱱ ᱠᱚ ᱦᱮᱡ ᱞᱮᱱᱠᱷᱟᱱ ᱛᱚᱠᱚ ᱦᱚᱨᱚᱵᱚᱨᱚ ᱪᱟᱵᱟ ᱠᱟᱢᱟ ᱠᱚ᱾ ᱟᱨᱦᱚᱸ ᱤᱧ ᱞᱮᱠᱟᱱ ᱠᱚ ᱡᱩᱫᱤ ᱫᱚᱢᱮ ᱠᱚ ᱨᱚᱲ ᱵᱟᱲᱟ, ᱫᱚᱢᱮ ᱢᱟᱱᱮ ᱟᱹᱰᱤ ᱜᱟᱱ ᱠᱚᱲᱟ ᱜᱤᱫᱽᱨᱟᱹ ᱠᱚ ᱛᱟᱦᱮᱱᱟ ᱛᱚ, ᱟᱹᱰᱤ ᱯᱷᱩᱨᱛᱤ ᱥᱟᱺᱦᱤᱡ ᱠᱚ ᱨᱚᱲᱟ ᱠᱚ᱾ ᱤᱧ ᱦᱚᱸ ᱵᱟᱹᱧ ᱞᱟᱡᱟᱜ ᱜᱮᱭᱟ, ᱡᱟᱦᱟᱸ ᱠᱚᱨᱮ ᱢᱟᱜ ᱢᱚᱬᱮ ᱫᱚᱱ ᱠᱚᱧ ᱪᱟᱞᱟᱜᱼᱟ ᱥᱮ, ᱤᱧ ᱫᱚ ᱫᱟᱠᱟᱧ ᱠᱷᱚᱠᱚᱭ ᱜᱮᱭᱟ᱾ ᱟᱯᱮ ᱥᱮᱫ ᱡᱩᱫᱤᱧ ᱪᱟᱞᱟᱜᱼᱟ ᱥᱮ, ᱢᱟᱱᱮ ᱵᱟᱝ ᱪᱤᱱᱦᱟᱹᱯ ᱚᱲᱟᱜ ᱨᱮᱦᱚᱸ ᱫᱟᱠᱟ ᱠᱷᱚᱭ, ᱡᱩᱫᱤ ᱨᱮᱸᱜᱮᱡ ᱤᱧᱟ, ᱠᱷᱚᱭ ᱠᱟᱛᱮ ᱤᱧ ᱡᱚᱢ ᱜᱮᱭᱟ᱾ ᱥᱚᱨᱟᱥᱚᱨᱤᱧ ᱠᱷᱚᱭ ᱠᱚᱣᱟ, ᱞᱟᱡᱟᱣ ᱢᱟᱡᱟᱣ ᱠᱚ ᱵᱟᱹᱱᱩᱜ ᱛᱤᱧᱟᱹ ᱫᱚᱢᱮ ᱫᱚ᱾ ᱨᱮᱸᱜᱮᱡ ᱤᱧ ᱢᱟᱧ ᱠᱷᱚᱠᱚᱭ᱾ ᱚᱱᱮ ᱵᱟᱨᱮᱛᱚᱜ ᱠᱚ ᱪᱟ ᱵᱟᱲᱟ ᱦᱩᱭᱩᱜᱼᱟ ᱵᱟᱯᱞᱟ ᱥᱚᱢᱚᱭ ᱦᱚᱸ, ᱡᱚᱢ ᱛᱮ ᱠᱟᱹᱴᱤᱡ ᱵᱤᱞᱚᱢ ᱞᱮᱱᱠᱷᱟᱱ᱾ AAH, ᱟᱪᱪᱷᱟ ᱥᱩᱥᱢᱤᱛᱟ ᱵᱮᱴᱤ, ᱧᱩᱛᱩᱢᱴᱟᱜ ᱮᱢᱚᱱ ᱧᱩᱛᱩᱢ ᱠᱟᱱᱟ, AAH᱾ ᱟᱞᱮ ᱯᱟᱦᱴᱟ ᱠᱷᱚᱱᱟᱜ ᱟᱭᱢᱟ ᱟᱭᱢᱟ ᱥᱟᱨᱦᱟᱣ, AAH᱾ ᱟᱨ ᱚᱠᱟ ᱫᱤᱥᱚᱢ ᱠᱷᱚᱱᱟᱜ ᱮᱢ ᱧᱮᱞᱮᱫ ᱛᱟᱵᱚᱱᱟ? ᱛᱮᱦᱮᱧ ᱜᱮ ᱟᱢᱟᱜ ᱯᱷᱟᱥᱴ ᱠᱚᱢᱮᱱᱴ ᱤᱧ ᱧᱮᱞᱮᱫ ᱛᱟᱦᱮᱸᱫ ᱟᱞᱮᱭᱟᱜ ᱵᱷᱤᱰᱤᱭᱳ ᱨᱮ᱾ ᱡᱚᱦᱟᱨ ᱜᱮ, ᱪᱮᱫ ᱞᱮᱠᱟ ᱢᱮᱱᱟᱜ ᱯᱮᱭᱟ? ᱟᱹᱰᱤ ᱱᱟᱯᱟᱭ ᱜᱮᱭᱟᱞᱮ, AAH᱾ ᱟᱨ ᱚᱠᱟ ᱫᱤᱥᱚᱢ ᱠᱟᱱ ᱛᱟᱵᱚᱱᱟᱢ? ᱟᱞᱮᱭᱟᱜ ᱵᱷᱤᱰᱤᱭᱳ ᱨᱮ ᱱᱟᱣᱟ ᱜᱮ ᱠᱚᱢᱮᱱᱴ ᱦᱮᱡ ᱞᱮᱱᱟ ᱯᱟᱞᱮᱱ, ᱮᱱᱟᱝ ᱜᱤᱧ ᱧᱮᱞᱮᱫ ᱛᱟᱦᱮᱸᱫ᱾ ᱟᱨ ᱚᱠᱟ ᱫᱤᱥᱚᱢ ᱠᱷᱚᱱᱟᱜ ᱱᱟᱥᱮᱱᱟᱜ ᱠᱟᱹᱴᱤᱡ AAH ᱞᱟᱹᱭ ᱛᱟᱵᱚᱱ ᱢᱮ᱾ ᱟᱹᱰᱤ ᱤᱭᱩᱱᱤᱠ ᱧᱩᱛᱩᱢ ᱠᱟᱱᱟ ᱛᱚᱵᱮ ᱧᱩᱛᱩᱢ᱾ ᱥᱩᱥᱢᱤᱛᱟ ᱢᱩᱨᱢᱩ, ᱵᱚᱛᱚᱨ ᱛᱮ ᱤᱧ ᱫᱚ ᱨᱩᱢ ᱨᱮ ᱞᱚᱠ ᱠᱚᱜ ᱟᱹᱧ᱾ ᱥᱟᱹᱨᱤ ᱜᱮ᱾ ᱟᱨ ᱞᱚᱠ ᱛᱮ ᱵᱟᱫᱽᱫᱷᱚ ᱛᱚ, ᱤᱱᱟᱹᱜ ᱜᱟᱱ ᱡᱩᱫᱤ ᱠᱚ ᱛᱟᱦᱮᱱᱟᱠᱚ ᱟᱨ ᱢᱤᱫ ᱦᱚᱲ ᱜᱮ ᱡᱩᱫᱤᱢ ᱛᱟᱦᱮᱱᱟ, ᱟᱢ ᱥᱟᱶᱨᱮ ᱡᱩᱫᱤ ᱟᱨ ᱢᱤᱫ ᱦᱚᱲ ᱜᱟᱛᱮ ᱠᱩᱲᱤ ᱦᱚᱸ ᱡᱩᱫᱤ ᱵᱟᱭ ᱛᱟᱦᱮᱱᱟᱭ᱾ ᱡᱚᱦᱟᱨ ᱜᱮ ᱡᱷᱚᱢᱞᱤ ᱫᱤ ᱥᱮᱛᱟᱭ᱾ ᱟᱪᱪᱷᱟ, ᱱᱚᱣᱟ ᱫᱚ AAH ᱫᱚ ᱩᱱᱤ ᱠᱟᱱᱟᱭ ᱵᱟᱝ? AAH᱾ ᱤᱧ ᱢᱟ ᱮᱱᱟᱝ ᱜᱮ ᱠᱚᱢᱮᱱᱴ ᱤᱧ ᱧᱮᱞᱮᱫ ᱛᱟᱦᱮᱸᱫ, ᱤᱧ ᱫᱚ ᱵᱷᱟᱹᱵᱤᱛ ᱛᱮᱜᱮ ᱵᱟᱹᱧ ᱧᱟᱢ ᱫᱟᱲᱮᱭᱟᱫᱟ᱾ ᱤᱧ ᱫᱚ ᱚᱠᱚᱭ ᱫᱚ ᱱᱟᱣᱟ ᱦᱚᱲ ᱠᱟᱱᱟᱭ? AAH᱾ ᱟᱹᱰᱤ ᱤᱭᱩᱱᱤᱠ ᱧᱩᱛᱩᱢ ᱠᱟᱱᱟ᱾ ᱟᱫᱚ ᱩᱱᱟᱹᱜ ᱜᱟᱱ ᱦᱚᱲ ᱡᱩᱫᱤ ᱠᱚ ᱥᱟᱶ ᱨᱮᱠᱚ ᱛᱟᱦᱮᱱᱟ, ᱟᱫᱚ ᱮᱠᱞᱟ ᱫᱚ ᱟᱹᱰᱤ ᱦᱚᱨᱚᱵᱚᱨᱚ ᱜᱮᱢ ᱵᱩᱡᱷᱟᱹᱣ ᱜᱚᱫᱟ᱾ 12 ᱡᱚᱱ ᱢᱮᱱᱟᱜ ᱠᱚᱣᱟ, ᱛᱩᱨᱩᱭ ᱜᱚᱴᱟᱝ ᱵᱟᱹᱦᱩ ᱨᱮᱱ᱾ ᱵᱟᱵᱟᱨᱮ, ᱟᱹᱰᱤ ᱜᱟᱱ ᱫᱚ᱾ 12 ᱡᱚᱱ ᱢᱟᱱᱮ ᱛᱩᱨᱩᱭ ᱜᱚᱴᱟᱝ ᱵᱟᱹᱦᱩ ᱨᱮᱱ, ᱢᱟᱱᱮ ᱢᱤᱫᱴᱟᱝ ᱠᱟᱛᱮ ᱦᱚᱸ ᱡᱩᱫᱤ ᱠᱚ ᱦᱤᱡᱩᱜᱼᱟ ᱥᱮ, ᱤᱧ ᱫᱚ ᱟᱢ ᱛᱮᱧᱟᱝ, ᱤᱧ ᱫᱚ ᱟᱢ ᱛᱮᱧᱟᱝ᱾ ᱢᱚᱛᱞᱚᱵ ᱵᱟᱹᱧ ᱵᱩᱡᱷᱟᱹᱣ ᱫᱟᱲᱮᱭᱟᱫᱟ, ᱤᱧ ᱫᱚᱧ ᱦᱩᱭᱩᱜ ᱠᱟᱱᱟ ᱟᱢ ᱛᱮᱧᱟᱝ ᱥᱮ ᱪᱮᱫ ᱞᱮᱠᱟ? ᱟᱨᱮ ᱛᱮᱧᱟᱝ ᱡᱚᱦᱟᱨ ᱜᱮ᱾ ᱚ, ᱩᱱᱠᱤᱱ ᱫᱚ ᱛᱮᱯᱮ᱾ ᱟᱪᱪᱷᱟ, ᱟᱹᱰᱤ ᱟᱭᱢᱟ ᱥᱟᱨᱦᱟᱣ, AAH᱾ ᱟᱨ ᱪᱮᱞᱮ ᱠᱟᱱᱟ ᱠᱚ ᱥᱩᱥᱢᱤᱛᱟ? ᱩᱱᱠᱩ ᱫᱚᱠᱚ ᱦᱩᱭᱩᱜ ᱠᱟᱱᱟ, ᱚᱱᱮ ᱞᱟᱹᱭ ᱠᱮᱫ ᱞᱮᱠᱟ 12 ᱡᱚᱱᱟ ᱠᱚ, ᱛᱩᱨᱩᱭ ᱜᱚᱴᱟᱝ ᱵᱟᱹᱦᱩ ᱨᱮᱱ᱾ ᱛᱟᱨ ᱢᱟᱱᱮ ᱢᱤᱢᱤᱫ ᱜᱚᱴᱟᱝ ᱵᱟᱨᱭᱟ ᱠᱟᱛᱮ ᱦᱚᱸᱠᱚ ᱦᱤᱡᱩᱜ ᱢᱟ ᱛᱚ, ᱟᱹᱰᱤ ᱜᱟᱱ ᱠᱚ ᱦᱩᱭᱩᱜᱼᱟ ᱠᱚ᱾ ᱟᱨ ᱟᱢ ᱮᱠᱞᱟ ᱥᱩᱢᱩᱝ ᱡᱩᱫᱤᱢ ᱛᱟᱦᱮᱱᱟ, ᱟᱹᱰᱤ ᱦᱚᱨᱚᱵᱚᱨᱚ ᱨᱮᱭᱟᱜ ᱠᱟᱛᱷᱟ ᱠᱟᱱᱟ, ᱟᱹᱰᱤ ᱢᱩᱥᱠᱤᱞ ᱚᱱᱟ᱾ ᱟᱨ ᱵᱟᱥᱠᱮ ᱫᱤᱱ ᱨᱮᱢᱟ ᱵᱚᱱ ᱵᱟᱲᱟᱭ ᱜᱮᱭᱟ ᱦᱟᱸᱜ, ᱡᱚᱦᱟᱨ ᱜᱮ᱾ ᱦᱮᱸ, ᱡᱚᱦᱟᱨ ᱜᱮ᱾ ᱟᱨ ᱟᱵᱚ ᱥᱮᱱᱟᱜ ᱵᱟᱥᱠᱮ ᱫᱤᱱ ᱨᱮᱢᱟ ᱵᱚᱱ ᱵᱟᱲᱟᱭ ᱜᱮᱭᱟ ᱥᱩᱥᱢᱤᱛᱟ, ᱱᱚᱛᱮᱱᱟᱜ ᱢᱟᱜ ᱢᱚᱬᱮ ᱨᱮ, ᱵᱟᱦᱟ ᱢᱟᱜ ᱢᱚᱬᱮ ᱨᱮ ᱵᱟᱥᱠᱮ ᱫᱤᱱ ᱨᱮ ᱪᱮᱫᱠᱟ ᱡᱚᱢ ᱡᱚᱢᱟᱴᱚᱜᱼᱟ ᱦᱟᱸᱜ᱾ ᱟᱞᱮ ᱱᱚᱛᱮ ᱢᱟ ᱢᱟᱲᱟᱝ ᱢᱟᱲᱟᱝ ᱫᱚᱠᱚ ᱢᱟᱭᱤᱠ ᱵᱟᱲᱟ ᱠᱮᱫ ᱛᱟᱦᱮᱸᱫ, ᱢᱟᱭᱤᱠ ᱠᱚ ᱵᱚᱱᱫ ᱠᱮᱫ ᱛᱮ ᱱᱮᱛᱟᱨ ᱢᱟ ᱞᱟᱜᱽᱲᱮ ᱮᱱᱮᱡ᱾ ᱥᱟᱸᱜᱟᱛ ᱠᱚᱲᱟ ᱛᱮᱧᱟᱝ ᱵᱟᱦᱟ ᱨᱮ ᱠᱚ ᱦᱤᱡᱩᱜᱼᱟ ᱟᱨ ᱤᱧ ᱠᱚ ᱯᱟᱨᱤᱥᱟᱱᱤᱧᱟ᱾ ᱦᱮᱸ, ᱚᱱᱟ ᱢᱟ ᱠᱟᱛᱷᱟ ᱠᱟᱱ ᱜᱮᱭᱟ᱾ ᱦᱮᱡ ᱮᱱ ᱛᱟᱵᱚᱱᱟᱭ ᱦᱤᱞᱤ, ᱵᱟᱹᱭ ᱵᱟᱹᱭ ᱛᱮᱜᱮ ᱯᱟᱸᱡᱟ ᱯᱟᱱᱛᱮ ᱯᱟᱱᱛᱮ ᱛᱮ ᱦᱤᱡᱩᱜ ᱠᱟᱱ ᱛᱟᱵᱚᱱᱟ᱾ ᱱᱚᱰᱮ ᱠᱟᱹᱴᱤᱡ ᱨᱚᱯᱚᱲᱟᱜ ᱢᱮᱥᱮ, ᱟᱢᱟᱜ ᱠᱟᱛᱷᱟ ᱜᱮᱞᱮ ᱠᱟᱛᱷᱟᱭᱮᱫ ᱛᱟᱦᱮᱸᱫ, ᱟᱨ ᱟᱢ ᱟᱹᱰᱤ ᱵᱤᱞᱚᱢ ᱛᱮᱢ ᱦᱮᱡ ᱮᱱᱟ᱾ ᱦᱚᱸᱜᱼᱚᱭ ᱦᱮᱡ ᱮᱱ ᱛᱟᱵᱚᱱᱟᱭ᱾ ᱥᱟᱹᱨᱤᱜᱮ ᱥᱚᱱᱟᱫᱟ, ᱟᱹᱰᱤ ᱠᱚ ᱠᱷᱟᱛᱨᱟᱣ ᱜᱮᱭᱟ᱾ ᱠᱷᱟᱛᱨᱟᱜ ᱟᱠᱚ ᱛᱚ, ᱫᱩᱲᱩᱵ ᱟᱢ ᱛᱚ ᱠᱟᱹᱴᱤᱡ, ᱛᱟᱨᱯᱚᱨᱮ ᱞᱟᱝ ᱪᱟᱞᱟᱜᱼᱟ᱾ ᱱᱚᱣᱟ ᱫᱷᱟᱨᱮ ᱫᱩᱲᱩᱵ ᱢᱮ, ᱵᱟᱠᱷᱟᱱ ᱵᱟᱠᱚ ᱫᱤᱥᱟᱹ ᱢᱮᱭᱟ᱾ ᱥᱩᱥᱢᱤᱛᱟ ᱢᱩᱨᱢᱩ, ᱦᱤᱞᱤ ᱦᱮᱡ ᱮᱱᱟ᱾ ᱳ ᱦᱟᱭ ᱥᱩᱥᱢᱤᱛᱟ, ᱟᱹᱰᱤ ᱠᱷᱟᱛᱨᱟ ᱜᱮ᱾ ᱥᱟᱹᱨᱤᱜᱮ ᱱᱚᱛᱮᱱᱟᱜ ᱵᱟᱦᱟ ᱢᱟᱜ ᱢᱚᱬᱮ᱾ ᱦᱮᱸ, ᱦᱮᱸ, ᱦᱮᱸ᱾ ᱦᱮᱡ ᱮᱱ᱾ ᱚ, ᱦᱮᱞᱳ ᱵᱟᱹᱦᱩ, ᱢᱟ ᱡᱚᱦᱟᱨ ᱟᱭ ᱢᱮ᱾ ᱡᱚᱦᱟᱨ ᱜᱮ᱾ ᱡᱳᱨ ᱛᱮ᱾ ᱡᱚᱦᱟᱨ᱾ ᱡᱚᱦᱟᱨ ᱜᱮ᱾ ᱱᱚᱣᱟ ᱡᱚᱦᱟᱨ ᱨᱮᱱᱟᱜ ᱥᱟᱫ ᱜᱮ ᱵᱟᱹᱱᱩᱜᱼᱟ᱾ ᱡᱚᱦᱟᱨ ᱜᱮ ᱵᱟᱹᱦᱩ, ᱰᱚᱵᱚᱞ H, double AH᱾ ᱡᱚᱦᱟᱨ ᱜᱮ, ᱢᱟ ᱡᱚᱦᱟᱨ ᱟᱠᱚ ᱢᱮ᱾ ᱱᱩᱭᱟᱜ ᱡᱚᱦᱟᱨ ᱫᱚ ᱤᱭᱩᱱᱤᱠ ᱜᱮᱭᱟ᱾ ᱦᱮᱸ, ᱤᱭᱩᱱᱤᱠ ᱜᱮᱛᱟᱭᱟ ᱡᱚᱛᱚ ᱠᱷᱚᱱ᱾ ᱟᱫᱚ ᱪᱮᱫ ᱞᱮᱠᱟᱢ ᱡᱚᱦᱟᱨ ᱟᱠᱚᱣᱟ? ᱤᱭᱟᱹ ᱫᱚᱱ ᱟᱛᱮ? ᱦᱳᱭ ᱛᱮᱧᱟᱝ, ᱟᱹᱰᱤ ᱜᱟᱱ ᱜᱤᱧ ᱵᱚᱛᱚᱨ ᱟᱠᱚᱣᱟ ᱤᱧ ᱫᱚ᱾ ᱵᱚᱛᱚᱨ ᱨᱮᱭᱟᱜ ᱠᱟᱛᱷᱟ ᱜᱮ, ᱫᱚᱥᱟᱨ ᱫᱤᱱ ᱫᱚ ᱟᱹᱰᱤ ᱜᱮᱠᱚ ᱠᱷᱟᱛᱨᱟᱜ ᱟᱠᱚ᱾ ᱟᱨ ᱪᱮᱫ ᱤᱧ ᱢᱮᱱ ᱛᱟᱵᱚᱱᱟ, ᱫᱚᱥᱟᱨ ᱫᱤᱱᱟᱜ ᱟᱞᱮ ᱱᱚᱛᱮᱱᱟᱜ ᱵᱟᱦᱟ ᱢᱟᱜ ᱢᱚᱬᱮ ᱵᱟᱥᱠᱮ ᱫᱤᱱ ᱦᱤᱞᱳᱜ ᱫᱚ ᱥᱮ ᱟᱹᱰᱤ ᱡᱚᱢ ᱡᱚᱢᱟᱴ᱾ ᱟᱫᱚ ᱵᱷᱮᱜᱟᱨ ᱨᱮᱱᱟᱜ, ᱵᱷᱮᱜᱟᱨ ᱫᱤᱥᱚᱢ ᱨᱮᱱᱟᱜ ᱵᱷᱮᱜᱟᱨ ᱫᱤᱥᱚᱢ ᱨᱮᱱᱟᱜ ᱵᱷᱮᱜᱟᱨ ᱞᱮᱠᱟ, ᱡᱮᱢᱚᱱ ᱟᱵᱚ ᱟᱞᱮ ᱱᱚᱣᱟ ᱳᱭᱮᱥᱴ ᱵᱮᱝᱜᱚᱞ ᱥᱮᱱᱟᱜ ᱫᱚ ᱠᱟᱹᱴᱤᱡ ᱵᱷᱮᱜᱟᱨ ᱫᱷᱟᱨᱟ ᱧᱚᱜ ᱜᱮᱭᱟ᱾ ᱟᱨ ᱵᱟᱥᱠᱮ ᱫᱤᱱ ᱦᱤᱞᱳᱜ ᱜᱮ ᱵᱟᱹᱲᱛᱤ ᱦᱚᱲ ᱠᱚ ᱴᱟᱨᱜᱮᱴᱟ ᱟᱥᱮ ᱯᱟᱥᱮ ᱟᱛᱳ ᱠᱷᱚᱱᱟᱜ, ᱡᱮ ᱵᱟᱥᱠᱮ ᱫᱤᱱ ᱦᱤᱞᱳᱜ ᱚᱸᱰᱮ ᱪᱟᱞᱟᱣ ᱦᱩᱭᱩᱜᱼᱟ᱾ ᱟᱨ ᱵᱟᱥᱠᱮ, ᱛᱮᱦᱮᱧ ᱫᱚ ᱵᱟᱥᱠᱮ ᱠᱟᱱ ᱛᱟᱠᱚᱣᱟ᱾ ᱞᱟᱜᱽᱲᱮ ᱮᱱᱮᱡ ᱪᱟᱞᱟᱣ ᱦᱩᱭᱩᱜᱼᱟ᱾ ᱢᱟᱲᱟᱝ ᱢᱟᱲᱟᱝ ᱢᱟ 2000 ᱚᱱᱠᱟ 12-13 ᱥᱮᱫ ᱠᱷᱚᱱᱟᱜ ᱫᱚ ᱫᱚᱢᱮ ᱢᱟᱹᱭᱤᱠ ᱪᱟᱞᱟᱜ ᱠᱟᱱ ᱛᱟᱦᱮᱸᱫ, ᱦᱮᱸ, ᱫᱚᱢᱮ ᱠᱚ ᱢᱟᱹᱭᱤᱠᱮᱫ ᱛᱟᱦᱮᱸᱫ᱾ ᱟᱫᱚ ᱚᱱᱟ ᱢᱟᱹᱭᱤᱠ ᱨᱩᱞ ᱠᱚᱫᱚ ᱠᱚ ᱪᱮᱧᱡᱽ ᱠᱮᱫᱟ ᱠᱚ, ᱵᱟᱝᱠᱷᱟᱱ ᱫᱚ ᱪᱮᱫ ᱠᱚ ᱢᱮᱱᱟ ᱠᱚ, ᱰᱤᱡᱮ ᱠᱚ ᱟᱹᱜᱩ ᱠᱟᱛᱮ ᱠᱚ ᱵᱟᱡᱟᱣᱮᱫ ᱛᱟᱦᱮᱸᱫ᱾ ᱟᱫᱚ ᱚᱱᱟ ᱠᱚᱫᱚ ᱪᱮᱧᱡᱽ ᱠᱟᱛᱮ ᱚᱲᱟᱜ ᱚᱲᱟᱜ ᱞᱟᱜᱽᱲᱮ ᱮᱱᱮᱡ ᱮᱦᱚᱵ ᱮᱱᱟ᱾ ᱟᱫᱚ ᱚᱱᱮ ᱡᱮ ᱚᱲᱟᱜ ᱚᱲᱟᱜ ᱩᱱᱟᱹᱜ ᱜᱟᱱ᱾ ᱥᱳᱱᱟᱢᱟᱞᱟ ᱵᱞᱚᱜ, ᱪᱮᱫ ᱯᱮ ᱩᱛᱩ ᱠᱮᱫᱟ? ᱛᱮᱦᱮᱧ ᱪᱮᱫ ᱵᱚᱱ ᱩᱛᱩᱭᱟ? ᱛᱮᱦᱮᱧ? ᱦᱳᱭ᱾ ᱟᱹᱞᱩ, ᱢᱩᱱᱜᱟᱹ ᱠᱷᱟᱰᱟ ᱟᱨ ᱵᱤᱞᱟᱹᱛᱤ᱾ ᱟᱹᱞᱩ, ᱢᱩᱱᱜᱟᱹ ᱠᱟᱰᱟ ᱟᱨ ᱵᱤᱞᱟᱹᱛᱤ ᱛᱮᱦᱮᱧᱟᱜ ᱟᱹᱭᱩᱵ ᱨᱮᱫᱚ ᱛᱟᱦᱮᱱ ᱠᱟᱱᱟ᱾ ᱟᱨ ᱡᱤᱭᱟᱹᱞ ᱡᱷᱟᱨᱱᱟ ᱦᱮᱡ ᱮᱱ ᱛᱟᱵᱚᱱᱟ᱾ ᱦᱟᱭ ᱡᱚᱦᱟᱨ, ᱦᱮᱸ ᱡᱚᱦᱟᱨ᱾ ᱦᱤᱞᱤ ᱡᱚᱦᱟᱨ ᱜᱮ, ᱢᱟ ᱡᱚᱦᱟᱨ ᱢᱮ᱾ ᱡᱚᱦᱟᱨ᱾ ᱦᱮᱸ, ᱱᱩᱭ ᱫᱚ ᱱᱤᱛ ᱜᱮ ᱦᱮᱡ ᱮᱱ ᱛᱟᱵᱚᱱᱟᱭ᱾ ᱟᱨ ᱟᱹᱰᱤ ᱜᱷᱟᱹᱲᱤᱡ ᱤᱧ ᱦᱩᱭ ᱠᱟᱱᱟ, 1 ᱜᱷᱚᱱᱴᱟ ᱤᱭᱟᱹ ᱞᱮᱠᱟ᱾ ᱥᱩᱥᱢᱤᱛᱟ ᱢᱩᱨᱢᱩ, ᱢᱤᱫ ᱫᱤᱱ ᱵᱟᱝ ᱤᱧ ᱨᱚᱲ ᱠᱟᱫ ᱠᱚᱛᱮ ᱯᱟᱹᱴᱭᱟᱹ ᱨᱮ ᱤᱧᱟᱹᱜ ᱡᱟᱹᱯᱤᱫ ᱞᱮᱫᱟ᱾ ᱵᱟᱭᱨᱮ ᱨᱮ ᱩᱱᱠᱩ ᱫᱚ ᱚᱱᱟ ᱯᱟᱹᱴᱭᱟᱹ ᱥᱚᱢᱮᱛ ᱠᱚ ᱛᱩᱞ ᱦᱚᱴᱚ ᱠᱤᱫᱤᱧᱟ ᱜᱚᱡ ᱦᱚᱲ ᱞᱮᱠᱟ᱾ ᱡᱚᱦᱟᱨ ᱜᱮ ᱡᱷᱟᱨᱱᱟ ᱵᱤᱴᱤ, welcome ᱢᱚᱱᱤᱫᱤ᱾ ᱢᱤᱫ ᱫᱤᱱ ᱵᱟᱢ ᱨᱚᱲᱟᱜ ᱠᱚᱛᱮ ᱚᱱᱟ ᱦᱟᱞᱚᱛ ᱠᱚ ᱠᱚᱨᱟᱣ ᱠᱮᱫᱟ, ᱛᱟᱨ ᱢᱟᱱᱮ ᱩᱱᱠᱩ ᱫᱚᱠᱚ ᱥᱟᱸᱜᱮ ᱜᱮᱭᱟ ᱥᱮ, ᱟᱨ ᱟᱢ ᱫᱚ ᱟᱢ ᱥᱩᱢᱩᱝ ᱜᱮᱭᱟᱢ ᱥᱮ ᱟᱨᱦᱚᱸ ᱟᱢ ᱥᱟᱶ ᱨᱮᱠᱚ ᱛᱟᱦᱮᱱ ᱜᱮᱭᱟ ᱥᱩᱥᱢᱤᱛᱟ? ᱢᱟᱱᱮ ᱟᱢᱨᱮᱱ ᱜᱟᱛᱮ ᱠᱩᱲᱤ ᱠᱚ, ᱢᱟᱱᱮ ᱟᱢ ᱥᱟᱯᱳᱨᱴ ᱨᱮᱱ ᱠᱚ ᱛᱟᱦᱮᱱᱟ ᱥᱮ ᱟᱢ ᱥᱩᱢᱩᱝ ᱜᱮᱢ ᱛᱟᱦᱮᱱ ᱜᱮᱭᱟ? ᱮᱠᱞᱟ ᱢᱟ ᱟᱹᱰᱤ ᱠᱚ ᱦᱚᱨᱚᱵᱚᱨᱚ ᱢᱮᱭᱟ, ᱢᱤᱫ ᱫᱤᱱ ᱵᱟᱢ ᱨᱚᱲ ᱠᱟᱜ ᱠᱚᱣᱟ, ᱧᱮᱞᱮᱫ ᱠᱚᱣᱟᱢ ᱛᱚ ᱛᱤᱱᱟᱹᱜ ᱠᱚ ᱠᱷᱟᱛᱨᱟ ᱜᱮᱭᱟ ᱠᱚ᱾ ᱟᱹᱰᱤ ᱠᱚ ᱠᱷᱟᱛᱨᱟ ᱟᱠᱚ᱾ ᱯᱟᱹᱴᱭᱟᱹ ᱥᱚᱢᱮᱛ ᱜᱚᱡ ᱦᱚᱲ ᱞᱮᱠᱟ ᱠᱚ᱾ ᱥᱩᱫᱷᱩ ᱯᱩᱸᱰ ᱜᱮᱸᱫᱟᱜ ᱛᱮ ᱟᱨ ᱫᱷᱩᱛᱤ, ᱯᱩᱸᱰ ᱜᱮᱸᱫᱟᱜ ᱛᱮ ᱟᱨ ᱫᱷᱩᱯ ᱡᱩᱫᱤ ᱠᱚ ᱫᱷᱚᱨᱟᱣ ᱦᱚᱴᱚ ᱠᱟᱢᱟ ᱥᱮ, ᱚᱲᱟᱜ ᱦᱚᱲᱟᱜ ᱟᱹᱰᱤ ᱢᱟᱨᱟᱝ ᱪᱤᱱᱛᱟᱹ᱾ ᱢᱤᱫᱴᱟᱝ ᱦᱚᱲ ᱡᱩᱫᱤ ᱡᱟᱹᱯᱤᱫ ᱨᱮᱢ ᱛᱩᱞ ᱤᱫᱤ ᱦᱚᱴᱚ ᱠᱟᱭᱟ, ᱯᱩᱸᱰ ᱜᱮᱸᱫᱟᱜ ᱛᱮ ᱡᱩᱫᱤᱢ ᱯᱚᱴᱚᱢᱮᱭᱟ, ᱫᱷᱩᱯ ᱡᱩᱫᱤᱢ ᱫᱷᱚᱨᱟᱣ ᱦᱚᱴᱚ ᱟᱭᱟ, ᱛᱟᱦᱚᱞᱮ ᱚᱲᱟᱜ ᱦᱚᱲ ᱪᱮᱫ ᱠᱚ ᱵᱷᱟᱹᱵᱤᱛᱟ? ᱜᱚᱡ ᱟᱠᱟᱱᱟ᱾ ᱜᱚᱡ ᱟᱠᱟᱱᱟᱭ᱾ ᱨᱟᱜᱟ ᱠᱚ ᱥᱮ ᱞᱟᱸᱫᱟᱭᱟᱠᱚ? ᱨᱟᱜᱟᱠᱚ᱾ ᱥᱮ, ᱛᱟᱨ ᱢᱟᱱᱮ ᱵᱟᱥᱠᱮ ᱫᱤᱱ ᱨᱮᱱ ᱠᱚᱫᱚ ᱟᱹᱰᱤ ᱠᱷᱟᱛᱨᱟᱜ ᱜᱮᱭᱟ ᱠᱚ, ᱥᱟᱹᱨᱤ ᱩᱛᱟᱹᱨ ᱜᱮ᱾ ᱡᱟᱦᱟᱸᱭ ᱵᱟᱥᱠᱮ ᱫᱤᱱ ᱠᱚ ᱥᱮᱴᱮᱨᱚᱜᱼᱟ, ᱥᱮ ᱪᱮᱫ ᱞᱮᱠᱟᱱᱟ? ᱛᱤᱡᱩ᱾ ᱛᱤᱡᱩ ᱫᱮᱡ ᱠᱟᱱᱟ᱾ ᱵᱟᱥᱠᱮ ᱫᱤᱱ ᱨᱮᱫᱚ ᱟᱹᱰᱤ ᱜᱮᱠᱚ ᱠᱷᱟᱛᱨᱟᱜ ᱟᱠᱚ᱾ ᱢᱤᱫᱴᱟᱝ ᱢᱤᱫᱴᱟᱝ ᱟᱹᱜᱩ ᱠᱚᱢ ᱥᱮ ᱱᱚᱛᱮ᱾ ᱦᱮᱸ, ᱥᱚᱫᱚᱨ ᱠᱚᱢ, ᱦᱟᱱᱟ ᱫᱷᱟᱨᱮ ᱠᱷᱚᱱ ᱟᱹᱜᱩ ᱠᱚᱢ ᱫᱚ᱾ ᱚᱱᱛᱮ ᱜᱤᱧ ᱨᱚᱯᱚᱲ ᱦᱟᱛᱟᱲ ᱞᱮᱱᱜᱮ᱾ ᱟᱹᱰᱤ ᱜᱷᱟᱹᱲᱤᱡ ᱨᱚᱯᱚᱲ ᱦᱟᱛᱟᱲ ᱪᱟᱞᱟᱜᱼᱟ᱾ ᱟᱢ ᱯᱩᱨᱟᱹ ᱞᱟᱝ ᱥᱚᱡᱷᱮ ᱠᱚᱣᱟ, ᱛᱟᱨᱯᱚᱨ ᱞᱟᱝ ᱪᱟᱞᱟᱜᱼᱟ ᱟᱞᱟᱝ᱾ ᱪᱮᱫ ᱤᱧ ᱢᱮᱛᱟᱢᱟ ᱥᱚᱱᱟᱫᱟ, ᱟᱹᱰᱤ ᱜᱟᱱ ᱠᱚ ᱵᱚᱫᱢᱟᱥ ᱜᱮᱭᱟ᱾ ᱥᱟᱹᱨᱤᱜᱮ ᱟᱠᱚ ᱫᱚᱠᱚ ᱵᱟᱹᱲᱛᱤᱭᱟ ᱥᱮ, ᱡᱚᱛᱚ ᱠᱷᱚᱱᱟᱜ ᱟᱢ ᱥᱟᱯᱳᱨᱴ ᱨᱮ ᱡᱩᱫᱤ ᱟᱯᱮ ᱦᱚᱸ, ᱟᱠᱚ ᱡᱩᱫᱤ ᱯᱩᱱ ᱦᱚᱲ ᱠᱚ ᱛᱟᱦᱮᱸ ᱠᱚᱜᱼᱟ, ᱟᱢ ᱥᱟᱯᱳᱨᱴ ᱨᱮ ᱡᱩᱫᱤ ᱯᱮ ᱦᱚᱲ ᱜᱟᱱ ᱠᱚ ᱛᱟᱦᱮᱸ ᱠᱚᱜᱼᱟ, ᱛᱟᱦᱚᱞᱮ ᱚᱱᱟ ᱠᱚ ᱡᱤᱱᱤᱥ ᱫᱚ ᱵᱟᱝ ᱠᱚ ᱠᱚᱨᱟᱣ ᱠᱮᱭᱟ ᱠᱚ᱾ ᱟᱫᱚ ᱧᱮᱞᱮᱫ ᱢᱮᱭᱟ ᱠᱚ ᱛᱚ ᱱᱩᱭ ᱫᱚ ᱮᱠᱞᱟ ᱜᱮᱭᱟᱭ, ᱱᱩᱭ ᱫᱚ ᱟᱫᱚ ᱪᱮᱫ ᱫᱚᱭ ᱞᱟᱹᱭᱟᱭ? ᱟᱫᱚ ᱵᱟᱹᱱᱩᱜ ᱠᱚᱛᱮ ᱟᱯᱮ ᱠᱚᱨᱮᱱ ᱚᱱᱠᱟᱱ ᱠᱚ, ᱢᱟᱱᱮ ᱟᱢ ᱥᱟᱯᱳᱨᱴ, ᱢᱟᱱᱮ ᱜᱚᱲᱚ ᱞᱮᱠᱟᱱ ᱠᱚ ᱟᱯᱮ ᱠᱚᱨᱮᱱ ᱵᱟᱹᱱᱩᱜ ᱠᱚᱣᱟ᱾ ᱟᱹᱰᱤ ᱢᱩᱥᱠᱤᱞ ᱛᱚ᱾ ᱚᱱᱟ ᱫᱤᱱ ᱫᱚ ᱮᱢᱚᱱ ᱢᱤᱫᱴᱟᱝ ᱮᱢ ᱞᱟᱹᱭᱮᱫ ᱛᱟᱵᱚᱱᱟ, ᱚᱱᱟ ᱛᱮᱫᱚ ᱟᱹᱰᱤ ᱫᱩᱠ ᱫᱤᱱ ᱦᱤᱡᱩᱜ ᱛᱟᱢᱟ᱾ ᱡᱚᱠᱷᱚᱱ ᱜᱮ ᱵᱟᱦᱟ ᱢᱟᱜ ᱢᱚᱬᱮ ᱦᱩᱭᱩᱜᱼᱟ, ᱵᱟᱥᱠᱮ ᱫᱤᱱ ᱫᱚ ᱟᱹᱰᱤ ᱫᱩᱠ ᱜᱮ ᱛᱟᱢᱟ᱾ ᱟᱫᱚ ᱵᱤᱞᱚᱢᱚᱜ ᱠᱟᱱᱟ ᱫᱚ, ᱟᱫᱚ ᱞᱟᱝ ᱫᱟᱹᱲᱟ ᱟᱫᱚ᱾ ᱟᱨ ᱢᱟᱛᱟᱞᱟᱠᱚ᱾ ᱫᱟᱨᱮ ᱜᱮ ᱵᱟᱝ ᱜᱮᱢ ᱫᱟᱲᱮᱭᱟᱜᱼᱟ᱾ ᱢᱟᱛᱟᱞ ᱦᱚᱲ ᱢᱟ ᱟᱹᱰᱤ ᱜᱮᱠᱚ ᱵᱟᱠᱚ ᱵᱩᱡᱷᱟᱹᱜᱼᱟ ᱥᱮ᱾ ᱠᱤᱪᱷᱩ ᱠᱤᱪᱷᱩ ᱢᱟᱛᱟᱞ ᱦᱚᱲ ᱢᱮᱱᱟᱜ ᱠᱚᱣᱟ, "ᱵᱮᱥ ᱛᱤᱸᱜᱩᱱ ᱢᱮ, ᱮᱭ ᱥᱟᱸᱜᱟᱛ ᱠᱩᱲᱤ ᱦᱮᱡ ᱞᱮᱱ ᱢᱮᱥᱮ, ᱢᱤᱫᱴᱟᱝ ᱠᱟᱛᱷᱟ ᱟᱸᱡᱚᱢ ᱢᱮ, ᱢᱟᱥᱮ ᱞᱟᱹᱭ ᱵᱟᱲᱟᱭ ᱢᱮ᱾" "ᱵᱟᱝ, ᱟᱯᱮ ᱚᱠᱟ ᱛᱮᱢ ᱪᱟᱜ ᱯᱮ? ᱤᱫᱤ ᱢᱤᱭᱟᱹᱧ ᱫᱚᱨᱠᱟᱨ ᱦᱩᱭᱩᱜ᱾" ᱦᱚᱸᱜᱼᱚ ᱱᱚᱝᱠᱟᱱ ᱠᱟᱛᱷᱟ ᱠᱚ ᱞᱟᱹᱭᱟ ᱥᱮ, ᱮᱛᱚ ᱢᱟᱱᱮ ᱥᱟᱹᱨᱤᱜᱮ ᱟᱹᱰᱤ ᱤᱭᱟᱹ ᱧᱚᱜ ᱜᱮᱭᱟ, ᱤᱭᱩᱱᱤᱠ ᱜᱮᱭᱟ ᱠᱚ ᱢᱟᱛᱟᱞ᱾ ᱠᱚᱭᱚᱜ ᱪᱤᱠᱟᱹᱭ ᱟᱨ ᱠᱚ ᱢᱟᱛᱟᱞᱟ, ᱦᱮᱸ᱾ ᱦᱟᱯᱮ, ᱥᱩᱥᱢᱤᱛᱟᱧ ᱠᱩᱞᱤ, ᱟᱢ ᱫᱚ ᱪᱮᱫ ᱮᱢ ᱩᱛᱩ ᱞᱮᱫ ᱛᱮ ᱵᱟᱢ ᱞᱟᱹᱭ ᱞᱮᱫ ᱛᱟᱢ ᱫᱚ? ᱥᱩᱥᱢᱤᱛᱟ ᱢᱩᱨᱢᱩ᱾ ᱦᱳᱭ᱾ ᱟᱞᱮ ᱛᱚᱢ ᱠᱩᱞᱤ ᱠᱮᱫ ᱞᱮᱭᱟ ᱩᱛᱩ ᱫᱟᱠᱟ᱾ ᱟᱹᱣᱨᱤ ᱩᱛᱩᱭᱟ᱾ ᱡᱚᱦᱟᱨ ᱜᱮ ᱥᱩᱥᱢᱤᱛᱟ ᱵᱤᱴᱤ ᱮᱱᱰ ᱡᱷᱚᱞᱢᱩᱞᱤ ᱫᱤ᱾ ᱟᱪᱪᱷᱟ, ᱰᱚᱵᱚᱞ ᱮᱞ ᱫᱚ, ᱰᱚᱵᱚᱞ ᱮ ᱫᱚᱭ ᱦᱩᱭᱩᱜ ᱠᱟᱱᱟ ᱡᱷᱚᱞᱢᱩᱞᱤ ᱥᱚᱨᱮᱱ᱾ ᱛᱤᱱ ᱜᱚᱴᱟᱝ ᱪᱮᱱᱮᱞ ᱢᱮᱱᱟᱜ ᱛᱟᱵᱤᱱᱟ? ᱢᱤᱫᱴᱟᱝ ᱢᱟ ᱪᱮᱫ ᱛᱟᱦᱮᱸ ᱠᱟᱱᱟ? ᱪᱮᱫ ᱠᱚ ᱩᱛᱩ ᱞᱮᱫᱟ? ᱛᱮᱧᱟᱝ ᱠᱟᱱᱟᱭ ᱢᱟᱱᱮ ᱫᱤ᱾ ᱟᱪᱪᱷᱟ, ᱩᱱᱤ ᱫᱚ ᱛᱤᱱ ᱜᱚᱴᱟᱝ ᱪᱮᱱᱮᱞ ᱛᱟᱹᱠᱤᱱ? ᱢᱤᱫᱴᱟᱝ ᱢᱟᱧ ᱵᱟᱲᱟᱭ ᱠᱟᱱ ᱛᱟᱦᱮᱸᱫ᱾ ᱪᱮᱫ ᱪᱮᱱᱮᱞ ᱛᱟᱦᱮᱸ ᱠᱟᱱᱟ ᱦᱟᱯᱮ? ᱡᱷᱚᱢᱩᱞᱤ ᱵᱟᱫ ᱛᱮ ᱟᱨ ᱢᱤᱫᱴᱟᱝ ᱪᱮᱱᱮᱞ ᱛᱟᱦᱮᱸ ᱠᱟᱱ ᱛᱟᱹᱠᱤᱱᱟ, ᱪᱮᱫ ᱵᱤᱴᱤ? ᱦᱤᱲᱤᱧ ᱠᱤᱫᱟᱹᱧ ᱦᱟᱯᱮ᱾ ᱯᱮᱭᱟ ᱦᱩᱭᱩᱜ ᱠᱟᱱᱟ, ᱟᱨ ᱱᱚᱣᱟᱴᱟᱜ ᱠᱷᱚᱱ ᱫᱚ ᱰᱚᱵᱚᱞ ᱮ ᱮᱭᱤᱪ᱾ ᱛᱮᱧᱟᱝ ᱫᱚ ᱵᱟᱝ ᱫᱤᱫᱤ ᱠᱟᱱᱟᱭ, ᱛᱮᱧᱟᱝ ᱫᱚ ᱵᱟᱝ ᱠᱟᱱᱟᱭ, ᱫᱤᱫᱤ ᱠᱟᱱᱟᱭ᱾ ᱥᱟᱹᱨᱤᱜᱮ ᱛᱤᱱ ᱜᱚᱴᱟᱝ ᱪᱮᱱᱮᱞ ᱛᱟᱹᱠᱤᱱ ᱦᱟᱸᱜ ᱤᱧ ᱜᱮ ᱵᱟᱹᱧ ᱵᱩᱡᱽ ᱫᱟᱲᱮᱭᱟᱜ ᱠᱟᱱᱟ᱾ ᱦᱟᱯᱮ ᱢᱟᱭᱤᱠ ᱥᱟᱰᱮ ᱠᱟᱱᱟ᱾ ᱟᱞᱮ ᱫᱚ ᱛᱮᱦᱮᱧ ᱫᱚ ᱱᱤᱨᱟᱢᱤᱥ ᱠᱟᱱᱟ ᱵᱟᱹᱦᱩ᱾ ᱛᱮᱦᱮᱧ ᱟᱸᱡᱚᱢ ᱢᱮ, ᱱᱤᱨᱟᱢᱤᱥ ᱠᱟᱱ ᱛᱟᱠᱚᱣᱟ᱾ ᱴᱟᱭᱯᱤᱝ ᱠᱚᱱᱯᱷᱤᱭᱩᱡᱽ ᱢᱚᱱᱮᱫᱤ, ᱱᱤᱨᱟᱢᱤᱥ ᱠᱟᱱ ᱛᱟᱠᱚᱣᱟ ᱛᱮᱦᱮᱧ ᱫᱚ᱾ ᱟᱨ ᱢᱟᱭᱤᱠ ᱥᱟᱰᱮ ᱠᱟᱱᱟ, ᱦᱟᱯᱮ ᱠᱟᱹᱴᱤᱡ ᱱᱟᱥᱮ ᱵᱚᱱᱫ᱾ ᱡᱟᱛᱨᱟ ᱨᱮᱭᱟᱜ ᱠᱮᱱᱵᱷᱟᱥ ᱠᱚ ᱟᱹᱜᱩ ᱟᱞᱮ ᱠᱟᱫᱟ᱾ ᱱᱚᱛᱮ ᱨᱮ ᱡᱟᱛᱨᱟ ᱦᱩᱭᱩᱜᱼᱟ, ᱦᱤᱡᱩᱜ ᱢᱮ ᱧᱮᱞ᱾ ᱥᱩᱥᱢᱤᱛᱟ ᱢᱩᱨᱢᱩ᱾ ᱟᱞᱮ ᱱᱚᱛᱮ ᱨᱮ, ᱟᱵᱚ ᱱᱚᱛᱮ ᱫᱚ ᱵᱟᱝ ᱪᱮ, ᱦᱟᱱᱟ ᱯᱟᱸᱪᱠᱷᱩᱨᱤ ᱨᱮ ᱦᱩᱭᱩᱜᱼᱟ ᱦᱟᱸᱜ᱾ ᱯᱟᱸᱪᱠᱷᱩᱨᱤ, ᱟᱵᱚ ᱥᱩᱨ ᱜᱮᱛᱚ᱾ ᱟᱵᱚ ᱥᱩᱨ ᱜᱮᱭᱟ᱾ ᱛᱮᱧᱟᱝ ᱨᱚᱯᱚᱲ ᱟᱨ ᱫᱤᱫᱤᱭᱟᱜ ᱨᱚᱯᱚᱲ ᱨᱮᱫᱚ ᱤᱧᱟᱹᱜ ᱴᱷᱤᱠᱟᱹ ᱫᱟᱲᱮᱭᱟᱜ, ᱵᱟᱹᱧ ᱴᱷᱤᱠᱟᱹ ᱫᱟᱲᱮᱭᱟᱜ ᱠᱟᱱᱟ᱾ ᱤᱧ ᱴᱷᱤᱠᱟᱹ ᱫᱟᱲᱮᱭᱟᱜ ᱠᱟᱱᱟ, ᱵᱟᱹᱧ ᱴᱷᱤᱠᱟᱹ ᱫᱟᱲᱮᱭᱟᱜ ᱠᱟᱱᱟ᱾ ᱟᱪᱪᱷᱟ, ᱛᱮᱧᱟᱝ ᱨᱚᱯᱚᱲ ᱥᱮ ᱫᱤᱫᱤ ᱨᱚᱯᱚᱲ, ᱵᱟᱹᱧ ᱴᱷᱤᱠᱟᱹ ᱫᱟᱲᱮᱭᱟᱜ ᱠᱟᱱᱟ ᱦᱟᱸᱜ᱾ ᱡᱤᱭᱟᱹᱞ ᱡᱷᱟᱨᱱᱟᱭ ᱞᱟᱹᱭᱮᱫ ᱛᱟᱵᱚᱱᱟᱭ, ᱠᱚᱱᱯᱷᱤᱭᱩᱡᱽ ᱢᱚᱱᱮᱫᱤ᱾ ᱱᱩᱭ ᱫᱚ ᱡᱷᱚᱢᱚᱞᱤ ᱫᱤ ᱠᱟᱱᱟᱭ, ᱛᱮᱧᱟᱝ ᱫᱚ ᱵᱟᱝ ᱠᱟᱱᱟᱭ᱾ AAH, ᱚᱱᱟ ᱫᱚ ᱤᱧ ᱰᱤᱞᱤᱴ ᱠᱮᱫᱟ᱾ ᱥᱳᱱᱟᱢᱟᱞᱟ ᱵᱞᱚᱠ, ᱠᱮᱴᱮᱡ ᱵᱟᱹᱦᱩ᱾ ᱦᱳᱭ, ᱦᱳᱭ, ᱚᱱᱟᱜᱤᱧ ᱵᱷᱟᱹᱵᱤᱛᱮᱫ ᱛᱟᱦᱮᱸᱫ, ᱠᱮᱴᱮᱡ ᱵᱟᱹᱦᱩ ᱪᱮᱱᱮᱞ ᱛᱟᱦᱮᱸ ᱠᱟᱱᱟ᱾ ᱟᱨ ᱢᱤᱫᱴᱟᱝ ᱪᱮᱫ ᱢᱤᱨᱩ ᱵᱤᱴᱤ ᱛᱟᱦᱮᱸ ᱠᱟᱱ ᱫᱚ, ᱚᱱᱟ ᱫᱚ ᱚᱠᱚᱭᱟᱜ ᱛᱟᱦᱮᱸ ᱠᱟᱱᱟ? ᱢᱤᱨᱩ ᱵᱤᱴᱤ᱾ ᱢᱮᱫᱽᱱᱤᱯᱩᱨ ᱯᱚᱥᱪᱤᱢ ᱥᱮᱫ ᱪᱮ ᱥᱳᱱᱟ ᱫᱟᱫᱟ? ᱦᱳᱭ, ᱟᱞᱮ ᱱᱚᱣᱟ ᱤᱭᱟᱹ ᱨᱮᱜᱮ ᱦᱟᱸᱜ ᱮᱢ ᱠᱷᱚᱵᱚᱨᱮᱢ ᱧᱟᱢ ᱜᱚᱫᱟ, ᱪᱟᱹᱛ ᱵᱚᱸᱜᱟ ᱵᱟᱝ? ᱪᱟᱹᱛ ᱵᱚᱸᱜᱟ 11 ᱥᱮ ᱛᱤᱱᱟᱹᱜ ᱛᱟᱹᱨᱤᱠᱷ? 11-12 ᱛᱟᱹᱨᱤᱠᱷ ᱱᱚᱣᱟ ᱯᱟᱸᱪᱠᱷᱩᱨᱤ ᱚᱸᱰᱮ ᱡᱟᱦᱟᱸ ᱦᱟᱴ ᱦᱩᱭᱩᱜ ᱫᱚ, ᱯᱟᱸᱪᱠᱷᱩᱨᱤ ᱦᱟᱴ᱾ ᱚᱸᱰᱮ ᱜᱮ ᱦᱟᱸᱜ ᱠᱚ ᱴᱷᱟᱲᱚ ᱜᱚᱴᱟ ᱟᱠᱟᱫᱟ᱾ ᱢᱤᱨᱩ ᱵᱤᱴᱤ ᱫᱚ ᱛᱮᱧᱟᱝᱟᱜ ᱠᱟᱱᱟ᱾ ᱟᱪᱪᱷᱟ, ᱢᱤᱨᱩ ᱵᱤᱴᱤ ᱫᱚ ᱛᱮᱧᱟᱝᱟᱜ ᱠᱟᱱᱟ ᱵᱟᱝ? ᱟᱯᱮ ᱠᱚᱭᱤᱡ ᱛᱮᱧᱟᱝ, ᱤᱧ ᱢᱟ ᱵᱟᱹᱧ ᱛᱮᱧᱟᱝ ᱟᱭᱟ᱾ ᱞᱟᱹᱭ ᱵᱤᱱ ᱤᱧ ᱫᱚ ᱚᱠᱚᱭ? ᱟᱪᱪᱷᱟ, ᱞᱟᱹᱭ ᱵᱤᱱ ᱩᱱᱤ ᱫᱚ ᱚᱠᱚᱭ ᱠᱟᱱᱟᱭ, AAH ᱫᱚ? ᱟᱨ ᱡᱷᱚᱢᱞᱤ ᱠᱟᱱᱟᱭ ᱥᱮ ᱚᱠᱚᱭ ᱠᱟᱱᱟᱭ? ᱞᱟᱹᱭᱟᱭ ᱵᱤᱱ ᱦᱟᱸᱜ᱾ ᱟᱨ ᱢᱤᱨᱩ ᱵᱤᱴᱤ ᱫᱚ ᱦᱟᱹᱱᱤᱭᱟᱜ ᱠᱟᱱᱟ ᱵᱟᱝ? ᱟᱪᱪᱷᱟ, ᱟᱨ ᱠᱮᱴᱮᱡ ᱵᱟᱹᱦᱩ ᱛᱟᱦᱮᱸ ᱠᱟᱱ ᱛᱟᱦᱮᱸᱫ᱾ ᱤᱧ ᱫᱚ ᱟᱨ ᱵᱟᱹᱧ ᱞᱟᱲᱟ ᱟᱠᱟᱫᱟ ᱦᱟᱸᱜ᱾ ᱟᱨ ᱱᱚᱣᱟ ᱡᱮ ᱱᱟᱢᱟᱞ ᱛᱩᱭᱩ ᱢᱮᱱᱟᱜᱼᱟ, ᱱᱚᱣᱟ ᱜᱮ᱾ ᱟᱫᱚ ᱱᱚᱣᱟ ᱨᱮᱫᱚ ᱵᱟᱹᱧ ᱞᱟᱲᱟᱭᱟ, ᱟᱨ ᱢᱤᱫᱴᱟᱝ ᱱᱟᱣᱟ ᱯᱷᱳᱱ ᱞᱮ ᱦᱟᱛᱟᱣ ᱞᱟᱹᱜᱤᱫ ᱟᱹᱰᱤ ᱞᱚᱜᱚᱱ ᱫᱷᱟᱨᱟ ᱜᱮ᱾ ᱟᱹᱰᱤ ᱥᱩᱨ ᱫᱤᱱ ᱨᱮᱜᱮ ᱦᱟᱸᱜ ᱞᱮ ᱦᱟᱛᱟᱣ ᱜᱚᱫᱟ᱾ ᱟᱨ ᱱᱚᱣᱟ ᱨᱮᱱᱟᱜ ᱠᱳᱣᱟᱞᱤᱴᱤ ᱫᱚ ᱮᱠᱫᱚᱢ ᱵᱟᱡᱮ ᱩᱛᱟᱹᱨ ᱟᱠᱟᱱᱟ, ᱠᱤᱯᱮᱰ ᱵᱟᱞᱟ ᱡᱤᱭᱳ ᱯᱷᱳᱱ ᱞᱮᱠᱟ ᱠᱳᱣᱟᱞᱤᱴᱤ ᱦᱤᱡᱩᱜ ᱠᱟᱱ ᱛᱟᱵᱚᱱᱟ, ᱧᱮᱞ ᱫᱟᱯᱮ ᱛᱚ? ᱦᱳᱭ ᱵᱟᱹᱦᱩ, ᱤᱧ ᱫᱚ ᱢᱟᱱᱤᱯᱩᱨᱤ ᱫᱚ ᱤᱧ ᱪᱟᱞᱟᱜ ᱵᱟᱲᱟᱜ ᱜᱮᱭᱟ᱾ ᱢᱮᱫᱽᱱᱤᱯᱩᱨ ᱫᱚᱭ ᱦᱤᱡᱩᱜ ᱜᱮᱭᱟ, ᱟᱡ ᱢᱟᱢᱟ ᱚᱲᱟᱜ ᱠᱟᱱᱟ ᱟᱵᱟᱥ ᱨᱮ᱾ ᱵᱟᱸᱠᱩᱲᱟ ᱨᱤᱱᱤᱡ ᱠᱟᱱᱟᱭ᱾ ᱴᱷᱟᱶ ᱥᱮᱫ ᱨᱮᱦᱚᱸ ᱢᱮᱱᱟᱜ ᱠᱚ ᱛᱟᱞᱮᱭᱟ᱾ ᱟᱵᱟᱨ ᱨᱮᱦᱚᱸ ᱱᱟᱹᱭᱦᱟᱹᱨ ᱛᱚᱨᱚᱯ ᱠᱷᱚᱱᱟᱜ ᱯᱮᱲᱟ ᱢᱮᱱᱟᱜ ᱠᱚᱣᱟ᱾ ᱩᱱᱟᱹᱜ ᱫᱚ ᱟᱫᱚ ᱟᱞᱚᱢ ᱞᱟᱹᱭ ᱠᱚᱣᱟ, ᱛᱟᱦᱮᱸ ᱦᱚᱪᱚᱱᱤᱡ ᱠᱚ᱾ ᱧᱟᱯᱟᱢ ᱠᱟᱛᱮ ᱵᱚ ᱜᱟᱞᱢᱟᱨᱟᱜᱼᱟ, ᱱᱚᱰᱮ ᱜᱮᱢ ᱪᱟᱵᱟ ᱞᱮᱠᱷᱟᱱ ᱠᱷᱟᱨᱟᱯᱚᱜᱼᱟ᱾ ᱯᱟᱪᱮ ᱵᱚᱱ ᱧᱟᱯᱟᱢ ᱠᱷᱟᱱ, ᱧᱟᱯᱟᱢ ᱜᱮᱭᱟ ᱵᱚᱱ, ᱦᱤᱡᱩᱜ ᱜᱮᱭᱟᱭ, ᱢᱟᱜ ᱢᱚᱬᱮ ᱫᱚᱭ ᱦᱤᱡᱩᱜ ᱜᱮᱭᱟ ᱚᱸᱰᱮ, ᱟᱵᱟᱥ ᱨᱮᱱᱟᱜ ᱢᱟᱜ ᱢᱚᱬᱮ᱾ ᱟᱫᱚ ᱛᱟᱦᱮᱸ ᱦᱚᱪᱚᱱᱤᱡ, ᱛᱟᱦᱮᱸ ᱦᱚᱪᱚᱱᱤᱡ, ᱛᱟᱦᱮᱸ ᱦᱚᱪᱚᱱᱤᱡ᱾ ᱟᱸᱡᱚᱢ ᱪᱟᱵᱟᱭᱟ᱾ ᱟᱸᱡᱚᱢ ᱪᱟᱵᱟᱭ᱾ ᱧᱟᱯᱟᱢ ᱠᱟᱛᱮ ᱫᱚ ᱪᱮᱫ ᱫᱚᱵᱚᱱ ᱨᱚᱯᱚᱲ ᱛᱮ, ᱦᱮᱸ? ᱟᱢ ᱫᱚ ᱡᱷᱟᱹᱞᱢᱩᱞᱤ ᱫᱤ ᱠᱟᱱᱟᱢ, 100% ᱥᱤᱭᱳᱨ᱾ ᱟᱢ ᱫᱚ ᱡᱷᱟᱹᱞᱢᱩᱞᱤ ᱫᱤ ᱠᱟᱱᱟᱢ᱾ ᱡᱷᱟᱹᱞᱢᱩᱞᱤ ᱫᱤ᱾ ᱟᱪᱪᱷᱟ, ᱱᱩᱠᱤᱱ ᱠᱤᱱ ᱢᱮᱱᱫᱟ ᱡᱷᱟᱹᱞᱢᱩᱞᱤ ᱫᱤ ᱠᱟᱱᱟᱭ᱾ ᱞᱟᱹᱭ ᱵᱤᱱ ᱥᱚᱱᱟ ᱫᱟᱫᱟ᱾ ᱱᱚᱣᱟ ᱯᱟᱸᱪᱠᱷᱩᱨᱤ ᱨᱮ ᱦᱩᱭᱩᱜᱼᱟ᱾ ᱤᱧ ᱞᱟᱹᱭ ᱛᱟᱵᱚᱱ ᱜᱤᱭᱟᱹᱧ ᱦᱟᱸᱜ, ᱟᱹᱰᱤ ᱩᱥᱟᱹᱨᱟ ᱜᱮ ᱦᱟᱸᱜ ᱪᱮᱫ ᱚᱱᱮ ᱡᱟᱛᱨᱟ ᱩᱰᱩᱠ ᱠᱟᱱ ᱫᱚ, ᱡᱩᱨᱤ ᱛᱤᱧ ᱠᱚ ᱡᱟᱶᱟᱭ ᱠᱷᱟᱱ 12 ᱵᱩᱨᱩ ᱯᱟᱨᱚᱢ᱾ ᱦᱳᱭ, ᱚᱱᱟ ᱡᱩᱨᱤ ᱛᱤᱧ ᱠᱚ ᱡᱟᱶᱟᱭ ᱠᱟᱱᱟ 12 ᱵᱩᱨᱩ ᱯᱟᱨᱚᱢ᱾ ᱱᱚᱣᱟ ᱤᱭᱟᱹ ᱨᱮ, ᱯᱟᱸᱪᱠᱷᱩᱨᱤ ᱡᱟᱦᱟᱸ ᱦᱟᱴ ᱦᱩᱭᱩᱜ ᱫᱚ ᱥᱩᱥᱢᱤᱛᱟ, ᱟᱸᱡᱚᱢ ᱵᱟᱲᱟ ᱟᱠᱟᱫ ᱜᱮᱭᱟᱢ᱾ ᱥᱚᱱᱤᱵᱟᱨ ᱦᱟᱴ ᱡᱟᱦᱟᱸ ᱦᱩᱭᱩᱜᱼᱟ, ᱟᱸᱡᱚᱢ ᱞᱮᱫ ᱜᱤᱭᱟᱹᱧ᱾ ᱛᱟᱨᱯᱚᱨ ᱵᱟᱝ ᱧᱮᱞᱚᱜ ᱠᱟᱱᱟ᱾ ᱦᱮᱸ, ᱚᱱᱟ ᱠᱚ ᱟᱲᱟᱜ ᱞᱮᱫ ᱛᱟᱦᱮᱸᱫ ᱯᱷᱮᱥᱵᱩᱠ ᱠᱚᱨᱮ᱾ ᱢᱮᱱᱟᱜ ᱜᱮᱭᱟ᱾ ᱚᱸᱰᱮ ᱛᱤᱱᱟᱹᱜ ᱨᱮᱪᱚ ᱦᱟᱸᱜ ᱦᱩᱭᱩᱜᱼᱟ, 7-8 ᱵᱷᱤᱛᱤᱨ ᱨᱮᱜᱮ᱾ ᱛᱮᱧᱟᱝ ᱥᱚᱜᱚᱭ, ᱛᱮᱧᱟᱝ ᱥᱚᱜᱚᱭ ᱛᱮ ᱚᱠᱚᱭᱟᱜ ᱞᱟᱭᱤᱵᱷ ᱨᱮ ᱵᱟᱭ ᱨᱚᱯᱚᱲᱟ? ᱛᱮᱧᱟᱝ ᱥᱚᱦᱚᱡ ᱛᱮ ᱚᱠᱚᱭᱟᱜ ᱞᱟᱭᱤᱵᱷ ᱨᱮᱦᱚᱸ ᱵᱟᱭ ᱨᱚᱯᱚᱲᱟ᱾ ᱧᱮᱞ ᱞᱟᱭ ᱦᱟᱞᱮ ᱛᱚ, ᱞᱮᱠᱤᱱ ᱮᱥᱮᱢᱮᱥ ᱫᱚ ᱵᱟᱭ ᱮᱥᱮᱢᱮᱥᱟ᱾ ᱚᱱᱟ ᱢᱟ ᱠᱟᱛᱷᱟ ᱠᱟᱱ ᱜᱮᱭᱟ, ᱩᱱᱤ ᱢᱟ ᱵᱟᱭ ᱠᱚᱨᱟᱣ ᱵᱟᱲᱟ ᱟᱠᱟᱫᱟᱭ, ᱱᱩᱭ ᱫᱚ ᱡᱷᱚᱢᱚᱞᱤ ᱜᱮ ᱠᱟᱱ ᱜᱮᱭᱟᱭ᱾ ᱦᱮᱸ ᱪᱚᱝ, ᱟᱫᱚ ᱱᱤᱛᱚᱜ ᱢᱟ ᱡᱩᱜᱽ ᱠᱚ ᱯᱚᱨᱤᱵᱚᱨᱛᱚᱱᱚᱜ ᱠᱟᱱᱟ᱾ ᱦᱳᱭ, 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 ᱢᱚᱱᱤ ᱫᱤ, ᱚᱱᱟ ᱢᱟ ᱠᱟᱱᱟ ᱠᱟᱱ ᱜᱮ, ᱥᱟᱹᱨᱤ ᱜᱮ᱾ ᱩᱱᱤ ᱫᱚ ᱠᱚᱢᱮᱱᱴ ᱠᱚᱫᱚ ᱵᱟᱭ ᱠᱚᱢᱮᱱᱴ ᱵᱟᱲᱟᱭ ᱜᱮᱭᱟ ᱵᱟᱹᱲᱛᱤ ᱠᱟᱭᱛᱮ᱾ ᱠᱚᱲᱟ ᱦᱚᱯᱚᱱᱟᱜ ᱠᱚᱢᱮᱱᱴ ᱟᱨ ᱠᱩᱲᱤ ᱦᱚᱯᱚᱱᱟᱜ ᱠᱚᱢᱮᱱᱴ ᱨᱮᱦᱚᱸ ᱱᱟᱥᱮᱱᱟᱜ ᱵᱷᱮᱜᱟᱨ ᱵᱷᱮᱜᱟᱨ ᱟᱹᱭᱠᱟᱹᱣ ᱜᱚᱫᱚᱜ ᱜᱮᱭᱟ᱾ ᱵᱟᱝ ᱜᱮ, ᱴᱟᱭᱯᱤᱝ ᱫᱚ ᱵᱤᱞᱠᱩᱞ ᱵᱟᱝ ᱠᱟᱱᱟᱭ, ᱛᱮᱧᱟᱝ ᱫᱚ ᱵᱟᱝ ᱠᱟᱱᱟᱭ᱾ ᱡᱤᱭᱟᱹᱞ ᱡᱷᱟᱨᱱᱟᱭ ᱞᱟᱹᱭᱫᱟ ᱛᱮᱧᱟᱝ ᱛᱮᱫ ᱫᱚ ᱵᱟᱝ ᱠᱟᱱᱟᱭ, ᱡᱷᱚᱢᱩᱞᱤ ᱥᱚᱨᱮᱱ ᱜᱮ ᱠᱟᱱᱟᱭ᱾ ᱟᱫᱚ ᱚᱠᱚᱭ ᱠᱤᱱ ᱠᱚᱢᱮᱱᱴ ᱮᱫᱟ ᱦᱟᱸᱜ, ᱢᱤᱫ ᱛᱮ ᱛᱟᱦᱮᱸ ᱠᱟᱛᱮ ᱠᱤᱱ ᱠᱚᱢᱮᱱᱴ ᱮᱫ ᱠᱷᱟᱱ ᱫᱚ ᱵᱟᱹᱵᱤᱱ ᱵᱩᱡᱽ ᱫᱟᱲᱮᱭᱟᱜᱼᱟ ᱦᱟᱸᱜ᱾ ᱥᱟᱹᱨᱤ ᱜᱮ᱾ ᱮ ᱴᱷᱟᱲᱟ, ᱮ! ᱠᱩᱯᱤᱭᱟ ᱡᱚᱢ ᱫᱚ ᱵᱟᱝ, ᱛᱮᱧᱟᱝ ᱫᱚ ᱵᱤᱞᱠᱩᱞ ᱵᱟᱝ ᱜᱮ ᱠᱚᱢᱮᱱᱟᱭ᱾ ᱥᱟᱹᱨᱤ ᱜᱮ ᱞᱟᱹᱭᱫᱟᱭ ᱪᱮᱛᱟ ᱡᱤᱭᱟᱹᱞ ᱡᱷᱟᱨᱱᱟ ᱚᱯᱷᱤᱥᱤᱭᱟᱞ, ᱦᱟᱹᱱᱤ ᱫᱚ ᱵᱟᱝ ᱜᱮ ᱠᱚᱢᱮᱱᱟᱭ᱾ ᱢᱚᱱᱤᱫᱤ ᱥᱳᱱᱟ ᱫᱚ ᱭᱟᱜ ᱠᱚᱯᱟᱞ ᱠᱷᱟᱨᱟᱯ ᱜᱮᱭᱟ, ᱥᱟᱹᱨᱤ ᱜᱮ ᱟᱹᱰᱤ ᱠᱷᱟᱨᱟᱯ ᱜᱮᱛᱤᱧᱟ ᱠᱚᱯᱟᱞ ᱫᱚ, ᱟᱹᱰᱤ ᱛᱮᱫ ᱜᱮ ᱠᱷᱟᱨᱟᱯᱟ᱾ ᱟᱹᱰᱤ ᱵᱟᱹᱲᱤᱡ ᱛᱤᱧᱟ᱾ ᱪᱤᱠᱟᱹᱛᱮ? ᱢᱟ ᱥᱩᱥᱢᱤᱛᱟ ᱢᱩᱨᱢᱩ, ᱟᱢᱜᱮ ᱞᱟᱹᱭᱟᱭ ᱛᱟᱵᱚᱱ ᱢᱮ, ᱤᱧ ᱫᱚ ᱦᱟᱸᱜ ᱵᱟᱹᱧ ᱞᱟᱹᱭᱟᱭᱫᱟ, ᱯᱚᱨᱮᱧ ᱞᱟᱹᱭᱟ᱾ ᱟᱢᱜᱮ ᱠᱚᱢᱮᱱᱴ ᱛᱟᱞᱟ ᱛᱮᱜᱮ ᱱᱟᱥᱮᱱᱟᱜ ᱠᱟᱹᱴᱤᱡ ᱪᱩᱞᱩᱝ ᱦᱤᱸᱥ ᱴᱩᱠᱩᱱ ᱵᱟᱲᱟᱭ ᱦᱚᱪᱚᱭᱮᱢ, ᱢᱟᱱᱮ ᱮᱛᱚᱦᱚᱵ ᱴᱩᱠᱩᱱ ᱱᱟᱥᱮᱱᱟᱜ ᱵᱩᱡᱷᱟᱹᱣ ᱦᱚᱪᱚᱭᱮᱢ, ᱟᱨ ᱵᱟᱹᱠᱤ ᱵᱟᱫ ᱫᱚ ᱦᱟᱸᱜ ᱤᱧ ᱞᱟᱹᱭ ᱛᱟᱵᱚᱱᱟ᱾ ᱠᱚᱢ ᱫᱷᱟᱨᱟᱧ ᱞᱟᱹᱭᱟ, ᱫᱚᱢᱮ ᱫᱚ ᱵᱟᱝ᱾ ᱢᱮᱱ ᱢᱮ ᱥᱳᱱᱟᱫᱟ, ᱮ ᱥᱩᱥᱢᱤᱛᱟ᱾ ᱧᱮᱞ ᱢᱮ, ᱟᱹᱛᱤᱧ ᱵᱤᱭᱮᱱᱟ ᱠᱚ᱾ ᱤᱧᱟᱹᱜ ᱵᱟᱹᱲᱤᱡᱼᱟ ᱥᱳᱱᱟᱫᱟ, ᱟᱜ ᱫᱚ ᱵᱟᱝ, ᱵᱟᱝ, ᱡᱤᱭᱟᱹᱞ ᱡᱷᱟᱨᱱᱟ, ᱟᱢᱟᱜ ᱥᱩᱢᱩᱝ ᱫᱚ ᱵᱟᱝ, ᱤᱧᱟᱹᱜ ᱵᱷᱤᱛᱨᱤ ᱥᱮᱫ ᱪᱮᱛᱟᱱ ᱵᱟᱠᱚ ᱞᱟᱹᱭᱟ ᱠᱚ, ᱪᱮᱛᱟᱱ ᱜᱮ ᱦᱚᱸᱜᱼᱚᱭ ᱱᱚᱰᱮ ᱵᱮᱥ ᱴᱷᱤᱠ ᱧᱮᱞᱚᱜ ᱠᱟᱱᱟ, ᱠᱤᱱᱛᱩ ᱟᱱᱫᱷᱟᱨ ᱢᱮ ᱠᱩᱪ᱾ ᱦᱳᱭ ᱡᱷᱟᱨᱱᱟ ᱵᱮᱴᱤ, ᱤᱧ ᱜᱮ᱾ ᱫᱟᱫᱟ, ᱜᱤᱴᱟᱨ ᱛᱟᱢ ᱫᱚ ᱟᱹᱜᱩᱭᱫᱟᱹᱧ, ᱟᱹᱰᱤ ᱞᱚᱜᱚᱱ ᱜᱤᱧ ᱟᱹᱜᱩᱭᱫᱟ ᱦᱟᱸᱜ᱾ ᱟᱨ ᱚᱱᱟ ᱨᱮᱫᱚ ᱟᱹᱰᱤ ᱥᱯᱮᱥᱟᱞ 1 ᱜᱷᱚᱱᱴᱟ ᱠᱤ 1.5 ᱜᱷᱚᱱᱴᱟ ᱥᱚᱢᱚᱭ ᱞᱤᱧ ᱛᱟᱦᱮᱱᱟ ᱵᱟᱱᱟ ᱦᱚᱲ᱾ ᱟᱨ ᱥᱩᱫᱷᱩ ᱥᱩᱢᱩᱝ ᱫᱚ ᱵᱟᱝ ᱦᱟᱸᱜ, ᱞᱩᱦᱩ ᱟᱛᱮᱫ ᱢᱤᱫ ᱵᱟᱨ ᱥᱮᱨᱮᱧ ᱛᱚᱨᱟ ᱦᱩᱭᱩᱜᱼᱟ᱾ ᱟᱨ ᱚᱱᱠᱟ ᱞᱮᱠᱟ ᱠᱟᱛᱮᱫ ᱵᱷᱟᱹᱵᱤᱛ ᱦᱩᱭᱱᱟ ᱥᱩᱵᱩ ᱱᱚᱝᱠᱟ᱾ ᱪᱚᱞᱚ᱾ ᱟᱨ ᱚᱱᱠᱟ ᱞᱮᱠᱟ ᱠᱟᱛᱮᱫ ᱦᱟᱸᱜ ᱟᱹᱜᱩ ᱦᱩᱭᱩᱜᱼᱟ᱾ ᱥᱳᱱᱟ ᱫᱟᱣᱟᱜ ᱠᱚᱯᱟᱞ ᱠᱷᱟᱨᱟᱯ ᱜᱮᱭᱟ, ᱠᱷᱟᱨᱟᱯ ᱥᱟᱸᱜᱟᱛ ᱠᱩᱲᱤ ᱠᱚ ᱡᱟᱶᱟᱭ ᱠᱮᱫᱮᱭᱟ᱾ ᱠᱩᱲᱤ ᱛᱟᱭ ᱢᱟᱹᱱᱤᱫᱤ, ᱥᱟᱹᱨᱤᱜᱮ᱾ ᱟᱹᱰᱤ ᱠᱚᱯᱟᱞ ᱠᱷᱟᱨᱟᱯ᱾ ᱩᱱᱠᱩ ᱥᱟᱭᱤᱰ ᱚᱲᱟᱜ ᱠᱚᱨᱮᱱ ᱦᱚᱸ ᱡᱟᱦᱟᱸ ᱤᱭᱟᱹ, ᱩᱱᱠᱩ ᱦᱚᱸ ᱵᱟᱹᱱᱩᱜ ᱠᱚᱣᱟ᱾ ᱮ ᱟᱞᱚᱠ, ᱮ ᱜᱚᱲᱚᱣᱟᱭ ᱢᱮ, ᱤᱫᱤ ᱦᱚᱴᱚ ᱠᱟᱠᱚ ᱵᱤᱱ ᱭᱟ᱾ ᱞᱟᱜᱟ ᱤᱫᱤᱭᱟᱭ ᱢᱮ᱾ ᱚᱛᱤᱨᱤᱠᱛᱚ᱾ ᱛᱮᱨᱤ ᱛᱚ᱾ ᱡᱷᱟᱨᱱᱟ ᱴᱷᱮᱱ ᱠᱷᱚᱱᱟᱜ ᱢᱤᱢᱤᱫ ᱜᱚᱴᱟᱝ ᱠᱚᱢᱮᱱᱴ ᱨᱮᱭᱟᱜ ᱢᱤᱫᱴᱟᱝ ᱡᱮ ᱢᱟᱡᱟ ᱢᱮᱱᱟᱜᱼᱟ, ᱠᱚᱢᱮᱱᱟᱭ᱾ ᱠᱤᱪᱷᱩ ᱫᱤᱱ ᱞᱟᱦᱟᱨᱮ ᱪᱮᱫ ᱢᱤᱫᱴᱟᱝ ᱠᱚᱢᱮᱱᱴ ᱛᱟᱦᱮᱸ ᱠᱟᱱᱟ, ᱮᱠᱞᱟ ᱛᱟᱦᱮᱸ ᱠᱟᱛᱮ ᱮᱛᱚᱧ ᱞᱟᱸᱫᱟ ᱟᱠᱟᱫᱟ, ᱚᱠᱚᱭᱟᱜ ᱨᱮ ᱛᱟᱦᱮᱸ ᱠᱟᱱᱟ, ᱚᱠᱚᱭᱟᱜ ᱨᱮ ᱪᱮᱫ ᱠᱚᱢᱮᱱᱴ ᱞᱮᱫ ᱛᱟᱦᱮᱸᱫ, ᱪᱮᱫ ᱠᱟᱨᱮᱱᱴ ᱞᱟᱭᱤᱴ ᱪᱟᱞᱟᱣ ᱮᱱᱟ, ᱚᱱᱟ ᱡᱟᱭᱜᱟ ᱨᱮ ᱪᱮᱫ ᱢᱤᱫᱴᱟᱝ ᱠᱚᱢᱮᱱᱴ ᱞᱮᱫᱟᱭ, ᱟᱨ ᱛᱮᱦᱮᱧ ᱚᱱᱠᱟᱱᱟᱜ ᱠᱚᱢᱮᱱᱴ ᱦᱮᱡ ᱮᱱᱟ, ᱳ ᱛᱮᱨᱤ ᱛᱚ᱾ ᱦᱳᱭ ᱫᱤ, ᱟᱢ ᱤᱧ ᱤᱨᱤᱞ ᱠᱚᱲᱟ ᱦᱚᱸ ᱠᱨᱤᱠᱮᱴ ᱜᱮᱢ ᱜᱮ ᱧᱮᱞᱟᱭ᱾ ᱦᱳᱭ ᱫᱤ, ᱟᱢ ᱨᱤᱱ ᱤᱨᱤᱞ ᱠᱚᱲᱟ ᱦᱚᱸ ᱠᱨᱤᱠᱮᱴ ᱜᱮᱢ ᱜᱮᱭ ᱧᱮᱞᱟ᱾ ᱟᱹᱰᱤ ᱢᱚᱡᱽ ᱛᱚ᱾ ᱫᱤ ᱥᱟᱹᱨᱤ ᱜᱮ᱾ ᱥᱟᱹᱨᱤᱜᱮ ᱤᱨᱤᱞ ᱠᱩᱲᱤ ᱫᱚ ᱵᱟᱹᱱᱩᱜ ᱠᱚᱛᱤᱧᱟ᱾ ᱮᱛᱚ ᱢᱟᱱᱮ ᱠᱚᱯᱟᱞ ᱠᱷᱟᱨᱟᱯᱟ ᱥᱮ ᱵᱟᱝ, ᱡᱮ ᱠᱟᱹᱴᱤᱡ ᱮᱢ ᱨᱚᱲ ᱟᱠᱚᱣᱟ, ᱵᱟᱹᱱᱩᱜ ᱠᱚᱣᱟ ᱥᱟᱹᱨᱤ ᱩᱛᱟᱹᱨ᱾ ᱛᱟᱦᱮᱸ ᱞᱮᱱᱠᱷᱟᱱ ᱠᱚ ᱟᱹᱰᱤ ᱞᱚᱜᱚᱱ ᱫᱷᱟᱨᱟ ᱜᱮ ᱤᱭᱟᱹ ᱠᱮᱠᱚᱣᱟ᱾ ᱪᱮᱫ, ᱤᱭᱟᱹ ᱢᱟᱱᱮ ᱟᱯᱮ ᱠᱚ ᱥᱟᱶ ᱦᱚᱸᱧ ᱧᱟᱯᱟᱢ ᱨᱚᱯᱚᱲ, ᱦᱚᱸᱜᱼᱚᱭ ᱢᱤᱫ ᱥᱟᱞ ᱞᱮᱠᱟ ᱦᱩᱭᱱᱟ, ᱞᱟᱭᱤᱵᱷ ᱠᱚᱨᱮ ᱦᱚᱸᱧ ᱟᱹᱜᱩ ᱠᱮᱠᱚ ᱛᱟᱵᱚᱱᱟ ᱚᱸᱰᱮ ᱪᱟᱞᱟᱣ ᱠᱟᱛᱮᱫ᱾ ᱢᱟᱱᱮ ᱪᱮᱫ ᱤᱧ ᱞᱟᱹᱭᱟ, ᱚᱸᱰᱮ ᱪᱟᱞᱟᱣ ᱞᱮᱱᱠᱷᱟᱱ ᱡᱮ ᱢᱤᱫ ᱵᱟᱨ ᱠᱟᱛᱷᱟ, ᱠᱩᱠᱞᱤ ᱨᱚᱯᱚᱲᱟ, ᱞᱟᱸᱫᱟ ᱨᱚᱯᱚᱲᱟᱢ, ᱡᱟᱦᱟᱸ ᱫᱟᱬᱟᱱ ᱠᱚᱢ ᱪᱟᱞᱟᱜᱼᱟ᱾ ᱦᱳᱭ ᱛᱮᱧᱟᱝ ᱦᱚᱸ ᱠᱷᱟᱹᱞᱤ ᱠᱨᱤᱠᱮᱴ ᱯᱷᱩᱴᱵᱚᱞ ᱫᱤᱱ ᱵᱷᱟᱨ᱾ ᱤᱧ ᱨᱮᱱ ᱫᱚ ᱟᱹᱰᱤ ᱛᱮᱫ ᱜᱮ ᱠᱚᱯᱟᱞ ᱠᱷᱟᱨᱟᱯ ᱛᱤᱧᱟ, ᱥᱩᱥᱢᱤᱛᱟᱭ ᱢᱮᱱ ᱠᱮᱫ ᱞᱮᱠᱟ ᱥᱟᱹᱨᱤᱜᱮ ᱟᱹᱰᱤ ᱠᱚᱯᱟᱞ ᱠᱷᱟᱨᱟᱯᱟ᱾ ᱟᱨ ᱵᱟᱹᱱᱩᱜ ᱠᱚᱣᱟ, ᱪᱤᱠᱟᱹᱭᱟᱢ? ᱟᱹᱰᱤ ᱢᱩᱥᱠᱤᱞ, ᱮᱠᱫᱚᱢ ᱵᱟᱹᱱᱩᱜ ᱠᱚᱣᱟ, ᱨᱟᱱ ᱞᱮᱠᱟ ᱦᱚᱸ ᱵᱟᱹᱱᱩᱜ ᱠᱚᱣᱟ, ᱢᱤᱫᱴᱟᱝ ᱦᱚᱸ ᱵᱟᱹᱱᱩᱜ ᱠᱚᱣᱟ, ᱢᱟᱱᱮ ᱵᱟᱹᱱᱩᱜ ᱩᱛᱟᱹᱨ ᱠᱚᱣᱟ᱾ ᱚᱱᱟ ᱟᱥᱮ ᱯᱟᱥᱮ ᱨᱮᱱ ᱦᱚᱸ ᱵᱟᱹᱱᱩᱜ ᱩᱛᱟᱹᱨ ᱠᱚᱣᱟ, ᱡᱮ ᱥᱚᱢᱯᱚᱨᱠᱚ ᱛᱟᱞᱟ ᱛᱮᱦᱚᱸ ᱠᱚ ᱦᱩᱭᱩᱜᱼᱟ ᱠᱚ, ᱩᱱᱠᱩ ᱵᱟᱹᱱᱩᱜ ᱩᱛᱟᱹᱨ ᱠᱚᱣᱟ᱾ ᱢᱤᱫᱴᱟᱝ ᱮ ᱛᱟᱦᱮᱸ ᱠᱟᱱᱟ, ᱩᱱᱤ ᱫᱚᱠᱚ ᱵᱤᱫᱟᱹᱭ ᱠᱮᱫᱮᱭᱟ, ᱥᱚᱝᱥᱟᱨ ᱟᱱᱟᱭ᱾ ᱟᱫᱚ ᱵᱟᱹᱱᱩᱜ ᱠᱚᱣᱟ᱾ ᱱᱩᱱᱟᱹᱜ ᱠᱚᱢ ᱵᱚᱭᱮᱥ ᱨᱮᱦᱚᱸ ᱤᱨᱤᱞ ᱠᱩᱲᱤ ᱵᱟᱹᱱᱩᱜ ᱠᱚᱛᱤᱧᱟ, ᱢᱟᱱᱮ ᱵᱩᱡᱽ ᱫᱟᱲᱮᱭᱟᱜ ᱠᱟᱱᱟ ᱯᱮ ᱛᱤᱱᱟᱹᱜ ᱴᱟ ᱠᱚᱯᱟᱞ ᱠᱷᱟᱨᱟᱯᱟ, ᱟᱹᱰᱤ ᱠᱚᱯᱟᱞ ᱠᱷᱟᱨᱟᱯᱟ᱾ ᱟᱹᱰᱤ ᱛᱮᱫ ᱜᱮ ᱠᱚᱯᱟᱞ ᱠᱷᱟᱨᱟᱯᱟ᱾ ᱪᱤᱠᱟᱹᱭᱟᱢ? ᱪᱤᱠᱟᱹᱛᱮ ᱡᱷᱚᱢᱚᱞᱤ ᱫᱤ, ᱵᱮᱥ ᱛᱚ ᱠᱟᱹᱡ ᱞᱮᱠᱟ ᱤᱨᱤᱞ ᱠᱩᱲᱤ ᱠᱚ ᱡᱟᱶᱟᱭ ᱠᱮᱫᱮᱭᱟ ᱥᱚᱱᱟᱫᱟ ᱫᱚ ᱢᱚᱞᱚᱝ ᱨᱮ ᱪᱟᱥ ᱠᱚᱢ᱾ ᱦᱮᱢᱵᱨᱚᱢ ᱠᱚᱲᱟ ᱥᱩᱫᱷᱩ ᱜᱮᱢ ᱜᱮᱠᱚ ᱧᱮᱞᱟ᱾ ᱡᱷᱚᱞᱢᱚᱞᱤ ᱥᱚᱨᱮᱱ, ᱮᱭ, ᱡᱤᱭᱟᱹᱞ ᱡᱷᱟᱨᱱᱟᱭ ᱞᱟᱹᱭᱫᱟ, ᱦᱮᱢᱵᱨᱚᱢ ᱠᱚᱲᱟ ᱫᱚ, ᱦᱮᱢᱵᱨᱚᱢ ᱠᱚᱲᱟ ᱥᱩᱫᱷᱩ ᱜᱮᱠᱚ ᱧᱮᱞᱟ᱾ ᱵᱷᱟᱹᱞᱤ ᱵᱩᱫᱷᱤ ᱡᱟᱦᱟᱸ ᱮᱱ ᱛᱮ ᱜᱮᱢ ᱟᱞᱚ ᱢᱤᱥᱚᱜ ᱢᱟ᱾ ᱦᱮᱢᱵᱨᱚᱢ᱾ ᱵᱞᱚᱜ ᱵᱷᱤᱰᱤᱭᱳ ᱠᱚ ᱦᱚᱸ ᱵᱟᱭ ᱧᱮᱞ ᱵᱟᱲᱟᱭᱟ᱾ ᱰᱚᱵᱚᱞ AH ᱞᱟᱹᱭᱫᱟᱭ ᱵᱞᱚᱜ ᱵᱷᱤᱰᱤᱭᱳ ᱠᱚᱦᱚᱸ ᱵᱟᱭ ᱧᱮᱞ ᱵᱟᱲᱟᱭᱟ᱾ ᱡᱚᱵᱚᱨ ᱡᱚᱥᱛᱤᱧ ᱧᱮᱞ ᱦᱚᱪᱚᱭᱟ᱾ ᱥᱟᱹᱨᱤᱜᱮ ᱜᱮᱢ ᱜᱮ ᱵᱟᱹᱲᱛᱤ ᱧᱮᱞᱟ, ᱯᱷᱩᱴᱵᱚᱞ ᱯᱞᱮᱭᱟᱨ ᱠᱟᱱᱟᱭ ᱯᱟᱞᱮᱱ᱾ ᱟᱫᱚ ᱡᱮᱡᱟᱨᱟᱜ ᱢᱤᱫᱴᱟᱝ ᱤᱭᱟᱹ ᱛᱟᱦᱮᱱ ᱛᱟᱠᱚᱣᱟ᱾ ᱦᱳᱭ ᱯᱟᱞᱮᱱ᱾ ᱩᱯᱷ, ᱡᱟᱸᱜᱟ ᱠᱚ ᱤᱭᱟᱹᱭᱮᱱ ᱛᱤᱧ ᱫᱚ᱾ ᱟᱫᱚ ᱡᱮᱡᱟᱨᱟᱜ ᱢᱤᱫᱴᱟᱝ ᱤᱭᱟᱹ ᱛᱟᱦᱮᱱ ᱛᱟᱠᱚᱣᱟ, ᱯᱞᱮᱭᱟᱨ ᱡᱩᱫᱤ ᱩᱱᱤ ᱠᱷᱮᱞᱳᱰ ᱨᱤᱱᱤᱡ ᱯᱞᱮᱭᱟᱨᱮ ᱛᱟᱦᱮᱸ ᱠᱷᱟᱱ ᱚᱱᱟᱜᱮ ᱵᱟᱹᱲᱛᱤ ᱱᱚᱡᱚᱨ ᱪᱟᱞᱟᱣ ᱜᱚᱫᱚᱜ ᱛᱟᱠᱚᱣᱟ᱾ ᱥᱟᱹᱨᱤᱜᱮ᱾ ᱱᱩᱭ ᱦᱮᱢᱵᱨᱚᱢ ᱦᱚᱸ ᱤᱧ ᱞᱟᱭᱤᱵᱷ ᱠᱷᱚᱱ ᱧᱮᱞ ᱢᱮᱥᱮ, ᱵᱚᱦᱚᱜ ᱦᱟᱹᱥᱩᱭᱟ ᱤᱧᱟᱹᱜ, ᱢᱤᱫᱴᱟᱝ ᱵᱮᱥ ᱡᱤᱱᱤᱥ ᱧᱮᱞ ᱢᱮ᱾ ᱢᱤᱨᱩ ᱵᱤᱴᱤ ᱚᱯᱷᱤᱥᱤᱭᱟᱞ ᱦᱚᱸ ᱤᱧ ᱜᱤᱧ ᱠᱚᱨᱟᱣ ᱞᱮᱫᱟ᱾ ᱟᱪᱪᱷᱟ, ᱤᱧ ᱜᱤᱧ ᱠᱚᱨᱟᱣ ᱞᱮᱫᱟ᱾ ᱟᱪᱪᱷᱟ, ᱢᱤᱨᱩ ᱵᱤᱴᱤ ᱚᱯᱷᱤᱥᱤᱭᱟᱞ ᱦᱚᱸ ᱟᱯᱮ ᱠᱚᱣᱟᱜ ᱜᱮ ᱛᱟᱦᱮᱸ ᱠᱟᱱᱟ᱾ ᱟᱹᱰᱤ ᱵᱮᱥ ᱧᱩᱛᱩᱢ ᱛᱟᱦᱮᱸ ᱠᱟᱱᱟ ᱢᱤᱨᱩ ᱵᱤᱴᱤ ᱦᱚᱸ, ᱟᱹᱰᱤ ᱵᱮᱥ ᱧᱩᱛᱩᱢ ᱛᱟᱦᱮᱸ ᱠᱟᱱᱟ᱾ ᱟᱢᱟᱜ ᱢᱤᱨᱩ ᱵᱤᱴᱤ ᱪᱮᱱᱮᱞ ᱟᱹᱣᱨᱤ ᱦᱮᱡ ᱢᱟᱲᱟᱝ ᱨᱮ ᱤᱧ ᱢᱤᱫᱴᱟᱝ ᱪᱮᱱᱮᱞ ᱤᱧ ᱚᱱᱠᱟᱱᱟᱜ ᱜᱤᱧ ᱦᱩᱫᱤᱥ ᱞᱮᱫ ᱛᱟᱦᱮᱸᱫ, ᱴᱮᱱᱟ ᱢᱤᱨᱩ ᱢᱮᱱᱛᱮ᱾ ᱟᱫᱚᱧ ᱞᱟᱹᱭᱫᱟ, ᱦᱮᱸ, ᱟᱫᱚ ᱱᱚᱣᱟ ᱢᱤᱫᱴᱟᱝ ᱤᱭᱟᱹ ᱠᱟᱱᱟ᱾ ᱟᱫᱚ ᱵᱟᱹᱧ ᱤᱭᱟᱹ ᱞᱮᱫᱟ᱾ ᱟᱫᱚ ᱱᱚᱣᱟ ᱯᱷᱳᱱ ᱨᱮᱫᱚ ᱟᱫᱚ ᱵᱟᱹᱧ ᱠᱨᱤᱭᱮᱴᱟ ᱪᱮᱱᱮᱞ ᱫᱚ᱾ ᱱᱚᱣᱟ ᱵᱟᱨᱭᱟ ᱥᱩᱢᱩᱝ ᱜᱤᱧ ᱫᱚᱦᱚ ᱠᱟᱜᱼᱟ᱾ ᱟᱨ ᱢᱤᱫᱴᱟᱝ ᱱᱟᱣᱟ ᱯᱷᱳᱱ ᱠᱤᱨᱤᱧ ᱞᱮᱠᱷᱟᱱ ᱜᱮ ᱟᱹᱰᱤ ᱩᱥᱟᱹᱨᱟ ᱧᱚᱜ ᱜᱮ ᱦᱟᱸᱜ ᱤᱧ ᱠᱤᱨᱤᱧ ᱛᱟᱵᱚᱱᱟ᱾ ᱚᱱᱟ ᱪᱮᱱᱮᱞ ᱨᱮ, ᱚᱱᱟ ᱨᱮ ᱦᱟᱸᱜ ᱞᱟᱲᱟ ᱦᱩᱭᱩᱜᱼᱟ᱾ ᱱᱚᱣᱟ ᱨᱮ ᱟᱫᱚ ᱩᱱᱟᱹᱜ ᱞᱳᱰ ᱵᱟᱭ ᱥᱟᱦᱟᱣ ᱮᱫᱟ᱾ ᱡᱤᱭᱟᱹᱞ ᱡᱷᱟᱨᱱᱟ, ᱱᱚᱣᱟ ᱨᱮᱫᱚ ᱱᱤᱭᱟᱹ ᱜᱮ ᱵᱟᱨᱭᱟ ᱜᱤᱧ ᱫᱚᱦᱚ ᱠᱟᱜᱼᱟ᱾ ᱵᱟᱨᱭᱟ, ᱡᱟᱦᱟᱸᱭ ᱠᱚ ᱵᱟᱨᱭᱟ ᱠᱟᱛᱮ ᱫᱚ ᱪᱮᱱᱮᱞ ᱱᱤᱦᱟᱹᱛᱤ ᱜᱮ ᱫᱚᱦᱚ ᱠᱟᱛᱟᱵᱚᱱ ᱯᱮ᱾ ᱦᱚᱴᱟᱛ ᱡᱩᱫᱤ ᱡᱟᱦᱟᱸ ᱞᱮᱠᱟ ᱦᱩᱭ ᱞᱮᱱᱠᱷᱟᱱ, ᱛᱟᱦᱚᱞᱮ ᱤᱭᱟᱹ ᱜᱚᱫᱚᱜᱼᱟ ᱦᱟᱸᱜ᱾ ᱠᱤᱪᱷᱩ ᱫᱤᱱ ᱞᱟᱦᱟᱨᱮ ᱚᱱᱮ ᱵᱚᱱ ᱧᱮᱞ ᱠᱮᱫ ᱞᱮᱠᱟ, ᱤᱧ ᱢᱮᱛᱟᱧ ᱠᱟᱱᱟᱭ, "ᱫᱟᱠᱟ ᱩᱛᱩ ᱧᱮᱞ ᱢᱮ ᱤᱭᱩᱴᱩᱵᱽ ᱠᱷᱚᱱ ᱟᱨ ᱪᱮᱫ ᱦᱚᱸ ᱢᱮ ᱱᱚᱣᱟ, ᱤᱭᱩᱴᱩᱵᱽ ᱠᱷᱚᱱ ᱪᱮᱫ ᱢᱮ, ᱱᱚᱣᱟ ᱵᱟᱡᱮ ᱡᱤᱱᱤᱥ ᱠᱚᱢ ᱧᱮᱞ ᱮᱫᱟ", ᱢᱮᱛᱟᱧ ᱠᱟᱱᱟᱭ᱾ ᱟᱪᱪᱷᱟ, ᱫᱟᱠᱟ ᱩᱛᱩ ᱧᱮᱞ ᱢᱮ ᱤᱭᱩᱴᱩᱵᱽ ᱠᱚ ᱵᱟᱡᱮ ᱡᱤᱱᱤᱥ ᱠᱟᱱᱟ, ᱱᱚᱝᱠᱟ ᱠᱚ ᱢᱮᱛᱟᱭ ᱠᱟᱱᱟ᱾ ᱢᱤᱨᱩ ᱵᱤᱴᱤ, ᱦᱟᱥᱵᱮᱱᱟᱜ ᱧᱩᱛᱩᱢ ᱟᱨ ᱵᱤᱴᱤ ᱫᱚ, ᱟᱨ ᱵᱤᱴᱤ ᱫᱚ ᱟᱱᱟᱭᱟ, ᱚᱱᱟᱛᱮ, ᱚ ᱟᱪᱪᱷᱟ, ᱟᱹᱰᱤ ᱱᱟᱯᱟᱭ ᱤᱭᱟᱹ ᱛᱟᱦᱮᱸ ᱠᱟᱱᱟ, ᱢᱤᱨᱩ ᱵᱤᱴᱤ᱾ ᱟᱪᱪᱷᱟ, ᱚᱱᱚᱱᱱᱟ, ᱵᱤᱴᱤᱭᱟᱜ ᱫᱚ ᱦᱩᱭᱩᱜ ᱠᱟᱱᱟ ᱚᱱᱚᱱᱱᱟ᱾ ᱢᱤᱨᱩ ᱵᱤᱴᱤ, ᱟᱹᱰᱤ ᱢᱚᱡᱽ ᱧᱩᱛᱩᱢ ᱜᱮ ᱛᱟᱦᱮᱸ ᱠᱟᱱᱟ, ᱴᱷᱤᱠ ᱜᱮ ᱛᱟᱦᱮᱸ ᱠᱟᱱᱟ᱾ ᱟᱞᱮᱭᱟᱜ ᱡᱮᱢᱚᱱ ᱯᱷᱟᱥᱴ ᱮ ᱛᱟᱦᱮᱸ ᱠᱟᱱᱟ ᱥᱳᱱᱟᱢᱟᱞᱟ ᱥᱟᱨᱱᱟ ᱵᱤᱴᱤ ᱵᱞᱚᱜ ᱢᱮᱱᱛᱮ ᱛᱟᱦᱮᱸ ᱠᱟᱱᱟ᱾ ᱟᱫᱚ ᱟᱹᱰᱤ ᱢᱟᱨᱟᱝ ᱦᱩᱭᱩᱜ ᱠᱟᱱ ᱛᱟᱦᱮᱸᱫ, ᱡᱟᱦᱟᱸᱭᱟᱜ ᱠᱚᱨᱮ ᱠᱚᱢᱮᱱᱴ ᱵᱟᱲᱟ ᱦᱩᱭᱩᱜ ᱠᱟᱱ ᱛᱟᱦᱮᱸᱫ, ᱟᱹᱰᱤ ᱢᱟᱨᱟᱝ ᱚᱜ ᱠᱟᱱᱛᱮ᱾ ᱯᱳᱭᱞᱳ ᱫᱚ ᱠᱤᱱᱛᱩ ᱡᱚᱠᱷᱚᱱ ᱪᱮᱱᱮᱞ ᱤᱧ ᱠᱨᱤᱭᱮᱴ ᱞᱮᱫ ᱛᱟᱦᱮᱸᱫ, ᱥᱳᱱᱟᱢᱟᱞᱟ ᱥᱟᱨᱱᱟ ᱵᱤᱴᱤ ᱵᱞᱚᱜ ᱢᱮᱱᱛᱮᱧ ᱠᱨᱤᱭᱮᱴ ᱞᱮᱫ ᱛᱟᱦᱮᱸᱫ᱾ ᱟᱫᱚ ᱮᱛᱚ ᱢᱟᱨᱟᱝ, ᱞᱚᱢᱵᱟ ᱥᱟᱺᱦᱤᱡ ᱦᱩᱭᱩᱜ ᱠᱟᱱ ᱛᱟᱦᱮᱸᱫ, ᱚᱱᱟ ᱛᱮᱜᱮ ᱠᱟᱹᱴᱤᱡ ᱤᱧ ᱜᱮᱫ ᱵᱷᱮᱜᱟᱨ ᱠᱮᱫᱟ, ᱦᱩᱰᱤᱧ ᱠᱤᱫᱟᱹᱧ᱾ ᱵᱤᱴᱤ ᱤᱧ ᱫᱩᱧ ᱵᱷᱮᱜᱟᱨ ᱠᱮᱫ ᱛᱟᱭᱟ, ᱧᱩᱛᱩᱢᱤᱧ ᱵᱟᱫ ᱠᱮᱫ ᱛᱟᱭᱟ᱾ ᱢᱮᱱᱫᱟᱹᱧ ᱱᱚᱣᱟ ᱫᱚ ᱦᱟᱸᱜ ᱵᱷᱮᱜᱟᱨ ᱦᱟᱛᱟᱲ ᱦᱩᱭᱩᱜᱼᱟ᱾ ᱵᱟᱠᱷᱟᱱ ᱫᱚ ᱟᱞᱮᱭᱟᱜ ᱦᱚᱸ ᱚᱱᱠᱟ ᱜᱮ ᱠᱟᱱᱟ, ᱥᱳᱱᱟᱢᱟᱞᱟ ᱥᱟᱨᱱᱟ ᱵᱤᱴᱤ ᱵᱞᱚᱜ ᱛᱟᱦᱮᱸ ᱠᱟᱱᱟ, ᱱᱤᱛ ᱢᱟ ᱥᱳᱱᱟᱢᱟᱞᱟ ᱵᱞᱚᱜ 63 ᱮᱢ ᱦᱩᱭᱱᱟ᱾ ᱟᱹᱰᱤ ᱢᱟᱨᱟᱝ ᱛᱟᱦᱮᱸ, ᱟᱹᱰᱤ ᱢᱟᱨᱟᱝ ᱚᱜ ᱠᱟᱱ ᱛᱟᱦᱮᱸᱫ᱾ ᱟᱫᱚ ᱡᱚᱠᱷᱚᱱ ᱠᱚᱢᱮᱱᱚᱜ ᱠᱟᱱ ᱛᱟᱦᱮᱸᱫ ᱥᱮ, ᱟᱹᱰᱤ ᱢᱟᱨᱟᱝ ᱵᱟᱭ ᱨᱟᱠᱟᱵ ᱠᱟᱱᱟ ᱯᱩᱨᱟᱹᱴᱟ ᱫᱚ, ᱪᱮᱱᱮᱞ ᱨᱮᱱᱟᱜ ᱧᱩᱛᱩᱢ ᱫᱚ ᱯᱩᱨᱟᱹᱴᱟ ᱵᱟᱭ ᱨᱟᱠᱟᱵ ᱠᱟᱱ ᱛᱟᱦᱮᱸᱫ᱾ ᱚ ᱡᱷᱟᱨᱱᱟ, ᱢᱤᱨᱩ ᱵᱤᱴᱤ ᱫᱚ ᱦᱟᱥᱵᱮᱱᱰ ᱧᱩᱛᱩᱢ, ᱢᱤᱨᱩ ᱫᱚ ᱦᱟᱥᱵᱮᱱᱰ ᱟᱨ ᱧᱩᱛᱩᱢ, ᱟᱨ ᱵᱤᱴᱤ ᱫᱚ ᱚᱱᱚᱱᱱᱟ᱾ ᱚᱱᱟᱛᱮ ᱢᱤᱨᱩ ᱵᱤᱴᱤ᱾ ᱟᱪᱪᱷᱟ, ᱟᱹᱰᱤ ᱢᱚᱡᱽ ᱧᱩᱛᱩᱢ ᱛᱟᱦᱮᱸ ᱠᱟᱱᱟ᱾ ᱢᱤᱨᱩ ᱵᱤᱴᱤ ᱦᱚᱸ ᱟᱹᱰᱤ ᱱᱟᱯᱟᱭ ᱧᱩᱛᱩᱢ ᱛᱟᱦᱮᱸ ᱠᱟᱱᱟ, ᱤᱭᱩᱱᱤᱠ ᱧᱩᱛᱩᱢ ᱛᱟᱦᱮᱸ ᱠᱟᱱᱟ᱾ ᱡᱚᱛᱚ ᱠᱚ ᱫᱟᱹᱲ ᱪᱟᱵᱟ ᱠᱮᱫᱟ᱾ ᱚ ᱡᱷᱟᱨᱱᱟ ᱢᱤᱫ ᱦᱚᱲ ᱜᱮ ᱢᱮᱱᱟᱭᱟ᱾ ᱡᱚᱛᱚ ᱠᱚ ᱫᱟᱹᱲ ᱪᱟᱵᱟ ᱠᱮᱫᱟ ᱦᱚᱴᱟᱛ ᱢᱮᱱᱛᱮ᱾ ᱡᱮᱨᱳ, ᱴᱟᱴᱟ ᱵᱟᱭ ᱵᱟᱭ ᱱᱟᱠᱚ᱾ ᱢᱤᱨᱩ ᱵᱤᱴᱤ ᱦᱚᱸ ᱠᱷᱩᱵ ᱠᱷᱟᱨᱟᱯ ᱧᱩᱛᱩᱢ ᱫᱚ ᱵᱟᱝ ᱛᱟᱦᱮᱸ ᱠᱟᱱᱟ, ᱵᱮᱥ ᱧᱩᱛᱩᱢ ᱛᱟᱦᱮᱸ ᱠᱟᱱ ᱛᱟᱦᱮᱸᱫ᱾ ᱱᱚᱛᱮᱱᱟᱜ ᱚᱭᱮᱫᱟᱨ ᱠᱚᱫᱚ ᱱᱚᱝᱠᱟᱱ ᱛᱟᱵᱚᱱᱟ᱾ ᱱᱚᱜᱼᱚᱭ ᱠᱟᱹᱴᱤᱡ ᱤᱧ ᱩᱫᱩᱜ ᱟᱵᱚᱱ ᱜᱮ᱾ ᱢᱤᱨᱩ ᱵᱤᱴᱤ ᱦᱚᱸ ᱠᱷᱩᱵ ᱠᱷᱟᱨᱟᱯ ᱧᱩᱛᱩᱢ ᱫᱚ ᱵᱟᱝ ᱠᱟᱱᱟ᱾ ᱟᱨ ᱢᱤᱫᱴᱮᱱ ᱪᱮᱱᱮᱞᱤᱧ ᱞᱟᱲᱟᱭ ᱛᱟᱵᱚᱱᱟ ᱦᱟᱸᱜ, ᱟᱨ ᱱᱟᱣᱟ ᱯᱷᱳᱱ ᱦᱮᱡ ᱞᱮᱱᱠᱷᱟᱱ ᱜᱮ ᱟᱹᱰᱤ ᱞᱚᱜᱚᱱ ᱫᱷᱟᱨᱟ ᱱᱟᱣᱟ ᱯᱷᱳᱱᱤᱧ ᱟᱹᱜᱩᱭᱮᱫᱟ, ᱠᱤᱨᱤᱧᱟᱹᱧ᱾ ᱠᱤᱨᱤᱧ ᱠᱟᱛᱮᱫ ᱦᱟᱸᱜ ᱚᱱᱟ ᱠᱚᱫᱚ ᱦᱟᱸᱜ ᱵᱟᱹᱧ ᱞᱟᱹᱭ ᱟᱵᱚᱱᱟ, ᱫᱚᱢᱮᱧ ᱠᱚᱢᱮᱱᱟ, ᱟᱹᱰᱤ ᱯᱷᱟᱱᱤ ᱯᱷᱟᱱᱤ ᱡᱚᱛᱚ ᱦᱚᱲ ᱴᱷᱮᱱᱤᱧ ᱠᱚᱢᱮᱱ ᱛᱮ ᱛᱟᱨᱯᱚᱨ ᱢᱩᱪᱟᱹᱫ ᱨᱤᱧ ᱞᱟᱹᱭᱟ᱾ ᱵᱟᱹᱧ ᱞᱟᱹᱭᱟ ᱱᱤᱛ ᱠᱷᱚᱱᱟᱜ᱾ ᱥᱩᱱᱩᱢ ᱧᱩᱛᱩᱢ ᱦᱚᱸ ᱚᱞᱨᱮᱰᱤᱧ ᱵᱮᱱᱟᱣ ᱥᱟᱹᱛ ᱠᱟᱫᱟ ᱦᱟᱸᱜ᱾ ᱟᱹᱰᱤ ᱤᱭᱩᱱᱤᱠ ᱜᱮᱭᱟ ᱧᱩᱛᱩᱢ᱾ ᱱᱚᱣᱟ ᱡᱮᱢᱚᱱ ᱱᱟᱢᱟᱞ ᱛᱩᱭᱩ ᱟᱹᱰᱤ ᱵᱷᱮᱜᱟᱨ ᱫᱷᱟᱨᱟ ᱧᱩᱛᱩᱢ ᱟᱸᱡᱚᱢᱚᱜ ᱠᱟᱱᱟ᱾ ᱟᱨ ᱚᱱᱟ ᱪᱮᱱᱮᱞ ᱨᱮᱭᱟᱜ ᱦᱚᱸ ᱟᱹᱰᱤ ᱵᱷᱮᱜᱟᱨ ᱫᱷᱟᱨᱟ ᱧᱩᱛᱩᱢ ᱛᱟᱦᱮᱱ ᱠᱟᱱᱟ ᱦᱟᱸᱜ, ᱦᱤᱡᱩᱜ ᱠᱟᱱᱟ, ᱟᱹᱰᱤ ᱞᱚᱜᱚᱱ ᱫᱷᱟᱨᱟ ᱜᱮ ᱦᱮᱡ ᱜᱚᱫᱚᱜᱼᱟ᱾ ᱟᱹᱰᱤ ᱞᱚᱜᱚᱱ ᱫᱷᱟᱨᱟ ᱜᱮ ᱦᱟᱸᱜ ᱤᱧ, ᱦᱟᱱᱟ ᱨᱮᱫᱚ ᱦᱟᱸᱜ ᱟᱹᱰᱤ ᱞᱚᱜᱚᱱ ᱫᱷᱟᱨᱟ ᱜᱮ ᱦᱤᱡᱩᱜᱼᱟ᱾ ᱡᱚᱛᱚ ᱠᱚ ᱫᱟᱹᱲ ᱪᱟᱵᱟ ᱠᱮᱫᱟ, ᱟᱹᱰᱤ ᱜᱟᱱ ᱦᱚᱲ ᱠᱚ ᱛᱟᱦᱮᱸ ᱠᱟᱱ ᱛᱟᱦᱮᱸᱫ᱾ ᱥᱩᱥᱢᱤᱛᱟ ᱢᱮᱱᱟᱭ ᱜᱮᱭᱟ, ᱫᱮᱞᱟ ᱜᱟᱛᱮ ᱠᱚ ᱦᱤᱡᱩᱜ ᱯᱮ ᱡᱤᱞ ᱯᱤᱴᱷᱟᱹ ᱡᱚᱢ᱾ ᱯᱟᱥᱴᱤᱧ ᱪᱟᱞᱟᱜᱼᱟ ᱦᱟᱸᱜ, ᱤᱧ ᱫᱚ ᱟᱹᱰᱤ ᱥᱩᱨ ᱜᱤᱭᱟᱹᱧ ᱦᱟᱸᱜ, ᱟᱞᱮ ᱫᱚ ᱟᱹᱰᱤ ᱞᱮ ᱥᱩᱨ ᱜᱮᱭᱟ ᱦᱟᱸᱜ᱾ ᱵᱟᱸᱠᱩᱲᱟ ᱫᱚᱢᱮ ᱫᱚ ᱵᱟᱝ ᱫᱩᱨᱚᱛᱛᱚᱣᱟ, 100 ᱠᱤᱞᱳᱢᱤᱴᱟᱨ᱾ ᱟᱞᱮ ᱱᱚᱰᱮ ᱠᱷᱚᱱᱟᱜ ᱵᱟᱨ ᱯᱮ ᱫᱷᱟᱣ ᱤᱧ ᱪᱟᱞᱟᱣ ᱠᱟᱱᱟ ᱵᱟᱸᱠᱩᱲᱟ, ᱢᱟᱱᱮ ᱦᱚᱥᱯᱤᱴᱟᱞ ᱵᱟᱨ ᱯᱮ ᱫᱷᱟᱣ, ᱯᱮᱲᱟ ᱠᱚᱠᱚ ᱛᱟᱦᱮᱸ ᱠᱟᱱ ᱛᱟᱦᱮᱸᱫ ᱤᱱᱟᱹ ᱥᱚᱢᱚᱭ᱾ ᱥᱩᱥᱢᱤᱛᱟ ᱢᱟ ᱜᱚ ᱵᱮᱱᱟᱣ ᱠᱮᱫᱟᱭ᱾ ᱟᱪᱪᱷᱟ, ᱟᱹᱰᱤ ᱢᱚᱡᱽ᱾ ᱟᱭᱳ ᱦᱚᱲᱟᱜ ᱫᱚ ᱟᱹᱰᱤ ᱡᱚᱛᱚ ᱠᱷᱚᱱᱟᱜ ᱥᱤᱵᱤᱞᱚᱜᱼᱟ᱾ ᱪᱮᱫᱟᱜ ᱥᱮ ᱟᱞᱮ ᱚᱲᱟᱜ ᱨᱮᱦᱚᱸ ᱟᱭᱳ ᱡᱚᱠᱷᱚᱱᱮ ᱵᱮᱱᱟᱣ ᱜᱮᱭᱟᱭ ᱥᱮ, ᱟᱭᱳ ᱵᱮᱱᱟᱣ ᱛᱤ ᱛᱮ ᱫᱚ ᱟᱹᱰᱤ ᱜᱮ ᱵᱮᱥ ᱵᱩᱡᱷᱟᱹᱜᱼᱟ, ᱢᱚᱱᱮ ᱡᱤᱣᱤ ᱨᱮ ᱟᱹᱰᱤ ᱢᱟᱱᱮ ᱱᱤᱨᱟᱥ ᱵᱩᱡᱷᱟᱹᱣ ᱜᱚᱫᱚᱜᱼᱟ, ᱟᱹᱰᱤ ᱟᱨᱟᱢ ᱵᱩᱡᱷᱟᱹᱜᱼᱟ᱾ ᱵᱟᱝ ᱵᱟᱝ ᱥᱳᱱᱟᱫᱟ, ᱟᱢ ᱫᱚ ᱟᱞᱚᱢ ᱦᱤᱡᱩᱜᱼᱟ, ᱵᱟᱝᱠᱷᱟᱱ ᱫᱚ ᱟᱹᱰᱤ ᱥᱩᱨ ᱨᱮ ᱢᱮᱱᱟᱧᱟ, ᱥᱩᱫᱷᱩ ᱱᱮᱣᱛᱟ ᱛᱮᱫ ᱫᱚᱦᱚᱭ ᱢᱮ, ᱪᱟᱵᱟ ᱜᱚᱜᱼᱟ, ᱪᱟᱵᱟ ᱜᱚᱫ ᱠᱚᱜ ᱟᱢ᱾ ᱱᱚᱣᱟ ᱪᱮᱱᱮᱞ ᱨᱮᱫᱚ ᱠᱷᱟᱹᱞᱤ ᱵᱤᱴᱤᱭᱟᱜ ᱥᱚᱨᱴ ᱵᱷᱤᱰᱤᱭᱳ ᱠᱚᱜᱮ ᱟᱭᱟᱜ ᱞᱟᱭᱤᱯᱷ ᱥᱴᱟᱭᱤᱞ ᱠᱚ ᱵᱟᱨᱮᱛᱮ ᱟᱹᱰᱤ ᱢᱚᱡᱽ᱾ ᱟᱨ ᱠᱚᱱᱴᱤᱱᱤᱭᱩ ᱰᱟᱞᱟᱣ ᱵᱤᱱ, AAH, continue ᱰᱟᱞᱟᱣ ᱵᱤᱱ, ᱠᱚᱱᱴᱤᱱᱤᱭᱩ ᱨᱮ ᱫᱚᱦᱚᱭ ᱛᱟᱭ ᱵᱤᱱ ᱦᱟᱸᱜ᱾ ᱡᱮᱢᱚᱱ ᱠᱤ ᱱᱤᱭᱟᱹ ᱥᱮᱨᱢᱟ, ᱢᱟᱱᱮ ᱥᱟᱞ ᱠᱤ ᱥᱟᱞ ᱨᱮᱭᱟᱜ ᱟᱡ ᱦᱚᱸ ᱦᱟᱯᱮᱱ ᱫᱤᱱ ᱦᱤᱞᱳᱜ ᱡᱩᱫᱤ ᱧᱮᱞ ᱫᱟᱲᱮᱭᱟᱜᱼᱟ, ᱵᱟᱝ ᱱᱤᱝᱠᱟᱹᱱ ᱚᱵᱚᱥᱛᱷᱟ ᱨᱮ ᱦᱩᱰᱤᱧ ᱵᱮᱞᱟ ᱨᱮ ᱱᱤᱝᱠᱟᱹᱧ ᱛᱟᱦᱮᱸ ᱠᱟᱱᱟ, ᱦᱩᱰᱤᱧ ᱩᱢᱮᱨ ᱨᱮ ᱱᱤᱝᱠᱟᱹᱧ ᱛᱟᱦᱮᱸ ᱠᱟᱱᱟ, ᱚᱱᱟ ᱯᱚᱨᱮ ᱫᱚ ᱱᱤᱝᱠᱟᱹᱧ ᱛᱟᱦᱮᱸ ᱠᱟᱱᱟ, ᱦᱟᱯᱮᱱ ᱫᱤᱱ ᱦᱤᱞᱳᱜ ᱡᱩᱫᱤ ᱪᱮᱱᱮᱞ ᱨᱮᱭᱟᱜ ᱵᱟᱝ ᱚᱥᱩᱵᱤᱫᱷᱟ ᱵᱟᱝ ᱰᱤᱞᱤᱴᱚᱜᱼᱟ, ᱛᱟᱦᱚᱞᱮ ᱦᱟᱯᱮᱱ ᱫᱤᱱ ᱨᱮᱦᱚᱸ ᱟᱡ ᱛᱮᱦᱚᱸᱭ ᱧᱮᱞ ᱫᱟᱲᱮᱭᱟᱜᱼᱟ, ᱵᱤᱴᱤ ᱦᱚᱸᱭ ᱧᱮᱞ ᱫᱟᱲᱮᱭᱟᱜᱼᱟ ᱡᱮ ᱵᱟᱝ, ᱦᱩᱰᱤᱧ ᱨᱮᱫᱚ ᱱᱤᱝᱠᱟᱹᱧ ᱛᱟᱦᱮᱸ ᱠᱟᱱ ᱛᱟᱦᱮᱸᱫ, ᱦᱩᱰᱤᱧ ᱚᱵᱚᱥᱛᱷᱟ ᱨᱮᱫᱚ ᱱᱤᱝᱠᱟᱹᱧ ᱛᱟᱦᱮᱸ ᱠᱟᱱᱟ, ᱟᱨ ᱱᱤᱛ ᱫᱚ ᱱᱤᱝᱠᱟᱹ, ᱢᱟᱱᱮ ᱚᱱᱟ ᱢᱤᱫᱴᱟᱝ ᱤᱭᱟᱹ ᱛᱟᱦᱮᱸᱭᱮᱱᱟ, ᱮᱞᱵᱟᱢ ᱞᱮᱠᱟ ᱛᱟᱦᱮᱸᱭᱮᱱᱟ᱾ ᱟᱫᱚ ᱪᱮᱱᱮᱞ ᱠᱚᱛᱚ ᱡᱩᱫᱤ ᱵᱟᱭ ᱰᱤᱞᱤᱴᱚᱜᱼᱟ, ᱡᱷᱚᱛᱚᱢᱟᱜ ᱜᱮ ᱛᱟᱦᱮᱱᱟ, ᱟᱨ ᱡᱩᱫᱤ ᱰᱤᱞᱤᱴᱚᱜ ᱢᱟ ᱥᱟᱱᱟᱢᱟᱜ ᱪᱟᱵᱟ ᱜᱚᱫᱚᱜᱼᱟ, ᱡᱚᱛᱚᱢᱟᱜ᱾ ᱟᱞᱮ ᱱᱚᱣᱟ ᱨᱮ ᱠᱚᱢ ᱥᱮ ᱠᱚᱢ ᱱᱤᱛ ᱫᱷᱟᱹᱵᱤᱡ ᱛᱮ 700-800 ᱵᱷᱤᱰᱤᱭᱳ ᱰᱟᱞᱟᱣ ᱠᱟᱱᱟ᱾ ᱡᱩᱫᱤ ᱵᱟᱭ ᱰᱤᱞᱤᱴᱚᱜᱼᱟ, ᱟᱹᱰᱤ ᱜᱟᱱ ᱡᱤᱱᱤᱥ ᱜᱮ ᱱᱚᱣᱟ ᱥᱟᱶᱛᱮ ᱡᱚᱲᱟᱣ ᱢᱮᱱᱟᱜᱼᱟ, ᱵᱚᱸᱜᱟ ᱵᱩᱨᱩ ᱠᱷᱚᱱᱟᱜ ᱡᱤᱵᱚᱱ ᱡᱟᱯᱚᱱ ᱠᱚᱨᱮᱱᱟᱜ᱾ ᱦᱳᱭ, ᱦᱳᱭ, ᱚᱱᱟᱜᱮ᱾ ᱪᱮᱱᱮᱞ ᱟᱞᱚ ᱰᱤᱞᱤᱴᱚᱜ ᱢᱟ, ᱛᱟᱦᱚᱞᱮ ᱥᱟᱱᱟᱢᱟᱜ ᱴᱷᱤᱠ ᱛᱟᱦᱮᱱᱟ᱾ ᱟᱨ ᱡᱩᱫᱤ ᱥᱴᱮᱠᱟᱨ ᱛᱮ ᱢᱮᱢᱳᱨᱤ ᱨᱮ ᱛᱟᱦᱮᱱᱟ ᱥᱮ, ᱚᱱᱟ ᱦᱚᱸ ᱱᱟᱯᱟᱭ ᱠᱟᱱᱟ᱾ ᱟᱨ ᱢᱮᱢᱳᱨᱤ ᱨᱮ ᱡᱩᱫᱤ ᱵᱟᱝ ᱛᱟᱦᱮᱱᱟ ᱥᱮ, ᱟᱹᱰᱤ ᱢᱩᱥᱠᱤᱞ ᱜᱚᱫᱚᱜᱼᱟ᱾ ᱡᱩᱫᱤ ᱵᱟᱭ ᱪᱟᱱᱥ ᱠᱳᱱᱳ ᱨᱚᱠᱚᱢ ᱛᱮ ᱰᱤᱞᱤᱴᱚᱜᱼᱟ ᱥᱮ ᱠᱳᱱᱳ ᱨᱤᱢᱩᱵᱷᱚᱜᱼᱟ, ᱡᱟᱦᱟᱸ ᱞᱮᱠᱟ ᱮᱴᱠᱮᱴᱚᱬᱮ ᱠᱟᱛᱮ ᱢᱩᱪᱟᱹᱫᱚᱜᱼᱟ, ᱛᱟᱦᱚᱞᱮ ᱯᱩᱨᱟᱹᱴᱟ ᱜᱮ ᱪᱟᱵᱟ ᱩᱛᱟᱹᱨᱚᱜᱼᱟ᱾ ᱟᱨ ᱥᱟᱶ ᱥᱟᱶ ᱨᱮ ᱡᱩᱫᱤ ᱵᱤᱱ ᱫᱚᱦᱚ ᱫᱟᱲᱮᱭᱟᱜᱼᱟ, ᱟᱨᱦᱚᱸ ᱱᱟᱯᱟᱭᱚᱜᱼᱟ᱾ ᱢᱮᱢᱳᱨᱤ ᱠᱟᱨᱰ ᱨᱮ ᱡᱩᱫᱤ ᱵᱤᱱ ᱫᱚᱦᱚ ᱫᱟᱲᱮᱭᱟᱜᱼᱟ, ᱟᱨᱦᱚᱸ ᱱᱟᱯᱟᱭᱚᱜᱼᱟ᱾ Double A H, ᱟᱹᱰᱤ ᱤᱭᱩᱱᱤᱠ ᱧᱩᱛᱩᱢ ᱠᱟᱱᱟ, ᱯᱮᱭᱟ ᱚᱠᱠᱷᱚᱨ ᱛᱮ ᱧᱩᱛᱩᱢ ᱦᱩᱭ ᱠᱟᱱᱟ, ᱯᱮᱭᱟ ᱚᱠᱠᱷᱚᱨ ᱛᱮ᱾ ᱪᱟᱵᱟ ᱜᱚᱫ ᱠᱟᱜ ᱟᱢ᱾ ᱥᱟᱹᱨᱤᱜᱮ ᱥᱩᱥᱢᱤᱛᱟ, ᱢᱮᱱᱟᱢ ᱠᱷᱟᱱ ᱪᱟᱵᱟ ᱫᱩᱧ ᱪᱟᱵᱟ ᱜᱚᱫ ᱠᱮᱭᱟ᱾ ᱦᱳᱭ, ᱦᱳᱭ, ᱚᱱᱟᱜᱮ᱾ ᱥᱩᱥᱢᱤᱛᱟ, ᱥᱟᱹᱨᱤᱜᱤᱧ ᱡᱚᱢ ᱪᱟᱵᱟ ᱜᱚᱫ ᱠᱟᱜᱼᱟ᱾ ᱤᱧ ᱫᱚ ᱟᱹᱰᱤ ᱥᱩᱨ ᱨᱮᱜᱮ ᱢᱮᱱᱟᱧᱟ, ᱡᱟᱹᱥᱛᱤ ᱰᱤᱥᱴᱮᱱᱥ ᱫᱚ ᱵᱟᱹᱱᱩᱜᱼᱟ, 100 ᱠᱤᱞᱳᱢᱤᱴᱟᱨ ᱨᱮᱭᱟᱜ ᱦᱟᱱᱛᱮ ᱱᱟᱛᱮ᱾ ᱟᱨ ᱱᱚᱰᱮ ᱠᱷᱚᱱ ᱢᱮᱫᱽᱱᱤᱯᱩᱨ ᱠᱷᱚᱱᱟᱜ ᱵᱟᱲᱟᱭ ᱜᱮᱭᱟᱢ ᱛᱚ, ᱜᱟᱹᱰᱤ ᱩᱰᱩᱠᱚᱜ ᱜᱮᱭᱟ, ᱵᱚᱥ ᱦᱚᱸ ᱧᱟᱢᱚᱜ ᱜᱮᱭᱟ᱾ ᱴᱷᱤᱠ ᱜᱮᱭᱟ᱾ ᱛᱮᱦᱮᱧ ᱫᱚ ᱟᱹᱰᱤ ᱜᱷᱟᱹᱲᱤᱡ ᱵᱚ ᱛᱟᱦᱮᱱᱟ, ᱯᱩᱨᱟᱹ ᱯᱟᱠᱠᱟ 1 ᱜᱷᱚᱱᱴᱟ ᱥᱩᱥᱢᱤᱛᱟ ᱵᱤᱴᱤ ᱫᱚᱭ ᱵᱚᱛᱚᱨ ᱠᱟᱱᱟᱭ, ᱥᱟᱹᱨᱤ ᱪᱮᱛᱟ? ᱢᱮᱱᱟᱢ ᱠᱷᱟᱱ ᱥᱩᱥᱢᱤᱛᱟ, ᱠᱚᱢᱮᱱᱴ ᱛᱟᱵᱚᱱ ᱢᱮ, ᱵᱚᱛᱚᱨ ᱱᱟᱢ ᱥᱮ ᱚᱠᱟᱭᱮᱱᱟᱢ? ᱥᱩᱥᱢᱤᱛᱟ ᱢᱩᱨᱢᱩ, ᱢᱮᱱᱟᱢ ᱠᱷᱟᱱ ᱫᱚ ᱠᱚᱢᱮᱱᱴ ᱛᱟᱵᱚᱱ ᱢᱮ᱾ ᱟᱨ ᱯᱟᱞᱮ ᱫᱟᱹᱲ ᱠᱮᱫᱟᱢ ᱥᱮ ᱢᱮᱱᱟᱜ ᱢᱮᱜᱮᱭᱟ? ᱢᱮᱱᱟᱢ ᱠᱷᱟᱱ ᱫᱚ ᱠᱚᱢᱮᱱᱴ ᱛᱟᱵᱚᱱ ᱢᱮ, ᱥᱩᱥᱢᱤᱛᱟ ᱢᱩᱨᱢᱩ᱾ ᱟᱞᱮ ᱦᱚᱸ ᱢᱩᱨᱢᱩ, ᱟᱠᱚ ᱦᱚᱸ ᱢᱩᱨᱢᱩ ᱠᱟᱱᱟ ᱠᱚ᱾ ᱟᱹᱰᱤ ᱵᱮᱥ᱾ ᱪᱤᱞᱤ ᱠᱟᱱᱟᱭ? ᱦᱤᱲᱤᱧ ᱠᱮᱫ ᱠᱚᱣᱟᱹᱧ᱾ ᱟᱹᱰᱤ ᱜᱷᱟᱹᱲᱤᱡ ᱤᱧ ᱦᱩᱭᱱᱟ, ᱢᱮᱨᱚᱢ ᱠᱚᱠᱚ ᱤᱫᱤ ᱪᱟᱵᱟ ᱠᱮᱫ ᱠᱚᱣᱟ ᱚᱲᱟᱜ ᱛᱮ᱾ ᱥᱩᱥᱢᱤᱛᱟ, ᱢᱮᱱᱟᱢᱟ ᱥᱮ ᱯᱤᱴᱷᱟᱹᱢ ᱡᱚᱢᱮᱢ ᱥᱮᱱ ᱮᱱᱟ? ᱱᱟᱥᱮᱱᱟᱜ ᱵᱟᱢ ᱦᱚᱦᱚ ᱫᱚᱢ ᱦᱚᱦᱚ ᱦᱚᱴᱚᱣᱟᱫ ᱞᱮᱭᱟ᱾ ᱯᱟᱞᱮ ᱫᱟᱹᱲ ᱠᱮᱫᱟᱭ᱾ ᱡᱷᱟᱨᱱᱟ ᱦᱚᱸᱭ ᱪᱟᱞᱟᱣ ᱮᱱᱟᱭ, ᱡᱷᱚᱛᱚ ᱠᱚ ᱪᱟᱞᱟᱣ ᱪᱟᱵᱟᱭᱮᱱ ᱛᱟᱵᱚᱱᱟ᱾ ᱟᱨ ᱢᱤᱫ ᱜᱷᱟᱹᱲᱤᱡ ᱛᱟᱦᱮᱱ ᱛᱟᱵᱚᱱᱟ᱾ ᱱᱚᱴᱤ ᱞᱟᱭᱤᱠ ᱦᱮᱡ ᱟᱠᱟᱱ ᱛᱟᱵᱚᱱᱟ, 10ᱴᱤ ᱯᱩᱨᱚᱱ ᱞᱮᱱᱠᱷᱟᱱ ᱦᱟᱸᱜ ᱤᱧ ᱵᱚᱱᱫᱚᱭ ᱛᱟᱵᱚᱱᱟ᱾ ᱱᱚᱴᱤ ᱨᱮ ᱥᱟᱨᱮᱡ ᱟᱠᱟᱱᱟ᱾ ᱟᱫᱚ ᱵᱟᱹᱱᱩᱜ ᱠᱚᱣᱟ᱾ चांद सितारे फूल और खुशबू, ये तो फल पुराने हैं, ताजा ताजा कली खिली है, हम दीवाने हैं। ला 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 ला। ᱴᱩᱰᱩ ᱵᱚᱭ, ᱦᱮᱞᱳ ᱫᱟᱫᱟ, ᱡᱚᱦᱟᱨ ᱜᱮ ᱴᱩᱰᱩ ᱵᱚᱭ᱾ ᱪᱮᱫ ᱞᱮᱠᱟ ᱢᱮᱱᱟᱢ ᱛᱟᱵᱚᱱᱟ ᱴᱩᱰᱩ ᱵᱚᱭ, ᱞᱟᱹᱭ ᱛᱟᱵᱚᱱ ᱢᱮ᱾ ᱮᱞᱟᱝ ᱟᱜᱨᱚᱣᱟᱞ, ᱦᱮᱞᱳ ᱢᱮᱢ, मैं वापस आ गई, नमस्ते, बहुत धन्यवाद। और बताइए। एलियना अग्रवाल, एलियना अग्रवाल वापस आ गई, ठीक है। और बताइए, आप कैसे हो टुडू बॉय? ᱟᱭᱩᱵ ᱡᱚᱦᱟᱨ, ᱦᱮᱸ ᱡᱚᱦᱟᱨ ᱟᱞᱮ ᱯᱟᱦᱴᱟ ᱠᱷᱚᱱᱟᱜ ᱦᱚᱸ᱾ ᱟᱨ ᱟᱭᱢᱟ ᱟᱭᱢᱟ ᱥᱟᱨᱦᱟᱣ ᱴᱩᱰᱩ ᱵᱚᱭ᱾ और आप बता दीजिए एलिना अग्रवाल, कैसे हो ᱴᱩᱰᱩ ᱵᱚᱭ? ᱢᱚᱡᱽ ᱜᱮ ᱤᱧ ᱫᱚ, ᱟᱢᱜᱮ ᱪᱮᱫ ᱞᱮᱠᱟ ᱢᱮᱱᱟᱢᱟ? ᱟᱞᱮ ᱦᱚᱸ ᱟᱹᱰᱤ ᱵᱮᱥ ᱟᱞᱮ, ᱟᱭᱢᱟ ᱟᱭᱢᱟ ᱥᱟᱨᱦᱟᱣ ᱟᱨ ᱟᱞᱮᱭᱟᱜ ᱞᱟᱭᱤᱵᱷ ᱞᱮ ᱥᱮᱴᱮᱨ ᱞᱟᱹᱜᱤᱫ ᱛᱮ᱾ बहुत बहुत धन्यवाद एलिना अग्रवाल, हमारा लाइव पे ज्वाइन करने के लिए। और बताइए, और क्या हालचाल है अभी, कैसा है? मैं ठीक हूँ, आप कैसा है? हम भी बढ़िया हूँ और अभी तो ठीक ठाक हूँ आप लोगों की आशीर्वादों से। और ठीक है भाई, ऐसा ही चल रहा है, दिन गुजर रहा है और ऐसा ही रहना चाहिए हम सब लोगों को। ठीक ठाक हूँ भाई एलिना अग्रवाल। और कहाँ से बोल रहा है एलिना अग्रवाल? थोड़ी बताओ, बताइए ना, भूल गई। पहली बार बताया था लेकिन भूल गई हूँ। ᱴᱩᱰᱩ ᱵᱚᱭ, ᱛᱟᱦᱚᱞᱮ ᱪᱮᱫ ᱠᱚ ᱪᱤᱠᱟᱹ ᱵᱟᱲᱟ ᱦᱩᱭᱩᱜ ᱠᱟᱱᱟ, ᱞᱟᱹᱭ ᱢᱮ᱾ एलिना, इंडिया से, इंडिया कौन सी जगह पे? दिल्ली। अच्छा ठीक है भाई, बहुत दिनों के बाद, पहली बार नहीं, आज से बहुत दिन बाद आई हूँ। हाँ, बहुत दिन से पहले हमारा लाइव पे आए थे। ᱴᱩᱰᱩ ᱵᱚᱭ, ᱪᱮᱫ ᱦᱚᱸ ᱵᱟᱝ ᱫᱟᱫᱟ᱾ ᱟᱪᱪᱷᱟ, ᱟᱹᱰᱤ ᱵᱮᱥ᱾ ᱟᱨ ᱱᱤᱛᱚᱜ ᱢᱟ ᱪᱮᱫ ᱟᱫᱚ, ᱱᱤᱛᱚᱜ ᱢᱟ ᱥᱤᱸᱜᱟᱹᱲ ᱜᱚᱫᱚᱜ ᱠᱟᱱᱟ ᱦᱟᱸᱜ, ᱚᱱᱠᱟ ᱞᱮᱠᱟᱱᱟᱜ ᱢᱟ ᱚᱲᱟᱜ ᱠᱚᱨᱮᱱᱟᱜ ᱠᱟᱹᱢᱤ ᱠᱚᱢᱟ ᱡᱩᱫᱤ ᱵᱟᱹᱱᱩᱜ ᱠᱷᱟᱱ, ᱤᱧᱟᱹᱜ ᱦᱚᱸ ᱱᱤᱛ ᱫᱚ मैं आज पश्चिम बंगाल हूँ, पश्चिम बंगाल हूँ, मैं आज पश्चिम बंगाल हूँ, पश्चिम बंगाल से हूँ। पश्चिम बंगाल कौन सा जिला से? डिस्ट्रिक्ट का नाम बता दीजिए ना, हम थोड़ी समझ पाएंगे। पश्चिम बंगाल कौन सा डिस्ट्रिक्ट से? ᱮᱞᱤᱱᱟ ᱟᱜᱚᱨᱣᱟᱞ, ᱵᱟᱹᱦᱩ ᱫᱚ ᱚᱠᱟ ᱠᱮᱫᱮᱭᱟᱢ ᱫᱟᱫᱟ? ᱵᱟᱹᱦᱩ ᱫᱚ ᱱᱤᱛ ᱜᱮ ᱢᱮᱨᱚᱢᱤᱧ ᱜᱩᱯᱤ ᱠᱟᱱ ᱛᱟᱦᱮᱸᱫ ᱱᱚᱛᱮ ᱨᱮ, ᱟᱨ ᱵᱟᱹᱦᱩ ᱫᱚ ᱱᱤᱛ ᱜᱮ ᱢᱮᱨᱚᱢ ᱠᱚ ᱤᱫᱤ ᱠᱟᱛᱮ ᱪᱟᱞᱟᱣᱮᱱ ᱛᱟᱵᱚᱱᱟᱭ᱾ ᱢᱮᱨᱚᱢ ᱱᱚᱛᱮ ᱨᱮᱜᱮ ᱦᱟᱱᱮ ᱞᱟᱭᱤᱯ ᱤᱧ ᱞᱟᱲᱟ ᱟᱠᱟᱫᱟ ᱟᱨᱤᱧ ᱟᱹᱜᱩ ᱟᱠᱟᱫ ᱠᱚᱣᱟ, ᱱᱚᱛᱮ ᱨᱮᱜᱮ ᱞᱟᱭᱤᱯ ᱨᱮᱜᱮᱧ ᱛᱟᱦᱮᱸ ᱠᱟᱱ ᱛᱟᱦᱮᱸᱫ ᱟᱹᱰᱤ ᱜᱷᱟᱹᱲᱤ ᱜᱮ᱾ ᱟᱨ ᱥᱟᱶᱛᱮ ᱵᱟᱹᱦᱩᱭ ᱦᱮᱡ ᱮᱱᱟ, ᱥᱤᱸᱜᱟᱹᱲ ᱦᱤᱡᱩᱜ ᱠᱟᱱᱟ ᱛᱚ, ᱟᱫᱚ ᱟᱹᱰᱤ ᱩᱥᱟᱹᱨᱟ ᱦᱮᱡ ᱮᱱᱟᱭ, ᱢᱮᱨᱚᱢ ᱠᱚ ᱤᱫᱤ ᱠᱟᱛᱮ ᱪᱟᱞᱟᱣᱮᱱ ᱛᱟᱵᱚᱱᱟ᱾ ᱟᱹᱰᱤ ᱜᱷᱟᱹᱲᱤ ᱜᱮ ᱛᱟᱦᱮᱸ ᱠᱟᱱᱟᱭ, ᱫᱩᱲᱩᱵ ᱛᱮ ᱜᱟᱞᱢᱟᱨᱟᱣ ᱦᱩᱭᱩᱜ ᱠᱟᱱ ᱛᱟᱦᱮᱸᱫ, ᱟᱹᱰᱤ ᱜᱟᱱ ᱦᱚᱲ ᱠᱚ ᱛᱟᱦᱮᱸ ᱠᱟᱱ ᱛᱟᱦᱮᱸᱫ, ᱥᱩᱥᱢᱤᱛᱟᱭ ᱛᱟᱦᱮᱸ ᱠᱟᱱᱟ, ᱡᱷᱟᱨᱱᱟᱭ ᱛᱟᱦᱮᱸ ᱠᱟᱱᱟᱭ, ᱡᱷᱚᱢᱚᱞᱤ ᱥᱚᱨᱮᱱ ᱵᱞᱚᱠ ᱮ ᱛᱟᱦᱮᱸ ᱠᱟᱱᱟ, ᱟᱨᱦᱚᱸ ᱟᱭᱢᱟ ᱦᱚᱲ ᱠᱚ ᱛᱟᱦᱮᱸ ᱠᱟᱱ ᱛᱟᱦᱮᱸᱫ, ᱟᱹᱰᱤ ᱜᱟᱱ ᱜᱮ ᱨᱚᱯᱚᱲ ᱵᱟᱲᱟ ᱦᱩᱭᱩᱜ ᱠᱟᱱ ᱛᱟᱦᱮᱸᱫ᱾ ᱟᱫᱚ ᱩᱱᱤ ᱫᱚ ᱢᱮᱨᱚᱢ ᱤᱫᱤ ᱠᱟᱛᱮ ᱪᱟᱞᱟᱣᱮᱱ ᱛᱟᱵᱚᱱᱟᱭ᱾ ᱮᱞᱤᱱᱟ ᱟᱜᱚᱨᱣᱟᱞ, कौन सा डिस्ट्रिक्ट, पश्चिम बंगाल में कौन सा डिस्ट्रिक्ट से? और बताइए। ᱟᱨ ᱛᱮᱦᱮᱧ ᱢᱟ ᱢᱤᱫᱴᱟᱝ ᱜᱮ ᱥᱚᱨᱴ ᱵᱷᱤᱰᱤᱭᱳ ᱵᱮᱱᱟᱣ ᱦᱩᱭᱱᱟ᱾ ᱥᱚᱨᱴ ᱵᱷᱤᱰᱤᱭᱳ ᱢᱟ ᱵᱟᱹᱞᱤᱧ ᱥᱚᱢᱚᱭ ᱫᱟᱲᱮᱭᱟᱫᱟ ᱥᱚᱨᱴ ᱵᱷᱤᱰᱤᱭᱳ ᱵᱮᱱᱟᱣ ᱞᱟᱹᱜᱤᱫ᱾ ᱟᱨ ᱞᱚᱝ ᱵᱷᱤᱰᱤᱭᱳ ᱜᱮ ᱯᱷᱟᱥᱴ ᱥᱮᱛᱟᱜ ᱨᱤᱧ ᱟᱲᱟᱜ ᱟᱠᱟᱫᱟ᱾ ᱴᱟᱭᱤᱢ ᱠᱟᱹᱴᱤᱡ ᱤᱧ ᱪᱮᱧᱡᱽ ᱟᱠᱟᱫᱟ, ᱪᱮᱫᱟᱜ ᱥᱮ ᱚᱠᱟ ᱴᱟᱭᱤᱢ ᱤᱧ ᱟᱲᱟᱜ ᱮᱫ ᱛᱟᱦᱮᱸᱫ, ᱵᱷᱤᱭᱩᱥ ᱠᱟᱹᱴᱤᱡ ᱰᱟᱣᱩᱱ ᱰᱟᱣᱩᱱ ᱪᱟᱞᱟᱜ ᱠᱟᱱ ᱛᱟᱦᱮᱸᱫ᱾ ᱟᱨ ᱠᱤᱪᱷᱩ ᱫᱤᱱ ᱦᱟᱸᱜ ᱥᱮᱛᱟᱜ ᱯᱟᱹᱞᱤᱧ ᱟᱲᱟᱜ ᱮᱫᱟ, ᱫᱮᱠᱷᱤ ᱱᱚᱣᱟ ᱴᱟᱭᱤᱢ ᱨᱮ ᱪᱮᱫᱠᱟ ᱵᱷᱤᱭᱩᱥ ᱵᱚᱞᱚᱱ ᱠᱟᱱᱟ᱾ ᱦᱚᱯᱛᱟ ᱠᱷᱟᱱᱮᱠ ᱞᱮᱠᱟ ᱥᱮᱛᱟᱜ ᱨᱤᱧ ᱟᱲᱟᱜᱟ᱾ ᱡᱩᱫᱤ ᱱᱚᱰᱮ ᱦᱚᱸ ᱵᱟᱭ ᱦᱤᱡᱩᱜ ᱠᱷᱟᱱ, ᱟᱨᱦᱚᱸ ᱴᱟᱭᱢᱤᱝ ᱠᱟᱹᱴᱤᱡ ᱪᱮᱧᱡᱽ ᱤᱫᱤ ᱦᱩᱭᱩᱜ ᱠᱟᱱᱟ ᱱᱟᱥᱮᱱᱟᱜ᱾ ᱚᱠᱟ ᱴᱟᱭᱤᱢ, ᱵᱟᱠᱷᱟᱱ ᱫᱚ ᱤᱧᱟᱹᱜ ᱫᱚ 4 ᱵᱟᱡᱮ ᱠᱷᱚᱱᱟᱜ ᱞᱚᱝ ᱵᱷᱤᱰᱤᱭᱳ ᱟᱯᱞᱳᱰ ᱠᱚᱜ ᱛᱟᱦᱮᱸᱫ᱾ 4 ᱵᱟᱡᱮ ᱨᱮᱢᱟ ᱚᱱᱠᱟ ᱢᱤᱫ ᱵᱚᱪᱷᱚᱨ ᱫᱷᱩᱨᱤᱭᱟᱹ, ᱢᱤᱫ ᱥᱟᱞ ᱫᱷᱩᱨᱤᱭᱟᱹ ᱧᱮᱞ ᱦᱩᱭᱱᱟ, ᱚᱱᱠᱟ ᱵᱷᱤᱭᱩᱥ ᱨᱮᱭᱟᱜ ᱤᱢᱯᱨᱮᱥᱮᱱ ᱴᱟᱜ ᱟᱹᱰᱤ ᱠᱚᱢ ᱛᱟᱦᱮᱱ ᱠᱟᱱ ᱛᱟᱦᱮᱸᱫ᱾ ᱵᱷᱤᱭᱩᱥ ᱢᱟ ᱠᱚᱢ ᱦᱚᱪᱚᱱᱤᱡ, ᱠᱤᱱᱛᱩ ᱤᱢᱯᱨᱮᱥᱮᱱ ᱡᱟᱦᱟᱸ ᱪᱷᱩᱲᱭᱟᱹᱜᱼᱟ, ᱚᱱᱟᱴᱟᱜ ᱜᱮ ᱠᱚᱢ ᱛᱟᱦᱮᱱ ᱠᱟᱱ ᱛᱟᱦᱮᱸᱫ᱾ ᱠᱟᱹᱴᱤᱡ ᱴᱟᱭᱢᱤᱝ ᱪᱮᱧᱡᱽ ᱠᱟᱜ ᱛᱟᱵᱚᱱᱟ, ᱥᱮᱛᱟᱜ 6 ᱵᱟᱡᱮ ᱟᱯᱞᱳᱰ ᱞᱟᱹᱜᱤᱫ ᱤᱧ ᱨᱤᱠᱟᱹᱭᱮᱫᱟ᱾ ᱯᱨᱚᱛᱛᱮᱠ ᱫᱤᱱ ᱦᱟᱸᱜ ᱥᱮᱛᱟᱜ ᱞᱚᱝ ᱵᱷᱤᱰᱤᱭᱳ ᱟᱨ ᱥᱚᱨᱴ ᱵᱷᱤᱰᱤᱭᱳ ᱢᱟ ᱛᱟᱦᱮᱱᱟ, ᱫᱤᱱᱴᱤ ᱨᱮ ᱵᱟᱨᱭᱟ ᱠᱤ ᱯᱮᱭᱟ ᱫᱚ ᱦᱟᱸᱜ ᱤᱧ ᱟᱯᱞᱳᱰ ᱜᱮᱭᱟ᱾ ᱟᱨ ᱛᱮᱦᱮᱧ ᱫᱚ ᱢᱤᱫᱴᱟᱝ ᱜᱮ ᱟᱯᱞᱳᱰ ᱦᱩᱭ ᱟᱠᱟᱱᱟ ᱦᱟᱸᱜ᱾ ᱠᱟᱹᱢᱤ ᱠᱟᱹᱴᱤᱡ ᱟᱹᱰᱤ ᱵᱟᱹᱲᱛᱤ ᱪᱟᱯ ᱛᱟᱦᱮᱸ ᱠᱟᱱᱛᱮ ᱢᱤᱫᱴᱟᱝ ᱜᱮ ᱟᱯᱞᱳᱰ ᱦᱩᱭ ᱟᱠᱟᱱᱟ᱾ ᱟᱹᱰᱤ ᱞᱚᱜᱚᱱ ᱫᱷᱟᱨᱟ ᱜᱮ ᱜᱟᱯᱟ ᱢᱮᱭᱟᱝ ᱥᱮᱫ ᱠᱷᱚᱱᱟᱜ ᱫᱚ ᱫᱤᱱᱟᱹᱢ ᱵᱟᱨᱭᱟ ᱠᱤ ᱯᱮᱭᱟ ᱠᱟᱛᱮ ᱫᱚ ᱥᱚᱨᱴ ᱵᱷᱤᱰᱤᱭᱳ ᱛᱟᱦᱮᱱᱟ᱾ एलिना अग्रवाल, आप बता दीजिए कौन सा पश्चिम बंगाल में कौन सा डिस्ट्रिक्ट से गई, अभी तक चला गया। ᱴᱩᱰᱩ ᱵᱚᱭ, ᱛᱟᱦᱚᱞᱮ ᱱᱤᱛᱚᱜ ᱫᱚ ᱪᱮᱫ ᱦᱚᱸ ᱵᱟᱝ ᱦᱟᱸᱜ ᱪᱤᱠᱟᱹ ᱞᱮᱠᱟ ᱛᱮᱱᱟᱜ᱾ ᱤᱧ ᱢᱟ ᱢᱮᱨᱚᱢ ᱜᱩᱯᱤ ᱜᱩᱯᱤ ᱛᱩᱞᱩᱡ ᱞᱟᱭᱤᱵᱷ ᱤᱧ ᱞᱟᱲᱟ ᱟᱠᱟᱫ ᱛᱟᱵᱚᱱᱟ ᱱᱚᱝᱠᱟ᱾ ᱵᱟᱝ, ᱤᱧ ᱫᱚ ᱦᱟᱢᱮᱥᱟ ᱜᱮ ᱦᱟᱸᱜ ᱱᱚᱝᱠᱟ ᱞᱟᱭᱤᱵᱷ ᱨᱮ ᱢᱮᱨᱚᱢ ᱜᱩᱯᱤ ᱢᱟᱲᱟᱝ ᱠᱷᱚᱱᱟᱜ ᱜᱮ, ᱟᱫᱚ ᱠᱟᱹᱢᱤ ᱛᱟᱞᱟ ᱠᱷᱚᱱᱟᱜ ᱜᱮ ᱱᱚᱣᱟ ᱠᱚ ᱠᱟᱹᱢᱤ ᱤᱫᱤ ᱦᱩᱭᱩᱜ ᱠᱟᱱᱟ ᱦᱟᱸᱜ᱾ ᱱᱚᱣᱟ ᱵᱟᱵᱚᱫ ᱛᱮ ᱮᱠᱥᱴᱨᱟ ᱥᱚᱢᱚᱭ ᱵᱟᱝ ᱮᱢ ᱦᱩᱭ ᱟᱠᱟᱱᱟ ᱡᱮ ᱵᱷᱤᱰᱤᱭᱳ ᱵᱮᱱᱟᱣ ᱵᱟᱵᱚᱫ ᱛᱮ ᱮᱠᱥᱴᱨᱟ ᱥᱚᱢᱚᱭ ᱮᱢ ᱦᱩᱭᱩᱜᱼᱟ, ᱥᱚᱨᱴ ᱵᱷᱤᱰᱤᱭᱳ ᱥᱩᱴᱤᱝ ᱞᱟᱹᱜᱤᱫ ᱛᱮ ᱟᱞᱟᱜᱽ ᱵᱷᱮᱜᱟᱨ ᱞᱳᱠᱮᱥᱚᱱ ᱪᱟᱣ ᱠᱟᱛᱮ ᱥᱩᱴᱤᱝ ᱦᱩᱭᱩᱜᱼᱟ, ᱱᱚᱝᱠᱟ ᱢᱟ ᱵᱟᱭ ᱦᱩᱭ ᱵᱟᱲᱟ ᱟᱠᱟᱱᱟ᱾ ᱟᱫᱚ ᱥᱚᱢᱚᱭ ᱠᱚᱜᱮ ᱵᱟᱝ ᱧᱟᱢ ᱵᱟᱲᱟᱜ ᱠᱟᱱ ᱛᱟᱦᱮᱸᱫ᱾ ᱚᱱᱟ ᱦᱚᱛᱮᱡ ᱛᱮ ᱟᱫᱚ ᱱᱚᱣᱟ ᱛᱟᱞᱟ ᱠᱷᱚᱱᱟᱜ ᱜᱮ ᱫᱮᱠᱷᱤ ᱵᱚ ᱪᱮᱥᱴᱟ ᱤᱫᱤᱭᱮᱫᱟ᱾ ᱱᱚᱜᱼᱚᱭ ᱛᱚ ᱚᱱᱠᱟ ᱠᱟᱛᱮ ᱜᱮ ᱢᱤᱫ ᱥᱟᱞ ᱦᱩᱭᱱᱟ᱾ ᱟᱨᱦᱚᱸ ᱦᱤᱡᱩᱜ ᱠᱟᱱ ᱫᱤᱱ ᱨᱮᱦᱚᱸ ᱟᱯᱮ ᱠᱚᱣᱟᱜ ᱥᱟᱯᱳᱨᱴ ᱛᱟᱦᱮᱱᱟ, ᱜᱚᱲᱚ ᱛᱟᱦᱮᱱᱟ, ᱱᱤᱝᱠᱟᱹ ᱜᱮ ᱞᱟᱦᱟ ᱤᱫᱤᱭᱟᱵᱚ ᱱᱚᱣᱟ ᱪᱮᱱᱮᱞ ᱠᱚ᱾ ᱟᱯᱮ ᱠᱚᱣᱟᱜ ᱦᱚᱸ ᱪᱮᱱᱮᱞ ᱡᱩᱫᱤ ᱛᱟᱦᱮᱱ ᱠᱷᱟᱱ ᱦᱟᱸᱜ ᱞᱟᱹᱭ ᱛᱟᱵᱚᱱ ᱯᱮ, ᱟᱯᱮ ᱠᱚᱣᱟᱜ ᱪᱮᱱᱮᱞ ᱨᱮᱦᱚᱸ ᱥᱟᱯᱳᱨᱴ ᱮᱢ ᱦᱩᱭᱩᱜᱼᱟ, ᱜᱚᱲᱚ ᱮᱢ ᱦᱩᱭᱩᱜᱼᱟ᱾ ᱟᱨ ᱱᱚᱣᱟ ᱠᱚᱫᱚ ᱱᱚᱝᱠᱟ ᱜᱮ ᱡᱤᱱᱤᱥ ᱠᱟᱱᱟ ᱦᱟᱸᱜ, ᱮᱱᱴᱟᱨᱴᱮᱱᱢᱮᱱᱴ ᱟᱹᱰᱤ ᱵᱟᱹᱲᱛᱤ ᱵᱷᱟᱜᱮ ᱵᱩᱡᱷᱟᱹᱜᱼᱟ᱾ ᱢᱤᱫᱴᱟᱝ ᱵᱷᱤᱰᱤᱭᱳ ᱠᱚ ᱰᱟᱞᱟᱣ ᱤᱫᱤ ᱞᱮᱠᱷᱟᱱ ᱟᱹᱰᱤ ᱵᱮᱥ ᱵᱩᱡᱷᱟᱹᱜᱼᱟ, ᱦᱚᱲ ᱠᱚ ᱨᱮᱥᱯᱚᱱᱥ ᱵᱷᱟᱜᱮ ᱧᱟᱢᱚᱜᱼᱟ᱾ ᱱᱚᱜᱼᱚᱭ ᱞᱟᱭᱤᱵᱷ ᱨᱮ ᱦᱮᱡ ᱠᱟᱛᱮ ᱟᱯᱮ ᱠᱚ ᱥᱟᱞᱟᱜ ᱨᱚᱯᱚᱲ ᱦᱩᱭᱩᱜ ᱠᱟᱱᱟ, ᱟᱹᱰᱤ ᱵᱮᱥ ᱵᱩᱡᱷᱟᱹᱜ ᱠᱟᱱᱟ᱾ ᱢᱟᱱᱮ ᱥᱟᱨᱟᱫᱤᱱ ᱡᱟᱞᱟ ᱡᱷᱟᱢᱮᱞᱟ ᱛᱟᱦᱮᱱ ᱛᱩᱞᱩᱡ ᱨᱮᱦᱚᱸ ᱟᱯᱮ ᱠᱚ ᱥᱟᱶ ᱨᱚᱯᱚᱲ ᱵᱟᱲᱟ ᱦᱩᱭᱩᱜ ᱠᱟᱱᱟ᱾ ᱫᱟᱫᱟ, ᱢᱟᱛᱠᱚᱢ ᱧᱮᱞ ᱦᱚᱪᱚᱧ ᱢᱮ᱾ ᱟᱪᱪᱷᱟ, ᱢᱟᱛᱠᱚᱢ ᱫᱟᱨᱮ ᱥᱮ ᱡᱚ? ᱢᱟᱛᱠᱚᱢ, ᱴᱩᱰᱩ ᱵᱚᱭ, ᱞᱟᱹᱭ ᱛᱟᱵᱚᱱ ᱢᱮ, ᱢᱟᱛᱠᱚᱢ ᱫᱟᱨᱮ ᱥᱮ ᱡᱚ ᱦᱟᱸᱜ ᱧᱮᱞ ᱦᱚᱪᱚ ᱢᱮᱭᱟ ᱱᱤᱦᱟᱹᱛᱤ ᱜᱮ᱾ ᱢᱟᱛᱠᱚᱢ ᱫᱟᱨᱮ ᱥᱮ ᱡᱚ ᱦᱟᱸᱜ ᱞᱟᱹᱭ ᱛᱟᱞᱟᱝ ᱢᱮ ᱴᱩᱰᱩ ᱵᱚᱭ᱾ ᱢᱟᱛᱠᱚᱢ ᱫᱟᱨᱮ ᱥᱮ ᱡᱚ, ᱚᱠᱟᱴᱟᱜ ᱤᱧ ᱧᱮᱞ ᱦᱚᱪᱚ ᱢᱮᱭᱟ? ᱢᱟᱛᱠᱚᱢ ᱫᱟᱨᱮ ᱦᱚᱸ, ᱫᱟᱨᱮ ᱥᱮ ᱮᱠᱷᱚᱱ ᱡᱚ? ᱢᱟᱱᱮ ᱡᱟᱦᱟᱸ ᱢᱟᱛᱠᱚᱢ ᱫᱟᱨᱮ ᱠᱷᱚᱱᱟᱜ ᱡᱟᱦᱟᱸ ᱡᱚᱜᱼᱟ ᱚᱱᱟᱧ ᱧᱮᱞ ᱦᱚᱪᱚ ᱢᱮᱭᱟ, ᱫᱟᱨᱮ ᱦᱚᱸ ᱡᱚ ᱦᱚᱸ᱾ ᱟᱪᱪᱷᱟ, ᱟᱹᱰᱤ ᱱᱟᱯᱟᱭ᱾ ᱟᱨ ᱱᱤᱛ ᱢᱟ ᱵᱟᱭ ᱦᱩᱭᱩᱜ ᱠᱟᱱᱟᱭ᱾ ᱟᱨ ᱚᱠᱟ ᱴᱟᱭᱤᱢ ᱤᱧ ᱧᱮᱞ ᱦᱚᱪᱚ ᱢᱮᱭᱟ? ᱢᱟᱱᱮ ᱵᱷᱤᱰᱤᱭᱳ ᱠᱟᱛᱮ ᱤᱧ ᱟᱯᱞᱳᱰ ᱟᱢᱟ ᱥᱮ ᱱᱚᱝᱠᱟ ᱞᱟᱭᱤᱵᱷ ᱨᱮ ᱦᱮᱡ ᱠᱟᱛᱮ ᱜᱤᱧ ᱧᱮᱞ ᱦᱚᱪᱚ ᱢᱮᱭᱟ? ᱢᱟᱱᱮ ᱵᱷᱤᱰᱤᱭᱳ ᱠᱟᱛᱮ ᱤᱧ ᱟᱯᱞᱳᱰᱟ ᱥᱮ ᱮᱠᱷᱚᱱ ᱞᱟᱭᱤᱵᱷ ᱨᱮ ᱦᱮᱡ ᱠᱟᱛᱮ ᱜᱮ ᱨᱚᱯᱚᱲ? ᱱᱚᱝᱠᱟ ᱞᱟᱭᱤᱵᱷ ᱨᱮ ᱦᱮᱡ ᱠᱟᱛᱮ ᱠᱷᱟᱱ ᱛᱟᱦᱚᱞᱮ ᱵᱤᱨ ᱪᱟᱞᱟᱣ ᱦᱩᱭᱩᱜ ᱛᱤᱧᱟ ᱦᱟᱸᱜ᱾ ᱵᱤᱨ ᱨᱮ ᱟᱹᱰᱤ ᱜᱟᱱ ᱢᱮᱱᱟᱜᱼᱟ, ᱛᱟᱦᱚᱞᱮ ᱵᱤᱨ ᱨᱮᱜᱮ ᱦᱟᱸᱜ ᱱᱤᱦᱟᱹᱛᱤ ᱤᱧ ᱩᱫᱩᱜ ᱟᱢᱟ᱾ ᱟᱨ ᱟᱛᱳ ᱨᱮᱦᱚᱸ ᱢᱮᱱᱟᱜ ᱨᱮᱦᱚᱸ ᱠᱟᱹᱴᱤᱡ ᱥᱟᱺᱜᱤᱧ ᱧᱚᱜ ᱪᱟᱞᱟᱣ ᱦᱩᱭᱩᱜᱼᱟ᱾ ᱫᱟᱨᱮ ᱦᱚᱸ ᱚᱱᱠᱟ ᱜᱮ᱾ ᱟᱪᱪᱷᱟ, ᱟᱹᱰᱤ ᱵᱮᱥ᱾ ᱛᱟᱦᱚᱞᱮ ᱢᱤᱫ ᱫᱤᱱᱤᱧ ᱧᱮᱞ ᱦᱚᱪᱚ ᱢᱮᱭᱟ, ᱩᱭᱦᱟᱹᱨᱟᱹᱧ ᱢᱮ, ᱡᱟᱦᱟᱸ ᱛᱤᱥ ᱜᱮ ᱦᱟᱸᱜ ᱩᱭᱦᱟᱹᱨᱟᱹᱧ ᱛᱟᱞᱟᱝ ᱢᱮ᱾ ᱟᱨ ᱢᱟᱛᱠᱚᱢ ᱫᱟᱨᱮ ᱦᱚᱸᱧ ᱧᱮᱞ ᱦᱚᱪᱚ ᱢᱮᱭᱟ, ᱟᱨ ᱡᱚ ᱥᱤᱡᱤᱱ ᱢᱟ ᱦᱤᱡᱩᱜ ᱠᱟᱱᱟ, ᱟᱨ ᱱᱤᱭᱟᱹ ᱥᱚᱢᱚᱭ ᱢᱟ ᱡᱚ ᱜᱚᱫᱚᱜᱼᱟ, ᱟᱨ ᱠᱚᱴᱟ ᱫᱤᱱ ᱠᱷᱟᱱ ᱜᱮ ᱡᱚ ᱦᱚᱸᱧ ᱧᱮᱞ ᱦᱚᱪᱚ ᱢᱮᱭᱟ, ᱫᱟᱨᱮ ᱦᱚᱸᱧ ᱧᱮᱞ ᱦᱚᱪᱚ ᱢᱮᱭᱟ᱾ ᱟᱹᱰᱤ ᱵᱮᱥ᱾ ᱟᱨ ᱛᱟᱦᱚᱞᱮ ᱵᱤᱨ ᱪᱟᱞᱟᱣ ᱦᱩᱭᱩᱜ ᱛᱤᱧᱟᱹ, ᱟᱨ ᱟᱛᱳ ᱚᱲᱟᱜ ᱨᱮᱦᱚᱸ ᱢᱮᱱᱟᱜ ᱨᱮᱦᱚᱸ ᱪᱟᱞᱟᱣ ᱦᱩᱭᱩᱜᱼᱟ ᱛᱟᱦᱚᱞᱮ᱾ ᱟᱨ ᱱᱤᱭᱟᱹ ᱫᱷᱟᱨᱮ ᱢᱟ ᱵᱟᱹᱱᱩᱜᱼᱟ, ᱱᱚᱣᱟ ᱞᱟᱴᱟ ᱨᱮᱢᱟ ᱵᱟᱹᱱᱩᱜᱼᱟ, ᱟᱞᱮ ᱱᱚᱣᱟ ᱞᱟᱴᱟ ᱡᱟᱦᱟᱸ ᱠᱟᱱᱟ᱾ ᱛᱟᱦᱚᱞᱮ ᱢᱤᱫᱴᱟᱝ ᱢᱮᱱᱟᱜᱼᱟ, ᱦᱟᱱᱛᱮ ᱧᱚᱜ ᱨᱮ ᱢᱮᱱᱟᱜᱼᱟ, ᱪᱟᱞᱟᱣ ᱦᱩᱭᱩᱜᱼᱟ᱾ ᱟᱹᱰᱤ ᱵᱮᱥ᱾ ᱟᱯᱮ ᱥᱮᱫ ᱢᱟ ᱵᱟᱹᱱᱩᱜᱼᱟ, ᱦᱮᱸ ᱴᱩᱰᱩ ᱵᱚᱭ, ᱢᱟᱛᱠᱚᱢ ᱫᱟᱨᱮ? ᱟᱹᱰᱤ ᱥᱚᱠᱛᱚ ᱠᱟᱴ ᱠᱟᱱᱟ, ᱟᱹᱰᱤ ᱥᱚᱠᱛᱚ᱾ ᱚᱱᱟ ᱛᱮᱜᱮ ᱪᱮᱫ ᱠᱚ ᱞᱟᱹᱭᱟ ᱠᱚ, AK-47 ᱠᱚᱠᱚ ᱵᱮᱱᱟᱣ ᱵᱟᱲᱟᱭᱟ, ᱵᱚᱱᱫᱩᱠ ᱨᱮᱭᱟᱜ ᱡᱟᱵᱚᱛᱤᱭᱚ ᱠᱚ ᱠᱟᱹᱢᱤᱭᱟ ᱠᱚ ᱚᱱᱟ ᱠᱟᱴ ᱨᱮᱭᱟᱜ ᱛᱮᱜᱮ᱾ ᱟᱹᱰᱤ ᱥᱚᱠᱛᱚ ᱠᱟᱴ ᱠᱟᱱᱟ, ᱵᱟᱭ ᱪᱤᱠᱟᱹᱜᱼᱟ᱾ ᱟᱸᱡᱚᱢ ᱵᱟᱲᱟ ᱠᱟᱹᱫᱟᱹᱧ, ᱢᱟᱱᱮ ᱵᱟᱭ ᱪᱤᱠᱟᱹᱜᱼᱟ, ᱟᱹᱰᱤ ᱥᱚᱠᱛᱚ ᱠᱟᱴ ᱠᱟᱱᱟ᱾ ᱟᱪᱪᱷᱟ, ᱴᱷᱤᱠ ᱜᱮᱭᱟ ᱦᱟᱸᱜ, ᱩᱭᱦᱟᱹᱨᱟᱹᱧ ᱛᱟᱞᱟᱝ ᱢᱮ, ᱟᱨ ᱵᱟᱝᱠᱷᱟᱱ ᱵᱷᱤᱰᱤᱭᱳᱧ ᱵᱮᱱᱟᱣᱟ, ᱥᱚᱨᱴ ᱵᱷᱤᱰᱤᱭᱳ ᱚᱱᱟᱴᱟᱜ ᱨᱮ ᱦᱟᱸᱜ ᱤᱧ ᱥᱩᱴᱟ᱾ ᱚᱱᱟ ᱫᱟᱨᱮ ᱥᱩᱨ ᱨᱮᱜᱮ ᱦᱟᱸᱜ ᱤᱧ ᱥᱩᱴᱟ, ᱟᱨ ᱵᱟᱝᱠᱷᱟᱱ ᱱᱚᱝᱠᱟ ᱜᱮ ᱥᱚᱨᱴ ᱠᱟᱛᱮ ᱤᱧ ᱵᱷᱤᱰᱤᱭᱳ ᱠᱟᱛᱮ ᱜᱤᱧ ᱟᱲᱟᱜ ᱜᱚᱫᱟ ᱡᱮ ᱱᱚᱣᱟ ᱫᱚ ᱢᱟᱛᱠᱚᱢ ᱠᱟᱱᱟ, ᱱᱚᱣᱟ ᱫᱚ ᱡᱚ ᱠᱟᱱᱟ, ᱫᱟᱨᱮ ᱫᱚ ᱱᱚᱝᱠᱟ ᱦᱩᱭᱩᱜᱼᱟ ᱦᱟᱸᱜ, ᱥᱚᱨᱴ ᱵᱷᱤᱰᱤᱭᱳ ᱵᱟᱝᱠᱷᱟᱱ ᱞᱚᱝ ᱵᱷᱤᱰᱤᱭᱳᱧ ᱟᱲᱟᱜᱟ᱾ ᱟᱹᱰᱤ ᱵᱮᱥ᱾ ᱢᱮᱱᱟᱜᱼᱟ, ᱵᱤᱨ ᱨᱮᱦᱚᱸ ᱢᱮᱱᱟᱜᱼᱟ, ᱟᱞᱮ ᱱᱚᱣᱟ ᱵᱤᱨ ᱨᱮᱦᱚᱸ ᱢᱮᱱᱟᱜᱼᱟ, ᱟᱛᱳ ᱨᱮᱦᱚᱸ ᱢᱮᱱᱟᱜᱼᱟ, ᱦᱟᱱᱟ ᱫᱷᱟᱨᱮ ᱢᱮᱱᱟᱜᱼᱟ, ᱢᱟᱱᱮ ᱪᱟᱞᱟᱣ ᱦᱩᱭᱩᱜᱼᱟ, ᱦᱟᱱᱟ ᱫᱷᱟᱨᱮ ᱠᱚ ᱢᱮᱱᱟᱜᱼᱟ᱾ ᱟᱨ ᱡᱩᱫᱤᱢ ᱢᱮᱱᱠᱷᱟᱱ ᱞᱟᱭᱤᱵᱷ ᱨᱮ ᱪᱟᱹᱞᱩ ᱞᱟᱹᱭ ᱛᱟᱞᱟᱝ ᱢᱮ, ᱞᱟᱭᱤᱵᱷ ᱨᱮᱦᱚᱸ ᱦᱟᱸᱜ ᱤᱧ ᱞᱟᱹᱭ ᱛᱟᱞᱟᱝ ᱜᱮᱭᱟ᱾ 45 ᱥᱮᱠᱮᱱᱰ᱾ ᱛᱚ ᱜᱟᱛᱮ ᱠᱚ, ᱟᱨ 5 ᱢᱤᱱᱤᱴ ᱞᱮᱠᱟᱧ ᱛᱟᱦᱮᱱ ᱛᱟᱵᱚᱱᱟ, ᱟᱨ 5 ᱢᱤᱱᱤᱴ ᱛᱟᱦᱮᱸ ᱠᱟᱛᱮ ᱤᱧ ᱵᱚᱱᱫ ᱛᱟᱵᱚᱱᱟ᱾ ᱯᱩᱨᱟᱹ ᱯᱟᱠᱠᱟ 2 ᱜᱷᱚᱱᱴᱟ ᱛᱮᱦᱮᱧ ᱫᱚ ᱦᱟᱸᱜ ᱪᱟᱹᱞᱩ ᱦᱩᱭᱱᱟ᱾ ᱟᱨ ᱱᱚᱛᱮ ᱥᱤᱧ ᱪᱟᱸᱫᱚ ᱵᱚᱸᱜᱟ ᱦᱚᱸᱭ ᱵᱟᱹᱜᱤᱭᱟᱵᱚᱱ ᱠᱟᱱᱟ, ᱟᱞᱮ ᱥᱮᱫ ᱵᱟᱹᱱᱩᱜᱼᱟ᱾ ᱟᱪᱪᱷᱟ, ᱟᱹᱰᱤ ᱵᱮᱥ ᱦᱟᱸᱜ, ᱟᱹᱰᱤ ᱞᱚᱜᱚᱱ ᱜᱤᱧ ᱟᱹᱜᱩ ᱟᱵᱚᱱᱟ᱾ ᱵᱷᱤᱰᱤᱭᱳ ᱵᱮᱱᱟᱣ ᱠᱟᱛᱮ ᱤᱧ ᱟᱲᱟᱜ ᱛᱟᱵᱚᱱᱟ, ᱥᱚᱨᱴ ᱵᱷᱤᱰᱤᱭᱳ ᱠᱤᱱ ᱞᱚᱝ ᱵᱷᱤᱰᱤᱭᱳ ᱨᱮ ᱦᱟᱸᱜ ᱤᱧ ᱟᱹᱜᱩᱭ ᱛᱟᱵᱚᱱᱟ᱾ ᱟᱨ ᱞᱟᱭᱤᱵᱷ ᱨᱮᱦᱚᱸ ᱤᱧ ᱫᱮᱠᱷᱟᱣ ᱟᱵᱚᱱᱟ᱾ ᱠᱟᱹᱴᱤᱡ ᱪᱟᱞᱟᱣ ᱦᱩᱭᱩᱜᱼᱟ, ᱦᱟᱱᱟ ᱯᱟᱦᱴᱟ ᱨᱮ ᱢᱮᱱᱟᱜᱼᱟ, ᱟᱛᱳ ᱨᱮᱦᱚᱸ ᱢᱮᱱᱟᱜᱼᱟ, ᱦᱟᱱᱟ ᱯᱟᱦᱴᱟ ᱨᱮᱦᱚᱸ, ᱟᱨ ᱵᱤᱨ ᱨᱮᱦᱚᱸ ᱢᱮᱱᱟᱜᱼᱟ᱾ ᱩᱫᱩᱜ ᱟᱵᱚᱱᱟ ᱟᱨ ᱩᱫᱩᱜ ᱟᱵᱚᱱᱟᱹᱧ ᱱᱤᱦᱟᱹᱛ ᱜᱮ᱾ ᱴᱩᱰᱩ ᱵᱚᱭ, ᱟᱞᱚᱢ ᱴᱮᱱᱥᱮᱱᱚᱜᱼᱟ᱾ ᱟᱨ ᱥᱚᱨᱴ ᱵᱷᱤᱰᱤᱭᱳ ᱠᱤ ᱞᱚᱝ ᱵᱷᱤᱰᱤᱭᱳ ᱨᱮᱦᱚᱸᱧ ᱵᱮᱱᱟᱣ ᱠᱟᱛᱮ ᱤᱧ, ᱮᱱᱟᱝ ᱡᱮᱢᱚᱱ ᱡᱷᱚᱢᱩᱞᱤ ᱥᱚᱨᱮᱱ ᱵᱞᱚᱜ ᱮ ᱞᱟᱹᱭᱫᱟ, ᱟᱯᱮ ᱫᱚ ᱱᱚᱛᱮ ᱦᱩᱲᱩ ᱠᱚᱯᱮ ᱪᱟᱥᱟ, ᱪᱮᱫ ᱫᱟᱜ ᱫᱚ ᱚᱠᱟ ᱨᱮᱯᱮ ᱧᱟᱢᱟ? ᱟᱫᱚᱧ ᱢᱮᱛᱟᱭ ᱠᱟᱱᱟ, ᱟᱞᱮ ᱱᱚᱛᱮ ᱢᱟ, ᱱᱚᱛᱮᱱᱟᱜ ᱦᱤᱥᱟᱹᱵ ᱛᱮᱠᱚ ᱞᱟᱹᱭᱟ ᱠᱚ ᱢᱤᱱᱤ, ᱡᱟᱦᱟᱸ ᱜᱚᱵᱷᱤᱨᱚᱛᱟ ᱯᱟᱭᱤᱯ ᱵᱟᱭ ᱠᱟᱛᱮᱫ ᱦᱟᱸᱜ ᱫᱟᱜ ᱞᱟᱛᱟᱨ ᱠᱷᱚᱱᱟᱜ ᱠᱚ ᱨᱟᱠᱟᱵ ᱟᱹᱜᱩᱭᱟᱠᱚ᱾ ᱟᱫᱚ ᱩᱱᱤ ᱵᱟᱭ ᱵᱩᱡᱷᱟᱹᱣ ᱫᱟᱲᱮᱭᱟᱜ ᱠᱟᱱ ᱛᱟᱦᱮᱸᱫ᱾ ᱟᱫᱚᱭ ᱢᱮᱛᱟᱹᱧ ᱠᱟᱱᱟ, ᱛᱟᱦᱚᱞᱮ ᱵᱷᱤᱰᱤᱭᱳ ᱠᱟᱛᱮ ᱢᱤᱫ ᱫᱷᱟᱣ ᱟᱯᱞᱳᱰ ᱛᱟᱵᱚᱱ ᱢᱮ᱾ ᱟᱪᱪᱷᱟᱧ ᱢᱮᱛᱟᱭ ᱠᱟᱱᱟ, ᱴᱷᱤᱠ ᱜᱮᱭᱟ, ᱟᱯᱞᱳᱰ ᱛᱟᱵᱚᱱᱟᱹᱧ᱾ ᱢᱤᱱᱤ ᱰᱤᱯ ᱴᱤᱭᱩᱵᱽ ᱡᱟᱦᱟᱸ ᱠᱚ ᱢᱮᱛᱟᱜᱼᱟ ᱠᱚ, ᱜᱚᱵᱷᱤᱨ ᱱᱚᱞᱠᱩᱯ ᱥᱟᱢᱵᱟᱣ ᱠᱟᱛᱮ ᱡᱟᱦᱟᱸ ᱫᱟᱜ ᱠᱚ ᱨᱟᱠᱟᱵ ᱟᱹᱜᱩᱭᱟᱠᱚ, ᱱᱚᱛᱮ ᱫᱚᱠᱚ ᱢᱮᱛᱟᱜᱼᱟ ᱜᱚᱵᱷᱤᱨ ᱱᱚᱞᱠᱩᱯ ᱥᱤᱥᱴᱮᱢ, ᱡᱟᱦᱟᱸ ᱢᱤᱱᱤ ᱰᱤᱯ ᱴᱤᱭᱩᱵᱽ ᱠᱚ ᱢᱮᱛᱟᱜᱼᱟ᱾ ᱟᱫᱚᱭ ᱞᱟᱹᱭᱫᱟ, ᱴᱷᱤᱠ ᱜᱮᱭᱟ, ᱢᱤᱫ ᱫᱷᱟᱣ ᱵᱷᱤᱰᱤᱭᱳ ᱠᱟᱛᱮ ᱛᱟᱦᱚᱞᱮ ᱞᱮ ᱟᱹᱜᱩᱭ ᱛᱟᱵᱚᱱ ᱢᱮ᱾ ᱟᱫᱚᱧ ᱢᱮᱛᱟᱭ ᱠᱟᱱᱟ, ᱴᱷᱤᱠ ᱜᱮᱭᱟ ᱛᱟ ᱦᱟᱸᱜ᱾ ᱟᱨ ᱚᱱᱟ ᱥᱤᱥᱴᱮᱢᱴᱟᱜ ᱦᱚᱸᱜᱼᱚᱭ ᱱᱚᱰᱮ ᱜᱮ ᱢᱮᱱᱟᱜᱼᱟ, ᱚᱸᱰᱮ ᱫᱟᱜ ᱩᱰᱩᱠᱚᱜ ᱠᱟᱱᱟ ᱡᱟᱦᱟᱸ ᱢᱤᱱᱤ, ᱦᱚᱸᱜᱼᱚᱭ ᱱᱚᱰᱮ ᱥᱩᱨ ᱜᱮᱭᱟ᱾ ᱟᱨ ᱱᱚᱣᱟ ᱫᱷᱟᱨᱮ ᱢᱤᱫᱴᱟᱝ ᱢᱮᱱᱟᱜᱼᱟ, ᱱᱚᱣᱟ ᱫᱷᱟᱨᱮ ᱢᱮᱱᱟᱜᱼᱟ, ᱦᱟᱢᱮᱥᱟ ᱜᱮ ᱱᱚᱣᱟ ᱯᱟᱦᱴᱟ ᱨᱮᱫᱚ ᱢᱮᱱᱟᱜᱼᱟ ᱦᱟᱸᱜ᱾ ᱫᱟᱜ ᱩᱰᱩᱠᱚᱜᱼᱟ, ᱚᱱᱟ ᱫᱟᱜ ᱩᱰᱩᱠ ᱠᱟᱛᱮᱫ ᱜᱮ ᱚᱱᱟ ᱫᱟᱜ ᱜᱮ ᱪᱟᱥ ᱟᱵᱟᱫ ᱨᱮ ᱠᱟᱹᱢᱤ ᱨᱮ ᱞᱟᱜᱟᱜ ᱠᱟᱱᱟ ᱟᱨᱠᱤ᱾ ᱟᱨ ᱴᱩᱰᱩ ᱵᱚᱭᱮᱢ ᱞᱟᱹᱭ ᱟᱠᱟᱫ ᱛᱟᱵᱚᱱᱟ, ᱟᱢᱟᱜ ᱠᱟᱛᱷᱟᱧ ᱫᱚᱦᱚᱭ ᱛᱟᱵᱚᱱᱟ ᱦᱟᱸᱜ᱾ ᱢᱟᱛᱠᱚᱢ ᱫᱟᱨᱮ ᱱᱤᱦᱟᱹᱛᱤ ᱜᱤᱧ ᱩᱫᱩᱜ ᱟᱵᱚᱱᱟ, ᱟᱹᱜᱩᱭᱟᱹᱧ ᱵᱷᱤᱰᱤᱭᱳ ᱠᱟᱛᱮ ᱵᱚᱞᱚ, ᱞᱟᱭᱤᱵᱷ ᱨᱮᱦᱚᱸ ᱠᱷᱟᱱ ᱞᱟᱭᱤᱵᱷ ᱨᱮᱜᱮ, ᱞᱟᱭᱤᱵᱷ ᱨᱮᱫᱚ ᱪᱟᱞᱟᱣ ᱦᱩᱭᱩᱜᱼᱟ ᱦᱟᱱᱟ ᱯᱟᱦᱴᱟ, ᱟᱨ ᱵᱟᱝᱠᱷᱟᱱ ᱪᱟᱞᱟᱣ ᱢᱟ ᱦᱩᱭᱩᱜ ᱜᱮᱭᱟ ᱦᱟᱸᱜ, ᱵᱷᱤᱰᱤᱭᱳ ᱞᱟᱹᱜᱤᱫ ᱛᱮᱦᱚᱸ ᱪᱟᱞᱟᱣ ᱦᱩᱭᱩᱜ ᱜᱮᱭᱟ, ᱟᱨ ᱵᱟᱝᱠᱷᱟᱱ ᱞᱟᱭᱤᱵᱷ ᱨᱮᱦᱚᱸ ᱪᱟᱞᱟᱣ ᱦᱩᱭᱩᱜᱼᱟ᱾ ᱟᱯᱮ ᱥᱮᱫ ᱵᱟᱹᱱᱩᱜᱼᱟ, ᱴᱷᱤᱠ ᱜᱮᱭᱟ᱾ ᱟᱹᱰᱤ ᱵᱷᱟᱜᱮ ᱠᱟᱴ ᱠᱟᱱᱟ, ᱫᱟᱹᱢᱤ ᱠᱟᱴ ᱠᱟᱱᱟ ᱠᱚ ᱞᱟᱹᱭᱟ ᱠᱚ ᱪᱮᱛᱟ, ᱟᱹᱰᱤ ᱫᱟᱹᱢᱤ ᱠᱟᱴ᱾ ᱢᱟᱱᱮ ᱢᱟᱛᱠᱚᱢ ᱫᱟᱨᱮ ᱨᱮᱭᱟᱜ ᱠᱟᱴ ᱫᱚ ᱪᱮᱛᱟ ᱟᱹᱰᱤ ᱫᱟᱹᱢᱤᱭᱟᱱ ᱠᱟᱴ ᱜᱮ ᱠᱟᱱᱟ᱾ ᱴᱷᱤᱠ ᱜᱮᱭᱟ, ᱟᱭᱢᱟ ᱥᱟᱨᱦᱟᱣ ᱴᱩᱰᱩ ᱵᱚᱭ᱾ ᱟᱨ 3 ᱢᱤᱱᱤᱴ ᱤᱧ ᱛᱟᱦᱮᱱ ᱛᱟᱵᱚᱱᱟ, ᱟᱫᱚ ᱦᱟᱸᱜ ᱤᱧ ᱵᱚᱱᱫ ᱛᱟᱵᱚᱱᱟ, ᱞᱟᱭᱤᱵᱷ ᱠᱷᱚᱱᱟᱜ ᱤᱧ ᱩᱰᱩᱠᱚᱜ ᱛᱟᱵᱚᱱᱟ᱾ ᱥᱟᱱᱟᱢ ᱠᱚᱜᱮ ᱦᱟᱸᱜ ᱤᱧ ᱯᱟᱦᱴᱟ ᱠᱷᱚᱱᱟᱜ ᱥᱟᱹᱜᱩᱱ ᱧᱤᱫᱟᱹ ᱨᱮᱭᱟᱜ ᱡᱚᱦᱟᱨᱤᱧ ᱪᱟᱞ ᱟᱵᱚᱱᱟ᱾ ᱟᱨ 3 ᱢᱤᱱᱤᱴ ᱞᱮᱠᱟᱧ ᱛᱟᱦᱮᱱ ᱛᱟᱵᱚᱱᱟ ᱦᱟᱸᱜ, ᱟᱹᱰᱤ ᱜᱷᱟᱹᱲᱤᱡ 2 ᱜᱷᱚᱱᱴᱟᱧ ᱛᱟᱦᱮᱸᱭᱮᱱ ᱛᱟᱵᱚᱱᱟ ᱛᱮᱦᱮᱧ, ᱯᱩᱨᱟᱹ ᱯᱟᱠᱠᱟ 2 ᱜᱷᱚᱱᱴᱟ ᱦᱩᱭᱩᱜᱼᱟ ᱦᱟᱸᱜ, ᱟᱨ 2 ᱢᱤᱱᱤᱴ ᱦᱩᱭ ᱞᱮᱱᱠᱷᱟᱱ ᱜᱮ᱾ ᱟᱹᱰᱤ ᱜᱷᱟᱹᱲᱤᱡ ᱵᱟᱹᱲᱛᱤ ᱴᱟᱭᱤᱢᱤᱧ ᱛᱟᱦᱮᱸᱭᱮᱱ ᱛᱟᱵᱚᱱᱟ᱾ ᱛᱟᱦᱮᱸ ᱞᱮᱱᱠᱷᱟᱱ ᱛᱚ ᱣᱟᱪ ᱴᱟᱭᱤᱢ ᱵᱟᱲᱦᱟᱜᱼᱟ, ᱛᱚ ᱥᱚᱢᱚᱭ ᱠᱚᱨᱮᱱᱟᱜ ᱦᱚᱸ ᱢᱤᱫᱴᱟᱝ ᱥᱚᱢᱚᱭ ᱛᱟᱦᱮᱸ ᱞᱮᱱᱠᱷᱟᱱ ᱢᱟ ᱤᱧ ᱢᱟ ᱦᱤᱡᱩᱜ ᱜᱤᱭᱟᱹᱧ, ᱥᱚᱢᱚᱭ ᱫᱚ ᱮᱠᱟᱞ ᱵᱟᱹᱧ ᱵᱮᱠᱟᱨ ᱦᱚᱪᱚᱭᱟ ᱡᱮ ᱵᱟᱡᱮ ᱴᱟᱭᱤᱢ ᱨᱤᱧ ᱞᱟᱜᱟᱣ ᱜᱤᱰᱤ ᱠᱟᱜᱼᱟ ᱥᱚᱢᱚᱭ, ᱱᱚᱝᱠᱟ ᱢᱟ ᱠᱳᱱᱳ ᱫᱤᱱ ᱵᱟᱹᱧ ᱠᱚᱨᱟᱣ ᱠᱟᱜᱼᱟ᱾ ᱡᱚᱛᱚᱴᱟ ᱥᱚᱢᱚᱭᱤᱧ ᱧᱟᱢ ᱟᱠᱟᱫᱟ, ᱞᱟᱭᱤᱵᱷ ᱨᱮᱧ ᱦᱮᱡ ᱟᱠᱟᱱᱟ, ᱵᱷᱤᱰᱤᱭᱳᱧ ᱵᱮᱱᱟᱣ ᱟᱠᱟᱫᱟ, ᱱᱚᱝᱠᱟᱧ ᱠᱚᱨᱟᱣ ᱵᱟᱲᱟ ᱟᱠᱟᱫᱟ᱾ ᱟᱨ ᱥᱚᱢᱚᱭ ᱧᱟᱢ ᱞᱮᱠᱷᱟᱱ ᱜᱮ ᱦᱟᱸᱜ ᱤᱧ ᱦᱤᱡᱩᱜ ᱛᱟᱵᱚᱱᱟ ᱟᱹᱰᱤ ᱞᱚᱜᱚᱱ ᱫᱷᱟᱨᱟ ᱜᱮ᱾ ᱞᱟᱭᱤᱵᱷ ᱠᱚᱱᱴᱤᱱᱤᱭᱩ ᱢᱤᱫ ᱴᱟᱭᱤᱢ ᱨᱮ ᱦᱮᱡ ᱞᱮᱱᱠᱷᱟᱱ ᱡᱚᱛᱚ ᱠᱷᱚᱱᱟᱜ ᱵᱮᱴᱟᱨ ᱠᱚᱜᱼᱟ, ᱠᱚᱱᱴᱤᱱᱤᱭᱩ ᱨᱮᱢᱟ ᱵᱟᱹᱧ ᱦᱮᱡ ᱫᱟᱲᱮᱭᱟᱜ ᱠᱟᱱᱟ᱾ ᱱᱚᱣᱟ ᱢᱤᱫᱴᱟᱝ ᱯᱨᱚᱵᱞᱮᱢ ᱦᱩᱭ ᱟᱠᱟᱱᱟ᱾ ᱟᱨ ᱚᱲᱟᱜ ᱠᱚᱨᱮᱱᱟᱜ ᱠᱟᱹᱢᱤ ᱠᱟᱡᱽ ᱠᱚ ᱛᱟᱦᱮᱱᱟ ᱛᱚ, ᱚᱱᱟ ᱦᱚᱛᱮᱡ ᱛᱮ᱾ ᱟᱨ ᱫᱟᱫᱟ, ᱤᱱ ᱢᱚᱴᱤᱠ ᱜᱮᱭᱟᱢ, ᱤᱱ ᱢᱚᱴᱤᱠ ᱜᱮᱭᱟᱢ ᱞᱟᱭᱤᱵᱷ ᱨᱮᱫᱚ? ᱤᱱ ᱢᱚᱴᱤᱠ ᱢᱟᱱᱮ ᱵᱟᱹᱧ ᱵᱩᱡᱷᱟᱹᱣ ᱫᱟᱲᱮᱭᱟᱫᱟ ᱴᱩᱰᱩ ᱵᱚᱭ, ᱱᱟᱥᱮᱱᱟᱜ ᱞᱟᱹᱭ ᱛᱟᱞᱟᱝ ᱢᱮ᱾ ᱤᱱ ᱢᱚᱴᱤᱠ, ᱤᱱ ᱢᱚᱴᱤᱠ ᱜᱮᱭᱟᱢ, ᱤᱱ ᱢᱚᱴᱤᱵᱷ ᱢᱟᱱᱮ ᱵᱟᱹᱧ ᱵᱩᱡᱷᱟᱹᱣ ᱫᱟᱲᱮᱭᱟᱫᱟ ᱴᱩᱰᱩ ᱵᱚᱭ, ᱫᱚᱦᱲᱟ ᱛᱮ ᱟᱨ ᱢᱤᱫ ᱠᱚᱢᱮᱱᱴ ᱛᱟᱞᱟᱝ ᱢᱮ᱾ ᱤᱱ ᱢᱚᱴᱤᱵᱷ ᱢᱟᱱᱮ ᱵᱟᱹᱧ ᱵᱩᱡᱷᱟᱹᱣ ᱫᱟᱲᱮᱭᱟᱫᱟ ᱴᱩᱰᱩ ᱵᱚᱭ, ᱢᱮᱱᱟᱢ ᱠᱷᱟᱱ ᱤᱱ ᱢᱚᱴᱤᱵᱷ ᱥᱮ ᱤᱢᱯᱚᱨᱴᱮᱱᱴ ᱜᱮᱭᱟᱢ? ᱤᱱ ᱢᱚᱴᱤᱵᱷ, ᱤᱱ ᱢᱚᱴᱤᱵᱷ ᱜᱮᱭᱟᱢ ᱞᱟᱭᱤᱵᱷ ᱨᱮᱫᱚ? ᱴᱩᱰᱩ ᱵᱚᱭ ᱢᱮᱱᱟᱢ ᱠᱷᱟᱱ ᱫᱚᱦᱲᱟ ᱠᱚᱢᱮᱱᱴ ᱛᱟᱞᱟᱝ ᱢᱮ᱾ ᱤᱱ ᱢᱚᱴᱤᱵᱷ ᱢᱟᱱᱮ ᱵᱟᱹᱧ ᱵᱩᱡᱷᱟᱹᱣ ᱫᱟᱲᱮᱭᱟᱫᱟ᱾ ᱟᱨ ᱢᱤᱫ ᱫᱷᱟᱣ ᱠᱚᱢᱮᱱᱴ ᱢᱮ, ᱤᱱ ᱢᱚᱴᱤᱵᱷ ᱢᱟᱱᱮ ᱵᱟᱹᱧ ᱵᱩᱡᱷᱟᱹᱣ ᱫᱟᱲᱮᱭᱟᱫᱟ᱾ ᱤᱢᱯᱚᱨᱴᱮᱱᱴ ᱥᱮ ᱪᱮᱫ ᱠᱟ ᱵᱟᱹᱧ ᱵᱩᱡᱷᱟᱹᱣ ᱫᱟᱲᱮᱭᱟᱫᱟ ᱴᱩᱰᱩ ᱵᱚᱭ ᱢᱮᱱᱟᱢ ᱠᱷᱟᱱ᱾ ᱟᱨ ᱫᱟᱫᱟ ᱤᱱ ᱢᱚᱴᱤᱵᱷ ᱜᱮᱭᱟᱢ ᱞᱟᱭᱤᱵᱷ ᱨᱮᱫᱚ? ᱤᱱ ᱢᱚᱴᱤᱵᱷ ᱢᱟᱱᱮ ᱵᱟᱹᱧ ᱵᱩᱡᱷᱟᱹᱣ ᱫᱟᱲᱮᱭᱟᱫᱟ᱾ ᱟᱨ ᱫᱚᱦᱲᱟ ᱠᱚᱢᱮᱱᱴ ᱛᱟᱞᱟᱝ ᱢᱮ ᱢᱟ᱾ ᱱᱚᱛᱮ ᱦᱚᱸ ᱴᱟᱭᱤᱢ ᱦᱚᱸ ᱦᱩᱭ ᱜᱚᱫᱚᱜ ᱠᱟᱱ ᱛᱤᱧᱟᱹ, 2 ᱜᱷᱚᱱᱴᱟ ᱦᱩᱭᱱᱟ᱾ ᱴᱩᱰᱩ ᱵᱚᱭ ᱢᱮᱱᱟᱢ ᱠᱷᱟᱱ ᱠᱚᱢᱮᱱᱴ ᱛᱟᱞᱟᱝ ᱢᱮ᱾ ᱤᱱ ᱢᱚᱴᱤᱵᱷ ᱵᱟᱹᱧ ᱵᱩᱡᱷᱟᱹᱣ ᱫᱟᱲᱮᱭᱟᱫᱟ, ᱢᱟᱱᱮ ᱤᱢᱯᱚᱨᱴᱮᱱᱴ ᱥᱮ ᱤᱱ ᱢᱚᱴᱤᱵᱷ? ᱤᱱ ᱢᱚᱴᱤᱵᱷ ᱢᱟ ᱚᱞ ᱟᱠᱟᱱᱟ, ᱤᱱ ᱢᱚᱴᱤᱵᱷ ᱡᱤᱱᱤᱥᱴᱟᱜ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱚᱛᱮ ᱦᱚᱸ ᱧᱩᱛᱟᱹᱛ ᱦᱮᱡ ᱜᱚᱫ ᱱᱟ, ᱯᱩᱨᱟᱹ ᱡᱷᱟᱯᱥᱟ ᱫᱚ ᱧᱮᱞᱚᱜ ᱠᱟᱱᱟᱭ᱾ ᱟᱹᱰᱤ ᱡᱷᱟᱯᱥᱟ ᱧᱮᱞᱚᱜ ᱠᱟᱱᱟ, ᱟᱫᱚ ᱵᱟᱹᱭ ᱵᱟᱹᱭ ᱛᱮ ᱡᱷᱟᱯᱥᱟ ᱤᱫᱤᱜ ᱠᱟᱱᱟ᱾ 2 ᱜᱷᱚᱱᱴᱟ ᱦᱩᱭᱮᱱ ᱛᱟᱵᱚᱱᱟ᱾ ᱢᱟ ᱛᱟᱦᱚᱞᱮ ᱥᱟᱱᱟᱢ ᱠᱚᱜᱮ ᱤᱧ ᱯᱟᱦᱴᱟ ᱠᱷᱚᱱᱟᱜ ᱥᱟᱹᱜᱩᱱ ᱡᱚᱦᱟᱨ᱾ ᱛᱮᱦᱮᱧᱟᱜ ᱫᱤᱱ ᱞᱮᱠᱟᱛᱮ ᱥᱟᱱᱟᱢ ᱠᱚᱜᱮ ᱵᱮᱥᱛᱮ ᱛᱟᱦᱮᱱ ᱛᱟᱵᱚᱱ ᱯᱮ, ᱱᱟᱯᱟᱭ ᱛᱮ ᱛᱟᱦᱮᱱ ᱛᱟᱵᱚᱱ ᱯᱮ᱾ ᱟᱨᱦᱚᱸ ᱦᱤᱡᱩᱜ ᱠᱟᱱ ᱫᱤᱱ ᱨᱮ ᱵᱳᱜᱮ ᱵᱟᱹᱲᱤᱡ ᱵᱚᱱ ᱨᱚᱯᱚᱲᱟ᱾ ᱤᱱᱢᱚᱴᱤᱠ ᱜᱮᱭᱟᱢ, ᱤᱢᱯᱚᱨᱴᱮᱱᱴ ᱜᱮᱭᱟᱢ᱾ ᱥᱟᱹᱨᱤᱜᱮ᱾ ᱟᱫᱚ ᱦᱟᱸᱜ ᱛᱮᱦᱮᱧ ᱞᱮᱠᱟ ᱛᱮᱫᱚ ᱥᱟᱱᱟᱢ ᱠᱚᱜᱮ ᱤᱧ ᱯᱟᱦᱴᱟ ᱠᱷᱚᱱᱟᱜ ᱴᱟᱴᱟ ᱵᱟᱭ ᱵᱟᱭᱤᱧ ᱞᱟᱹᱭ ᱟᱵᱚᱱᱟ᱾ ᱥᱟᱱᱟᱢ ᱠᱚᱜᱮ ᱟᱹᱰᱤ ᱵᱮᱥᱛᱮ ᱛᱟᱦᱮᱱ ᱛᱟᱵᱚᱱ ᱯᱮ ᱟᱨ ᱵᱮᱥᱛᱮ ᱠᱟᱹᱢᱤ ᱠᱟᱡᱽ ᱛᱟᱵᱚᱱ ᱯᱮ᱾ ᱟᱵᱚ ᱢᱟ ᱠᱟᱹᱢᱤ ᱡᱚᱝ ᱦᱚᱲ ᱠᱟᱱᱟ ᱵᱚ, ᱚᱲᱟᱜ ᱥᱚᱝᱥᱟᱨ ᱠᱚᱨᱮᱱᱟᱜ ᱡᱟᱦᱟᱸᱭ ᱠᱚ ᱡᱚᱲᱟᱣ ᱢᱮᱱᱟᱜ ᱵᱚᱱᱟ ᱩᱱᱠᱩ ᱠᱚᱢᱟ, ᱟᱨ ᱡᱟᱦᱟᱸᱭ ᱵᱮᱠᱟᱨ ᱠᱚ ᱚᱞᱚᱜ ᱯᱟᱲᱦᱟᱜ ᱠᱟᱱᱟ ᱵᱚᱱ ᱩᱱᱠᱩ ᱠᱚᱦᱚᱸ ᱱᱟᱯᱟᱭ ᱛᱮ ᱚᱞᱚᱜ ᱯᱟᱲᱦᱟᱜ ᱛᱟᱵᱚᱱ ᱯᱮ ᱟᱨ ᱟᱹᱰᱤ ᱢᱚᱡᱽ ᱛᱮ ᱛᱟᱦᱮᱱ ᱛᱟᱵᱚᱱ ᱯᱮ᱾ ᱟᱨᱦᱚᱸ ᱵᱚᱱ ᱧᱟᱯᱟᱢᱟ ᱞᱟᱭᱤᱵᱷ ᱨᱮᱜᱮ ᱦᱟᱸᱜ᱾ ᱞᱟᱭᱤᱵᱷ ᱟᱹᱰᱤ ᱞᱚᱜᱚᱱ ᱜᱤᱧ ᱦᱮᱡ ᱜᱚᱫᱚᱜ ᱛᱟᱵᱚᱱᱟ᱾ ᱟᱨ ᱯᱷᱤᱠᱥ ᱴᱟᱭᱤᱢ ᱢᱟ ᱚᱱᱮᱧ ᱞᱟᱹᱭ ᱠᱮᱫ ᱞᱮᱠᱟ, ᱯᱷᱤᱠᱥ ᱴᱟᱭᱤᱢ ᱢᱟ ᱵᱟᱹᱧ ᱮᱢ ᱫᱟᱲᱮᱭᱟᱛᱟᱵᱚᱱ ᱠᱟᱱᱟ᱾ ᱱᱚᱣᱟ ᱠᱷᱟᱹᱛᱤᱨ ᱛᱮ ᱤᱠᱟᱹᱧ ᱠᱷᱚᱡᱚᱜ ᱠᱟᱱᱟ ᱡᱮ ᱱᱚᱣᱟ ᱴᱟᱭᱤᱢ ᱯᱟᱨᱯᱷᱮᱠᱴ, ᱱᱚᱣᱟ ᱴᱟᱭᱤᱢ ᱨᱤᱧ ᱥᱮᱴᱮᱨᱚᱜᱼᱟ, ᱱᱚᱝᱠᱟ ᱢᱟ ᱵᱟᱹᱧ ᱞᱟᱹᱭ ᱫᱟᱲᱮᱭᱟᱛᱟᱵᱚᱱ ᱠᱟᱱᱟ᱾ ᱢᱟᱱᱮ ᱠᱟᱹᱢᱤ ᱠᱟᱡᱽ ᱠᱚ ᱢᱮᱱᱟᱜᱼᱟ ᱛᱚ ᱚᱲᱟᱜ ᱠᱚᱨᱮᱱᱟᱜ᱾ ᱟᱨ ᱞᱟᱭᱤᱵᱷ ᱤᱧ ᱧᱟᱢ ᱞᱮᱠᱷᱟᱱ ᱜᱮ ᱡᱮ ᱠᱳᱱᱳ ᱢᱩᱦᱩᱨᱛᱚ ᱨᱮ, ᱥᱚᱢᱚᱭ ᱧᱟᱢ ᱞᱮᱠᱷᱟᱱ ᱜᱮ ᱡᱮ ᱠᱳᱱᱳ ᱢᱩᱦᱩᱨᱛᱚ ᱨᱮᱜᱮ ᱦᱟᱸᱜ ᱞᱟᱭᱤᱵᱷ ᱤᱧ ᱦᱤᱡᱩᱜ ᱛᱟᱵᱚᱱᱟ᱾ ᱟᱨ ᱟᱯᱮ ᱠᱚᱯᱮ ᱡᱚᱲᱟᱜ ᱛᱟᱵᱚᱱᱟ, ᱱᱚᱝᱠᱟ ᱜᱮ ᱦᱤᱡᱩᱜ ᱠᱟᱱ ᱫᱤᱱ ᱨᱮᱦᱚᱸ ᱱᱚᱝᱠᱟ ᱜᱮ ᱥᱟᱯᱳᱨᱴ ᱮᱢ ᱛᱟᱵᱚᱱ ᱯᱮ᱾ ᱟᱨ ᱱᱚᱝᱠᱟ ᱜᱮ ᱡᱚᱲᱟᱜ ᱛᱟᱵᱚᱱ ᱯᱮ᱾ ᱟᱨ ᱱᱚᱝᱠᱟ ᱜᱮ ᱟᱹᱰᱤ ᱱᱟᱯᱟᱭ ᱱᱟᱯᱟᱭ ᱠᱚᱢᱮᱱᱴ ᱛᱟᱵᱚᱱ ᱯᱮ᱾ ᱟᱞᱮ ᱯᱟᱦᱴᱟ ᱠᱷᱚᱱᱟᱜ ᱱᱚᱣᱟ ᱜᱮ ᱢᱮᱱ ᱛᱟᱦᱮᱱ ᱠᱟᱱᱟ, ᱥᱳᱱᱟᱢᱟᱞᱟ ᱵᱞᱚᱜ 63 ᱯᱟᱦᱴᱟ ᱠᱷᱚᱱᱟᱜ ᱥᱮ ᱱᱚᱣᱟ ᱪᱮᱱᱮᱞ ᱯᱟᱦᱴᱟ ᱠᱷᱚᱱᱟᱜ ᱥᱟᱱᱟᱢ ᱠᱚᱜᱮ ᱟᱭᱢᱟ ᱟᱭᱢᱟ ᱥᱟᱨᱦᱟᱣ ᱯᱮ ᱡᱚᱲᱟᱣ ᱞᱮᱱ ᱛᱟᱵᱚᱱᱟ᱾ ᱟᱨ ᱟᱹᱰᱤ ᱜᱚᱱᱚᱝᱟᱱ ᱫᱩᱞᱟᱹᱲ ᱮᱢᱟᱵᱚᱱ ᱠᱟᱱᱟ ᱡᱮ ᱦᱤᱡᱩᱜ ᱠᱟᱱ ᱫᱤᱱ ᱨᱮᱦᱚᱸ ᱱᱚᱝᱠᱟ ᱜᱮ ᱡᱚᱲᱟᱜ ᱛᱟᱵᱚᱱ ᱯᱮ᱾ ᱟᱨᱦᱚᱸ ᱵᱚᱱ ᱧᱟᱯᱟᱢᱟ᱾ ᱛᱮᱦᱮᱧ ᱞᱮᱠᱟ ᱛᱮᱫᱚ ᱢᱟ ᱮᱱᱠᱷᱟᱱ ᱴᱟᱴᱟ ᱵᱟᱭ ᱵᱟᱭ, ᱢᱩᱪᱟᱹᱫ ᱡᱚᱦᱟᱨ᱾ 2 ᱜᱷᱚᱱᱴᱟ ᱦᱩᱭᱮᱱ ᱛᱟᱵᱚᱱᱟ᱾